இன்னொரு லிங்க் வந்திருக்கும், அதை ஃபார்வர்ட் பண்ணிருக்கேன். நம்ம ஆக்சுவலாக என்னன்னா, ஒவ்வொரு வாட்டி கட் பண்ணும்போது மாறிடும் லிங்க். ஒரு லிங்க்ல வராதா? முதல் லிங்க்ல வராதா? அதே மாதிரி எல்லாருக்கும் ஃபார்வர்ட் பண்ணிருக்கேன். அது இல்லை, லாஸ்ட் அனுப்புறேன். லாஸ்ட் அனுப்பிடுங்க. லாஸ்ட் அனுப்பிடுங்க. வருது, வருதுண்ணே. வருது. பார்த்தீங்களா கெஸ்ட்டு? மியூட்டு. மியூட்டில் இருக்கு. Field machinery. Voice கொடுங்க, கமெண்ட் கொடுங்க, அதான் தெரியும். அவங்க தான் மிஸ்ஸஸ் ரமேஷ், ரமேஸ்வரன் லோக்கல் மிஸ்ஸஸ். ஆ ரைட் ஐயா, அவங்க. Table setting. ᱦᱳᱭ᱾ ᱚᱸᱰᱮ ᱫᱚ ᱩᱱᱠᱩ ᱮᱱᱮᱡ᱾ ᱟᱭᱢᱟ ᱥᱚᱢᱚᱭ ᱦᱩᱭ ᱠᱟᱱ ᱛᱟᱵᱚᱱᱟ᱾ ᱪᱮᱫᱟᱜ ᱦᱤᱡᱩᱜ ᱯᱮ, ᱱᱚᱣᱟ ᱯᱨᱳᱜᱨᱟᱢ, ᱱᱚᱣᱟ ᱩᱫᱽᱜᱷᱟᱴᱚᱱ ᱨᱮᱭᱟᱜ ᱯᱨᱳᱜᱨᱟᱢ ᱵᱚᱱ ᱮᱦᱚᱵᱟ᱾ ᱤᱥᱚᱨᱤᱧ ᱥᱟᱨᱦᱟᱣ ᱮᱫᱮ ᱠᱟᱱᱟ᱾ ᱟᱨ ᱤᱥᱚᱨᱟᱜ ᱫᱟᱭᱟᱛᱮ ᱟᱨ ᱟᱭᱢᱟ ᱫᱤᱱ ᱛᱟᱭᱚᱢ ᱛᱮ ᱥᱮ ᱟᱭᱢᱟ ᱵᱚᱪᱷᱚᱨ ᱚᱭᱚᱜ ᱨᱮᱵᱚᱱ ᱛᱟᱦᱮᱸ ᱠᱟᱱᱟ᱾ ᱟᱨ ᱤᱥᱚᱨᱟᱜ ᱫᱟᱭᱟᱛᱮ ᱛᱮᱦᱮᱧ ᱟᱹᱰᱤ ᱢᱚᱡᱽ ᱜᱤᱨᱡᱟ ᱚᱲᱟᱜ ᱵᱚᱱ ᱧᱟᱢ ᱟᱠᱟᱫᱟ᱾ ᱚᱱᱟ ᱧᱩᱛᱩᱢ ᱛᱮ ᱤᱥᱚᱨ ᱵᱚᱱ ᱥᱟᱨᱦᱟᱣᱮᱭᱟ᱾ ᱟᱨ ᱛᱮᱦᱮᱧᱟᱜ ᱯᱨᱳᱜᱨᱟᱢ ᱨᱮ ᱥᱟᱹᱨᱤᱜᱮ ᱤᱥᱚᱨ ᱵᱟᱵᱟ ᱟᱹᱰᱤ ᱢᱚᱡᱽ ᱮ, ᱟᱹᱰᱤ ᱟᱸᱴ ᱛᱮ ᱜᱚᱲᱚ ᱵᱚᱱᱟᱭ᱾ ᱥᱮ ᱮᱦᱚᱵ ᱠᱷᱚᱱ ᱢᱩᱪᱟᱹᱫ ᱫᱷᱟᱹᱵᱤᱡ ᱟᱵᱚᱨᱮᱱ ᱤᱥᱚᱨ ᱵᱟᱵᱟᱧᱪᱟᱣᱤᱡ ᱡᱤᱥᱩ ᱢᱟᱹᱥᱤ ᱟᱵᱚ ᱛᱩᱞᱩᱡ ᱮ ᱛᱟᱦᱮᱱᱟᱭ᱾ ᱟᱨ ᱱᱚᱣᱟ ᱜᱤᱨᱡᱟ ᱚᱲᱟᱜ ᱩᱫᱽᱜᱷᱟᱴᱚᱱ ᱨᱮ ᱟᱵᱚᱨᱮᱱ ᱯᱮᱲᱟ ᱠᱚ ᱟᱭᱢᱟ ᱠᱚ ᱦᱮᱡ ᱟᱠᱟᱱ ᱛᱟᱵᱚᱱᱟ, ᱚᱱᱟ ᱧᱩᱛᱩᱢ ᱛᱮ ᱤᱥᱚᱨ ᱵᱚᱱ ᱥᱟᱨᱦᱟᱣ ᱮᱫᱮ ᱠᱟᱱᱟ᱾ ᱟᱨ ᱱᱤᱛᱚᱜ ᱫᱚ ᱱᱚᱣᱟ ᱯᱨᱳᱜᱨᱟᱢ ᱟᱵᱚᱨᱮᱱ ᱨᱚᱧᱡᱚᱱ ᱫᱟᱫᱟ ᱛᱤᱨᱮ ᱡᱤᱢᱟᱹ ᱤᱫᱤ ᱠᱟᱱᱟ, ᱩᱱᱤ ᱜᱮ ᱱᱚᱣᱟ ᱯᱨᱳᱜᱨᱟᱢ ᱞᱟᱦᱟ ᱤᱫᱤ ᱞᱟᱹᱜᱤᱫ ᱩᱱᱤ ᱟᱹᱭᱩᱨ ᱵᱚᱱᱟᱭ᱾ ᱢᱟᱹᱥᱤ ᱨᱮ ᱡᱟᱨᱣᱟ ᱟᱠᱟᱱ ᱫᱩᱞᱟᱹᱲᱤᱭᱟᱹ ᱜᱚᱜᱚ ᱵᱟᱵᱟ ᱠᱚ, ᱵᱚᱭᱦᱟ ᱢᱤᱥᱨᱟ ᱠᱚ, ᱟᱨ ᱟᱵᱚᱨᱮᱱ ᱱᱮᱣᱛᱟ ᱟᱠᱟᱱ ᱢᱟᱱᱚᱛᱟᱱ ᱢᱤᱥᱚᱱᱟᱨᱤ ᱯᱮᱲᱟ ᱫᱟᱫᱟ ᱛᱟᱠᱚ, ᱟᱨ ᱥᱟᱺᱜᱤᱧ ᱠᱷᱚᱱ ᱦᱮᱡ ᱟᱠᱟᱱ ᱢᱟᱱᱚᱛᱟᱱ ᱯᱮᱲᱟ ᱠᱚ, ᱥᱟᱱᱟᱢ ᱠᱚ ᱡᱤᱥᱩ ᱢᱟᱹᱥᱤᱭᱟᱜ ᱫᱩᱞᱟᱹᱲ ᱧᱩᱛᱩᱢ ᱛᱮ ᱡᱚᱦᱟᱨ ᱠᱟᱱᱟ, ᱡᱚᱦᱟᱨ ᱡᱤᱥᱩ ᱢᱟᱨᱟᱝ᱾ ᱱᱤᱭᱟᱹ ᱚᱠᱛᱚ ᱨᱮ ᱟᱵᱚᱣᱟᱜ ᱯᱨᱳᱜᱨᱟᱢ ᱵᱚᱱ ᱮᱦᱚᱵᱟ᱾ ᱟᱫᱚ ᱱᱮᱦᱚᱨᱟᱭ ᱠᱟᱱᱟᱭ, ᱱᱤᱭᱟᱹ ᱚᱠᱛᱚ ᱨᱮ ᱟᱵᱚ ᱛᱟᱞᱟᱨᱮ ᱢᱮᱱᱟᱭ ᱚᱨᱩᱞ ᱫᱟᱫᱟ, ᱮᱦᱚᱵ ᱠᱚ ᱡᱚᱝ ᱨᱮ ᱟᱭᱩᱭᱟ ᱟᱨ ᱥᱮᱨᱮᱧ ᱟᱵᱚᱱ ᱢᱤᱫᱴᱮᱡ, ᱟᱨ ᱩᱥᱠᱮ ᱵᱟᱫ ᱚᱱᱟ ᱠᱚᱯᱪᱤᱨ ᱠᱟᱛᱮ ᱟᱫᱚ ᱟᱵᱚᱣᱟᱜ ᱯᱨᱳᱜᱨᱟᱢ ᱵᱚᱱ ᱮᱦᱚᱵ ᱤᱫᱤᱭᱟ᱾ ᱚᱨᱩᱞ ᱫᱟᱫᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱢᱟᱭᱟ ᱛᱮ ᱯᱮᱨᱮᱡ ᱟᱠᱟᱱ ᱟᱞᱮ ᱨᱮᱱ ᱫᱩᱞᱟᱹᱲᱤ ᱤᱥᱚᱨ ᱵᱟᱵᱟ ᱠᱟᱱ ᱛᱟᱞᱮ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱱᱚᱣᱟ ᱨᱟᱹᱥᱠᱟᱹᱣᱟᱱᱟᱜ ᱫᱤᱱ ᱧᱩᱛᱩᱢ ᱛᱮ ᱥᱟᱨᱦᱟᱣᱮᱫ ᱢᱮ ᱠᱟᱱᱟᱞᱮ ᱯᱨᱚᱵᱷᱩ᱾ ᱥᱟᱹᱨᱤᱜᱮ ᱱᱚᱣᱟ ᱡᱤᱨᱞᱤ ᱟᱛᱳ ᱨᱮ ᱱᱚᱝᱠᱟᱱᱟᱜ ᱢᱟᱨᱟᱝ ᱜᱤᱨᱡᱟᱹ ᱚᱲᱟᱜ ᱧᱮᱞ ᱛᱤᱭᱳᱜ ᱞᱟᱹᱜᱤᱫ ᱚᱱᱠᱟᱱᱟᱜ ᱢᱤᱫᱴᱮᱱ ᱚᱯᱥᱚᱨ ᱟᱢ ᱮᱢ ᱢᱮᱱᱛᱮ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱟᱹᱰᱤ ᱫᱤᱱ ᱠᱷᱚᱱ ᱠᱚᱭᱚᱜ ᱦᱚᱨ ᱞᱮ ᱛᱟᱦᱮᱸ ᱠᱟᱱᱟ ᱤᱥᱚᱨ ᱵᱟᱵᱟ, ᱟᱨ ᱛᱮᱦᱮᱧᱟᱜ ᱫᱤᱱ ᱨᱮ ᱱᱚᱝᱠᱟᱱᱟᱜ ᱢᱤᱫᱴᱮᱱ ᱚᱯᱥᱚᱨ ᱧᱮᱞ ᱞᱟᱹᱜᱤᱫ ᱟᱨ ᱚᱱᱠᱟᱱᱟᱜ ᱢᱤᱫᱴᱮᱱ ᱵᱷᱟᱹᱜᱤᱭᱟᱜ ᱫᱤᱱ ᱧᱮᱞ ᱞᱟᱹᱜᱤᱫ ᱯᱨᱚᱵᱷᱩ ᱟᱢ ᱫᱚ ᱜᱚᱲᱚ ᱟᱠᱟᱱ ᱛᱮᱞᱮ ᱥᱟᱨᱦᱟᱣᱮᱫ ᱢᱮ ᱠᱟᱱᱟ᱾ ᱟᱨ ᱞᱮ ᱠᱚᱭ ᱡᱚᱝ ᱠᱟᱱᱟ ᱤᱥᱚᱨ ᱵᱟᱵᱟ, ᱱᱤᱛᱚᱜ ᱱᱚᱣᱟ ᱠᱩᱨᱩᱥ ᱚᱠᱟᱴᱟᱜ ᱧᱮᱞᱚᱜ ᱠᱟᱱ, ᱟᱨ ᱛᱤᱱᱟᱹᱜ ᱦᱚᱲ ᱠᱚ ᱱᱚᱛᱮ ᱠᱚ ᱦᱟᱱᱛᱮ ᱠᱚ ᱪᱟᱞᱟᱜ ᱯᱨᱚᱵᱷᱩ, ᱟᱨ ᱚᱠᱟ ᱦᱤᱞᱳᱜ ᱚᱠᱟ ᱥᱚᱢᱚᱭ ᱨᱮ ᱚᱱᱟ ᱠᱩᱨᱥᱤ ᱠᱚ ᱧᱮᱞᱟ ᱤᱥᱚᱨ ᱵᱟᱵᱟ, ᱥᱟᱹᱨᱤ ᱜᱮ ᱩᱱᱠᱩᱣᱟᱜ ᱢᱚᱱ ᱚᱱᱛᱚᱨ ᱨᱮ ᱤᱥᱚᱨ ᱵᱟᱵᱟ ᱟᱨ ᱢᱤᱫᱴᱮᱡ ᱟᱴᱠᱟᱨ ᱦᱚᱪᱚ ᱠᱚᱢᱮ ᱡᱤᱵᱚᱱ ᱯᱨᱚᱵᱷᱩ, ᱟᱢ ᱜᱮ ᱥᱟᱹᱨᱤ ᱤᱥᱚᱨ ᱢᱮᱱᱛᱮ ᱟᱴᱠᱟᱨ ᱞᱟᱹᱜᱤᱫ ᱚᱱᱠᱟᱱᱟᱜ ᱚᱠᱛᱮ, ᱚᱱᱠᱟᱱᱟᱜ ᱢᱚᱱ ᱚᱵᱥᱚᱨ ᱵᱚᱞᱮ ᱮᱢᱟ ᱠᱚᱢᱮ᱾ ᱡᱮᱢᱚᱱ ᱤᱥᱚᱨ ᱵᱟᱵᱟ ᱫᱟᱨᱟᱭ ᱫᱤᱱ ᱠᱚᱨᱮ ᱱᱚᱰᱮ ᱫᱚ ᱟᱹᱰᱤ ᱰᱷᱮᱨ ᱦᱚᱲ ᱠᱚ ᱦᱮᱡ ᱠᱟᱛᱮ ᱱᱚᱣᱟ ᱜᱤᱨᱡᱟᱹ ᱚᱲᱟᱜ ᱨᱮ ᱫᱮᱵᱟ ᱥᱮᱵᱟ ᱨᱮ ᱛᱟᱦᱮᱱ ᱟᱨ ᱚᱱᱠᱟ ᱞᱮᱠᱟᱛᱮ ᱟᱢᱟᱜ ᱧᱩᱛᱩᱢ ᱟᱸᱜᱚᱪ ᱠᱟᱛᱮ ᱟᱨᱦᱚᱸ ᱟᱢᱟᱜ ᱨᱟᱡᱽ ᱨᱮ ᱥᱮᱞᱮᱫ ᱞᱟᱹᱜᱤᱫ ᱟᱢ ᱜᱮ ᱫᱟᱭᱟ ᱟᱠᱚ ᱢᱮ᱾ ᱱᱤᱭᱟᱹ ᱚᱠᱛᱚ ᱨᱮᱜᱮ ᱤᱥᱚᱨ ᱵᱟᱵᱟ ᱱᱚᱣᱟ ᱥᱚᱢᱚᱭ ᱟᱢᱟᱜ ᱫᱟᱲᱮᱭᱟᱱᱟᱜ ᱛᱤ ᱨᱮᱞᱮ ᱡᱤᱢᱢᱟᱹ ᱠᱟᱱᱟ᱾ ᱮᱦᱚᱵ ᱠᱷᱚᱱ ᱢᱩᱪᱟᱹᱫ ᱦᱟᱹᱵᱤᱡ ᱟᱞᱮ ᱥᱟᱶᱛᱮ ᱛᱟᱦᱮᱱ ᱢᱮ, ᱟᱢ ᱜᱮ ᱜᱚᱲᱚ ᱟᱞᱮ ᱢᱮ, ᱟᱢ ᱜᱮ ᱟᱹᱭᱩᱨ ᱟᱞᱮ ᱢᱮ᱾ ᱱᱚᱣᱟ ᱠᱚᱭ ᱡᱚᱝ ᱯᱨᱚᱵᱷᱩ ᱡᱤᱥᱩ ᱢᱟᱹᱥᱤ ᱥᱚᱱᱚᱛ ᱧᱩᱛᱩᱢ ᱛᱮ, ᱟᱢᱮᱱ᱾ ᱟᱫᱚ ᱥᱮᱨᱮᱧ ᱫᱚᱞ ᱨᱮᱱ ᱟᱫᱚ ᱢᱤᱫᱴᱤᱡ ᱠᱚ ᱥᱮᱨᱮᱧᱟ᱾ ᱦᱮᱞᱳ᱾ ᱫᱮᱞᱟ ᱵᱚᱱ ᱥᱮᱨᱮᱧᱟ᱾ ᱚᱲᱟᱜ ᱮᱢ ᱵᱮᱱᱟᱣ ᱨᱮ ᱪᱟᱹᱴᱟᱹᱱᱤ ᱪᱮᱛᱟᱱ ᱨᱮ, ᱫᱷᱤᱨᱤ ᱪᱟᱹᱴᱟᱹᱱᱤ ᱨᱮ ᱵᱷᱮᱡᱟᱭ ᱜᱮ᱾ ᱚᱲᱟᱜ ᱮᱢ ᱵᱮᱱᱟᱣ ᱨᱮ ᱪᱟᱹᱴᱟᱹᱱᱤ ᱪᱮᱛᱟᱱ ᱨᱮ, ᱫᱷᱤᱨᱤ ᱪᱟᱹᱴᱟᱹᱱᱤ ᱨᱮ ᱵᱷᱮᱡᱟᱭ ᱜᱮ᱾ ᱫᱟᱱᱤᱭᱮᱞ ᱯᱟᱥᱴᱚᱨ ᱯᱟᱲᱦᱟᱣᱟᱭ ᱫᱚᱥᱟᱨ ᱵᱤᱵᱚᱨᱚᱱ ᱯᱩᱛᱷᱤ 7 ᱦᱟᱹᱴᱤᱧ ᱨᱮᱭᱟᱜ 14 ᱟᱨ 15 ᱠᱚᱞᱤ᱾ ᱚᱱᱟ ᱛᱟᱭᱱᱚᱢ ᱟᱵᱚ ᱛᱟᱞᱟᱨᱮ ᱦᱮᱡ ᱟᱠᱟᱱ ᱢᱟᱱᱚᱛᱟᱱ ᱯᱮᱲᱟ ᱨᱮᱵᱷᱟᱨᱮᱱᱰ ᱥᱚᱛᱤᱥ ᱟᱫᱚ ᱠᱚᱯᱪᱤᱯ ᱠᱟᱛᱮ ᱱᱚᱣᱟ ᱜᱮᱴ ᱵᱚᱞᱮ ᱩᱫᱽᱜᱷᱟᱴᱚᱱ ᱦᱩᱭ ᱦᱚᱪᱚᱭᱟ᱾ ᱟᱨ ᱟᱵᱚᱨᱮᱱ ᱢᱟᱱᱚᱛᱟᱱ ᱯᱟᱞᱨᱟ ᱫᱟᱫᱟ ᱟᱪᱪᱷᱟ, ᱱᱤᱭᱟᱹ ᱚᱠᱛᱚ ᱨᱮ ᱟᱵᱚᱨᱮᱱ ᱢᱟᱱᱚᱛᱟᱱ ᱟᱫᱚ ᱯᱟᱞᱨᱟ ᱫᱟᱫᱟ ᱱᱚᱣᱟ ᱠᱚᱯᱪᱤ ᱠᱟᱛᱮ ᱩᱫᱽᱜᱷᱟᱴᱚᱱ ᱦᱩᱭ ᱦᱚᱪᱚᱭᱟ᱾ ᱟᱨ ᱟᱵᱚᱨᱮᱱ ᱢᱟᱱᱚᱛᱟᱱ ᱵᱮᱧᱡᱟᱢᱤᱱ ᱯᱟᱥᱴᱚᱨ ᱱᱚᱣᱟ ᱪᱟᱵᱤ ᱡᱷᱤᱡ ᱠᱟᱛᱮ ᱟᱫᱚ ᱵᱷᱤᱛᱤᱨ ᱨᱮᱵᱚᱱ ᱵᱚᱞᱚᱜᱼᱟ᱾ ᱫᱚᱥᱟᱨ ᱵᱤᱵᱚᱨᱚᱱ 7 ᱦᱟᱹᱴᱤᱧ ᱨᱮᱭᱟᱜ 14 ᱟᱨ 15 ᱠᱚᱞᱤ᱾ ᱫᱮᱞᱟ ᱵᱚᱱ ᱥᱚᱥᱛᱚᱨ ᱵᱟᱭᱵᱮᱞ ᱨᱮ ᱵᱚᱱ ᱧᱮᱞᱟ, ᱫᱚᱥᱟᱨ ᱵᱤᱵᱚᱨᱚᱱ 7 ᱦᱟᱹᱴᱤᱧ 14 ᱟᱨ 15᱾ 2 நாளாகமம் 7ஆவது அதிகாரம். 14 ᱟᱨ 15᱾ ᱱᱚᱝᱠᱟ ᱞᱮᱠᱟ ᱚᱞ ᱟᱠᱟᱱᱟ, ᱫᱮᱞᱟ ᱵᱚᱱ ᱟᱸᱡᱚᱢᱟ᱾ ᱩᱱᱨᱮ ᱤᱧᱟᱜ ᱧᱩᱛᱩᱢ ᱠᱚ ᱫᱚᱦᱟᱭᱟᱜ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝ, ᱟᱨ ᱤᱧ ᱠᱚ ᱧᱟᱢ ᱵᱟᱲᱟᱧ ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ, ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ, ᱟᱨ ᱩᱱᱠᱩᱣᱟᱜ ᱠᱟᱹᱭᱤᱧ ᱤᱠᱟᱹ ᱠᱟᱛᱟ ᱠᱚᱣᱟ, ᱟᱨ ᱫᱤᱥᱚᱢ ᱫᱚᱧ ᱵᱩᱜᱤ ᱠᱟᱛᱟ ᱠᱚᱣᱟ᱾ ᱱᱚᱣᱟ ᱴᱷᱟᱹᱭ ᱨᱮᱠᱚ ᱠᱚᱭ ᱡᱚᱝ ᱥᱮ ᱤᱧᱟᱜ ᱢᱮᱫ ᱫᱚ ᱵᱮᱸᱜᱮᱫ ᱜᱮ ᱟᱨ ᱤᱧᱟᱜ ᱞᱩᱛᱩᱨ ᱫᱚ ᱚᱰᱟᱣ ᱟᱠᱟᱱ ᱜᱮ ᱛᱟᱦᱮᱱᱟ᱾ ᱱᱚᱣᱟ ᱜᱮ ᱤᱥᱚᱨᱟᱜ ᱠᱟᱛᱷᱟ᱾ ᱤᱥᱚᱨᱮ ᱥᱟᱨᱦᱟᱣ᱾ ᱱᱤᱭᱟᱹ ᱚᱠᱛᱚ ᱨᱮ ᱟᱵᱚᱨᱮᱱ ᱢᱟᱱᱚᱛᱟᱱ ᱯᱟᱞᱨᱟ ᱫᱟᱫᱟ ᱱᱚᱣᱟ ᱠᱚᱯᱪᱤᱯ ᱠᱟᱛᱮ ᱟᱫᱚ ᱩᱫᱽᱜᱷᱟᱴᱚᱱ ᱦᱩᱭ ᱦᱚᱪᱚᱭᱟ᱾ ᱱᱤᱭᱟᱹ ᱚᱠᱛᱮ ᱨᱮ ᱤᱥᱚᱨᱟᱜ ᱢᱟᱦᱤᱢᱟ ᱦᱩᱭᱩᱜ ᱞᱟᱹᱜᱤᱫ ᱟᱨ ᱱᱚᱣᱟ ᱜᱤᱨᱡᱟᱹ ᱚᱲᱟ ᱨᱮᱭᱟᱜ ᱯᱟᱹᱪᱨᱤ ᱟᱨ ᱱᱚᱣᱟ ᱜᱮᱴ ᱨᱮᱭᱟᱜ ᱨᱤᱵᱚᱱ ᱠᱟᱴᱤᱝ ᱟᱵᱚᱱ᱾ ᱫᱮᱞᱟ ᱠᱚᱭ ᱡᱚᱝ ᱛᱩᱞᱩᱡ ᱱᱚᱣᱟ ᱨᱮᱵᱚᱱ ᱥᱮᱞᱮᱫᱟ᱾ ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱱᱚᱣᱟ ᱜᱤᱨᱡᱟᱹ ᱚᱲᱟ ᱨᱮᱭᱟᱜ ᱜᱮᱴ ᱤᱧ ᱩᱫᱽᱜᱷᱟᱴᱚᱱ ᱮᱫᱟ᱾ ᱦᱟᱞᱮᱞᱩᱭᱟ᱾ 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 ᱚᱱᱠᱟᱜᱮ ᱵᱟᱵᱟ ᱦᱚᱯᱚᱱ᱾ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮᱞᱮ ᱡᱷᱤᱡ ᱮᱫ ᱠᱟᱱᱟ᱾ ᱱᱚᱰᱮ ᱧᱮᱞ ᱢᱮ᱾ ᱦᱮᱸ, ᱴᱷᱤᱠ ᱜᱮᱭᱟ᱾ ᱟᱢᱤᱱ᱾ ᱦᱮᱸ, ᱟᱪᱪᱷᱟ, ᱴᱷᱤᱠ ᱜᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱮᱨᱩᱥᱟᱞᱮᱢ ᱢᱩᱱᱫᱤᱞᱤ ᱫᱚ ᱦᱚᱭ ᱞᱚᱞᱚ ᱫᱤᱱ ᱦᱚᱸ ᱨᱮᱭᱟᱲ ᱜᱮᱭᱟ᱾ ᱡᱮᱨᱩᱥᱟᱞᱮᱢ ᱢᱩᱱᱫᱤᱞᱤ ᱫᱚ ᱦᱚᱭ ᱞᱚᱞᱚ ᱫᱤᱱ ᱦᱚᱸ ᱨᱮᱭᱟᱲ ᱜᱮᱭᱟ᱾ ᱫᱮᱡᱚᱜ ᱨᱮᱦᱚᱸ ᱡᱤᱥᱩ ᱨᱟᱣ ᱨᱟᱣ, ᱫᱮᱡᱚᱜ ᱨᱮᱦᱚᱸ ᱡᱤᱥᱩ ᱨᱟᱣ ᱨᱟᱣ, ᱡᱮᱨᱩᱥᱟᱞᱮᱢ ᱢᱩᱱᱫᱤᱞᱤ ᱫᱚ ᱦᱚᱭ ᱞᱚᱞᱚ ᱫᱤᱱ ᱦᱚᱸ ᱨᱮᱭᱟᱲ ᱜᱮᱭᱟ᱾ ᱧᱮᱞᱛᱮ ᱥᱮᱨᱮᱧ ᱠᱚ 24 ᱦᱟᱹᱴᱤᱧ ᱨᱮᱭᱟᱜ 7, 8, 9 ᱛᱟᱹᱨᱤᱠᱷ ᱟᱵᱚᱨᱮᱱ ᱫᱟᱱᱤᱭᱮᱞ ᱯᱟᱥᱴᱚᱨ ᱯᱟᱲᱦᱟᱣᱟ ᱟᱨ ᱟᱵᱚᱣᱟᱜ ᱯᱨᱳᱜᱨᱟᱢ ᱵᱚᱱ ᱞᱟᱦᱟ ᱤᱫᱤᱭᱟ᱾ Psalm 24:7 to 10. Psalm number 24:7 to 10. ᱥᱮᱨᱮᱧ 24 ᱨᱮᱭᱟᱜ 7 ᱠᱷᱚᱱ 10 ᱫᱷᱟᱹᱨᱤᱡ᱾ ᱫᱮᱞᱟ ᱵᱚᱱ ᱯᱟᱲᱦᱟᱣᱟ᱾ ᱡᱚᱛᱚ ᱦᱚᱲ ᱵᱚᱱ ᱨᱚᱲᱟ, ᱚᱸᱰᱮ ᱛᱤᱱᱟᱹᱜ ᱵᱚᱱ ᱵᱚᱞᱚ ᱟᱠᱟᱱ ᱠᱚ᱾ ᱨᱟᱠᱟᱵ ᱛᱟᱯᱮ ᱟᱯᱮᱭᱟᱜ ᱵᱚᱦᱚᱜ, ᱮ ᱫᱩᱣᱟᱹᱨᱟ ᱠᱚ, ᱟᱨ ᱩᱥᱩᱞ ᱯᱮ, ᱮ ᱡᱟᱭᱡᱩᱜᱽ ᱨᱮᱭᱟᱜ ᱫᱩᱣᱟᱹᱨ ᱠᱚ, ᱡᱮᱢᱚᱱ ᱴᱷᱚᱱᱚᱠ ᱨᱮᱱ ᱨᱟᱡᱽ ᱮ ᱵᱚᱞᱚ᱾ ᱚᱠᱚᱭ ᱠᱟᱱᱟᱭ ᱩᱱᱤ ᱴᱷᱚᱱᱚᱠ ᱨᱮᱱ ᱨᱟᱡᱽ ᱫᱚ? ᱯᱨᱚᱵᱷᱩ ᱫᱟᱲᱮᱭᱟᱱ ᱟᱨ ᱵᱤᱨᱵᱟᱣᱤᱡ ᱜᱮ᱾ ᱯᱨᱚᱵᱷᱩ ᱞᱟᱹᱲᱦᱟᱹᱭ ᱨᱮ ᱵᱤᱨᱵᱟᱣᱤᱡ ᱜᱮ᱾ ᱨᱟᱠᱟᱵ ᱛᱟᱯᱮ ᱟᱯᱮᱭᱟᱜ ᱵᱚᱦᱚᱜ, ᱮ ᱫᱩᱣᱟᱹᱨᱟ ᱠᱚ, ᱟᱨ ᱩᱥᱩᱞᱚᱜ ᱯᱮ, ᱮ ᱡᱟᱭᱡᱩᱜᱽ ᱨᱮᱭᱟᱜ ᱫᱩᱣᱟᱹᱨ ᱠᱚ, ᱡᱮᱢᱚᱱ ᱴᱷᱚᱱᱚᱠ ᱨᱮᱱ ᱨᱟᱡᱽ ᱮ ᱵᱚᱞᱚ᱾ ᱚᱠᱚᱭ ᱠᱟᱱᱟᱭ ᱩᱱᱤ ᱴᱷᱚᱱᱚᱠ ᱨᱮᱱ ᱨᱟᱡᱽ ᱫᱚ? ᱯᱷᱟᱹᱫ ᱠᱚᱨᱮᱱ ᱯᱨᱚᱵᱷᱩ, ᱩᱱᱤ ᱜᱮ ᱴᱷᱚᱱᱚᱠ ᱨᱮᱱ ᱨᱟᱡᱽ ᱫᱚ᱾ ᱱᱚᱣᱟ ᱜᱮ ᱤᱥᱚᱨᱟᱜ ᱠᱟᱛᱷᱟ᱾ ᱱᱤᱭᱟᱹ ᱚᱠᱛᱮ ᱨᱮ ᱟᱵᱚ ᱛᱟᱞᱟᱨᱮ ᱢᱮᱱᱟᱜ ᱠᱚ ᱱᱚᱣᱟ ᱠᱟᱹᱞᱤᱥᱤᱭᱟ, ᱱᱚᱣᱟ ᱜᱤᱨᱡᱟᱹ ᱚᱲᱟᱜ ᱵᱮᱱᱟᱣ ᱞᱟᱹᱜᱤᱫ ᱥᱯᱚᱱᱥᱚᱨ ᱢᱟᱱᱚᱛᱟᱱ ᱯᱮᱲᱟ ᱠᱚ ᱢᱩᱫᱽᱨᱮ ᱟᱫᱚ ᱯᱟᱫᱽᱨᱤ ᱯᱟᱥᱴᱚᱨ ᱨᱮᱵᱷᱟᱨᱮᱱᱰ ᱥᱚᱛᱤᱥ ᱟᱭᱟᱜ, ᱩᱱᱤ ᱫᱚ ᱯᱷᱤᱛᱟ ᱠᱚᱯᱪᱤᱛ ᱠᱟᱛᱮ ᱱᱚᱣᱟ ᱚᱲᱟᱜ ᱮ ᱩᱫᱷᱟᱹᱣᱟ᱾ I request Reverend Satish will dedicate this house by cutting the ribbon. கிருபையுள்ள பிதாவே, இந்த நேரத்துக்காக உமக்கு ஸ்தோத்திரம் அப்பா. இந்த நேரத்திலே விசேஷத்திலே நீர் உம்முடைய மகா கிருபை நிமித்தம் பிதாவே, இந்த புதிய ஆலயத்தை கட்டி எழுப்பும்படியான அந்த கிருபையை இந்த பிள்ளைகளுக்கு நீர் கொடுத்திருக்கின்றீர். அதற்காக உமக்கு ஸ்தோத்திரம். இப்பொழுதும் பிதாவே, இந்த ஆலயத்தை நாங்கள் உம்முடைய நாமத்திலே நாங்கள் திறந்து வைக்க இருக்கின்றோம். உம்முடைய பிரசன்னமானது இதற்குள் பிரவேசித்து நீர் இங்கே பிரசன்னமாய் இருக்கும்படியாக உம்மை நாங்கள் வேண்டுகிறோம். உம்முடைய பிள்ளைகள் இங்கு ஆராதிக்கின்ற போது, ஜெபிக்கின்ற போதெல்லாம் பிதாவே, அவருடைய சத்தத்தை, விண்ணப்பத்தையும் நீர் கேட்டு பிதாவே, இறங்கி வந்து அவர்களுடைய தேவைகளை சந்திக்கும்படியாக உம்மை நாங்கள் வேண்டுகிறோம். இந்த இடத்தை நீர் ஆசீர்வதியும். உம்முடைய பிரசன்னம் எப்பொழுதுமே இங்கே தங்கி இருக்கட்டும் அப்பா. தொடர்ந்து வழி நடத்தும். தொடர்ந்து இந்த பிள்ளைகளை நீர் பொறுப்பேற்றுக் கொள்ளும். இயேசு கிறிஸ்துவின் இனிய நாமத்திலே மன்றாடுகிறோம். ஆமென். பிதா, குமாரன், பரிசுத்த ஆவியின் நாமத்திற்குள்ளாக இந்த ஆலயத்தை நான் கடவுளுடைய நாமத்திற்குள் நான் பிரதிஷ்டை செய்கிறேன். கர்த்தர் தாமே இந்த இடத்தை ஆசீர்வதிப்பாராக. ᱟᱨ ᱟᱵᱚ ᱛᱟᱞᱟᱨᱮ ᱵᱮᱝᱜᱟᱞᱳᱨ ᱠᱟᱞᱤᱥᱤᱭᱟ ᱠᱷᱚᱱ ᱦᱮᱡ ᱟᱠᱟᱱ ᱴᱨᱮᱡᱟᱨᱟᱨ ᱠᱷᱟᱡᱟᱱᱡᱤ, ᱟᱫᱚ ᱱᱚᱣᱟ ᱥᱠᱨᱤᱱ ᱯᱚᱨᱫᱟ ᱚᱪᱚ ᱠᱟᱛᱮ ᱱᱚᱣᱟ ᱚᱲᱟᱜ ᱩᱫᱽᱜᱷᱟᱴᱚᱱ ᱦᱩᱭ ᱠᱮᱫᱟ᱾ ᱫᱮᱞᱟ ᱛᱷᱟᱭᱚ ᱟᱵᱚᱱ᱾ ᱫᱮᱞᱟ ᱤᱧ ᱨᱚᱲᱟ, ᱤᱧ ᱛᱟᱭᱱᱚᱢ ᱛᱮ ᱡᱚᱛᱚ ᱦᱚᱲ ᱨᱚᱲ ᱛᱟᱵᱚᱱ ᱯᱮ᱾ Saint Luke's Church, Jhirli, Beldia Field, established and constructed by Friends Missionary Prayer Band, constructed with the generous contribution by the people of God. Saint Luke's Church, Church of South India, Karnataka Central Diocese, Chamarajpet, Bengaluru. Dedicated by Rev. Satish Timothy Paul, Presbyter in Charge, Saint Luke's Church, Karnataka. Dedicated on 10/3/2024. Hallelujah, hallelujah. ᱱᱤᱭᱟᱹ ᱚᱠᱛᱮ ᱨᱮ ᱟᱵᱚᱨᱮᱱ ᱯᱨᱮᱥ ᱥᱮᱠᱨᱮᱴᱟᱨᱤ ᱱᱚᱣᱟ ᱪᱟᱵᱤᱭᱮ ᱡᱷᱤᱡᱟ ᱟᱨ ᱚᱲᱟᱜ ᱨᱮᱵᱚᱱ ᱵᱚᱞᱚᱜᱼᱟ᱾ ᱯᱤᱛᱟ, ᱠᱩᱢᱟᱨ, ᱵᱟᱵᱟ, ᱦᱚᱯᱚᱱ ᱟᱨ ᱥᱚᱱᱛᱚ ᱧᱩᱛᱩᱢ ᱛᱮᱧ ᱡᱷᱤᱡ ᱮᱫᱟ᱾ ᱟᱢᱮᱱ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱥᱮᱨᱮᱧ ᱠᱚ ᱢᱮ᱾ ᱫᱮᱞᱟ, ᱫᱮᱞᱟ, ᱩᱰᱩᱝ ᱯᱮ, ᱢᱟᱨᱥᱟᱞ ᱨᱮᱵᱚᱱ ᱯᱟᱲᱟᱜ᱾ ᱫᱮᱞᱟ, ᱫᱮᱞᱟ, ᱩᱰᱩᱝ ᱯᱮ, ᱢᱟᱨᱥᱟᱞ ᱨᱮᱵᱚᱱ ᱯᱟᱲᱟᱜ᱾ ᱡᱤᱭᱚᱱ ᱢᱟᱨᱥᱟᱞ ᱫᱤᱥᱚᱢ ᱢᱟᱨᱥᱟᱞ ᱨᱮᱫᱚ ᱵᱚᱱ ᱯᱟᱲᱟᱜ᱾ ᱵᱚᱱ ᱫᱩᱲᱩᱵᱼᱟ, ᱡᱮᱢᱚᱱ ᱡᱚᱛᱚ ᱦᱚᱲ ᱵᱚᱱ ᱥᱟᱦᱟᱵᱚᱜ ᱞᱟᱹᱜᱤᱫ ᱵᱚᱱ ᱠᱩᱨᱩᱢᱩᱴᱩᱭᱟ᱾ ᱢᱟ ᱛᱷᱚᱲᱟ ᱞᱟᱦᱟ ᱧᱚᱜ ᱠᱟᱛᱮ ᱫᱩᱲᱩᱵ ᱢᱮ, ᱞᱟᱦᱟ ᱧᱚᱜ ᱠᱟᱛᱮ᱾ ᱟᱨ ᱚᱠᱚᱭ ᱵᱟᱵᱚᱱ ᱥᱟᱵ ᱠᱟᱱᱟ, ᱵᱟᱦᱟ ᱨᱮ ᱯᱟᱹᱴᱭᱟᱹ ᱟᱴᱮᱫ ᱠᱟᱛᱮ ᱵᱟᱨᱚᱱᱰᱟ ᱨᱮ ᱟᱨ ᱵᱟᱦᱟ ᱨᱮᱵᱚᱱ ᱫᱩᱲᱩᱵᱼᱟ᱾ ᱢᱟ ᱯᱮ ᱵᱟᱡᱽᱱᱟ ᱫᱚᱞ ᱦᱚᱸ ᱛᱷᱚᱲᱟ ᱞᱟᱦᱟ ᱧᱚᱜ ᱯᱮ, ᱛᱷᱚᱲᱟ ᱞᱟᱦᱟ ᱧᱚᱜ ᱯᱮ ᱵᱟᱡᱽᱱᱟ ᱫᱚᱞ᱾ ᱚᱠᱚᱭ ᱠᱚ ᱦᱟᱱᱛᱮ ᱵᱟᱯᱮ ᱥᱟᱵ ᱠᱷᱟᱡ ᱫᱚ, ᱱᱚᱛᱮ ᱦᱚᱸ ᱛᱟᱭᱱᱚᱢ ᱥᱮᱫ ᱫᱩᱲᱩᱵ ᱛᱟᱵᱚᱱ ᱯᱮ᱾ ᱵᱟᱯᱮ ᱫᱤᱥᱟᱹ ᱠᱚ, ᱱᱚᱛᱮ ᱦᱚᱸ ᱫᱩᱲᱩᱵ ᱛᱟᱵᱚᱱ ᱯᱮ, ᱵᱟᱵᱟ ᱦᱚᱲ ᱛᱟᱭᱱᱚᱢ ᱥᱮᱫ᱾ ᱟᱨ ᱚᱱᱟ ᱵᱷᱤᱛᱨᱤ ᱵᱟᱵᱚᱱ ᱥᱟᱵᱚᱜᱼᱟ, ᱟᱯᱮ ᱵᱟᱦᱟ ᱨᱮ ᱵᱟᱨᱚᱴᱟ ᱨᱮᱦᱚᱸ, ᱟᱨ ᱵᱟᱦᱟ ᱨᱮᱦᱚᱸ ᱯᱩᱡᱟᱹ ᱟᱞᱮ ᱠᱚ ᱫᱩᱲᱩᱵᱼᱟ᱾ ᱫᱮᱞᱟ, ᱫᱮᱞᱟ, ᱦᱤᱡᱩᱜ ᱯᱮ᱾ ᱱᱚᱣᱟ ᱞᱮᱠᱟ ᱡᱟᱭᱜᱟ ᱢᱮᱱᱟᱜᱼᱟ, ᱩᱱᱠᱩ ᱜᱚᱜᱚ ᱦᱚᱲ ᱠᱚ ᱱᱚᱰᱮ ᱠᱚ ᱫᱩᱲᱩᱵ ᱫᱟᱲᱮᱭᱟᱜᱼᱟ᱾ ᱫᱮᱞᱟ, ᱱᱚᱛᱮ ᱦᱤᱡᱩᱜ ᱯᱮ᱾ ᱢᱟᱥᱮ, ᱦᱟᱱᱛᱮ ᱜᱚᱜᱚ ᱦᱚᱲ ᱠᱚ ᱡᱟᱭᱜᱟ ᱵᱟᱝ ᱛᱟᱦᱮᱸ ᱠᱟᱱ, ᱱᱚᱰᱮ ᱦᱤᱡᱩᱜ ᱯᱮ, ᱱᱚᱣᱟ ᱱᱟᱠᱷᱟ ᱦᱤᱡᱩᱜ ᱯᱮ, ᱱᱚᱣᱟ ᱱᱟᱠᱷᱟ᱾ ᱞᱮᱸᱜᱟ ᱱᱟᱠᱷᱟ ᱟᱯᱮ ᱥᱮᱫ ᱵᱚᱱ ᱢᱚᱡᱽ ᱡᱟᱭᱜᱟ ᱦᱤᱡᱩᱜ ᱯᱮ᱾ ᱟᱯᱮ ᱱᱟᱥᱮᱭᱟᱜ ᱛᱷᱚᱲᱟ ᱞᱟᱦᱟ ᱦᱮᱡ ᱠᱟᱛᱮ ᱛᱷᱚᱲᱟ ᱱᱟᱥᱮᱭᱟᱜ ᱞᱟᱦᱟ ᱦᱤᱡᱩᱜ ᱯᱮ᱾ ᱱᱚᱣᱟ ᱥᱟᱴᱟᱣ ᱯᱮ, ᱱᱚᱰᱮ ᱥᱟᱴᱟᱣ ᱯᱮ᱾ ᱱᱚᱰᱮ ᱥᱟᱴᱟᱣ ᱯᱮ, ᱟᱯᱮ ᱱᱟᱥᱮᱭᱟᱜ ᱥᱟᱴᱟᱣ ᱯᱮ᱾ ᱢᱟ, ᱚᱸᱰᱮ ᱠᱩᱨᱥᱤ ᱠᱚ ᱦᱤᱡᱩᱜ ᱛᱟᱢ, ᱡᱟᱦᱟᱸ ᱵᱟᱹᱱᱩᱜᱼᱟ᱾ ᱦᱟᱸᱰᱮ ᱫᱚ, ᱱᱚᱰᱮ ᱫᱚ᱾ ᱦᱟᱞᱮᱞᱩᱭᱟ᱾ ᱫᱩᱲᱩᱵ ᱡᱚᱝ ᱥᱮ ᱵᱟᱝ? ᱦᱟᱞᱮᱞᱩᱭᱟ᱾ ᱦᱟᱞᱮᱞᱩᱭᱟ᱾ ᱟᱞᱚ ᱵᱚᱱ ᱜᱟᱞᱢᱟᱨᱟᱣᱟ᱾ ᱟᱞᱚ ᱵᱚᱱ ᱜᱟᱞᱢᱟᱨᱟᱣᱟ, ᱱᱤᱛᱚᱜ ᱫᱚ ᱜᱟᱞᱢᱟᱨᱟᱣ ᱨᱮᱭᱟᱜ ᱥᱚᱢᱚᱭ ᱫᱚ ᱵᱟᱝ ᱠᱟᱱᱟ᱾ ᱟᱵᱚᱣᱟᱜ ᱫᱮᱵᱟ ᱥᱮᱵᱟ ᱮᱦᱚᱵ ᱨᱮᱭᱟᱜ ᱫᱤᱱ ᱥᱚᱢᱚᱭ ᱠᱟᱱᱟ᱾ ᱟᱨ ᱱᱤᱛᱚᱜ ᱜᱟᱞᱢᱟᱨᱟᱣ ᱨᱮᱭᱟᱜ ᱥᱚᱢᱚᱭ ᱫᱚ ᱵᱟᱝ ᱠᱟᱱᱟ᱾ ᱴᱷᱤᱠ, ᱱᱤᱛᱚᱜ ᱯᱨᱳᱜᱨᱟᱢ ᱮᱦᱚᱵ ᱨᱮᱭᱟᱜ ᱠᱟᱱᱟ᱾ ᱟᱞᱚ ᱯᱮ ᱜᱟᱞᱢᱟᱨᱟᱣᱟ᱾ ᱢᱚᱡᱽ ᱛᱮ ᱫᱩᱲᱩᱵ ᱡᱩᱛ ᱯᱮ᱾ ᱜᱟᱞᱢᱟᱨᱟᱣ ᱠᱷᱟᱱ ᱢᱤᱫ ᱜᱷᱟᱹᱲᱤᱡ ᱜᱟᱞᱢᱟᱨᱟᱣ ᱯᱮ᱾ ᱢᱟ ᱦᱟᱱᱛᱮ ᱫᱩᱲᱩᱵ ᱯᱮ, ᱢᱟ ᱱᱚᱛᱮ ᱫᱩᱲᱩᱵ ᱯᱮ, ᱚᱱᱠᱟ ᱜᱮ᱾ ᱢᱟ ᱢᱤᱫ ᱜᱷᱟᱹᱲᱤᱡ᱾ ᱦᱟᱞᱮᱞᱩᱭᱟ᱾ ᱚᱠᱚᱭ ᱡᱚᱢ ᱛᱮᱵᱚᱱ ᱮᱦᱚᱵᱟ᱾ ᱱᱚᱣᱟ ᱜᱤᱨᱡᱟᱹ ᱫᱮᱵᱟ ᱥᱮᱵᱟ, ᱱᱚᱣᱟ ᱜᱤᱨᱡᱟᱹ ᱚᱲᱟᱜ ᱩᱫᱽᱜᱷᱟᱴᱚᱱ ᱨᱮᱭᱟᱜ ᱫᱮᱵᱟ ᱥᱮᱵᱟ᱾ ᱱᱤᱛᱚᱜ ᱠᱚᱭ ᱡᱚᱢ ᱥᱮᱵᱚᱱ ᱮᱦᱚᱵᱟ᱾ ᱟᱨ ᱟᱯᱮ ᱜᱮ ᱛᱮᱵᱚᱱ ᱛᱟᱦᱮᱱᱟ᱾ ᱟᱨ ᱱᱤᱛᱚᱜ ᱫᱚ ᱠᱚᱭ ᱡᱚᱢ, ᱢᱟᱱᱮ, ᱜᱟᱞᱢᱟᱨᱟᱣ ᱨᱮᱭᱟᱜ ᱥᱚᱢᱚᱭ ᱫᱚ ᱵᱟᱝ ᱠᱟᱱᱟ᱾ ᱤᱧ ᱡᱟᱦᱟᱸ ᱥᱚᱢᱚᱭ ᱯᱮ ᱟᱲᱟᱜ ᱠᱟᱱ ᱛᱟᱦᱮᱸ ᱠᱟᱱᱟ, ᱱᱤᱛᱚᱜ ᱫᱚ ᱥᱚᱢᱚᱭ ᱫᱚ ᱢᱩᱪᱟᱹᱫ ᱛᱟᱯᱮᱭᱟ᱾ ᱱᱤᱛᱚᱜ ᱫᱚ ᱱᱩᱠᱩ ᱛᱤᱱᱟᱹᱜ ᱠᱚ ᱢᱮᱱᱟᱜ ᱠᱚᱣᱟ, ᱱᱩᱠᱩ ᱟᱞᱮ ᱛᱤᱱᱟᱹᱜ ᱪᱮᱛᱟᱱ ᱨᱮ ᱢᱮᱱᱟᱜ ᱞᱮᱭᱟ, ᱟᱞᱮ ᱜᱮᱞᱮ ᱜᱟᱞᱢᱟᱨᱟᱣ ᱨᱮᱭᱟᱜ ᱥᱚᱢᱚᱭ ᱠᱟᱱᱟ᱾ ᱦᱟᱞᱮᱞᱩᱭᱟ᱾ ᱟᱨ ᱤᱥᱚᱨ ᱴᱷᱮᱱ ᱠᱷᱚᱱ ᱟᱲᱟᱝ ᱟᱸᱡᱚᱢ ᱨᱮᱭᱟᱜ ᱥᱚᱢᱚᱭ ᱠᱟᱱᱟ᱾ ᱴᱷᱤᱠ ᱜᱮᱭᱟ? ᱚᱱᱟ ᱛᱮᱜᱮ ᱡᱚᱛᱚ ᱟᱯᱮ ᱠᱟᱛᱮ ᱛᱟᱦᱮᱸ ᱡᱟᱹᱨᱩᱲ ᱜᱮᱭᱟ, ᱡᱮᱢᱚᱱ ᱦᱟᱱᱛᱮ ᱱᱟᱛᱮ ᱟᱞᱚ ᱵᱚᱱ ᱜᱟᱞᱢᱟᱨᱟᱣᱟ᱾ ᱟᱨ ᱡᱮᱢᱚᱱ ᱚᱱᱟ ᱜᱤᱨᱡᱟᱹ ᱫᱮᱵᱟ ᱥᱮᱵᱟ ᱡᱮᱢᱚᱱ ᱟᱞᱚ ᱰᱤᱥᱴᱟᱵ, ᱦᱮᱸ? ᱯᱟᱥᱮ ᱚᱱᱟ ᱛᱤᱨᱯᱚᱞ ᱛᱟᱦᱮᱸ ᱞᱮᱱᱠᱷᱟᱱ ᱚᱸᱰᱮ ᱵᱟᱦᱨᱮ ᱨᱮ ᱟᱴᱮᱫ ᱯᱮ, ᱢᱩᱨᱵᱤ᱾ ᱛᱤᱨᱯᱚᱞ ᱛᱟᱦᱮᱸ ᱞᱮᱱᱠᱷᱟᱱ ᱚᱱᱟ ᱵᱟᱨᱟᱱᱰᱟ ᱨᱮ ᱟᱴᱮᱫ ᱢᱮᱥᱮ᱾ ᱵᱟᱠᱷᱟᱱ ᱱᱚᱰᱮ ᱜᱮ ᱡᱟᱭᱜᱟ ᱢᱮᱱᱟᱜᱼᱟ, ᱚᱱᱟ ᱛᱟᱞᱟ ᱨᱮᱢ ᱫᱩᱲᱩᱵ ᱫᱟᱲᱮ ᱜᱮᱭᱟ, ᱢᱩᱥᱠᱤᱞ ᱵᱟᱹᱱᱩᱜᱼᱟ᱾ ᱱᱚᱰᱮ ᱜᱮ ᱡᱟᱭᱜᱟ ᱢᱮᱱᱟᱜᱼᱟ, ᱞᱟᱦᱟ ᱥᱮᱫ᱾ ᱫᱮᱞᱟ, ᱫᱮᱞᱟ, ᱦᱤᱡᱩᱜ ᱢᱮ, ᱱᱚᱰᱮ ᱜᱮ ᱡᱟᱭᱜᱟ ᱢᱮᱱᱟᱜᱼᱟ, ᱚᱱᱟ᱾ ᱱᱚᱛᱮ, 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 ᱱᱚᱣᱟ ᱱᱚᱛᱮ ᱦᱤᱡᱩᱜ ᱢᱮ, ᱱᱚᱛᱮ᱾ ᱱᱤᱭᱟᱹ ᱵᱚᱞᱚ ᱜᱮ, ᱦᱮᱸ᱾ ᱛᱟᱭᱚᱢ ᱛᱮᱫᱚ ᱟᱞᱚ ᱯᱮ ᱩᱰᱩᱠᱟ, 5 ᱢᱤᱱᱤᱴ ᱪᱷᱩᱴᱤ ᱞᱮ ᱦᱟᱛᱟᱣᱟ, ᱦᱮᱸ᱾ 3 ᱵᱟᱡᱮ ᱦᱟᱹᱵᱤᱡ, 3 ᱵᱟᱡᱮ, 4 ᱵᱟᱡᱮ ᱦᱟᱹᱵᱤᱡ ᱟᱯᱮ ᱠᱟᱛᱮ ᱛᱟᱦᱮᱱ ᱦᱩᱭᱩᱜᱼᱟ ᱵᱷᱤᱛᱚᱨ ᱨᱮ, ᱦᱮᱸ᱾ ᱴᱷᱤᱠ ᱜᱮᱭᱟ? ᱵᱟᱵᱚᱱ ᱩᱰᱩᱠᱟ, ᱦᱮᱸ᱾ ᱟᱯᱮ ᱜᱤᱫᱽᱨᱟᱹ ᱠᱚ ᱛᱤᱱᱟᱹᱜ ᱢᱮᱱᱟᱜ ᱯᱮᱭᱟ, ᱟᱞᱚ ᱯᱮ ᱜᱟᱞᱢᱟᱨᱟᱣᱟ, ᱦᱮᱸ᱾ ᱴᱷᱤᱠ ᱜᱮᱭᱟ? ᱟᱸᱡᱚᱢ ᱠᱟᱱᱟ ᱯᱮ ᱥᱮ ᱵᱟᱝ ᱟᱯᱮ ᱜᱤᱫᱽᱨᱟᱹ? ᱠᱚᱲᱟ ᱜᱤᱫᱽᱨᱟᱹ ᱠᱚ, ᱟᱞᱚ ᱯᱮ ᱜᱟᱞᱢᱟᱨᱟᱣᱟ, ᱦᱮᱸ᱾ ᱴᱷᱤᱠ᱾ ᱪᱚᱞᱚ, ᱠᱚᱭ ᱡᱚᱝ ᱛᱮᱵᱚᱱ ᱮᱦᱚᱵᱟ᱾ ᱪᱚᱞᱚ, ᱱᱚᱣᱟ ᱯᱨᱳᱜᱨᱟᱢ ᱠᱚᱭ ᱡᱚᱝ ᱥᱮᱫ ᱛᱮᱵᱚᱱ ᱮᱦᱚᱵᱟ᱾ ᱪᱚᱞᱚ, ᱡᱚᱛᱚ ᱦᱚᱲ ᱵᱚᱱ ᱤᱠᱲᱩᱢᱟ ᱵᱚᱱ, ᱤᱠᱲᱩᱢ ᱠᱟᱛᱮ ᱵᱚᱱ ᱠᱚᱭ ᱡᱚᱝᱟ᱾ ᱫᱮᱞᱟ ᱵᱚᱱ ᱠᱚᱭ ᱡᱚᱝᱟ, ᱡᱚᱛᱚ ᱦᱚᱲ ᱵᱚᱱ ᱤᱠᱲᱩᱢᱟ ᱵᱚᱱ, ᱤᱠᱲᱩᱢ ᱠᱟᱛᱮ ᱵᱚᱱ ᱠᱚᱭ ᱡᱚᱝᱟ᱾ ᱯᱟᱥᱮ ᱵᱟᱯᱮ ᱤᱠᱲᱩᱢ ᱫᱟᱲᱮ ᱠᱷᱟᱱ ᱠᱩᱨᱥᱤ ᱨᱮ ᱟᱯᱮ ᱢᱮᱱᱟᱜ ᱯᱮᱭᱟ, ᱥᱮ ᱚᱸᱰᱮ ᱫᱩᱲᱩᱵ ᱜᱮ ᱠᱚᱭ ᱡᱚᱝ ᱨᱮ ᱛᱟᱦᱮᱱ ᱯᱮ ᱟᱨ ᱢᱮᱫ ᱠᱤᱱ ᱡᱟᱹᱯᱤᱫᱟ᱾ ᱫᱮᱞᱟ ᱵᱚᱱ ᱠᱚᱭ ᱡᱚᱝᱟ᱾ ᱡᱟᱹᱯᱤᱫ ᱠᱮᱞᱟ᱾ ᱥᱟᱱᱟᱢ ᱫᱟᱲᱮ ᱤᱥᱚᱨ ᱵᱟᱵᱟ, ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱵᱟᱲᱮ ᱡᱤᱥᱩ ᱢᱟᱹᱥᱤ᱾ ᱱᱤᱭᱟᱹ ᱜᱤᱨᱡᱟᱹ ᱫᱮᱵᱟ ᱥᱮᱵᱟ ᱨᱮ, ᱱᱚᱣᱟ ᱜᱤᱨᱡᱟᱹ ᱚᱲᱟᱜ ᱩᱫᱽᱜᱷᱟᱴᱚᱱ ᱨᱮ ᱡᱤᱥᱩ ᱢᱟᱹᱥᱤ, ᱟᱢ ᱡᱚᱛᱚ ᱦᱚᱲᱮᱢ ᱟᱹᱜᱩ ᱟᱠᱟᱫ ᱞᱮᱭᱟ, ᱚᱱᱟ ᱧᱩᱛᱩᱢ ᱛᱮᱞᱮ ᱡᱚᱦᱟᱨᱟᱢ ᱠᱟᱱᱟᱞᱮ ᱡᱤᱥᱩ ᱢᱟᱹᱥᱤ᱾ ᱟᱭᱢᱟ ᱵᱚᱪᱷᱚᱨ ᱡᱤᱥᱩ ᱢᱟᱹᱥᱤ, ᱱᱚᱣᱟ ᱟᱛᱳ ᱨᱮ ᱢᱤᱫᱴᱮᱱ ᱜᱤᱨᱡᱟᱹ ᱚᱲᱟᱜ ᱵᱮᱱᱟᱣᱟ ᱢᱮᱱᱛᱮ ᱟᱥ ᱛᱟᱦᱮᱸ ᱠᱟᱱᱟ, ᱵᱷᱚᱨᱥᱟ ᱛᱟᱦᱮᱸ ᱠᱟᱱᱟ᱾ ᱮ ᱡᱤᱥᱩ ᱢᱟᱹᱥᱤ, ᱟᱭᱢᱟ ᱵᱚᱪᱷᱚᱨ ᱠᱷᱚᱱ ᱟᱞᱮ ᱠᱚᱭ ᱡᱚᱝ ᱠᱟᱱ ᱛᱟᱦᱮᱸ ᱠᱟᱱᱟᱞᱮ ᱡᱤᱥᱩ ᱢᱟᱹᱥᱤ᱾ ᱮ ᱡᱤᱥᱩ ᱢᱟᱹᱥᱤ, ᱢᱟᱱᱣᱟ ᱫᱚ ᱯᱚᱱᱛᱷᱟ ᱫᱚ ᱯᱚᱱᱛᱷᱟᱭ ᱜᱮᱭᱟ, ᱢᱮᱱᱠᱷᱟᱱ ᱡᱤᱥᱩ ᱢᱟᱹᱥᱤ, ᱟᱢᱟᱜ ᱥᱟᱱᱟ ᱚᱠᱟ ᱥᱚᱢᱚᱭ ᱠᱟᱱᱟ, ᱚᱱᱟ ᱥᱚᱢᱚᱭ ᱨᱮᱜᱮ ᱡᱤᱥᱩ ᱢᱟᱹᱥᱤ, ᱡᱚᱛᱚ ᱟᱢ ᱠᱩᱞᱟᱹᱣ ᱡᱚᱲᱟᱣ ᱠᱟᱱᱟ, ᱚᱱᱟ ᱧᱩᱛᱩᱢ ᱛᱮᱞᱮ ᱡᱚᱦᱟᱨᱟᱢ ᱠᱟᱱᱟᱞᱮ ᱡᱤᱥᱩ ᱢᱟᱹᱥᱤ᱾ ᱦᱮ ᱡᱤᱥᱩ ᱢᱟᱹᱥᱤ, ᱛᱮᱦᱮᱧᱟᱜ ᱫᱤᱱ ᱨᱮ ᱱᱚᱣᱟ ᱜᱤᱨᱡᱟᱹ ᱚᱲᱟᱜ ᱩᱫᱽᱜᱷᱟᱴᱚᱱ ᱞᱟᱹᱜᱤᱫ ᱮᱢ ᱜᱚᱲᱚ ᱟᱠᱟᱫ ᱞᱮᱭᱟ, ᱱᱚᱣᱟ ᱜᱤᱨᱡᱟᱹ ᱫᱮᱵᱟ ᱥᱮᱵᱟ ᱞᱟᱹᱜᱤᱫ᱾ ᱦᱮ ᱡᱤᱥᱩ ᱢᱟᱹᱥᱤ, ᱟᱞᱮ ᱱᱚᱰᱮ ᱜᱤᱨᱡᱟᱹ ᱚᱲᱟᱜ ᱨᱮᱞᱮ ᱢᱮᱱᱟᱜ ᱞᱮᱭᱟ ᱡᱤᱥᱩ ᱢᱟᱹᱥᱤ, ᱟᱞᱮ ᱨᱮᱱ ᱯᱮᱲᱟ ᱠᱚᱢ ᱟᱹᱜᱩ ᱟᱠᱟᱫ ᱞᱮᱭᱟ, ᱚᱱᱟ ᱧᱩᱛᱩᱢ ᱛᱮᱞᱮ ᱡᱚᱦᱟᱨᱟᱢ ᱠᱟᱱᱟᱞᱮ ᱡᱤᱥᱩ᱾ ᱦᱮ ᱡᱤᱥᱩ ᱢᱟᱹᱥᱤ, ᱱᱚᱣᱟ ᱯᱨᱳᱜᱨᱟᱢ ᱨᱮ ᱮᱦᱚᱵ ᱠᱷᱚᱱ ᱢᱩᱪᱟᱹᱫ ᱦᱟᱹᱵᱤᱡ ᱡᱤᱥᱩ ᱢᱟᱹᱥᱤ, ᱟᱢ ᱜᱮ ᱜᱚᱲᱚ ᱟᱞᱮ ᱢᱮ, ᱟᱹᱭᱩᱨ ᱟᱞᱮ ᱢᱮ, ᱫᱟᱭᱟ ᱟᱞᱮ ᱢᱮ, ᱵᱩᱡᱷᱟᱹᱣ ᱦᱚᱪᱚ ᱟᱞᱮ ᱢᱮ, ᱪᱮᱫ ᱦᱚᱪᱚ ᱟᱞᱮ ᱢᱮ ᱵᱟᱲᱮ ᱡᱤᱥᱩ ᱢᱟᱹᱥᱤ᱾ ᱡᱚᱛᱚ ᱟᱢᱟᱜ ᱛᱤ ᱨᱮ ᱡᱤᱢᱢᱟᱹᱫᱟᱨᱤ ᱠᱟᱱᱟ ᱡᱤᱥᱩ ᱢᱟᱹᱥᱤ᱾ ᱟᱭᱢᱟ ᱞᱮᱠᱟᱱᱟᱜ ᱫᱩᱫᱩᱲᱩᱢ ᱠᱚ ᱡᱤᱥᱩ ᱢᱟᱹᱥᱤ ᱨᱩᱠᱷᱤᱭᱟᱹ ᱵᱟᱧᱪᱟᱣ ᱟᱞᱮ ᱢᱮ, ᱡᱮᱢᱚᱱ ᱢᱚᱡᱽ ᱛᱮ ᱱᱟᱯᱟᱭ ᱛᱮ ᱱᱚᱣᱟ ᱯᱨᱳᱜᱨᱟᱢ ᱯᱟᱨᱚᱢ ᱨᱮ ᱡᱤᱥᱩ ᱢᱟᱹᱥᱤ ᱟᱢ ᱜᱮ ᱜᱚᱲᱚ ᱟᱞᱮ ᱢᱮ ᱵᱟᱲᱮ ᱡᱤᱥᱩ ᱢᱟᱹᱥᱤ᱾ ᱡᱚᱛᱚ ᱟᱢᱟᱜ ᱛᱤ ᱨᱮ ᱡᱤᱢᱢᱟᱹᱫᱟᱨᱤ ᱠᱟᱱᱟ, ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱫᱟ᱾ ᱱᱤᱛᱚᱜ ᱵᱟᱨᱭᱟ ᱥᱮᱨᱮᱧ ᱵᱚᱱ ᱥᱮᱨᱮᱧᱟ, ᱥᱟᱨᱦᱟᱣ ᱥᱮᱨᱮᱧ, ᱟᱨ ᱤᱱᱟᱹ ᱛᱟᱭᱚᱢ ᱛᱮ ᱥᱟᱨᱦᱟᱣ ᱠᱚ ᱦᱤᱡᱩᱜ᱾ ᱟᱨ ᱨᱟᱡᱮᱱᱫᱨᱚ ᱟᱹᱭᱩᱨ ᱵᱚᱱᱟᱭ ᱱᱚᱣᱟ ᱯᱨᱳᱜᱨᱟᱢ ᱫᱚ, ᱚᱠᱚᱭ ᱥᱮᱨᱮᱧ ᱠᱚ᱾ ᱵᱚᱱ ᱥᱮᱨᱮᱧ ᱮᱫᱟ᱾ ᱫᱮᱞᱟ ᱛᱤᱸᱜᱩ ᱠᱟᱛᱮ ᱢᱤᱫᱴᱮᱱ ᱵᱚᱱ ᱥᱮᱨᱮᱧᱟ᱾ ᱫᱮᱞᱟ ᱵᱚᱱ ᱛᱤᱸᱜᱩ ᱞᱮᱱ ᱜᱮ᱾ ᱥᱮᱨᱮᱧ ᱴᱤᱢ ᱠᱚ ᱱᱚᱛᱮ ᱞᱟᱦᱟ ᱥᱮᱫ ᱦᱤᱡᱩᱜ ᱛᱟᱵᱚᱱ ᱯᱮ᱾ ᱢᱟ᱾ ᱴᱷᱤᱠ ᱜᱮᱭᱟ, ᱫᱮᱞᱟ ᱵᱚᱱ᱾ ᱫᱮᱞᱟ ᱵᱚᱱ ᱥᱮᱨᱮᱧ ᱮᱫᱟ 16 ᱱᱚᱢᱵᱚᱨ, ᱥᱮᱨᱮᱧ ᱢᱟᱞᱟ ᱯᱩᱛᱷᱤ ᱠᱷᱚᱱ 16 ᱱᱚᱢᱵᱚᱨ᱾ 16 ᱱᱚᱢᱵᱚᱨ᱾ ᱦᱮᱸ ᱢᱟ᱾ 16 ᱱᱚᱢᱵᱚᱨ᱾ Thank you. ᱫᱩᱲᱩᱵ ᱛᱟᱵᱚᱱ ᱯᱮ᱾ ᱴᱷᱤᱠ, ᱫᱮᱞᱟ, ᱢᱤᱫᱴᱮᱱ ᱵᱚᱱ ᱥᱮᱨᱮᱧᱟ᱾ ᱤᱥᱚᱨ ᱥᱟᱨᱦᱟᱣᱮ ᱯᱮ, ᱩᱱᱤᱭᱟᱜ ᱥᱚᱱᱚᱛ ᱨᱮ, ᱩᱱᱤ ᱥᱟᱨᱦᱟᱣᱮ ᱯᱮ, ᱩᱱᱤ ᱥᱟᱨᱦᱟᱣᱮ ᱯᱮ, ᱛᱤᱨᱮ ᱡᱩᱜᱮ᱾ ᱥᱮᱨᱮᱧ ᱱᱚᱢᱵᱚᱨ 1, ᱥᱮᱨᱮᱧ ᱢᱟᱞᱟ ᱯᱩᱛᱷᱤ ᱠᱷᱚᱱ ᱥᱮᱨᱮᱧ ᱱᱚᱢᱵᱚᱨ 1᱾ ᱤᱥᱚᱨ ᱥᱟᱨᱦᱟᱣᱮ ᱯᱮ, ᱩᱱᱤᱭᱟᱜ ᱥᱚᱱᱚᱛ ᱨᱮ, ᱩᱱᱤ ᱥᱟᱨᱦᱟᱣᱮ ᱯᱮ, ᱩᱱᱤ ᱥᱟᱨᱦᱟᱣᱮ ᱯᱮ, ᱛᱤᱨᱮ ᱡᱩᱜᱮ᱾ ᱛᱤ ᱛᱩᱞᱟᱵᱚᱱ, ᱵᱟᱱᱟᱨ ᱛᱤ᱾ ᱦᱟᱞᱮᱞᱩᱭᱟ᱾ ᱴᱷᱤᱠ, ᱫᱮᱞᱟ ᱱᱤᱭᱟᱹ ᱚᱠᱛᱮ ᱨᱮ ᱟᱵᱚᱨᱮᱱ ᱡᱤᱣᱮᱫ ᱤᱥᱚᱨ ᱵᱟᱵᱟ ᱵᱚᱱ ᱜᱩᱱ ᱢᱟᱱᱟᱣ ᱡᱚᱦᱟᱨᱮᱭᱟ ᱟᱨ ᱵᱚᱱ ᱥᱟᱨᱦᱟᱣᱮᱭᱟ᱾ ᱫᱮᱞᱟ ᱵᱚᱱ ᱠᱚᱭ ᱡᱚᱝ ᱠᱟᱱᱟ, ᱡᱚᱛᱚ ᱦᱚᱲ ᱵᱚᱱ ᱤᱠᱲᱩᱢᱚᱜᱼᱟ᱾ ᱥᱟᱹᱨᱤᱜᱮ ᱩᱱᱤ ᱤᱥᱚᱨ ᱚᱠᱚᱭ ᱫᱚ ᱱᱚᱣᱟ ᱫᱷᱟᱹᱨᱛᱤ ᱨᱮᱱ ᱵᱮᱵᱮᱱᱟᱣᱤᱡ ᱟᱨ ᱫᱟᱲᱮᱭᱟᱱᱤᱡ ᱤᱥᱚᱨ, ᱚᱱᱮ ᱩᱱᱤ ᱟᱵᱚ ᱢᱤᱢᱤᱫ ᱠᱚ ᱥᱟᱶ ᱥᱚᱸᱜᱮ ᱨᱮ ᱢᱮᱱᱟᱭ, ᱚᱱᱮ ᱛᱤᱥ ᱦᱚᱸ ᱵᱟᱭ ᱟᱞᱟᱭ ᱜᱤᱰᱤ ᱟᱠᱟᱫ ᱵᱚᱱ᱾ ᱫᱮᱞᱟ ᱵᱚᱱ ᱡᱚᱛᱚ ᱦᱚᱲ ᱤᱠᱲᱩᱢ ᱠᱟᱛᱮ ᱟᱵᱚᱨᱮᱱ ᱡᱤᱣᱮᱫ ᱤᱥᱚᱨ ᱵᱚᱱ ᱥᱟᱨᱦᱟᱣᱮᱭᱟ᱾ ᱪᱮᱫ ᱞᱮᱠᱟ ᱥᱮᱨᱮᱧ ᱛᱮᱵᱚᱱ ᱥᱟᱨᱦᱟᱣ ᱠᱮᱫᱮ ᱞᱮᱠᱟ᱾ ᱫᱮᱞᱟ ᱵᱚᱱ ᱥᱟᱨᱦᱟᱣ ᱫᱮ ᱠᱟᱱᱟ᱾ ᱟᱵᱚ ᱵᱚᱱ ᱧᱮᱞ ᱞᱮᱠᱷᱟᱱ ᱫᱟᱣᱩᱫ ᱥᱮᱨᱮᱧ ᱠᱚ ᱯᱩᱛᱷᱤ ᱨᱮ, ᱚᱱᱟ ᱨᱮᱭᱟᱜ 100 ᱦᱟᱹᱴᱤᱧ ᱨᱮ, "ᱯᱨᱚᱵᱷᱩ ᱥᱟᱹᱦᱱᱟᱹᱥᱟᱭ ᱯᱮ, ᱮ ᱜᱚᱴᱟ ᱫᱷᱟᱹᱨᱛᱤ ᱨᱮᱱ ᱠᱚ, ᱨᱟᱹᱥᱠᱟᱹ ᱛᱮ ᱯᱨᱚᱵᱷᱩ ᱴᱷᱮᱱ ᱠᱷᱟᱴᱟᱜ ᱯᱮ, ᱦᱩᱞᱟᱹᱥ ᱟᱛᱮ ᱩᱱᱤ ᱥᱟᱢᱟᱝ ᱨᱮ ᱦᱤᱡᱩᱜ ᱯᱮ᱾ ᱵᱟᱰᱟᱭ ᱯᱮ, ᱯᱨᱚᱵᱷᱩ ᱜᱮ ᱤᱥᱚᱨ ᱠᱟᱱᱟᱭ ᱢᱮᱱᱛᱮ, ᱩᱱᱤ ᱜᱮ ᱵᱮᱱᱟᱣ ᱟᱠᱟᱫ ᱵᱚᱱᱟ᱾ ᱟᱨ ᱩᱱᱤ ᱨᱮᱱ ᱠᱟᱱ ᱜᱮᱭᱟ ᱵᱚᱱ, ᱟᱨ ᱩᱱᱤᱭᱟᱜ ᱟᱹᱛᱤᱧ ᱴᱟᱺᱰᱤ ᱨᱮᱱ ᱵᱷᱤᱰᱤ ᱠᱚᱜᱮ᱾ ᱜᱩᱱ ᱢᱟᱱᱟᱣ ᱡᱚᱦᱟᱨ ᱟᱛᱮ ᱩᱱᱤᱭᱟᱜ ᱫᱩᱣᱟᱨᱟ ᱠᱚᱛᱮ ᱵᱚᱞᱚᱜ ᱯᱮ᱾" ᱥᱟᱹᱨᱤᱜᱮ ᱛᱮᱦᱮᱧ ᱟᱵᱚ ᱢᱤᱢᱤᱫ ᱠᱚ ᱜᱩᱱ ᱢᱟᱱᱟᱣ ᱡᱚᱦᱟᱨ ᱥᱟᱨᱦᱟᱣ ᱵᱚᱱ ᱮᱢᱟᱭᱟ᱾ ᱚᱱᱮ ᱩᱱᱤ ᱛᱮᱦᱮᱧ ᱩᱱᱤᱭᱟᱜ ᱚᱲᱟᱜ ᱨᱮᱵᱚᱱ ᱵᱚᱞᱚ ᱟᱠᱟᱱ, ᱚᱱᱮ ᱩᱱᱤᱭᱟᱜ ᱚᱲᱟᱜ ᱨᱮ ᱟᱵᱚ ᱢᱤᱢᱤᱫ ᱠᱚ ᱢᱮᱱᱟᱜ ᱵᱚᱱ, ᱫᱮᱞᱟ ᱵᱚᱱ ᱥᱟᱨᱦᱟᱣ ᱫᱮ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱟᱨᱦᱟᱣ, ᱥᱟᱨᱦᱟᱣ, ᱥᱟᱨᱦᱟᱣ ᱢᱮ ᱠᱟᱱᱟᱞᱮ ᱯᱨᱚᱵᱷᱩ᱾ ᱮ ᱡᱤᱥᱩ ᱢᱟᱹᱥᱤ, ᱥᱟᱹᱨᱤᱜᱮ ᱟᱢᱟᱜ ᱫᱟᱭᱟ ᱫᱩᱞᱟᱹᱲ ᱫᱚ ᱯᱨᱚᱵᱷᱩ, ᱟᱞᱮ ᱢᱤᱢᱤᱫ ᱠᱚ ᱪᱮᱛᱟᱱ ᱨᱮ ᱯᱨᱚᱵᱷᱩ, ᱟᱹᱰᱤ ᱟᱥᱟᱢ ᱨᱮᱜᱮ ᱢᱮᱱᱟᱜ ᱛᱟᱢᱟ ᱤᱥᱚᱨ ᱵᱟᱵᱟ᱾ ᱚᱱᱟ ᱧᱩᱛᱩᱢ ᱛᱮ ᱟᱞᱮ ᱞᱮ ᱥᱟᱨᱦᱟᱣ ᱢᱮ ᱠᱟᱱᱟ ᱯᱨᱚᱵᱷᱩ᱾ ᱮᱱᱛᱮ ᱟᱞᱮ ᱞᱮ ᱵᱟᱰᱟᱭᱟ ᱯᱨᱚᱵᱷᱩ, ᱟᱢ ᱫᱚ ᱟᱞᱮᱢ ᱵᱮᱱᱟᱣ ᱟᱠᱟᱫ ᱞᱮᱭᱟ᱾ ᱟᱢ ᱫᱚ ᱯᱨᱚᱵᱷᱩ ᱡᱤᱥᱩ ᱢᱟᱹᱥᱤ ᱟᱞᱮᱢ ᱵᱮᱱᱟᱣ ᱟᱠᱟᱫ ᱞᱮᱭᱟ᱾ ᱟᱢᱟᱜ ᱩᱨᱜᱟᱹᱱ ᱢᱩᱴᱷᱟᱹᱱᱮᱢ ᱵᱮᱱᱟᱣ ᱟᱠᱟᱫ ᱞᱮᱭᱟ᱾ ᱟᱢᱟᱜ ᱩᱨᱜᱟᱹᱱ ᱢᱩᱴᱷᱟᱹᱱᱮᱢ ᱵᱮᱱᱟᱣ ᱟᱠᱟᱫ ᱞᱮᱭᱟ ᱯᱨᱚᱵᱷᱩ᱾ ᱚᱱᱟ ᱧᱩᱛᱩᱢ ᱛᱮ ᱟᱹᱰᱤ ᱞᱮ ᱡᱚᱦᱟᱨᱟᱢ ᱠᱟᱱᱟ, ᱟᱹᱰᱤ ᱞᱮ ᱥᱟᱨᱦᱟᱣᱮᱫ ᱢᱮ ᱠᱟᱱᱟ ᱵᱟᱵᱟ᱾ ᱟᱢᱟᱜ ᱫᱟᱭᱟ ᱫᱚ ᱟᱹᱰᱤ ᱟᱥᱟᱢ ᱵᱤᱨ ᱜᱮᱛᱟᱢᱟ ᱯᱨᱚᱵᱷᱩ ᱡᱤᱥᱩ ᱢᱟᱹᱥᱤ᱾ ᱮ ᱵᱟᱵᱟ, ᱦᱟᱞᱮᱞᱩᱭᱟ ᱯᱨᱚᱵᱷᱩ, ᱟᱢ ᱫᱚ ᱯᱨᱚᱵᱷᱩ ᱡᱤᱥᱩ ᱢᱟᱹᱥᱤ, ᱮ ᱵᱟᱵᱟ, ᱟᱢᱟᱜ ᱚᱲᱟᱜ ᱨᱮ ᱯᱨᱚᱵᱷᱩ ᱫᱟᱭᱟ ᱟᱠᱟᱫ ᱞᱮᱭᱟ᱾ ᱦᱟᱡᱟᱨ ᱦᱟᱡᱟᱨ ᱦᱚᱲ ᱠᱚ, ᱦᱟᱡᱟᱨ ᱦᱟᱡᱟᱨ ᱢᱟᱹᱱᱢᱤ ᱠᱚ, ᱮ ᱤᱥᱚᱨ ᱵᱟᱵᱟ, ᱱᱚᱝᱠᱟᱱᱟᱜ ᱟᱹᱛ ᱚᱯᱥᱚᱨ ᱵᱟᱹᱱᱩᱜ ᱛᱟᱠᱚᱣᱟ, ᱱᱚᱝᱠᱟᱱᱟᱜ ᱟᱹᱛ ᱚᱯᱥᱚᱨ ᱵᱟᱝ ᱠᱚ ᱧᱟᱢᱮᱫ ᱠᱟᱱᱟ ᱤᱥᱚᱨ ᱵᱟᱵᱟ᱾ ᱢᱮᱱᱠᱷᱟᱱ ᱯᱨᱚᱵᱷᱩ, ᱟᱢ ᱫᱚ ᱤᱥᱚᱨ ᱵᱟᱵᱟ, ᱟᱞᱮᱢ ᱫᱟᱭᱟ ᱟᱠᱟᱫ ᱞᱮᱭᱟ᱾ ᱮ ᱵᱟᱵᱟ, ᱟᱞᱮᱢ ᱢᱟᱭᱟ ᱟᱠᱟᱫ ᱞᱮᱭᱟ᱾ ᱟᱢ ᱫᱚ ᱟᱢᱟᱜ ᱫᱩᱞᱟᱹᱲᱮᱢ ᱥᱚᱫᱚᱨ ᱟᱠᱟᱫ ᱞᱮᱭᱟ ᱯᱨᱚᱵᱷᱩ᱾ ᱚᱱᱟ ᱧᱩᱛᱩᱢ ᱛᱮᱞᱮ ᱥᱟᱨᱦᱟᱣᱮᱫ ᱢᱮ ᱠᱟᱱᱟ, ᱚᱱᱟ ᱧᱩᱛᱩᱢ ᱛᱮᱞᱮ ᱢᱟᱱᱚᱛᱮᱫ ᱢᱮ ᱠᱟᱱᱟ᱾ ᱮᱱᱛᱮ ᱟᱢᱟᱜ ᱫᱟᱭᱟ ᱫᱚ ᱟᱹᱰᱤ ᱟᱥᱟᱝ ᱵᱤᱲ ᱜᱮᱛᱟᱢᱟ ᱯᱨᱚᱵᱷᱩ, ᱛᱤᱥ ᱦᱚᱸ ᱵᱟᱢ ᱵᱟᱹᱜᱤ ᱜᱤᱰᱤ ᱟᱠᱟᱫ ᱞᱮᱭᱟ᱾ ᱮ ᱵᱟᱵᱟ, ᱮ ᱯᱨᱚᱵᱷᱩ ᱡᱤᱥᱩ ᱢᱟᱹᱥᱤ, ᱮ ᱥᱚᱱᱚᱛ ᱤᱥᱚᱨ, ᱮ ᱫᱟᱲᱮᱭᱟᱱ ᱤᱥᱚᱨ, ᱮ ᱥᱤᱥᱤᱨᱡᱟᱹᱱᱤ ᱤᱥᱚᱨ, ᱮ ᱡᱟᱭᱡᱩᱜᱽ ᱨᱮᱱ ᱤᱥᱚᱨ, ᱮ ᱴᱷᱚᱱᱚᱠ ᱨᱮᱱ ᱤᱥᱚᱨ, ᱩᱱᱤ ᱤᱥᱚᱨ ᱞᱮ ᱡᱚᱦᱟᱨᱟᱢ ᱠᱟᱱᱟ, ᱩᱱᱤ ᱤᱥᱚᱨ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱮ ᱵᱟᱵᱟ, ᱟᱢ ᱫᱚ ᱥᱟᱨᱦᱟᱣ ᱞᱮᱠᱢᱟᱱ ᱤᱥᱚᱨ ᱠᱟᱱ ᱛᱟᱞᱮᱭᱟᱢ ᱯᱨᱚᱵᱷᱩ᱾ ᱮᱱᱛᱮ ᱯᱨᱚᱵᱷᱩ ᱡᱤᱥᱩ ᱢᱟᱹᱥᱤ, ᱵᱟᱹᱱᱩᱜ ᱠᱷᱚᱱᱮᱢ ᱵᱮᱱᱟᱣ ᱠᱮᱫ ᱞᱮᱭᱟ, ᱟᱢᱟᱜ ᱨᱩᱣᱟᱹᱲ ᱨᱮᱢ ᱜᱟᱲᱦᱟᱣ ᱠᱮᱫ ᱞᱮᱭᱟ᱾ ᱟᱢ ᱥᱟᱨᱦᱟᱣ ᱢᱮ ᱞᱟᱹᱜᱤᱫ, ᱟᱢ ᱢᱟᱱ ᱢᱟᱱᱚᱛ ᱮᱢᱟᱢ ᱞᱟᱹᱜᱤᱫ ᱯᱨᱚᱵᱷᱩ ᱡᱤᱥᱩ ᱢᱟᱹᱥᱤ᱾ ᱚᱱᱟ ᱤᱭᱟᱹᱛᱮ ᱟᱹᱰᱤ ᱞᱮ ᱥᱟᱨᱦᱟᱣᱮᱫ ᱢᱮ ᱠᱟᱱᱟ ᱵᱟᱵᱟ, ᱟᱞᱮ ᱞᱮ ᱥᱟᱨᱦᱟᱣ ᱟᱠᱟᱫ ᱢᱮᱭᱟ ᱯᱨᱚᱵᱷᱩ᱾ ᱱᱚᱣᱟ ᱥᱟᱨᱦᱟᱣ ᱠᱚ ᱡᱚᱢ ᱟᱸᱡᱚᱢ ᱛᱟᱞᱮ ᱢᱮ᱾ ᱥᱟᱨᱦᱟᱣ ᱟᱠᱟᱫᱮᱭᱟ ᱵᱚᱱ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱱᱤᱛᱚᱜ ᱢᱤᱫᱴᱮᱱ ᱜᱚᱥᱯᱮᱞ ᱨᱮᱭᱟᱜ ᱥᱮᱨᱮᱧ ᱵᱚᱱ ᱥᱮᱨᱮᱧᱟ᱾ ᱟᱨ ᱩᱥᱠᱮ ᱵᱟᱫ ᱜᱚᱥᱯᱮᱞ ᱥᱮᱨᱮᱧ ᱵᱟᱫ ᱟᱵᱚ ᱛᱟᱞᱟᱨᱮ ᱢᱮᱱᱟᱭᱟ ᱥᱩᱱᱫᱚᱨ ᱫᱟᱫᱟ, ᱜᱚᱥᱯᱮᱞ ᱠᱚ ᱡᱚᱢ ᱨᱮ ᱟᱭ ᱛᱟᱵᱚᱱᱟ᱾ ᱫᱮᱞᱟ᱾ ᱠᱩᱨᱩᱥ ᱠᱟᱴ ᱨᱮ ᱠᱷᱤᱞ ᱪᱟᱞᱟ ᱢᱤᱫ ᱦᱚᱲᱤᱧ ᱧᱮᱞ ᱞᱮᱫᱮᱭᱟ᱾ ᱠᱩᱨᱩᱥ ᱠᱟᱴ ᱨᱮ ᱠᱷᱤᱞ ᱪᱟᱞᱟ ᱢᱤᱫ ᱦᱚᱲᱤᱧ ᱧᱮᱞ ᱞᱮᱫᱮᱭᱟ᱾ ᱟᱹᱰᱤ ᱜᱮᱛᱚᱭ ᱥᱟᱥᱮᱛᱚᱜ ᱠᱟᱱ, ᱦᱟᱭ ᱨᱮ ᱵᱟᱪᱷᱟ ᱦᱟᱭ᱾ ᱚᱠᱚᱭ ᱠᱟᱱ ᱵᱷᱟᱞᱟᱭ ᱚᱠᱚᱭ ᱠᱟᱱ? ᱟᱹᱰᱤ ᱜᱮᱛᱚᱭ ᱥᱟᱥᱮᱛᱚᱜ ᱠᱟᱱ, ᱦᱟᱭ ᱨᱮ ᱵᱟᱪᱷᱟ ᱦᱟᱭ᱾ ᱚᱠᱚᱭ ᱠᱟᱱ ᱵᱷᱟᱞᱟᱭ ᱚᱠᱚᱭ ᱠᱟᱱ? ᱡᱚᱛᱚ ᱵᱚᱱ ᱛᱷᱟᱭᱟ᱾ ᱦᱟᱞᱮᱞᱩᱭᱟ, ᱦᱟᱞᱮᱞᱩᱭᱟ᱾ ᱡᱚᱛᱚ ᱠᱚ ᱡᱤᱥᱩ ᱢᱟᱨᱟᱝ᱾ ᱟᱫᱚ ᱱᱤᱭᱟᱹ ᱚᱠᱛᱮ ᱨᱮ ᱟᱵᱚᱣᱟᱜ ᱢᱚᱱ ᱚᱱᱛᱚᱨ ᱵᱤᱰᱟᱹᱣ ᱟᱴᱠᱟᱨ ᱨᱮᱭᱟᱜ ᱚᱠᱛᱮ ᱠᱟᱱ ᱛᱟᱵᱚᱱᱟ᱾ ᱟᱨ ᱡᱚᱛᱚ ᱦᱚᱲ ᱟᱫᱚ ᱟᱵᱚᱣᱟᱜ ᱡᱤᱭᱚᱱ ᱵᱚᱱ ᱟᱹᱨᱤ ᱵᱟᱸᱫᱤᱭᱟ, ᱚᱱᱟ ᱞᱟᱦᱟᱨᱮ ᱟᱫᱚ ᱵᱟᱭᱵᱮᱞ ᱥᱮᱫ ᱠᱷᱚᱱ ᱟᱫᱚ ᱢᱤᱫᱴᱮᱱ ᱠᱟᱹᱞᱤ ᱵᱚᱱ ᱯᱟᱲᱦᱟᱣ ᱟᱸᱡᱚᱢᱟ᱾ ᱡᱚᱦᱟᱱ ᱯᱟᱹᱦᱤᱞ ᱪᱤᱴᱷᱤ ᱨᱮᱭᱟᱜ ᱯᱟᱹᱦᱤᱞ ᱦᱟᱹᱴᱤᱧ, ᱚᱱᱟ ᱨᱮᱭᱟᱜ ᱪᱮᱫ ᱠᱟᱹᱞᱤ ᱠᱚᱧ ᱯᱟᱲᱦᱟᱣ ᱛᱟᱵᱚᱱᱟ, ᱟᱸᱡᱚᱢ ᱵᱚᱱ᱾ 1 John chapter 1 from 6 to. ᱡᱚᱦᱟᱱ ᱯᱟᱹᱦᱤᱞ ᱪᱤᱴᱷᱤ, ᱯᱟᱹᱦᱤᱞ ᱦᱟᱹᱴᱤᱧ, 6 ᱠᱟᱹᱞᱤ ᱠᱚ᱾ ᱩᱱᱤ ᱛᱩᱞᱩᱡ ᱦᱮᱞᱢᱮᱞ ᱢᱮᱱᱟᱜ ᱛᱟᱵᱚᱱ ᱵᱚᱱ ᱢᱮᱱ ᱞᱮᱠᱷᱟᱱ ᱟᱨ ᱧᱩᱛ ᱨᱮᱜᱮ ᱵᱚᱱ ᱛᱟᱲᱟᱢᱮᱫ ᱠᱷᱟᱱ, ᱮᱸᱰᱮᱠᱷᱟᱱ ᱮᱲᱮ ᱵᱚᱱ ᱨᱚᱲ ᱮᱫᱟ ᱟᱨ ᱥᱟᱹᱨᱤᱭᱟᱜ ᱫᱚ ᱵᱟᱵᱚᱱ ᱠᱟᱹᱢᱤᱭᱮᱫᱟ᱾ ᱢᱮᱱᱠᱷᱟᱱ ᱢᱟᱨᱥᱟᱞ ᱨᱮᱵᱚᱱ ᱛᱟᱲᱟᱢᱮᱫ ᱠᱷᱟᱱ, ᱪᱮᱫ ᱞᱮᱠᱟ ᱩᱱᱤ ᱫᱚ ᱢᱟᱨᱥᱟᱞ ᱨᱮ ᱢᱮᱱᱟᱭ ᱢᱮᱱ ᱞᱮᱱᱠᱷᱟᱱ, ᱟᱯᱱᱟᱨ ᱜᱮᱵᱚᱱ ᱵᱷᱩᱞᱚᱜ ᱠᱟᱱᱟ ᱟᱨ ᱥᱟᱹᱨᱤᱭᱟᱜ ᱫᱚ ᱟᱵᱚᱨᱮ ᱵᱟᱹᱱᱩᱜ ᱟᱱᱟ᱾ ᱟᱵᱚᱣᱟᱜ ᱠᱟᱹᱭ ᱠᱚᱵᱚᱱ ᱟᱸᱜᱚᱪ ᱞᱮᱱᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱣ ᱟᱨ ᱫᱷᱚᱨᱚᱢ ᱜᱮᱛᱮ ᱠᱟᱹᱭ ᱠᱚᱭ ᱤᱠᱟᱹ ᱠᱟᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟᱭ᱾ ᱵᱟᱵᱚᱱ ᱠᱟᱹᱭ ᱟᱠᱟᱫᱟ ᱢᱮᱱᱛᱮ ᱵᱚᱱ ᱢᱮᱱ ᱞᱮᱱᱠᱷᱟᱱ, ᱮᱸᱰᱮᱠᱷᱟᱱ ᱩᱱᱤ ᱜᱮ ᱮᱲᱮᱭᱤᱡ ᱵᱚᱱ ᱵᱮᱱᱟᱣ ᱮᱫᱟ ᱟᱨ ᱩᱱᱤᱭᱟᱜ ᱠᱟᱛᱷᱟ ᱟᱵᱚ ᱨᱮᱫᱚ ᱵᱟᱹᱱᱩᱜ ᱟᱱᱟ᱾ ᱱᱚᱣᱟ ᱜᱮ ᱤᱥᱚᱨᱟᱜ ᱠᱟᱛᱷᱟ᱾ ᱟᱫᱚ ᱱᱚᱣᱟ ᱠᱟᱛᱷᱟ ᱠᱚ ᱠᱷᱟᱱᱰᱚᱱ ᱛᱩᱞᱩᱡ ᱟᱵᱚᱣᱟᱜ ᱡᱤᱭᱚᱱ ᱟᱹᱨᱤ ᱵᱟᱸᱫᱤᱭᱟᱵᱚᱱ, ᱡᱚᱛᱚ ᱦᱚᱲ ᱟᱯᱟᱱ ᱟᱹᱯᱤᱱ ᱡᱟᱭᱜᱟ ᱨᱮᱵᱚᱱ ᱟᱨ ᱤᱠᱲᱩᱢ ᱠᱟᱛᱮ ᱥᱟᱹᱨᱤᱜᱮ ᱟᱫᱚ ᱱᱚᱣᱟ ᱫᱚ ᱵᱚᱞᱮ ᱢᱤᱫᱴᱮᱱ ᱵᱤᱥᱮᱥ ᱚᱠᱛᱮ ᱠᱟᱱᱟ᱾ ᱟᱫᱚ ᱱᱚᱣᱟ ᱱᱟᱣᱟ ᱜᱤᱨᱡᱟᱹ ᱚᱲᱟᱜ ᱨᱮᱵᱚᱱ ᱵᱚᱞᱚ ᱟᱠᱟᱱᱟ ᱵᱚᱱ, ᱪᱮᱫ ᱞᱮᱠᱟ ᱱᱚᱣᱟ ᱚᱲᱟᱜ ᱫᱚ ᱥᱟᱯᱷᱟ ᱜᱮᱭᱟ, ᱟᱫᱚ ᱚᱱᱠᱟ ᱜᱮ ᱟᱵᱚᱣᱟᱜ ᱢᱚᱱ ᱚᱱᱛᱚᱨ ᱡᱟᱣᱜᱮ ᱥᱟᱯᱷᱟ ᱜᱮ ᱛᱟᱦᱮᱱ ᱞᱮᱠ ᱠᱟᱱᱟ᱾ ᱟᱵᱚᱨᱮ ᱡᱟᱦᱟᱱᱟᱜ ᱢᱟᱹᱭᱞᱟᱹ ᱢᱮᱱᱟᱜ ᱠᱷᱟᱡ, ᱟᱫᱚ ᱯᱨᱚᱵᱷᱩ ᱫᱚ ᱟᱵᱚᱨᱮ ᱵᱟᱭ ᱛᱟᱦᱮᱱᱟ, ᱟᱵᱚ ᱫᱚ ᱩᱱᱤ ᱨᱮᱱ ᱜᱤᱫᱽᱨᱟᱹ ᱫᱚ ᱵᱟᱵᱚᱱ ᱢᱮᱱ ᱫᱟᱲᱮ ᱜᱮᱭᱟ᱾ ᱟᱫᱚ ᱵᱟᱭᱵᱮᱞ ᱚᱱᱠᱟ ᱞᱮᱠᱟ ᱚᱞ ᱟᱠᱟᱱᱟ, ᱛᱤᱱᱟᱹᱜ ᱠᱚ ᱩᱱᱤ ᱠᱚ ᱟᱛᱟᱝ ᱠᱮᱫᱮ, ᱟᱫᱚ ᱩᱱᱠᱩ ᱫᱚ ᱩᱱᱤ ᱨᱮᱱ ᱦᱚᱯᱚᱱ ᱠᱚ ᱦᱩᱭᱩᱜ ᱨᱮᱭᱟᱜ ᱮᱠᱛᱤᱭᱟᱨ ᱠᱚ ᱧᱟᱢ ᱮᱫᱟ᱾ ᱟᱛᱟᱝ ᱠᱮᱫᱮ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱟᱫᱚ ᱪᱮᱫ ᱞᱮᱠᱟ ᱱᱚᱣᱟ ᱩᱨᱢᱟᱞ ᱫᱚ ᱥᱟᱫᱟ ᱜᱮᱭᱟ ᱥᱮ ᱵᱟᱝ? ᱟᱫᱚ ᱛᱤᱨᱮ ᱵᱚᱞᱮ ᱱᱚᱣᱟ ᱮᱴᱟᱜ ᱨᱚᱝ ᱨᱮ ᱵᱚᱫᱚᱞ ᱟᱠᱟᱱᱟ, ᱱᱮᱛᱟᱨ ᱫᱚ ᱩᱱᱠᱩ ᱟᱯᱮᱭᱟᱜ ᱯᱟᱹᱧᱪᱤ ᱫᱚ ᱟᱨᱟᱜ ᱜᱮᱭᱟ ᱥᱮ ᱵᱟᱝ? ᱢᱮᱱᱠᱷᱟᱱ ᱯᱟᱹᱦᱤᱞ ᱫᱚ ᱚᱱᱟ ᱫᱚ ᱥᱟᱫᱟ ᱜᱮ ᱛᱟᱦᱮᱸ ᱠᱟᱱᱟ᱾ ᱚᱱᱠᱟ ᱜᱮ ᱟᱫᱚ ᱡᱤᱥᱩ ᱢᱟᱹᱥᱤ ᱨᱮᱱ ᱜᱤᱫᱽᱨᱟᱹ ᱢᱮᱱᱛᱮ ᱵᱚᱱ ᱢᱮᱱ ᱠᱷᱟᱡ ᱫᱚ, ᱟᱫᱚ ᱡᱤᱥᱩ ᱢᱟᱹᱥᱤ ᱟᱵᱚ ᱥᱟᱶᱛᱮ ᱛᱟᱦᱮᱱᱟ, ᱟᱵᱚ ᱫᱚ ᱥᱟᱯᱷᱟ ᱥᱟᱹᱯᱷᱤ ᱵᱚᱱ ᱛᱟᱦᱮᱱ ᱜᱮᱭᱟ᱾ ᱟᱫᱚ ᱟᱯᱚᱥᱛᱚᱞ 10 ᱦᱟᱹᱴᱤᱧ 43 ᱨᱮ ᱚᱱᱠᱟ ᱞᱮᱠᱟ ᱚᱞ ᱟᱠᱟᱱᱟ, ᱩᱱᱤ ᱨᱮ ᱯᱟᱹᱛᱭᱟᱹᱣ ᱟᱠᱟᱱ ᱢᱤᱫ ᱠᱮ ᱢᱤᱫ ᱦᱚᱲ ᱫᱚ ᱟᱭᱟᱜ ᱵᱚᱞᱮ ᱧᱩᱛᱩᱢ ᱛᱮ ᱟᱠᱚᱣᱟᱜ ᱠᱟᱹᱭ ᱠᱚ ᱱᱤᱠᱟᱹ ᱠᱚ ᱧᱟᱢᱟ ᱢᱮᱱᱛᱮ᱾ ᱢᱟᱹᱥᱤ ᱨᱮ ᱫᱩᱞᱟᱹᱲᱤᱭᱟᱹ ᱠᱚ, ᱢᱤᱫ ᱜᱷᱟᱹᱲᱤ ᱡᱚᱛᱚ ᱦᱚᱲ ᱵᱚᱱ ᱤᱠᱲᱩᱢ ᱠᱟᱱᱟ ᱵᱚᱱ ᱟᱨ ᱟᱵᱚᱣᱟᱜ ᱡᱤᱭᱚᱱ ᱫᱚ ᱟᱹᱨᱤ ᱵᱟᱸᱫᱤᱭᱟ ᱵᱚᱱ᱾ ᱟᱫᱚ ᱮᱴᱟᱜ ᱠᱚ ᱥᱚᱸᱜᱮ ᱟᱵᱚᱣᱟᱜ ᱦᱮᱞᱢᱮᱞ ᱪᱮᱫ ᱞᱮᱠᱟ ᱢᱮᱱᱟᱜᱼᱟ? ᱟᱫᱚ ᱥᱚᱸᱜᱮ ᱢᱮᱱᱟᱜ ᱠᱚ ᱵᱤᱥᱣᱟᱥᱤ ᱠᱚ ᱥᱚᱸᱜᱮ ᱟᱵᱚᱣᱟᱜ ᱵᱚᱞᱮ ᱦᱮᱞᱢᱮᱞ, ᱟᱵᱚᱣᱟᱜ ᱟᱨ ᱜᱟᱞᱢᱟᱨᱟᱣ ᱪᱮᱫ ᱞᱮᱠᱟ ᱢᱮᱱᱟᱜᱼᱟ? ᱟᱵᱚᱣᱟᱜ ᱦᱩᱫᱤᱥ ᱵᱩᱫᱤᱥ ᱠᱚ ᱪᱮᱫ ᱞᱮᱠᱟ ᱢᱮᱱᱟᱜᱼᱟ? ᱢᱤᱫ ᱜᱷᱟᱹᱲᱤ ᱵᱚᱱ ᱟᱹᱨᱤ ᱵᱟᱸᱫᱤᱭᱟ ᱵᱚᱱ᱾ ᱟᱫᱚ ᱚᱠᱟᱴᱟᱜ ᱤᱥᱚᱨ ᱫᱚ ᱵᱟᱭ ᱠᱩᱥᱤᱭᱟᱜᱼᱟ, ᱟᱫᱚ ᱚᱱᱠᱟᱱᱟᱜ ᱟᱵᱚᱨᱮ ᱢᱮᱱᱟᱜ ᱠᱟᱱ ᱱᱤᱭᱟᱹ ᱚᱠᱛᱮ ᱨᱮ ᱟᱵᱚ ᱡᱩᱛ ᱨᱩᱣᱟᱹᱲᱟ ᱵᱚᱱ᱾ ᱵᱟᱭᱵᱮᱞ ᱨᱮ ᱚᱞ ᱟᱠᱟᱱᱟ, ᱵᱚᱞᱮ ᱩᱱᱤᱭᱟᱜ ᱢᱟᱭᱟᱢ ᱫᱚ ᱥᱟᱱᱟᱢ ᱠᱟᱹᱭ ᱠᱷᱚᱱ ᱟᱵᱚᱭ ᱟᱹᱨᱩᱵ ᱥᱟᱯᱷᱟ ᱵᱚᱱᱟᱭ᱾ ᱫᱮᱞᱟ ᱵᱚᱱ ᱤᱠᱲᱩᱢ ᱠᱟᱱᱟ, ᱡᱚᱛᱚ ᱦᱚᱲ ᱤᱠᱲᱩᱢ ᱟᱵᱚᱱ᱾ ᱢᱤᱫ ᱜᱷᱟᱹᱲᱤ ᱵᱚᱱ ᱤᱠᱲᱩᱢ ᱠᱟᱱᱟ᱾ ᱟᱨ ᱡᱚᱛᱚ ᱦᱚᱲ, ᱟᱫᱚ ᱤᱧ ᱛᱟᱭᱚᱢ ᱛᱮ ᱟᱞᱚᱯᱮ ᱠᱚᱭ ᱡᱚᱝᱟ, ᱵᱤᱪᱠᱚᱢ ᱟᱯᱱᱟᱨ ᱢᱚᱱ ᱚᱱᱛᱚᱨ ᱟᱹᱨᱤ ᱛᱟᱵᱚᱱ ᱯᱮ᱾ ᱠᱟᱞᱣᱟᱨᱤ ᱠᱨᱩᱥ ᱨᱮ ᱡᱤᱥᱩ ᱢᱟᱹᱥᱤ ᱟᱭᱟᱜ ᱡᱤᱣᱤ ᱟᱞᱟᱭ ᱠᱮᱫᱟᱭ, ᱢᱟᱭᱟᱢᱮ ᱡᱚᱨᱚ ᱠᱮᱫᱟᱭ᱾ ᱪᱮᱫ ᱞᱟᱹᱜᱤᱫ? ᱟᱢᱟᱜ ᱟᱨ ᱤᱧᱟᱹᱜ ᱟᱵᱚᱣᱟᱜ ᱠᱟᱹᱭ ᱠᱚ ᱟᱹᱨᱩᱵ ᱥᱟᱯᱷᱟ ᱞᱟᱹᱜᱤᱫ ᱢᱮᱱᱛᱮ᱾ ᱟᱵᱚ ᱵᱟᱵᱚᱱ ᱟᱸᱜᱚᱪ ᱞᱮᱱᱠᱷᱟᱱ, ᱟᱵᱚ ᱩᱱᱤ ᱨᱮ ᱵᱟᱵᱚᱱ ᱟᱨ ᱯᱟᱹᱛᱭᱟᱹᱣ ᱞᱮᱱᱠᱷᱟᱱ, ᱩᱱᱤ ᱵᱟᱵᱚᱱ ᱟᱛᱟᱝ ᱠᱷᱟᱡ ᱫᱚ, ᱫᱩᱞᱟᱹᱲᱤᱭᱟᱹ ᱠᱚ, ᱟᱵᱚᱣᱟᱜ ᱜᱚᱴᱟ ᱢᱚᱱ ᱛᱮ ᱩᱱᱤ ᱵᱟᱵᱚᱱ ᱟᱛᱟᱝ ᱠᱷᱟᱡ ᱥᱮ ᱩᱱᱤ ᱴᱷᱮᱱ ᱵᱟᱵᱚᱱ ᱠᱚᱭ ᱞᱮᱱᱠᱷᱟᱱ, ᱟᱫᱚ ᱩᱱᱤ ᱫᱚ ᱵᱟᱭ ᱟᱹᱨᱩᱵ ᱥᱟᱯᱷᱟ ᱫᱟᱲᱮᱭᱟᱜᱼᱟ᱾ ᱟᱵᱚᱣᱟᱜ ᱠᱟᱹᱭ ᱠᱚᱫᱚ ᱥᱤᱸᱫᱩᱨ ᱞᱮᱠᱟ ᱟᱨᱟᱜ ᱞᱮᱱ ᱨᱮᱦᱚᱸ, ᱟᱫᱚ ᱦᱤᱢ ᱞᱮᱠᱟ ᱩᱱᱤ ᱫᱚ ᱯᱩᱸᱰ ᱦᱚᱪᱚ ᱵᱚᱱᱟᱭ᱾ ᱥᱟᱹᱨᱤ ᱢᱚᱱ ᱛᱮ, ᱟᱯᱱᱟᱨ ᱟᱲᱟᱝ ᱛᱮ, ᱟᱨ ᱰᱟᱸᱰᱟ ᱛᱮᱫᱚ ᱵᱟᱝ, ᱟᱯᱱᱟᱨ ᱢᱚᱱ ᱠᱟᱸᱫᱽᱨᱤ ᱠᱷᱚᱱ ᱟᱯᱱᱟᱨ ᱡᱤᱣᱤ ᱟᱹᱨᱤ ᱵᱟᱸᱫᱤ ᱯᱮ᱾ ᱥᱟᱱᱟᱢ ᱠᱚ ᱥᱚᱸᱜᱮ ᱟᱵᱚᱣᱟᱜ ᱦᱮᱞᱢᱮᱞ ᱪᱮᱫ ᱞᱮᱠᱟ ᱢᱮᱱᱟᱜᱼᱟ? ᱡᱩᱫᱤ ᱮᱴᱟᱜ ᱠᱚ ᱥᱚᱸᱜᱮ ᱟᱢ ᱵᱟᱢ ᱨᱚᱲ ᱫᱟᱲᱮᱭᱟᱜ ᱠᱟᱱᱟᱢ, ᱟᱫᱚ ᱦᱮᱞᱢᱮᱞ ᱠᱚ ᱵᱟᱹᱱᱩᱜ ᱛᱟᱢᱟ ᱢᱚᱡᱽ ᱜᱮ, ᱛᱚᱵᱮ ᱵᱩᱡᱽ ᱢᱮ ᱟᱢ ᱫᱚ ᱱᱤᱛᱚᱜ ᱨᱮᱜᱮ ᱟᱢ ᱫᱚ ᱠᱟᱹᱭ ᱨᱮᱜᱮ ᱢᱮᱱᱟᱢᱟ, ᱟᱢ ᱫᱚ ᱮᱲᱮ ᱦᱚᱲ ᱠᱟᱱᱟᱢ ᱢᱮᱱᱛᱮ᱾ ᱟᱫᱚ ᱱᱚᱣᱟ ᱨᱟᱹᱥᱠᱟᱹ ᱣᱟᱱᱟ ᱱᱚᱣᱟ ᱫᱤᱱ ᱨᱮ, ᱱᱚᱣᱟ ᱱᱟᱣᱟ ᱜᱤᱨᱡᱟᱹ ᱚᱲᱟᱜ ᱫᱤᱱ ᱨᱮ ᱪᱮᱫ ᱞᱮᱠᱟ ᱱᱚᱣᱟ ᱚᱲᱟᱜ ᱥᱟᱯᱷᱟ ᱥᱟᱹᱯᱷᱤ ᱜᱮ, ᱚᱱᱠᱟ ᱜᱮ ᱟᱵᱚ ᱢᱚᱱ ᱚᱱᱛᱚᱨ ᱤᱥᱩᱨ ᱥᱟᱢᱟᱝ ᱨᱮ ᱥᱟᱯᱷᱟ ᱥᱟᱹᱯᱷᱤ ᱛᱟᱦᱮᱸ ᱞᱟᱹᱜᱤᱫ ᱫᱮᱞᱟ ᱵᱚᱱ ᱠᱷᱚᱡᱚᱝᱟ᱾ ᱡᱤᱣᱤᱫ ᱤᱥᱚᱨ ᱵᱟᱵᱟ, ᱯᱨᱚᱵᱷᱩ ᱜᱩᱱ ᱢᱟᱱᱟᱣ ᱡᱚᱦᱟᱨ ᱟᱨ ᱥᱟᱨᱦᱟᱣ ᱮᱫ ᱢᱮ ᱠᱟᱱᱟᱞᱮ᱾ ᱱᱤᱭᱟᱹ ᱚᱠᱛᱮ ᱨᱮ ᱱᱚᱰᱮ ᱱᱟᱣᱟ ᱜᱤᱨᱡᱟᱹ ᱚᱲᱟᱜ ᱞᱮ ᱡᱟᱨᱣᱟ ᱠᱟᱱᱟ, ᱯᱨᱚᱵᱷᱩ ᱤᱥᱚᱨ ᱵᱟᱵᱟ, ᱟᱞᱮ ᱢᱚᱱ ᱚᱱᱛᱚᱨ ᱰᱷᱩᱞᱟᱹᱣ ᱤᱥᱚᱨ ᱟᱢ ᱠᱷᱟᱱ ᱜᱮ ᱵᱟᱵᱟ᱾ ᱟᱫᱚ ᱟᱞᱮ ᱠᱚᱨᱮ ᱯᱨᱚᱵᱷᱩ ᱠᱟᱹᱭ ᱢᱮᱱᱟᱜ ᱠᱷᱟᱱ ᱵᱟᱵᱟ, ᱟᱫᱚ ᱱᱤᱭᱟᱹ ᱚᱠᱛᱮ ᱨᱮ ᱟᱢᱟᱜ ᱥᱚᱱᱚᱛ ᱢᱟᱭᱟᱢ ᱛᱮ ᱟᱫᱚ ᱢᱤᱢᱤᱫ ᱠᱚᱣᱟᱜ ᱠᱟᱹᱭ ᱠᱚ ᱟᱢ ᱜᱮ ᱟᱹᱨᱩᱵ ᱥᱟᱯᱷᱟ ᱛᱟᱞᱮ ᱵᱟᱵᱟ᱾ ᱮ ᱯᱨᱚᱵᱷᱩ ᱤᱥᱚᱨ, ᱟᱞᱮᱭᱟᱜ ᱦᱩᱫᱤᱥ ᱵᱩᱫᱤᱥ, ᱟᱞᱮᱭᱟᱜ ᱨᱚᱲ ᱞᱟᱸᱫᱟ, ᱟᱞᱮᱭᱟᱜ ᱯᱨᱚᱵᱷᱩ ᱤᱥᱚᱨ ᱠᱟᱢ ᱠᱟᱡᱽ ᱛᱮ ᱡᱩᱫᱤ ᱵᱟᱵᱟ ᱟᱢᱟᱜ ᱦᱩᱠᱩᱢ ᱞᱮ ᱨᱟᱹᱯᱩᱫ ᱟᱠᱟᱱ ᱠᱷᱟᱱ, ᱟᱫᱚ ᱱᱤᱭᱟᱹ ᱚᱠᱛᱮ ᱨᱮ ᱚᱠᱟᱴᱟᱜ ᱟᱢᱟᱜ ᱥᱚᱥᱛᱚᱨ ᱨᱮᱭᱟᱜ ᱠᱟᱛᱷᱟ ᱞᱮ ᱯᱟᱲᱦᱟᱣ ᱟᱸᱡᱚᱢ ᱠᱮᱫᱟ ᱯᱨᱚᱵᱷᱩ ᱤᱥᱚᱨ, ᱟᱢᱟᱜ ᱢᱟᱭᱟᱢ ᱛᱮ, ᱡᱤᱥᱩ ᱢᱟᱥᱤᱭᱟᱜ ᱢᱟᱭᱟᱢ ᱛᱮ, ᱮ ᱯᱨᱚᱵᱷᱩ, ᱟᱞᱮ ᱢᱤᱢᱤᱫ ᱠᱚᱣᱟᱜ ᱠᱟᱹᱭ ᱠᱚ ᱟᱢ ᱜᱮ ᱵᱚᱞᱮ ᱟᱹᱨᱩᱵ ᱥᱟᱯᱷᱟ ᱛᱟᱞᱮ ᱵᱟᱵᱟ᱾ ᱟᱫᱚ ᱛᱤᱦᱤᱧ ᱠᱷᱚᱱ ᱵᱟᱵᱟ ᱱᱚᱣᱟ ᱫᱷᱟᱹᱨᱛᱤ ᱨᱮ ᱛᱟᱦᱮᱱ ᱵᱷᱳᱨ, ᱮ ᱯᱨᱚᱵᱷᱩ ᱤᱥᱚᱨ, ᱟᱫᱚ ᱟᱢ ᱥᱟᱢᱟᱝ ᱨᱮ ᱟᱫᱚ ᱢᱤᱫᱴᱮᱱ ᱥᱚᱱᱚᱛ ᱯᱨᱚᱵᱷᱩ ᱤᱥᱚᱨ, ᱟᱫᱚ ᱡᱤᱭᱚᱱ ᱠᱷᱮᱢᱟᱣ ᱞᱮᱠᱟ ᱟᱢ ᱜᱮ ᱜᱚᱲᱚ ᱟᱞᱮ ᱵᱟᱵᱟ᱾ ᱡᱮᱢᱚᱱ ᱟᱢ ᱥᱟᱢᱟᱝ ᱨᱮ ᱥᱟᱯᱷᱟ ᱥᱟᱹᱯᱷᱤ ᱛᱟᱦᱮᱸ ᱞᱮᱠᱟ ᱟᱢ ᱜᱮ ᱫᱟᱭᱟ ᱟᱞᱮ ᱢᱮ ᱤᱥᱚᱨ ᱵᱟᱵᱟ᱾ ᱯᱨᱚᱵᱷᱩ ᱤᱥᱚᱨ, ᱟᱞᱮ ᱢᱤᱢᱤᱫ ᱠᱚᱣᱟᱜ ᱠᱟᱹᱭ ᱠᱚ ᱟᱢ ᱜᱮ ᱵᱚᱞᱮ ᱟᱹᱨᱩᱵ ᱥᱟᱯᱷᱟ ᱛᱟᱞᱮ ᱢᱮ᱾ ᱡᱤᱥᱩ ᱵᱟᱜᱤ ᱡᱤᱥᱩ ᱵᱮᱸᱜᱮᱫ ᱟᱞᱮ, ᱟᱢᱟᱜ ᱢᱟᱭᱟᱢ ᱛᱮᱜᱮ ᱟᱹᱨᱩᱵ ᱟᱞᱮ᱾ ᱡᱤᱥᱩ ᱵᱟᱜᱤ ᱡᱤᱥᱩ ᱵᱮᱸᱜᱮᱫ ᱟᱞᱮ, ᱟᱢᱟᱜ ᱢᱟᱭᱟᱢ ᱛᱮᱜᱮ ᱟᱹᱨᱩᱵ ᱟᱞᱮ᱾ ᱟᱨ ᱛᱤᱥ ᱦᱚᱸ ᱵᱟᱞᱮ ᱠᱟᱹᱭᱟ, ᱵᱟᱞᱮ ᱫᱩᱠ ᱦᱚᱪᱚ ᱢᱮ, ᱵᱚᱨᱚᱝ ᱜᱩᱡᱩᱜ ᱞᱮ ᱥᱟᱯᱲᱟᱣ ᱜᱮᱭᱟ᱾ ᱟᱨ ᱛᱤᱥ ᱦᱚᱸ ᱵᱟᱞᱮ ᱠᱟᱹᱭᱟ, ᱵᱟᱞᱮ ᱫᱩᱠ ᱦᱚᱪᱚ ᱢᱮ, ᱵᱚᱨᱚᱝ ᱜᱩᱡᱩᱜ ᱞᱮ ᱥᱟᱯᱲᱟᱣ ᱜᱮᱭᱟ᱾ ᱵᱚᱨᱚᱝ ᱜᱩᱡᱩᱜ ᱞᱮ ᱥᱟᱯᱲᱟᱣ ᱜᱮᱭᱟ᱾ ᱫᱮᱞᱟ ᱡᱚᱛᱚ ᱦᱚᱲ ᱛᱮᱵᱚᱱ ᱠᱷᱚᱡᱽ ᱡᱚᱝ ᱠᱟᱱᱟ᱾ ᱡᱤᱣᱤᱫ ᱤᱥᱚᱨ ᱵᱟᱵᱟ, ᱯᱨᱚᱵᱷᱩ ᱜᱩᱱ ᱢᱟᱱᱟᱣ ᱡᱚᱦᱟᱨ ᱟᱨ ᱥᱟᱨᱦᱟᱣ ᱢᱮ ᱠᱟᱱᱟᱞᱮ᱾ ᱵᱤᱥᱣᱟᱥ ᱮ ᱠᱟᱱᱟ ᱵᱟᱵᱟ, ᱟᱢ ᱫᱚ ᱟᱞᱮ ᱥᱟᱱᱟᱢ ᱠᱚᱣᱟᱜ ᱥᱟᱹᱦᱤ ᱛᱟᱢ ᱢᱟᱭᱟᱢ ᱛᱟᱢ ᱟᱹᱨᱩᱵ ᱥᱟᱯᱷᱟ ᱠᱚᱞᱮ ᱢᱮᱱᱛᱮ᱾ ᱯᱨᱚᱵᱷᱩ ᱤᱥᱚᱨ, ᱛᱤᱦᱤᱧ ᱠᱷᱚᱱ ᱵᱟᱵᱟ, ᱟᱢᱟᱜ ᱦᱩᱠᱩᱢ ᱵᱟᱛᱟᱣ ᱠᱚᱨᱮ ᱛᱟᱦᱮᱱ ᱞᱟᱹᱜᱤᱫ ᱡᱟᱣᱜᱮ ᱯᱨᱚᱵᱷᱩ, ᱟᱞᱮ ᱠᱚᱣᱟᱜ ᱪᱟᱞ ᱪᱚᱞᱚᱱ ᱦᱚᱛᱮᱛᱮ ᱯᱨᱚᱵᱷᱩ, ᱟᱢᱟᱜ ᱧᱩᱛᱩᱢ ᱢᱚᱦᱤᱢᱟ ᱦᱩᱭᱩᱜ ᱞᱟᱹᱜᱤᱫ, ᱟᱫᱚ ᱥᱟᱱᱟᱢ ᱠᱚ ᱥᱚᱸᱜᱮ ᱯᱨᱚᱵᱷᱩ, ᱟᱫᱚ ᱦᱮᱞᱢᱮᱞ ᱨᱮ ᱛᱟᱦᱮᱱ ᱞᱟᱹᱜᱤᱫ, ᱟᱫᱚ ᱥᱟᱱᱟᱢ ᱠᱚ ᱥᱚᱸᱜᱮ ᱥᱟᱢᱜᱮ ᱟᱠᱟᱱ ᱛᱟᱦᱮᱱ ᱞᱟᱹᱜᱤᱫ, ᱮ ᱯᱨᱚᱵᱷᱩ ᱤᱥᱚᱨ, ᱟᱢ ᱜᱮ ᱜᱚᱲᱚ ᱟᱞᱮ ᱢᱮ᱾ ᱚᱠᱟ ᱠᱨᱩᱥ ᱨᱮ ᱟᱢᱟᱜ ᱢᱟᱭᱟᱢ ᱡᱚᱨᱚ ᱠᱮᱫᱟ ᱯᱨᱚᱵᱷᱩ ᱤᱥᱚᱨ, ᱚᱱᱟ ᱫᱚ ᱟᱞᱮ ᱦᱚᱛᱮ ᱵᱟᱵᱟ ᱡᱤᱵᱚᱱ ᱟᱞᱚ ᱟᱵᱚ ᱡᱤᱵᱚᱱ ᱵᱷᱳᱨ ᱚᱱᱟ ᱨᱮᱭᱟᱜ ᱵᱚᱨᱫᱟᱱ, ᱚᱱᱟ ᱨᱮᱭᱟᱜ ᱵᱟᱞᱮ ᱟᱞᱮ ᱥᱟᱱᱟᱢ ᱠᱚ ᱧᱟᱢ ᱡᱚᱝ ᱛᱮ ᱟᱢ ᱜᱮ ᱜᱚᱲᱚ ᱟᱞᱮ ᱢᱮ᱾ ᱟᱞᱮ ᱠᱚ ᱟᱸᱡᱚᱢ ᱛᱟᱞᱮ ᱢᱮ, ᱯᱨᱚᱵᱷᱩ ᱡᱤᱥᱩ ᱢᱟᱥᱤᱦ ᱫᱩᱞᱟᱹᱲ ᱧᱩᱛᱩᱢ ᱛᱮᱞᱮ ᱠᱚᱭ ᱫᱟ᱾ ᱟᱢᱮᱱ᱾ ᱦᱟᱞᱮᱞᱩᱭᱟ᱾ ᱫᱩᱲᱩᱵ ᱟᱵᱚᱱ᱾ ᱟᱨ ᱟᱵᱚᱣᱟᱜ ᱯᱨᱳᱜᱨᱟᱢ ᱵᱚᱱ ᱞᱟᱦᱟ ᱤᱫᱤᱭᱟ᱾ ᱢᱟᱥᱤ ᱨᱮ ᱡᱟᱨᱣᱟ ᱟᱠᱟᱱ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱨᱟ ᱟᱨ ᱢᱟᱱᱚᱛᱟᱱ ᱢᱩᱨᱵᱤ ᱠᱚ ᱟᱨ ᱱᱚᱣᱟ ᱵᱮᱞᱰᱤᱦᱟ ᱯᱷᱤᱞᱰ ᱨᱮᱱ ᱢᱟᱱᱚᱛᱟᱱ ᱯᱟᱥᱴᱚᱨ ᱢᱚᱦᱟᱥᱚᱭ ᱠᱚ ᱟᱨ ᱱᱚᱣᱟ ᱵᱮᱞᱰᱤᱦᱟ ᱯᱷᱤᱞᱰ ᱨᱮᱱ ᱢᱟᱱᱚᱛᱟᱱ ᱨᱚᱢᱮᱥ ᱫᱟᱫᱟ ᱜᱷᱟᱨᱚᱸᱡᱽ ᱨᱮᱱ ᱠᱚ ᱟᱨ ᱥᱟᱺᱜᱤᱧ ᱠᱷᱚᱱ ᱦᱮᱡ ᱟᱠᱟᱱ ᱢᱟᱱᱚᱛᱟᱱ ᱯᱮᱲᱟ ᱠᱚ ᱟᱨ ᱟᱵᱚ ᱟᱰᱮᱯᱟᱥᱮ ᱪᱷᱮᱛᱨᱚ ᱠᱷᱚᱱ ᱦᱮᱡ ᱟᱠᱟᱱ ᱢᱟᱱᱚᱛᱟᱱ ᱢᱤᱥᱚᱱᱟᱨᱤ ᱫᱟᱫᱟ ᱛᱟᱠᱚ, ᱡᱟᱨᱣᱟ ᱟᱠᱟᱱ ᱥᱟᱱᱟᱢ ᱠᱚ ᱜᱟᱛᱮ ᱵᱷᱟᱜᱮ ᱥᱚᱢᱵᱟᱫ ᱠᱚᱭᱡᱚᱝ ᱫᱚᱞ ᱥᱮᱫ ᱠᱷᱚᱱ, ᱥᱟᱱᱛᱟᱞ ᱥᱟᱦᱮᱵᱽᱜᱚᱸᱡᱽ ᱨᱤᱡᱚᱱ ᱥᱮᱫ ᱠᱷᱚᱱ ᱥᱟᱸᱫᱮᱥ ᱫᱩᱞᱟᱹᱲ ᱡᱚᱦᱟᱨ ᱞᱟᱹᱭ ᱟᱯᱮ ᱠᱟᱱᱟ, ᱡᱚᱦᱟᱨ ᱡᱤᱥᱩ ᱢᱟᱨᱟᱝ᱾ ᱛᱤᱦᱤᱧᱟᱜ ᱫᱤᱱ ᱫᱚ ᱵᱮᱞᱰᱤᱦᱟ ᱯᱷᱤᱞᱰ ᱨᱮᱭᱟᱜ ᱢᱤᱫᱴᱮᱡ ᱤᱛᱤᱦᱟᱥ, ᱠᱟᱞᱤᱥᱤᱭᱟ ᱤᱛᱤᱦᱟᱥ ᱨᱮ ᱢᱤᱫᱴᱮᱡ ᱢᱟᱨᱟᱝ ᱫᱤᱱ ᱠᱟᱱᱟ, ᱫᱤᱥᱟᱹᱭ ᱫᱚᱦᱚ ᱨᱮᱭᱟᱜ ᱫᱤᱱ ᱠᱟᱱᱟ᱾ ᱡᱤᱨᱞᱤ ᱠᱟᱞᱤᱥᱤᱭᱟ ᱨᱮ ᱚᱠᱟ ᱜᱤᱨᱡᱟ ᱚᱲᱟᱜ ᱵᱮᱱᱟᱣ ᱠᱟᱛᱮ ᱯᱟᱹᱦᱤᱞ ᱫᱷᱟᱣ ᱜᱤᱨᱡᱟ ᱨᱮᱵᱚᱱ ᱥᱮᱞᱮᱫ ᱟᱠᱟᱱᱟ᱾ ᱦᱟᱞᱮᱞᱩᱭᱟ᱾ ᱨᱟᱹᱥᱠᱟᱹ ᱠᱟᱱᱟ ᱵᱚᱱ ᱥᱮ ᱵᱟᱝ? ᱟᱹᱰᱤ ᱛᱮ ᱢᱟᱨᱟᱝ ᱛᱮᱵᱚᱱ ᱨᱟᱹᱥᱠᱟᱹ ᱠᱟᱱᱟ᱾ ᱟᱨ ᱨᱟᱹᱥᱠᱟᱹ ᱨᱮᱭᱟᱜ ᱠᱟᱱᱟ, ᱟᱨ ᱫᱤᱥᱟᱹᱭ ᱫᱚᱦᱚ ᱨᱮᱭᱟᱜ ᱠᱟᱱᱟ, ᱢᱟᱨᱪ ᱢᱚᱦᱤᱱᱟ ᱨᱮᱭᱟᱜ 10 ᱛᱟᱹᱨᱤᱠᱷ 2024 ᱨᱮ ᱡᱤᱨᱞᱤ ᱚᱲᱟᱜ ᱜᱤᱨᱡᱟ ᱚᱲᱟᱜ ᱩᱫᱽᱜᱷᱟᱴᱚᱱ ᱠᱟᱛᱮ ᱟᱫᱚ ᱯᱟᱹᱦᱤᱞ ᱫᱷᱟᱣ ᱩᱫᱽᱜᱷᱟᱴᱚᱱ ᱠᱟᱛᱮ ᱯᱟᱹᱦᱤᱞ ᱫᱷᱟᱣ ᱜᱤᱨᱡᱟ ᱨᱮᱵᱚᱱ ᱥᱮᱞᱮᱫ ᱟᱠᱟᱱᱟ᱾ ᱟᱫᱚ ᱜᱟᱹᱲᱤ ᱫᱚ ᱱᱤᱭᱟᱹ ᱚᱠᱛᱚ ᱨᱮ ᱜᱚᱦᱟ ᱞᱟᱹᱭ ᱨᱮᱭᱟᱜ, ᱟᱫᱚ ᱜᱚᱦᱟ ᱞᱟᱹᱭ ᱨᱮ ᱱᱮᱦᱚᱨᱟᱭ ᱠᱟᱱᱟ ᱟᱵᱚᱨᱮᱱ ᱨᱚᱢᱮᱥ ᱫᱟᱫᱟ᱾ ᱟᱫᱚ ᱯᱮᱲᱟ ᱠᱚᱣᱟᱜ ᱯᱚᱨᱤᱪᱚᱭ ᱞᱟᱹᱭᱟ ᱟᱨ ᱟᱛᱟᱝ ᱫᱟᱨᱟᱢ ᱵᱚᱱᱟᱭ ᱟᱨ ᱟᱵᱚᱣᱟᱜ ᱜᱚᱦᱟ ᱞᱟᱹᱭ ᱨᱮᱭᱟᱜ ᱵᱚᱱ ᱞᱟᱦᱟ ᱤᱫᱤᱭᱟ᱾ ᱛᱚᱵᱮ ᱫᱮᱞᱟ ᱫᱷᱟᱭ ᱠᱟᱛᱮ ᱞᱚᱢᱮ ᱫᱟᱫᱟ ᱵᱚᱱ ᱟᱛᱟᱝ ᱫᱟᱨᱟᱢᱟ᱾ ᱯᱮᱲᱟ ᱠᱚᱞᱮ ᱥᱟᱨᱦᱟᱣ ᱮᱢ ᱠᱟᱱᱟ᱾ ᱡᱚᱛᱚ ᱜᱮ ᱫᱤᱥᱚᱢ ᱟᱨ ᱤᱥᱚᱨ ᱥᱟᱨᱦᱟᱣ ᱞᱮ ᱠᱟᱱᱟ᱾ ᱟᱨ ᱜᱚᱦᱟ ᱞᱟᱹᱭ ᱫᱚ ᱱᱚᱣᱟ ᱠᱟᱱᱟ ᱥᱮ ᱤᱧ ᱥᱮᱫ ᱠᱷᱚᱱ ᱟᱹᱰᱤ ᱰᱷᱮᱨ ᱵᱟᱲᱟᱭ ᱦᱚᱲ ᱟᱨ ᱢᱤᱫᱴᱮᱱ ᱢᱮᱱᱟᱭᱟ, ᱦᱮᱸ᱾ ᱥᱟᱹᱨᱤ ᱠᱟᱱᱟ ᱥᱮ ᱵᱟᱝ? ᱤᱧ ᱢᱟ ᱛᱚᱲᱮ ᱜᱤᱧ ᱵᱟᱲᱟᱭᱟ, ᱦᱮᱸ᱾ ᱢᱮᱱ ᱞᱮᱱᱠᱷᱟᱱ ᱫᱚ ᱞᱟᱹᱴᱩ ᱵᱟᱵᱟ ᱢᱤᱫᱴᱮᱱ ᱢᱮᱱᱟᱭᱟ, ᱛᱟᱞᱟ ᱵᱟᱵᱟ ᱢᱟ ᱵᱟᱭ ᱦᱮᱡ ᱠᱟᱱᱟ, ᱟᱨ ᱦᱚᱯᱚᱱ ᱵᱟ ᱟᱨ ᱥᱚᱧᱡᱚᱞᱤ ᱵᱟᱵᱟ, ᱡᱚᱛᱚ ᱵᱟᱵᱟ ᱱᱚᱰᱮ ᱢᱮᱱᱟᱜ ᱞᱮᱭᱟ, ᱦᱮᱸ᱾ ᱦᱟᱞᱮᱞᱩᱭᱟ᱾ ᱛᱚᱨᱚ ᱵᱟᱵᱟ ᱠᱟᱱᱟᱞᱮ, ᱦᱮᱸ᱾ ᱴᱷᱤᱠ ᱜᱮᱭᱟ, ᱤᱥᱚᱨᱟᱜ ᱫᱟᱭᱟ ᱛᱮ ᱛᱮᱦᱮᱧ ᱱᱚᱰᱮ ᱜᱤᱨᱡᱟᱹ ᱚᱲᱟᱜ ᱵᱮᱱᱟᱣ ᱠᱟᱱᱟ, ᱤᱥᱚᱨᱤᱧ ᱥᱟᱨᱦᱟᱣ ᱮᱫᱮ ᱠᱟᱱᱟ᱾ ᱟᱨ ᱥᱟᱹᱨᱤᱜᱮ ᱟᱭᱢᱟ ᱦᱚᱲᱟᱜ ᱠᱟᱛᱷᱟ ᱛᱮᱧ ᱟᱸᱡᱚᱢ ᱟᱠᱟᱫᱟ ᱥᱮ ᱟᱨ ᱱᱚᱰᱮ ᱜᱤᱨᱡᱟᱹ ᱚᱲᱟᱜ ᱵᱮᱱᱟᱣᱟ ᱢᱮᱱᱛᱮ, ᱦᱮᱸ, ᱟᱭᱢᱟ ᱫᱚ ᱦᱩᱫᱤᱥ ᱠᱟᱱ ᱛᱟᱦᱮᱸ ᱠᱟᱱᱟ ᱥᱮ ᱜᱚᱴᱟᱣ ᱠᱟᱱ ᱛᱟᱦᱮᱸ ᱠᱟᱱᱟ ᱥᱮ ᱠᱚᱭᱡᱚᱝ ᱠᱟᱱ ᱛᱟᱦᱮᱸ ᱠᱟᱱᱟ, ᱢᱮᱱᱠᱷᱟᱱ ᱛᱮᱦᱮᱧ ᱫᱚ ᱚᱱᱟ ᱫᱚ ᱯᱩᱨᱟᱹᱣ ᱠᱟᱱᱟ᱾ ᱦᱟᱞᱮᱞᱩᱭᱟ, ᱦᱟᱞᱮᱞᱩᱭᱟ᱾ ᱚᱱᱟ ᱞᱟᱹᱜᱤᱫ ᱤᱥᱚᱨ ᱥᱟᱨᱦᱟᱣ ᱮᱫᱮ ᱠᱟᱱᱟ᱾ ᱟᱨ ᱤᱧ ᱞᱟᱹᱭ ᱥᱮ ᱠᱚᱭ ᱟᱵᱚᱨᱮᱱ ᱞᱟᱹᱴᱩ ᱵᱟᱵᱟ ᱦᱮᱡ ᱞᱮᱱᱠᱷᱟᱱ ᱥᱟᱹᱨᱤᱜᱮ ᱩᱱᱤ ᱥᱮᱫ ᱠᱷᱚᱱ ᱟᱹᱰᱤ ᱢᱚᱡᱽ ᱛᱮᱵᱚᱱ ᱟᱸᱡᱚᱢ ᱫᱟᱲᱮᱭᱟᱜᱼᱟ, ᱥᱮ ᱵᱟᱝ? ᱩᱱᱤ ᱜᱮ ᱟᱭᱢᱟ ᱵᱚᱪᱷᱚᱨ ᱱᱚᱰᱮ ᱛᱟᱦᱮᱸ ᱠᱟᱱᱟᱭ᱾ ᱦᱮᱸ, ᱩᱱᱤ ᱜᱮ ᱟᱹᱰᱤ ᱟᱸᱴ ᱢᱟᱱᱮ ᱠᱟᱹᱢᱤ ᱵᱟᱲᱟ ᱠᱟᱱ ᱛᱟᱦᱮᱸ ᱠᱟᱱᱟ᱾ ᱚᱱᱟ ᱠᱚᱨᱮ ᱪᱮᱫ ᱠᱟᱱᱟ ᱢᱮᱱᱛᱮ ᱩᱱᱤ ᱜᱮ ᱡᱟᱹᱥᱛᱤ ᱵᱟᱲᱟᱭᱟ᱾ ᱚᱱᱟ ᱛᱮᱜᱮ ᱟᱨᱩᱱ ᱫᱟᱫᱟ ᱱᱮᱦᱚᱨ ᱤᱫᱤ ᱠᱟᱱᱟ, ᱢᱟ ᱩᱱᱤ ᱜᱮ ᱦᱤᱡᱩᱜᱼᱟᱭ ᱞᱟᱦᱟ ᱥᱮᱫ ᱟᱨ ᱩᱱᱤ ᱜᱮ ᱢᱤᱫ ᱵᱟᱨ ᱠᱟᱛᱷᱟᱭ ᱞᱟᱹᱭ ᱟᱵᱚᱱᱟ᱾ ᱦᱮᱸ, ᱢᱟ ᱴᱷᱤᱠ ᱜᱮᱭᱟ᱾ ᱡᱚᱛᱚ ᱠᱚ ᱡᱤᱥᱩ ᱢᱟᱨᱟᱝ᱾ ᱴᱷᱤᱠ ᱜᱮᱭᱟ, ᱟᱨ ᱫᱟᱫᱟ ᱛᱟᱠᱚ ᱢᱮᱱᱟᱜ ᱢᱮ ᱢᱤᱫ ᱜᱷᱟᱹᱲᱤᱡ ᱥᱮ ᱠᱟᱱᱟ ᱟᱛᱟᱝ ᱫᱟᱨᱟᱢ ᱠᱚᱣᱟ ᱵᱚᱱ ᱤᱱᱟᱹ ᱛᱟᱭᱚᱢ ᱛᱮ, ᱦᱮᱸ᱾ ᱴᱷᱤᱠ ᱜᱮᱭᱟ, ᱟᱨ ᱢᱟᱲᱟᱝ ᱨᱮ ᱟᱵᱚᱨᱮᱱ ᱫᱟᱫᱟ ᱛᱟᱠᱚ ᱟᱹᱰᱤ ᱥᱟᱺᱜᱤᱧ ᱠᱷᱚᱱ ᱦᱮᱡ ᱠᱟᱱᱟ ᱠᱚ, ᱦᱮᱸ᱾ ᱛᱤᱱᱟᱹᱜ ᱥᱟᱺᱜᱤᱧ ᱠᱷᱚᱱ? ᱛᱤᱱᱟᱹᱜ ᱥᱟᱺᱜᱤᱧ? ᱟᱹᱰᱤ ᱥᱟᱺᱜᱤᱧ ᱢᱟᱱᱮ ᱚᱠᱟ ᱠᱷᱚᱱ? ᱚᱱᱟ ᱫᱚ ᱚᱠᱚᱭ ᱵᱟᱲᱟᱭᱟ ᱥᱮ ᱵᱟᱝ? ᱠᱚᱨᱱᱟᱴᱚᱠᱟ, ᱵᱮᱝᱜᱟᱞᱩᱨ, ᱦᱮᱸ᱾ ᱠᱚᱨᱱᱟᱴᱚᱠᱟ ᱫᱤᱥᱚᱢ, ᱵᱮᱝᱜᱟᱞᱩᱨ ᱠᱷᱚᱱ ᱪᱮᱫ ᱠᱟᱱᱟ? ᱦᱮᱡ ᱠᱟᱱᱟ ᱠᱚ, ᱦᱮᱸ᱾ ᱢᱟ ᱛᱤ ᱛᱟᱭ ᱥᱟᱞᱟᱜ ᱵᱚᱱ ᱟᱛᱟᱝ ᱫᱟᱨᱟᱢ ᱠᱚᱣᱟ, ᱦᱮᱸ᱾ ᱟᱞᱮ ᱯᱨᱚᱫᱮᱥ ᱛᱮ ᱫᱚᱨᱠᱟᱨ, ᱦᱮᱸ᱾ ᱟᱨ ᱚᱱᱟ ᱢᱚᱛᱚ ᱫᱚ ᱵᱟᱝ ᱠᱟᱱᱟ, ᱱᱩᱠᱩ ᱫᱚ ᱢᱤᱫᱴᱮᱱ ᱠᱟᱞᱤᱥᱤᱭᱟ ᱨᱮᱱ ᱠᱟᱱᱟ ᱠᱚ, ᱴᱷᱤᱠ ᱜᱮᱭᱟ᱾ ᱵᱮᱝᱜᱟᱞᱩᱨ ᱨᱮ ᱚᱱᱠᱟ ᱞᱮᱠᱟ ᱠᱟᱞᱤᱥᱤᱭᱟ ᱢᱮᱱᱟᱜᱼᱟ, ᱢᱤᱫᱴᱮᱱ ᱯᱟᱥᱮ ᱱᱚᱣᱟ ᱫᱚ ᱞᱟᱦᱟ ᱨᱮ ᱢᱤᱫᱴᱮᱱ ᱠᱟᱹᱞᱤᱥᱤᱭᱟ ᱜᱤᱨᱡᱟᱹ ᱚᱲᱟᱜ ᱛᱟᱦᱮᱸ ᱠᱟᱱᱟ, ᱚᱱᱟ ᱠᱟᱹᱞᱤᱥᱤᱭᱟ ᱠᱷᱚᱱ ᱱᱚᱣᱟ ᱫᱚ ᱦᱚᱯᱚᱱ ᱢᱟᱪᱷᱟ ᱠᱟᱹᱞᱤᱥᱤᱭᱟ ᱠᱟᱱᱟ᱾ ᱚᱱᱟ ᱦᱚᱯᱚᱱ ᱢᱟᱱᱮ ᱚᱱᱟ ᱠᱟᱹᱞᱤᱥᱤᱭᱟ ᱠᱷᱚᱱ ᱱᱚᱣᱟ ᱠᱟᱹᱞᱤᱥᱤᱭᱟ ᱫᱚ ᱪᱤᱠᱟ ᱠᱟᱱᱟ? ᱵᱮᱱᱟᱣ ᱠᱟᱱᱟ᱾ ᱦᱮᱸ, ᱤᱱᱟᱹ ᱞᱟᱦᱟ ᱨᱮ ᱢᱤᱫᱴᱮᱱ ᱠᱟᱹᱞᱤᱥᱤᱭᱟ ᱛᱟᱦᱮᱸ ᱠᱟᱱᱟ, ᱚᱱᱟ ᱠᱟᱹᱞᱤᱥᱤᱭᱟ ᱠᱷᱚᱱ ᱜᱮ ᱰᱟᱠᱟᱯᱟᱲᱟ ᱜᱤᱨᱡᱟᱹ ᱚᱲᱟᱜ ᱠᱚ ᱵᱮᱱᱟᱣ ᱠᱟᱫᱟ᱾ ᱦᱟᱞᱮᱞᱩᱭᱟ, ᱦᱟᱞᱮᱞᱩᱭᱟ᱾ ᱵᱩᱡᱷᱟᱹᱣ ᱫᱟᱯᱮ ᱥᱮ ᱵᱟᱝ? ᱱᱚᱣᱟ ᱠᱟᱹᱞᱤᱥᱤᱭᱟ ᱨᱮᱭᱟᱜ ᱢᱟᱱᱮ ᱞᱟᱹᱴᱩ ᱠᱟᱹᱞᱤᱥᱤᱭᱟ ᱫᱚ ᱚᱠᱟ ᱠᱟᱱᱟ ᱵᱚᱱ ᱵᱟᱲᱟᱭ ᱜᱮᱭᱟ ᱥᱮ ᱵᱤᱞᱰᱤᱝ ᱥᱮ ᱚᱱᱟ ᱠᱚ ᱢᱮᱱᱟᱜᱼᱟ ᱥᱮ ᱵᱟᱝ? ᱚᱸᱰᱮ ᱠᱷᱚᱱ ᱱᱚᱣᱟ ᱠᱟᱹᱞᱤᱥᱤᱭᱟ ᱠᱚ ᱵᱮᱱᱟᱣ ᱠᱟᱱᱟ᱾ ᱚᱱᱠᱟ ᱞᱮᱠᱟ ᱜᱮ ᱚᱱᱟ ᱚᱠᱟᱴᱟᱜ ᱵᱮᱝᱜᱟᱞᱳᱨ ᱨᱮ ᱢᱤᱫᱴᱮᱱ ᱜᱤᱨᱡᱟᱹ ᱚᱲᱟᱜ ᱢᱮᱱᱟᱜᱼᱟ, ᱚᱱᱟ ᱜᱤᱨᱡᱟᱹ ᱚᱲᱟᱜ ᱠᱷᱚᱱ ᱜᱮ ᱮᱴᱟᱜ ᱜᱤᱨᱡᱟᱹ ᱚᱲᱟᱜ ᱠᱚ ᱵᱮᱱᱟᱣ ᱠᱟᱱᱟ ᱥᱮ ᱮᱴᱟᱜ ᱠᱟᱹᱞᱤᱥᱤᱭᱟ ᱠᱚ ᱵᱮᱱᱟᱣ ᱠᱟᱱᱟ᱾ ᱚᱱᱟ ᱜᱮ ᱥᱮᱱᱴ ᱞᱩᱠᱥ ᱪᱟᱨᱪ ᱵᱮᱝᱜᱟᱞᱳᱨ ᱨᱮ ᱢᱮᱱᱟᱜᱼᱟ᱾ ᱚᱱᱟ ᱠᱟᱹᱞᱤᱥᱤᱭᱟ ᱨᱮᱱ ᱠᱚ ᱱᱚᱣᱟ ᱠᱚ ᱯᱚᱭᱥᱟ ᱠᱚ ᱮᱢ ᱟᱠᱟᱫᱟ᱾ ᱦᱟᱞᱮᱞᱩᱭᱟ᱾ ᱵᱩᱡᱷᱟᱹᱣ ᱫᱟᱢ ᱥᱮ ᱵᱟᱝ? ᱚᱱᱟ ᱠᱟᱹᱞᱤᱥᱤᱭᱟ ᱨᱮᱱ ᱠᱚ ᱱᱚᱣᱟ ᱜᱤᱨᱡᱟᱹ ᱚᱲᱟᱜ ᱵᱮᱱᱟᱣ ᱞᱟᱹᱜᱤᱫ ᱪᱤᱠᱟ ᱠᱟ? ᱯᱚᱭᱥᱟ ᱠᱚ ᱮᱢ ᱟᱠᱟᱫᱟ᱾ ᱦᱮᱸ, ᱟᱹᱰᱤ ᱨᱟᱹᱥᱠᱟᱹ ᱨᱮᱭᱟᱜ ᱠᱟᱱᱟ, ᱟᱵᱚ ᱦᱚᱸ ᱪᱮᱫ ᱨᱮᱭᱟᱜ ᱱᱚᱣᱟ ᱠᱟᱛᱷᱟ ᱠᱟᱱᱟ, ᱴᱷᱤᱠ ᱜᱮᱭᱟ? ᱤᱥᱚᱨᱟᱜ ᱵᱷᱟᱜᱮ ᱥᱚᱢᱵᱟᱫ, ᱤᱥᱚᱨᱟᱜ ᱠᱟᱹᱢᱤ ᱫᱚ ᱪᱮᱫ ᱠᱟᱱᱟ? ᱠᱟᱹᱞᱤᱥᱤᱭᱟ ᱠᱷᱚᱱ ᱜᱮ ᱪᱤᱠᱟ ᱮᱴᱟᱜ ᱥᱮᱫ ᱯᱟᱥᱱᱟᱣ ᱤᱫᱤ ᱨᱮᱭᱟᱜ ᱠᱟᱱᱟ᱾ ᱚᱱᱟ ᱛᱮᱜᱮ ᱠᱟᱹᱞᱤᱥᱤᱭᱟ ᱨᱮᱭᱟᱜ ᱫᱟᱱ ᱴᱟᱠᱟ ᱯᱚᱭᱥᱟ ᱠᱚ ᱟᱨ ᱠᱟᱹᱞᱤᱥᱤᱭᱟ ᱨᱮᱭᱟᱜ ᱵᱤᱥᱣᱟᱥᱤ ᱠᱚ ᱡᱚᱛᱚ ᱨᱮᱭᱟᱜ ᱠᱟᱹᱢᱤ ᱫᱚ ᱱᱚᱣᱟ ᱠᱟᱱᱟ᱾ ᱱᱚᱣᱟ ᱜᱤᱨᱡᱟᱹ ᱚᱲᱟᱜ ᱛᱟᱭᱚᱢ ᱛᱮ, ᱱᱚᱣᱟ ᱠᱟᱹᱞᱤᱥᱤᱭᱟ ᱛᱟᱭᱚᱢ ᱛᱮ, ᱡᱮᱢᱚᱱ ᱱᱚᱣᱟ ᱠᱟᱹᱞᱤᱥᱤᱭᱟ ᱠᱷᱚᱱ ᱮᱴᱟᱜ ᱥᱮᱫ, ᱵᱟᱝ ᱫᱚ ᱯᱟᱛᱲᱟᱯᱟᱲᱟ, ᱵᱟᱝ ᱫᱚ ᱮᱴᱟᱜ ᱥᱮᱫ ᱨᱮ, ᱴᱷᱤᱠ ᱜᱮᱭᱟ, ᱚᱱᱠᱟ ᱞᱮᱠᱟᱱᱟᱜ ᱠᱟᱹᱞᱤᱥᱤᱭᱟ ᱵᱮᱱᱟᱣ ᱡᱚᱝ ᱡᱟᱹᱨᱩᱲ ᱜᱮᱭᱟ᱾ ᱚᱱᱟ ᱜᱮ ᱢᱤᱫᱴᱮᱱ ᱠᱟᱹᱞᱤᱥᱤᱭᱟ ᱨᱮᱭᱟᱜ ᱫᱟᱭ ᱠᱟᱱᱟ, ᱴᱷᱤᱠ ᱜᱮᱭᱟ᱾ ᱚᱱᱟ ᱧᱩᱛᱩᱢ ᱛᱮ ᱤᱥᱚᱨ ᱥᱟᱨᱦᱟᱣ ᱤᱫᱤ ᱠᱟᱱᱟ ᱟᱨ ᱱᱩᱠᱩ ᱠᱚ ᱦᱮᱡ ᱟᱠᱟᱱᱟ, ᱚᱱᱟ ᱧᱩᱛᱩᱢ ᱛᱮ ᱤᱥᱚᱨ ᱥᱟᱨᱦᱟᱣ ᱠᱟᱱᱟ᱾ ᱟᱨ ᱟᱵᱚ ᱛᱟᱞᱟᱨᱮ ᱟᱨᱦᱚᱸ ᱟᱨ ᱯᱟᱣᱞᱟ ᱫᱟᱫᱟ ᱛᱟᱹᱠᱤᱱ ᱦᱮᱡ ᱠᱟᱱᱟ ᱠᱤᱱ, ᱢᱟ ᱩᱱᱠᱤᱱ ᱦᱚᱸ ᱢᱟ ᱛᱤ ᱛᱟᱭ ᱥᱟᱞᱟᱜ ᱟᱛᱟᱝ ᱫᱟᱨᱟᱢ ᱠᱤᱱᱟ᱾ ᱟᱨ ᱟᱵᱚᱨᱮᱱ ᱨᱤᱡᱱᱟᱞ ᱥᱮᱠᱨᱮᱴᱟᱨᱤ ᱟᱨ ᱨᱚᱧᱡᱚᱱ ᱫᱟᱫᱟ ᱛᱟᱹᱠᱤᱱ ᱦᱮᱡ ᱠᱟᱱᱟ ᱠᱤᱱ, ᱢᱟ ᱛᱤ ᱛᱟᱭ ᱥᱟᱞᱟᱜ ᱩᱱᱠᱤᱱ ᱦᱚᱸ ᱡᱚᱦᱟᱨ ᱠᱤᱱᱟ ᱟᱨ ᱟᱛᱟᱝ ᱫᱟᱨᱟᱢ ᱠᱤᱱᱟ᱾ ᱟᱨ ᱟᱵᱚ ᱛᱟᱞᱟᱨᱮ ᱩᱱᱤ ᱦᱤᱱᱫᱤ ᱫᱟᱫᱟ ᱛᱟᱹᱠᱤᱱ ᱦᱮᱡ ᱠᱟᱱᱟ ᱠᱤᱱ, ᱢᱟ ᱛᱤ ᱛᱟᱭ ᱥᱟᱞᱟᱜ ᱟᱛᱟᱝ ᱫᱟᱨᱟᱢ ᱠᱤᱱᱟ᱾ ᱟᱨ ᱟᱨᱩᱱ ᱫᱟᱫᱟ ᱛᱟᱹᱠᱤᱱ ᱦᱮᱡ ᱠᱟᱱᱟ, ᱢᱟ ᱛᱤ ᱛᱟᱭ ᱥᱟᱞᱟᱜ ᱟᱛᱟᱝ ᱫᱟᱨᱟᱢ ᱠᱤᱱᱟ᱾ ᱟᱨ ᱨᱮᱵᱤ ᱫᱟᱫᱟ ᱛᱟᱹᱠᱤᱱ ᱛᱟᱭᱚᱢ ᱥᱮᱫ ᱨᱮ ᱢᱮᱱᱟᱜ ᱠᱤᱱᱟ, ᱩᱱᱠᱤᱱ ᱦᱚᱸ ᱛᱤ ᱛᱟᱭ ᱥᱟᱞᱟᱜ ᱟᱛᱟᱝ ᱫᱟᱨᱟᱢ ᱠᱤᱱᱟ᱾ ᱟᱨ ᱥᱟᱶᱛᱮ ᱰᱮᱱᱤᱭᱮᱞ ᱫᱟᱫᱟ ᱵᱷᱤᱰᱤᱭᱳ ᱨᱟᱠᱟᱵ ᱫᱟᱭ, ᱦᱮᱸ, ᱩᱱᱤ ᱟᱵᱚ ᱛᱟᱞᱟᱨᱮ ᱦᱮᱡ ᱠᱟᱱᱟ ᱠᱚ, ᱩᱱᱠᱩ ᱦᱚᱸ ᱛᱤ ᱛᱟᱭ ᱥᱟᱞᱟᱜ ᱟᱛᱟᱝ ᱫᱟᱨᱟᱢ ᱠᱚᱣᱟ ᱵᱚᱱ᱾ ᱥᱩᱞᱛᱟᱱ ᱫᱟᱫᱟ ᱛᱟᱠᱚ ᱦᱮᱡ ᱠᱟᱱᱟ, ᱩᱱᱠᱩ ᱦᱚᱸ ᱛᱤ ᱛᱟᱭ ᱥᱟᱞᱟᱜ ᱛᱮ ᱟᱛᱟᱝ ᱫᱟᱨᱟᱢ ᱠᱚᱣᱟ ᱵᱚᱱ᱾ ᱟᱨ ᱢᱟᱥᱮ ᱱᱚᱣᱟ ᱢᱟᱹᱡᱷᱤ ᱟᱛᱳ ᱨᱮᱱ ᱢᱟᱹᱡᱷᱤ ᱦᱟᱲᱟᱢ ᱟᱨ ᱢᱩᱠᱷᱤᱭᱟᱹ ᱟᱨ ᱚᱠᱚᱭ ᱠᱚ ᱢᱩᱠᱷᱤᱭᱟᱹ ᱦᱚᱲ ᱠᱚ ᱦᱮᱡ ᱠᱟᱱᱟ ᱠᱚ, ᱯᱟᱥᱮ ᱢᱟᱹᱡᱷᱤ ᱯᱟᱨᱟᱱᱤᱠ ᱥᱮ ᱟᱛᱳ ᱨᱮᱱ ᱢᱩᱠᱷᱤᱭᱟᱹ ᱦᱚᱲ ᱠᱚ, ᱟᱥᱚᱞ ᱦᱚᱲ ᱠᱚ ᱱᱚᱰᱮ ᱠᱚ ᱦᱮᱡ ᱠᱟᱱᱟ ᱠᱚ, ᱩᱱᱠᱩ ᱛᱟᱭᱚᱢ ᱥᱮᱫ ᱠᱚ ᱫᱩᱲᱩᱵ ᱠᱟᱱᱟ, ᱢᱟ ᱛᱤ ᱛᱟᱭ ᱥᱟᱞᱟᱜ ᱛᱮ ᱟᱛᱟᱝ ᱫᱟᱨᱟᱢ ᱠᱚᱣᱟ ᱵᱚᱱ᱾ ᱟᱨ NSM ᱨᱮᱱ ᱫᱟᱫᱟ ᱛᱟᱹᱠᱤᱱ ᱦᱮᱡ ᱠᱟᱱᱟ ᱠᱤᱱ, ᱢᱤᱫᱴᱮᱱ ᱫᱚ ᱥᱟᱨᱚᱫ ᱫᱟᱫᱟ ᱟᱨ ᱦᱟᱨᱤᱥ ᱫᱟᱫᱟ ᱛᱟᱹᱠᱤᱱ ᱦᱮᱡ ᱠᱟᱱᱟ, ᱢᱟ ᱛᱤ ᱛᱟᱭ ᱥᱟᱞᱟᱜ ᱟᱛᱟᱝ ᱫᱟᱨᱟᱢ ᱠᱤᱱᱟ᱾ ᱟᱨ ᱟᱵᱚᱨᱮᱱ ᱥᱤᱝᱥᱤᱴ ᱡᱟᱞᱟ, ᱨᱟᱡᱽᱜᱨᱟᱢ ᱨᱮᱱ ᱫᱟᱫᱟ ᱱᱚᱰᱮ ᱦᱮᱡ ᱠᱟᱱᱟ, ᱩᱱᱤ ᱦᱚᱸ ᱛᱤ ᱛᱟᱭ ᱥᱟᱞᱟᱜ ᱛᱮ ᱩᱱᱠᱩ ᱯᱚᱨᱤᱵᱟᱨ ᱟᱛᱟᱝ ᱫᱟᱨᱟᱢ ᱠᱚᱣᱟ ᱵᱚᱱ᱾ ᱟᱨ ᱥᱟᱶᱛᱮ ᱱᱚᱣᱟ ᱯᱷᱤᱞᱰ ᱥᱮᱠᱨᱮᱴᱟᱨᱤ ᱦᱚᱯᱱᱟ ᱢᱟᱨᱟᱱᱰᱤ ᱯᱚᱨᱤᱵᱟᱨ ᱥᱟᱞᱟᱜ ᱠᱚ ᱦᱮᱡ ᱠᱟᱱᱟ, ᱩᱱᱠᱩ ᱦᱚᱸ ᱛᱤ ᱛᱟᱭ ᱥᱟᱞᱟᱜ ᱟᱛᱟᱝ ᱫᱟᱨᱟᱢ ᱠᱚᱣᱟ ᱵᱚᱱ᱾ ᱟᱨ ᱟᱵᱚᱨᱮᱱ ᱯᱟᱥᱴᱚᱨ, ᱫᱟᱱᱤᱭᱮᱞ ᱯᱟᱥᱴᱚᱨ ᱟᱨ ᱵᱮᱧᱡᱟᱢᱤᱱ ᱯᱟᱥᱴᱚᱨ ᱛᱟᱠᱚ ᱟᱨ ᱮᱴᱟᱜ ᱢᱟᱦᱟᱥᱚᱭ ᱠᱚ ᱦᱮᱡ ᱠᱟᱱᱟ, ᱩᱱᱠᱩ ᱢᱟ ᱛᱤ ᱛᱟᱭ ᱥᱟᱞᱟᱜ ᱛᱮ ᱟᱛᱟᱝ ᱫᱟᱨᱟᱢ ᱠᱚᱣᱟ ᱵᱚᱱ᱾ ᱟᱨ ᱥᱟᱶᱛᱮ ᱢᱩᱨᱢᱤ ᱠᱚ ᱟᱨ ᱮᱨᱤᱭᱟ ᱞᱤᱰᱟᱨ ᱠᱚ ᱱᱚᱰᱮ ᱠᱚ ᱦᱮᱡ ᱠᱟᱱᱟ ᱠᱚ, ᱢᱟ ᱛᱤ ᱛᱟᱭ ᱥᱟᱞᱟᱜ ᱩᱱᱠᱩ ᱢᱟ ᱟᱛᱟᱝ ᱫᱟᱨᱟᱢ ᱠᱚᱣᱟ ᱵᱚᱱ᱾ ᱟᱨ ᱤᱥᱚᱨ ᱥᱟᱨᱦᱟᱣ ᱠᱟᱱᱟ, ᱟᱹᱰᱤ ᱢᱚᱡᱽ ᱚᱠᱛᱮ ᱠᱟᱱᱟ, ᱦᱮᱸ, ᱥᱟᱹᱨᱤ ᱠᱟᱱᱟ ᱥᱮ ᱵᱟᱝ? ᱥᱟᱹᱨᱤ ᱠᱟᱱᱟ ᱥᱮ ᱵᱟᱝ ᱠᱟᱱᱟ? ᱟᱹᱰᱤ ᱢᱚᱡᱽ, ᱟᱹᱰᱤ ᱨᱟᱹᱥᱠᱟᱹ ᱨᱮ ᱢᱮᱱᱟᱜ ᱵᱚᱱᱟ᱾ ᱟᱨ ᱯᱟᱥᱮᱡ ᱱᱤᱛᱚᱜ ᱫᱚ ᱟᱨᱩᱱ ᱫᱟᱫᱟ ᱯᱟᱥᱮᱡ ᱞᱟᱹᱭ ᱫᱟᱲᱮᱭᱟᱜᱼᱟ, ᱦᱮᱸ? ᱦᱮᱸ, ᱴᱷᱤᱠ᱾ ᱢᱟ, ᱟᱨ ᱢᱤᱫ ᱫᱚᱢ ᱛᱤ ᱵᱚᱱ ᱛᱟᱭᱚᱢᱟ, ᱟᱨ ᱟᱨᱩᱱ ᱫᱟᱫᱟ ᱢᱤᱫ ᱵᱟᱨ ᱠᱟᱛᱷᱟ ᱞᱟᱹᱭ ᱟᱸᱡᱚᱢ ᱵᱚᱱᱟ᱾ ᱴᱷᱤᱠ, ᱡᱚᱛᱚ ᱠᱚ ᱡᱤᱥᱩ ᱢᱟᱨᱟᱝ᱾ ᱦᱟᱞᱮᱞᱩᱭᱟ᱾ ᱦᱟᱞᱮᱞᱩᱭᱟ᱾ ᱵᱟᱹᱲᱛᱤ ᱯᱨᱚᱵᱷᱩᱧ ᱥᱟᱨᱦᱟᱣ ᱮ ᱠᱟᱱᱟ, ᱛᱮᱦᱮᱧᱟᱜ ᱫᱤᱱ ᱨᱮ ᱱᱚᱝᱠᱟ ᱜᱮ ᱛᱤᱸᱜᱩ ᱠᱟᱛᱮ ᱟᱯᱮ ᱥᱟᱢᱟᱝ ᱨᱮ ᱱᱚᱣᱟ ᱡᱷᱤᱨᱞᱤ ᱠᱟᱹᱞᱤᱥᱤᱭᱟ ᱨᱮᱭᱟᱜ ᱜᱚᱦᱟ ᱞᱟᱹᱭ ᱨᱮᱭᱟᱜ ᱚᱱᱠᱟᱱᱟᱜ ᱚᱯᱥᱚᱨ ᱧᱩᱛᱩᱢ ᱛᱮ᱾ ᱟᱫᱚ ᱟᱹᱰᱤ ᱰᱷᱮᱨ ᱢᱮᱱᱟᱜᱼᱟ, ᱱᱤᱛᱚᱜ ᱚᱯᱥᱚᱨ ᱫᱚ ᱵᱟᱹᱱᱩᱜᱼᱟ᱾ ᱮᱱᱠᱷᱟᱱ ᱢᱤᱫᱴᱮᱡ ᱜᱚᱦᱟ ᱢᱚᱛᱚ ᱜᱤᱧ ᱞᱟᱹᱭᱟ, ᱚᱠᱟ ᱞᱮᱠᱟ ᱱᱚᱣᱟ ᱜᱤᱨᱡᱟᱹ ᱚᱲᱟᱜ, ᱢᱚᱛᱞᱚᱵ ᱱᱚᱣᱟ ᱠᱟᱹᱞᱤᱥᱤᱭᱟ ᱵᱮᱱᱟᱣ ᱮᱱᱟ᱾ ᱟᱫᱚ ᱞᱮ ᱟᱸᱡᱚᱢ ᱠᱮᱫᱟ, ᱱᱚᱣᱟ ᱡᱷᱤᱨᱞᱤ ᱨᱮ ᱢᱤᱫᱴᱮᱡ ᱯᱚᱨᱤᱵᱟᱨ ᱨᱮᱜᱮ ᱢᱮᱱᱟᱜ ᱠᱚᱣᱟ ᱢᱮᱱᱛᱮ ᱟᱞᱮ ᱞᱮ ᱟᱸᱡᱚᱢ ᱠᱮᱫᱟ᱾ ᱟᱫᱚ ᱪᱮᱫ ᱦᱩᱭᱱᱟ? ᱫᱤᱱᱟᱹᱢ ᱦᱤᱞᱳᱜ ᱩᱱᱠᱩ ᱚᱲᱟᱜ ᱨᱮ ᱯᱩᱥᱤ ᱨᱟᱜ ᱤᱭᱟᱹᱛᱮ ᱩᱱᱠᱩ ᱫᱚ ᱵᱟᱠᱚ ᱡᱟᱹᱯᱤᱫ ᱫᱟᱲᱮᱭᱟᱜ ᱠᱟᱱᱟ᱾ ᱱᱚᱣᱟ ᱜᱮ ᱟᱹᱰᱤ ᱢᱟᱨᱟᱝ ᱤᱭᱟᱹ ᱠᱟᱱᱟ᱾ ᱟᱨ ᱞᱮ ᱦᱮᱡ ᱮᱱᱟ, ᱧᱤᱫᱟᱹ ᱵᱮᱲᱟ ᱨᱮ ᱯᱨᱳᱜᱨᱟᱢ ᱞᱮ ᱦᱩᱭ ᱦᱚᱪᱚ ᱠᱮᱫᱟ᱾ ᱟᱨ ᱤᱧ ᱥᱟᱶᱛᱮ ᱡᱚᱛᱚ ᱢᱚᱦᱟᱥᱚᱭ ᱠᱚ ᱟᱞᱮ ᱞᱮ ᱩᱱᱠᱩ ᱚᱲᱟᱜ ᱨᱮᱞᱮ ᱜᱤᱛᱤᱡ ᱮᱱᱟ᱾ ᱟᱨ ᱟᱹᱰᱤ ᱢᱚᱡᱽ ᱛᱮ ᱟᱞᱮ ᱞᱮ ᱜᱤᱛᱤᱡ ᱮᱱᱟ ᱟᱨ ᱩᱱᱠᱩ ᱦᱚᱸ ᱜᱤᱛᱤᱡ ᱮᱱᱟ ᱠᱚ᱾ ᱟᱨ ᱥᱮᱛᱟᱜ ᱵᱮᱞᱟ ᱨᱮ ᱩᱱᱤ ᱦᱮᱡ ᱮᱱᱟ, ᱤᱧ ᱧᱮᱞ ᱛᱮᱜᱮ ᱢᱮᱱᱫᱟ, "ᱫᱩᱨ ᱨᱮ, ᱚᱠᱟᱭᱮᱱᱟᱭ ᱩᱱᱤ ᱯᱩᱥᱤ ᱫᱚ?" ᱥᱮ ᱵᱟᱝ? ᱥᱮ ᱤᱭᱟᱹ ᱦᱚᱲ ᱵᱟᱯᱮ ᱵᱟᱲᱟᱭᱟ, ᱚᱱᱟ ᱫᱤᱱ ᱚᱱᱠᱟ ᱜᱮ ᱛᱟᱦᱮᱸ ᱠᱟᱱᱟ᱾ ᱢᱮᱱᱠᱷᱟᱱ ᱚᱱᱟ ᱫᱤᱱ ᱠᱷᱚᱱ ᱩᱱᱠᱩ ᱚᱲᱟᱜ ᱨᱮ ᱯᱩᱥᱤ ᱫᱚ ᱵᱟᱝ ᱨᱟᱜ ᱞᱮᱱᱟ᱾ ᱟᱨ ᱱᱟᱯᱟᱭ ᱛᱮ ᱱᱤᱛ ᱦᱚᱸ ᱢᱮᱱᱟᱜ ᱠᱚᱣᱟ, ᱩᱱᱠᱤᱱ ᱫᱚ ᱱᱚᱰᱮ ᱜᱮ ᱢᱮᱱᱟᱜ ᱠᱤᱱᱟ᱾ ᱟᱫᱚ ᱪᱮᱫᱟᱜ ᱡᱮ ᱩᱱᱠᱤᱱ ᱚᱛᱮ ᱛᱮᱜᱮ ᱱᱚᱣᱟ ᱠᱟᱹᱞᱤᱥᱤᱭᱟ ᱫᱚ ᱟᱨᱦᱚᱸ ᱵᱚᱞᱮ ᱫᱚ ᱵᱟᱲᱦᱟᱣ ᱤᱫᱤᱭᱮᱱᱟ᱾ ᱟᱨ ᱢᱤᱫ ᱫᱤᱱ 97, 98 ᱥᱟᱞ ᱨᱮ ᱵᱚᱞᱮ ᱪᱮᱫ ᱢᱮᱱᱟ, ᱵᱟᱯᱛᱤᱥᱢᱟ ᱞᱮ ᱢᱤᱫ ᱴᱟᱠᱟ, ᱠᱚᱢ ᱥᱮ ᱠᱚᱢ 30, 32 ᱦᱚᱲ ᱠᱚ ᱵᱚᱞᱮ ᱫᱚ ᱵᱟᱯᱛᱤᱥᱢᱟ ᱨᱮᱭᱟᱜ᱾ ᱟᱨ ᱟᱱᱫᱷᱨᱟ ᱫᱤᱥᱚᱢ ᱠᱷᱚᱱ ᱫᱟᱫᱟ ᱛᱟᱠᱚ ᱦᱤᱡᱩᱜ ᱨᱮᱭᱟᱜ, ᱟᱞᱮ ᱢᱟ ᱠᱚᱭᱚᱜ ᱦᱚᱨ ᱞᱮ ᱛᱟᱦᱮᱸ ᱠᱟᱱᱟ, ᱟᱹᱭᱩᱵ ᱟᱹᱭᱩᱵ ᱞᱮ ᱥᱮᱴᱮᱨ ᱮᱱᱟ, ᱢᱤᱫ ᱚᱲᱟᱜ ᱨᱮᱞᱮ ᱡᱟᱨᱣᱟᱭᱮᱱᱟ᱾ ᱮᱠᱟᱞ ᱛᱮ ᱟᱹᱰᱤ ᱠᱟᱡᱟᱠ ᱫᱟᱜ, ᱮᱠᱫᱚᱢ ᱫᱟᱜ ᱢᱟᱱᱮ ᱫᱟᱜ, ᱚᱱᱠᱟ ᱞᱮᱠᱟᱱᱟᱜ ᱫᱟᱜ ᱫᱟᱜ ᱠᱮᱫᱟ᱾ ᱟᱨ ᱩᱱᱠᱩ ᱢᱟ ᱫᱟᱫᱟ ᱛᱟᱠᱚ ᱵᱟᱠᱚ ᱦᱮᱡ ᱫᱟᱲᱮ ᱞᱮᱱᱟ᱾ ᱟᱨ ᱞᱮ ᱪᱟᱞᱟᱣ ᱮᱱᱟ, ᱯᱟᱥᱮᱡ ᱟᱯᱮ ᱧᱮᱞ ᱜᱮᱭᱟ, ᱚᱱᱟ ᱦᱚᱨ ᱢᱮᱱᱟᱜ ᱫᱚ, ᱚᱱᱟ ᱱᱟᱥᱮᱭᱟᱜ ᱞᱮ ᱫᱟᱬᱟᱱ ᱢᱮᱱᱟᱜ, ᱚᱱᱟ ᱨᱳᱰ ᱨᱮᱜᱮ ᱤᱧ ᱫᱚ 32 ᱦᱚᱲ ᱜᱤᱧ ᱵᱟᱯᱛᱤᱥ ᱠᱮᱫ ᱠᱚᱣᱟ᱾ ᱵᱚᱞᱮ ᱩᱱᱟᱹᱜ ᱫᱟᱜ ᱵᱚᱞᱮ ᱫᱚ ᱯᱮᱨᱮᱡ ᱮᱱᱟ, ᱚᱱᱟ ᱱᱟᱠᱷᱟ ᱨᱮ ᱜᱟᱰᱟ ᱫᱚ ᱯᱮᱨᱮᱡ ᱛᱮ ᱩᱱᱟᱹᱜ ᱫᱟᱜ ᱫᱚ ᱨᱟᱠᱟᱵ ᱮᱱᱟ᱾ ᱚᱱᱟ ᱨᱳᱰ ᱨᱮᱜᱮ ᱩᱱᱠᱩ ᱡᱚᱛᱚ ᱦᱚᱲ ᱞᱟᱹᱜᱤᱫ ᱞᱮ ᱵᱟᱯᱛᱤᱥ ᱠᱮᱫ ᱠᱚᱣᱟ᱾ ஹல்லேலூயா. ஆண்டவராகிய இயேசு கிறிஸ்து நாமத்தினால இந்த நல்ல வாய்ப்புக்காக நான் நன்றி சொல்றேன். இந்த ரெண்டுல, குறிப்பா இந்த ஜிர்லி காங்கிரிகேஷன் வந்து எப்படி உருவானதுன்னா, ஒரு குடும்பம் இங்க இருக்காங்க. அவங்க வீட்டில் வந்து பூனை வந்து எப்பயும் கத்திக்கிட்டே இருக்கும். பூனை கத்தும் போது என்னன்னா இவங்களால தூங்கவே முடியாது. ரொம்ப கஷ்டப்பட்டு எங்கெங்கே போய் பார்த்துருக்காங்க. நிறைய ஓஜா, மந்திரவாதி எல்லாம் போய் பார்த்துருக்காங்க. இருந்தாலும் எந்த விதத்திலும் அவங்களுக்கு வந்து ஒரு விடுதலை கிடையாது. அதன் பிறகு இவங்க அண்ணன் வந்து இன்னொரு சபையில வந்து சபை மூப்பராக இருந்தார். அவர் மூலம் எங்களுக்கு நியூஸ் வந்து, நாங்க வந்து அந்த குடும்பத்தை இந்த வில்லேஜுக்கு வந்து அவுட் நைட் மீட்டிங் நடத்திட்டு அவங்க வீட்டில் போயிட்டு ஜெபம் பண்ணிட்டு வந்து படுத்தோம். அந்த இரவுல இருந்து அவங்க வீட்டில் அந்த, அதாவது பூனை கத்துற சத்தமே அவங்க வந்து கேட்கல. அவங்களுக்கு ரொம்ப ஆச்சரியம், எப்படி இவ்வளோ நாள் நாங்கள் எங்கள் கடவுள் இடத்துல நாங்கள் ரொம்ப பூஜைலாம் பண்ணி பார்த்தோம், ஆனால் எந்த ஒரு விமோசனமும் இல்லை. ஆனால் இந்த நேரத்தில் நீங்கள் வந்து ஒரு முறை ஜெபம் பண்ணீங்க, நீங்கள் எங்களோட கூட இருந்தீங்க, ஆனால் பூனை கத்துற சத்தம் நாங்கள் கேட்கல. இன்னைக்கு தான் நாங்கள் வந்து ரொம்ப சந்தோஷமா தூங்கணும் அப்படின்னு சொல்லி சொன்னாங்க. அதன் பிறகு எப்படின்னா, 98 அக்டோபர் நினைக்கிறேன். அப்போ வந்து இந்த கிராமத்துல வந்து 32 பேர் வந்து பேப்டிஸ்டுக்காக ரெடியாக இருந்தாங்க. ஆந்திராவில் வந்து இதே மாதிரி உங்களை போல குரூப் வர மாதிரி இருந்துச்சு. நாங்கள் முன்னால இங்கே வந்து எல்லா ப்ரோக்ராமும் அரேஞ்ச் பண்ணிட்டு நைட்டில் இருந்தோம். நைட்டு ஃபுல்லாக மழை, நைட்டு ஃபுல்லாக மழை. அந்த மழை பெஞ்சதுனால ஒருவேளை நீங்கள் அந்த பக்கம் போனா பாருங்க, ஒரு சின்ன ஒரு ரிவர் மாதிரி ஒன்று இருக்கும். அது நிரம்பி, இது வந்து நிரம்பிச்சு. அந்த ரோடு கொஞ்சம் ஏத்தமா இருக்கும். அந்த 32 பேருக்கும் அந்த ரோட்டில் வச்சு பேப்டிசம் கொடுத்தோம். அவ்வளோ தண்ணி, அந்த பக்கம் யாராலும் போக முடியல. அந்த 32 பேருக்கும் அந்த ரோட்டில் வச்சு. பேப்டிசம் கொடுத்தோம். அதன் பிறகு வந்து நிறைய வந்து எதிர்ப்புகள் இந்த சபையில வந்து ஆரம்பிச்சு. அந்த எதிர்த்த ஆட்கள்லாம் நம்மளோடு கூட இந்த இடத்துல உட்கார்ந்து கொண்டு இருக்காங்க. ஏன்னாக்கா அருகாமையில் உள்ள ஒரு தார்பகாடின்னு சொல்லக்கூடிய ஒரு இடத்துல ஒரு ஆலயம் கட்டியிருக்கோம். அந்த ஆலயம் வந்து இந்த இடத்துல கட்ட வேண்டிய சபை, அதாவது 98ல. ஏன்னா பயங்கர எதிர்ப்பு அந்த டைம்ல. அப்போ வந்து என்னன்னா, மக்கள் வந்து ரொம்ப, நம்ம விசுவாசிகள் வந்து ரொம்ப தீவிரமா இருக்காங்க, ரொம்ப வாஞ்சையா இருக்காங்க. சபை மூப்பர் என்ன சொல்றாங்கன்னா, என்ன பிரச்சனை இருந்தாலும் சர்ச்சு கட்டணும் அப்படின்னு சொன்னாங்க. அதனால மணல், கல் எல்லாத்தையும் கொண்டு வந்து போட்டு, இது நம்ம கேரளா ப்ரேயர் குரூப் அவங்கள வந்து ஜெபம் பண்ணிட்டு போயிட்டாங்க. கடைசியில் இவங்க ஒரே இதுவாக சொல்லிட்டாங்க, நீங்க கட்டவே கூடாதீங்க அப்படின்னு சொல்லி. வேற வழியே இல்லை. அப்புறம் நம்ம ஆஃபீஸில் பேசின பிறகு இந்த மெட்டீரியல்லாம் எடுத்து போயிட்டு அங்கே தாழ்பகாடியில் சர்ச்சு கட்டி நாங்கள் வந்து போனோம். அப்படி எதிர்ப்புகள் அதிகமாக இருந்தாலும் இன்றைக்கு அநேக குடும்பங்கள் வந்து ஆண்டவர் இந்த குடும்பத்துக்கு, இந்த கிராமத்தை நமக்கு வந்து தந்திருக்கார். ᱟᱨ ᱢᱤᱫᱴᱮᱡ ᱠᱟᱛᱷᱟ ᱤᱧ ᱞᱟᱹᱭ ᱤᱫᱤᱭᱟᱜ ᱠᱟᱱᱟ᱾ ᱟᱨ ᱱᱚᱣᱟ ᱜᱤᱨᱡᱟ ᱚᱲᱟᱜ ᱛᱮᱦᱮᱧ ᱚᱠᱟᱴᱟᱜ 2024 ᱥᱟᱞ ᱨᱮ, ᱟᱨ ᱱᱚᱣᱟ ᱢᱟᱨᱪ ᱢᱟᱹᱦᱱᱟᱹ 10 ᱥᱟᱞ ᱨᱮ ᱩᱫᱽᱜᱷᱟᱴᱚᱱ ᱦᱩᱭᱱᱟ, ᱱᱚᱣᱟ ᱫᱚ ᱤᱧᱟᱹᱜ ᱟᱱᱫᱟᱡᱽ ᱨᱮ ᱟᱨ 98 ᱥᱟᱞ ᱨᱮ ᱱᱚᱝᱠᱟᱱᱟᱜ ᱜᱤᱨᱡᱟ ᱚᱲᱟᱜ ᱵᱮᱱᱟᱣ ᱨᱮ ᱛᱟᱦᱮᱸ ᱠᱟᱱᱟ᱾ ᱦᱟᱞᱮᱞᱩᱭᱟ! ᱢᱮᱱᱠᱷᱟᱱ ᱵᱟᱝ ᱦᱩᱭ ᱞᱮᱱᱟ᱾ ᱯᱟᱥᱮᱡ ᱛᱤᱱᱟᱹᱜ ᱫᱤᱞᱞᱤ ᱨᱮᱠᱚ ᱚᱱᱟ ᱥᱚᱢᱚᱭ ᱨᱮᱠᱚ ᱛᱟᱦᱮᱸ ᱠᱟᱱᱟ, ᱟᱯᱮ ᱯᱮ ᱫᱤᱥᱟᱹᱭᱟ᱾ ᱟᱨ ᱚᱱᱟ ᱥᱚᱢᱚᱭ ᱨᱮ ᱢᱩᱨᱵᱤ ᱛᱟᱦᱮᱸ ᱠᱟᱱᱟᱭ, ᱟᱨ ᱩᱱᱤ ᱨᱮᱱ ᱵᱟᱹᱦᱩ ᱱᱚᱰᱮ ᱜᱮ ᱢᱮᱱᱟᱜ ᱠᱤᱱᱟ, ᱟᱨ ᱩᱱᱠᱤᱱ ᱠᱤᱱ ᱵᱟᱲᱟᱭᱟ᱾ ᱟᱨ ᱞᱮ ᱜᱚᱴᱟ ᱠᱮᱫᱟ, ᱟᱨ ᱩᱱᱠᱩ ᱠᱚᱭᱡᱚᱝ ᱫᱚᱞ ᱨᱮᱱ ᱛᱟᱦᱮᱸ ᱱᱟᱠᱚ, ᱠᱚᱭᱡᱚᱝ ᱞᱮᱠᱟ ᱛᱮᱠᱚ ᱪᱟᱞᱟᱣ ᱮᱱᱟ᱾ ᱟᱨ ᱤᱱᱟᱹ ᱛᱟᱭᱚᱢ ᱨᱮ ᱯᱚᱭᱥᱟ ᱦᱮᱡ ᱮᱱᱟ, ᱟᱨ ᱡᱤᱱᱤᱥ ᱡᱚᱛᱚ ᱞᱮ ᱟᱹᱜᱩ ᱠᱮᱫᱟ, ᱤᱴᱟᱹ ᱞᱮ ᱟᱹᱜᱩ ᱠᱮᱫᱟ, ᱜᱤᱛᱤᱞ ᱞᱮ ᱟᱹᱜᱩ ᱠᱮᱫᱟ, ᱡᱚᱛᱚ ᱟᱹᱜᱩ ᱠᱮᱫᱟ᱾ ᱟᱨ ᱩᱱᱤ ᱞᱟᱜᱟᱭ ᱢᱩᱨᱵᱤ ᱛᱟᱦᱮᱸ ᱠᱟᱱᱟ, ᱩᱱᱠᱩ ᱚᱲᱟᱜ ᱠᱚ ᱥᱮᱱ ᱮᱱᱟ᱾ ᱟᱨ ᱱᱤᱛᱚᱜ ᱜᱤᱨᱡᱟ ᱚᱲᱟᱜ ᱵᱮᱱᱟᱣ ᱨᱮᱭᱟᱜ ᱠᱟᱱᱟ, ᱢᱤᱥᱛᱨᱤ ᱠᱚ ᱦᱮᱱᱟᱜ ᱱᱚᱰᱮᱱ ᱠᱚ, ᱯᱟᱥᱮᱡ ᱛᱤᱱᱟᱹᱜ ᱦᱚᱲ ᱱᱤᱛᱚᱜ ᱢᱟᱹᱥᱤ ᱯᱮ ᱟᱸᱜᱚᱪ ᱟᱠᱟᱫᱟ, ᱤᱧ ᱵᱟᱹᱧ ᱵᱟᱲᱟᱭᱟ᱾ ᱟᱨ ᱟᱹᱰᱤ ᱨᱟᱸᱜᱟᱣ, ᱦᱮᱸ, ᱱᱚᱰᱮ ᱫᱚ ᱜᱤᱨᱡᱟ ᱚᱲᱟᱜ ᱵᱟᱯᱮ ᱵᱮᱱᱟᱣ ᱫᱟᱲᱮᱭᱟᱜᱼᱟ᱾ ᱮᱠᱫᱚᱢ ᱟᱹᱰᱤ ᱵᱷᱤᱲ ᱠᱟᱛᱮ ᱴᱮᱸᱜᱟ ᱥᱟᱵ ᱠᱟᱛᱮ ᱜᱮ ᱯᱩᱨᱟᱹ ᱠᱩᱞᱦᱤ ᱦᱟᱹᱴᱤ ᱨᱮᱠᱚ ᱠᱚ ᱫᱟᱬᱟᱱᱟ ᱠᱟᱱᱟ᱾ ᱦᱮᱸ, ᱚᱸᱰᱮ ᱩᱱᱠᱩ ᱢᱤᱥᱛᱨᱤ ᱠᱚ ᱦᱮᱡ ᱮᱱᱟ ᱠᱚ, ᱩᱱᱠᱩ ᱵᱚᱛᱚᱨ ᱛᱮᱠᱚ ᱫᱟᱹᱲ ᱠᱮᱫ᱾ ᱟᱫᱚ ᱛᱮᱦᱮᱧ ᱤᱥᱚᱨᱤᱧ ᱥᱟᱨᱦᱟᱣ ᱫᱮ ᱠᱟᱱᱟ᱾ ᱯᱟᱥᱮᱡ ᱛᱤᱱᱟᱹᱜ ᱦᱚᱲ ᱚᱱᱠᱟ ᱜᱮ ᱯᱮ ᱛᱟᱦᱮᱸ ᱠᱟᱱᱟ, ᱱᱤᱛᱚᱜ ᱢᱟᱹᱥᱤ ᱥᱟᱨᱦᱟᱣ ᱞᱟᱹᱜᱤᱫ ᱱᱚᱣᱟ ᱜᱤᱨᱡᱟᱹ ᱩᱫᱽᱜᱷᱟᱴᱚᱱ ᱨᱮᱯᱮ ᱥᱮᱞᱮᱫ ᱟᱠᱟᱱ, ᱚᱱᱟ ᱤᱭᱟᱹᱛᱮ ᱵᱟᱹᱲᱛᱤ ᱯᱨᱚᱵᱷᱩᱧ ᱥᱟᱨᱦᱟᱣ ᱫᱮ ᱠᱟᱱᱟ᱾ ᱚᱱᱠᱟ ᱞᱮᱠᱟᱛᱮ ᱱᱚᱣᱟ ᱜᱤᱨᱡᱟᱹ ᱚᱲᱟᱜ, ᱢᱚᱛᱞᱚᱵ ᱱᱚᱣᱟ ᱠᱟᱞᱤᱥᱤᱭᱟ ᱫᱚ ᱵᱮᱱᱟᱣ ᱮᱱᱟ᱾ ᱟᱨ ᱤᱱᱟᱹ ᱛᱟᱭᱚᱢ ᱨᱮ ᱢᱤᱢᱤᱫ ᱦᱚᱲ ᱠᱚᱠᱚ ᱵᱚᱞᱮ ᱫᱚ ᱵᱚᱞᱚ ᱤᱫᱤ ᱨᱮᱜᱮ ᱠᱚ ᱛᱟᱦᱮᱸ ᱠᱟᱱᱟ, ᱟᱨ ᱱᱚᱝᱠᱟ ᱜᱮ ᱠᱟᱞᱤᱥᱤᱭᱟ ᱫᱚ ᱵᱮᱱᱟᱣ ᱨᱟᱠᱟᱵ ᱮᱱᱟ᱾ ᱟᱫᱚ ᱢᱤᱫ ᱛᱟᱞᱟ ᱵᱚᱱ ᱠᱚᱭ ᱡᱚᱝᱟ, ᱟᱨ ᱱᱚᱝᱠᱟᱱᱟᱜ ᱢᱤᱫᱴᱮᱡ ᱢᱚᱡᱽ ᱜᱤᱨᱡᱟᱹ ᱚᱲᱟᱜ ᱵᱚᱱ ᱧᱟᱢ ᱟᱠᱟᱫ᱾ ᱟᱨ ᱱᱚᱣᱟ ᱨᱮ ᱫᱤᱱᱟᱹᱢ ᱦᱤᱞᱳᱜ ᱵᱚᱞᱮ ᱦᱮᱡ ᱠᱟᱛᱮ ᱠᱚᱭ ᱡᱚᱝ ᱨᱮᱭᱟᱜ, ᱤᱥᱚᱨ ᱠᱟᱛᱷᱟ ᱟᱸᱡᱚᱢ ᱨᱮᱭᱟᱜ, ᱟᱨ ᱚᱱᱠᱟ ᱜᱮ ᱟᱰᱮ ᱯᱟᱥᱮ ᱠᱷᱟᱹᱞᱤ ᱟᱛᱳ ᱨᱮᱦᱚᱸ ᱤᱥᱚᱨ ᱠᱟᱛᱷᱟ ᱞᱟᱹᱭ ᱦᱟᱹᱴᱤᱧ ᱞᱟᱹᱜᱤᱫ ᱟᱵᱚ ᱵᱚᱱ ᱠᱩᱨᱩᱢᱩᱴᱩᱭᱟ᱾ ᱦᱟᱞᱮᱞᱩᱭᱟ᱾ ᱤᱥᱚᱨᱮ ᱥᱟᱨᱦᱟᱣ ᱢᱟ᱾ ᱯᱟᱥᱮ ᱟᱭᱢᱟ ᱦᱚᱲ ᱜᱚᱦᱟ ᱞᱟᱹᱭ ᱞᱟᱹᱜᱤᱫ ᱯᱮ ᱢᱮᱱ ᱡᱚᱝ ᱠᱟᱱᱟ, ᱟᱫᱚ ᱜᱚᱦᱟ ᱞᱟᱹᱭ ᱨᱮᱭᱟᱜ ᱥᱚᱢᱚᱭ ᱫᱚ ᱵᱟᱵᱚᱱ ᱧᱟᱢ ᱫᱟᱲᱮ ᱠᱟᱱᱟ᱾ ᱮᱱ ᱨᱮᱦᱚᱸ ᱵᱚᱞᱮ ᱫᱟᱱ ᱥᱟᱢᱟᱝ ᱚᱠᱛᱮ ᱨᱮ ᱥᱟᱨᱦᱟᱣ ᱫᱟᱱ, ᱜᱚᱦᱟ ᱫᱟᱱ, ᱢᱟᱱᱟᱱ ᱫᱟᱱ, ᱟᱫᱚ ᱥᱟᱢᱟᱝ ᱟᱭᱟ ᱵᱚᱱ᱾ ᱦᱟᱞᱮᱞᱩᱭᱟ᱾ ᱟᱫᱚ ᱱᱚᱣᱟ ᱜᱤᱨᱡᱟ ᱚᱲᱟᱜ ᱫᱚ ᱟᱭᱢᱟ ᱵᱚᱪᱷᱚᱨ ᱫᱚ ᱵᱚᱞᱮ ᱵᱟᱝ ᱞᱟᱜᱟᱣ ᱞᱮᱱᱟ᱾ ᱯᱷᱚᱨᱚᱢ ᱯᱮᱨᱮᱡ ᱠᱮᱫᱟ, ᱯᱟᱥᱮ 4 ᱢᱟᱹᱦᱱᱟᱹ ᱵᱷᱤᱛᱨᱤ ᱜᱮ ᱜᱤᱨᱡᱟ ᱚᱲᱟᱜ ᱛᱟᱦᱮᱸ ᱠᱟᱱᱟ᱾ ᱦᱮᱸ? 6 ᱢᱟᱹᱦᱱᱟᱹ᱾ ᱦᱟᱞᱮᱞᱩᱭᱟ᱾ ᱟᱫᱚ 1998 ᱨᱮ ᱮᱦᱚᱵ ᱠᱟᱛᱮ ᱱᱚᱰᱮ ᱨᱮᱭᱟᱜ ᱜᱤᱨᱡᱟ ᱚᱲᱟᱜ ᱫᱚ ᱛᱟᱞᱯᱟᱦᱟᱲᱤ, ᱚᱸᱰᱮ ᱵᱚᱞᱮ ᱩᱪᱟᱹᱲ ᱞᱮᱱᱟ᱾ ᱟᱨ ᱯᱟᱥᱮ ᱥᱚᱞᱚᱢᱚᱱ ᱫᱟ ᱛᱟᱦᱮᱱ ᱚᱠᱛᱮ ᱨᱮ ᱱᱚᱰᱮ ᱨᱮᱭᱟᱜ ᱜᱤᱨᱡᱟ ᱚᱲᱟᱜ ᱫᱟᱨᱡᱟ ᱛᱮ ᱵᱚᱞᱮ ᱪᱟᱞᱟᱣ ᱮᱱᱟ᱾ ᱟᱫᱚ ᱤᱥᱚᱨᱮ ᱥᱟᱨᱦᱟᱣ ᱢᱟ, ᱚᱠᱟ ᱠᱟᱜᱚᱡᱽ ᱯᱚᱛᱨᱚ ᱵᱮᱱᱟᱣ ᱠᱟᱛᱮ ᱮᱦᱚᱵ ᱮᱱᱟ, ᱟᱹᱰᱤ ᱢᱮᱦᱱᱚᱛ ᱟᱨ ᱡᱳᱨ ᱞᱟᱜᱟᱣ ᱠᱟᱛᱮ ᱚᱠᱟᱴᱟᱜ ᱫᱚᱨᱥᱚᱱ, ᱚᱱᱟ ᱛᱤᱦᱤᱧ ᱵᱚᱞᱮ ᱯᱩᱨᱟᱹᱣ ᱟᱠᱟᱱᱟ᱾ ᱨᱚᱢᱮᱥ ᱫᱟᱫᱟ ᱴᱤᱢ ᱨᱮᱱ ᱠᱚ ᱞᱟᱹᱜᱤᱫ ᱟᱨ ᱟᱯᱮ ᱠᱟᱹᱞᱤᱥᱤᱭᱟ ᱨᱮᱱ ᱠᱚ ᱞᱟᱹᱜᱤᱫ ᱟᱫᱚ ᱯᱚᱨᱢᱮᱥᱣᱚᱨ ᱵᱟᱹᱲᱛᱤᱧ ᱥᱟᱨᱦᱟᱣ ᱮ ᱠᱟᱱᱟᱭ᱾ ᱟᱫᱚ ᱚᱠᱟ ᱜᱚᱦᱟ ᱵᱚᱱ ᱟᱸᱡᱚᱢ ᱠᱮᱫᱟ, ᱱᱮᱦᱚᱨᱟᱭ ᱠᱟᱱᱟᱭ ᱟᱵᱚᱨᱮᱱ ᱦᱮᱱᱨᱤ ᱫᱟᱫᱟ, ᱨᱚᱢᱮᱥ ᱴᱤᱢ ᱨᱮᱱ ᱠᱚ ᱞᱟᱹᱜᱤᱫ, ᱱᱚᱣᱟ ᱵᱮᱞᱰᱤᱭᱟ ᱯᱤᱲ ᱞᱟᱹᱜᱤᱫ ᱟᱨ ᱠᱟᱹᱞᱤᱥᱤᱭᱟ ᱞᱟᱹᱜᱤᱫ᱾ ᱟᱫᱚ ᱚᱠᱟᱴᱟᱜ ᱟᱠᱚᱴ ᱠᱟᱱᱟ ᱛᱟᱦᱞᱮ ᱚᱪᱚᱜ ᱟᱠᱟᱱᱟ, ᱢᱮᱱᱠᱷᱟᱱ ᱚᱠᱟᱴᱟᱜ ᱜᱚᱦᱟ ᱵᱚᱱ ᱟᱸᱡᱚᱢ ᱠᱮᱫᱟ ᱟᱨ ᱱᱚᱣᱟ ᱠᱟᱹᱞᱤᱥᱤᱭᱟ ᱦᱚᱛᱮᱛᱮ ᱟᱨ ᱵᱟᱨᱭᱟ ᱯᱮᱭᱟ ᱵᱚᱞᱮ ᱠᱟᱹᱞᱤᱥᱤᱭᱟ ᱵᱚᱞᱮ ᱵᱟᱱᱟᱣᱟ᱾ ᱦᱟᱞᱮᱞᱩᱭᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮ ᱤᱥᱚᱨ ᱵᱟᱵᱟ, ᱵᱚᱱ ᱢᱟᱱᱟᱣ ᱡᱚᱜᱟᱨᱟᱢ ᱠᱟᱱᱟᱞᱮ, ᱥᱟᱨᱦᱟᱣ ᱠᱟᱱᱟᱞᱮ ᱯᱨᱚᱵᱷᱩ᱾ ᱡᱤᱥᱩ, ᱟᱢᱮᱢ ᱢᱮᱱ ᱠᱮᱫ ᱞᱮᱠᱟ, ᱯᱨᱚᱵᱷᱩ, ᱥᱮᱥ ᱦᱩᱠᱩᱢ ᱨᱮ ᱥᱮᱱ ᱠᱟᱛᱮ ᱥᱟᱱᱟᱢ ᱡᱟᱹᱛ ᱠᱚ ᱵᱷᱟᱹᱜᱤ ᱥᱚᱢᱵᱚᱫ ᱞᱟᱹᱭ ᱟᱠᱚ ᱢᱮ᱾ ᱦᱮ ᱯᱨᱚᱵᱷᱩ, ᱱᱚᱣᱟ ᱮᱨᱤᱭᱟ ᱨᱮᱦᱚᱸ ᱟᱢᱨᱮᱱ ᱜᱤᱫᱽᱨᱟᱹ ᱠᱚ ᱚᱛᱛᱮ ᱵᱟᱵᱟ, ᱟᱢᱟᱜ ᱵᱷᱟᱹᱜᱤ ᱥᱚᱢᱵᱟᱫ ᱞᱟᱹᱭ ᱮᱱᱛᱮ ᱛᱮᱦᱮᱧᱟᱜ ᱫᱤᱱ ᱨᱮ ᱱᱚᱝᱠᱟ ᱞᱮᱠᱟ ᱢᱤᱫᱴᱮᱡ ᱜᱤᱨᱡᱟ ᱚᱲᱟᱜ ᱵᱮᱱᱟᱣ ᱞᱟᱹᱜᱤᱫ ᱮᱢ ᱜᱚᱲᱚ ᱟᱠᱟᱫ ᱯᱨᱚᱵᱷᱩ᱾ ᱛᱤᱱᱟᱹᱜ ᱫᱟᱫᱟ ᱛᱟᱠᱚ ᱱᱚᱰᱮ ᱠᱟᱹᱢᱤ ᱠᱮᱫ ᱯᱨᱚᱵᱷᱩ, ᱩᱱᱠᱩᱣᱟᱜ ᱢᱮᱦᱱᱚᱛ, ᱩᱱᱠᱩᱣᱟᱜ ᱠᱷᱚᱡᱚᱜ, ᱩᱱᱠᱩᱣᱟᱜ ᱠᱷᱚᱡᱽ ᱛᱮᱦᱮᱧᱟᱜ ᱫᱤᱱ ᱨᱮᱢ ᱯᱩᱨᱟᱹᱣ ᱟᱠᱟᱫ᱾ ᱨᱚᱢᱮᱥ ᱫᱟᱫᱟ ᱯᱚᱨᱤᱵᱟᱨ ᱦᱚᱛᱮᱛᱮ, ᱢᱟᱣᱥᱚᱭ ᱠᱚ, ᱢᱩᱨᱵᱤ ᱠᱚ, ᱱᱚᱣᱟ ᱮᱨᱤᱭᱟ ᱨᱮᱱ ᱥᱟᱱᱟᱢ ᱢᱮᱢᱵᱟᱨ ᱠᱚ ᱯᱨᱚᱵᱷᱩ ᱜᱚᱲᱚ ᱟᱠᱚ ᱢᱮ᱾ ᱟᱢᱟᱜ ᱫᱟᱲᱮᱭᱟᱱᱟᱜ ᱛᱤ ᱛᱮᱭᱟᱨ ᱠᱟᱛᱮ ᱡᱚᱴᱮᱫ ᱟᱠᱚ ᱢᱮ ᱯᱨᱚᱵᱷᱩ᱾ ᱚ, ᱟᱢ ᱫᱚ ᱥᱮᱨᱢᱟ ᱫᱩᱣᱟᱹᱨ ᱡᱷᱤᱡ ᱠᱟᱛᱮ ᱯᱨᱚᱵᱷᱩ, ᱟᱢᱨᱮᱱ ᱜᱤᱫᱽᱨᱟᱹ ᱠᱚ ᱜᱚᱲᱚ ᱟᱠᱚ ᱢᱮ, ᱜᱚᱲᱚ ᱟᱠᱚ ᱢᱮ᱾ ᱱᱚᱣᱟ ᱨᱮᱭᱟᱜ ᱵᱷᱳᱨ ᱫᱷᱟᱱ ᱩᱱᱠᱩ ᱪᱮᱛᱟᱱ ᱨᱮ ᱛᱟᱦᱮᱱ ᱢᱟ ᱯᱨᱚᱵᱷᱩ᱾ ᱠᱚᱭ ᱡᱚᱝ ᱮᱢ ᱡᱚᱢᱮᱫ ᱛᱮ ᱡᱚᱜᱟᱲ ᱠᱟᱱᱟ᱾ ᱡᱤᱥᱩ ᱧᱩᱛᱩᱢ ᱛᱮᱞᱮ ᱠᱚᱭ ᱮᱫᱟ᱾ ᱟᱢᱮᱱ᱾ ᱱᱤᱛᱚᱜ ᱯᱮᱲᱟ ᱠᱚ ᱦᱚᱛᱮᱛᱮ our guest, they will share their witness or testimony how they donate this church. ᱱᱤᱛᱚᱜ ᱯᱮᱲᱟ ᱠᱚ ᱦᱚᱛᱮᱛᱮ ᱟᱫᱚ ᱠᱷᱟᱴᱚ ᱛᱮ ᱟᱫᱚ ᱜᱚᱦᱟ ᱵᱚᱱ ᱟᱸᱡᱚᱢᱟ, ᱟᱵᱚᱨᱮᱱ ᱦᱮᱱᱰᱤ ᱫᱟᱫᱟ ᱟᱵᱚ ᱯᱟᱹᱨᱥᱤ ᱛᱮ ᱛᱚᱨᱡᱚᱢᱟ᱾ கிறிஸ்துக்குள் பிரியமானவர்களே, ᱤᱥᱥᱚᱨ ᱵᱟᱵᱟ ᱨᱮᱱ ᱜᱤᱫᱽᱨᱟᱹ ᱠᱚ, உங்கள் யாவருக்கும் இந்த மத்தியான நேரத்திலே நான் வாழ்த்துதல் சொல்லிக் கொள்ள ஆசைப்படுகிறேன். ᱱᱚᱣᱟ ᱛᱤᱠᱤᱱ ᱵᱮᱞᱟ ᱨᱮ ᱡᱤᱥᱩ ᱧᱩᱛᱩᱢ ᱛᱮᱧ ᱡᱚᱦᱟᱨ ᱟᱯᱮ ᱠᱟᱱᱟ᱾ பெங்களூர் சிட்டி சாமராஜ்பேட்டையில் உள்ள செயின்ட் லூக்ஸ் சர்ச். ᱵᱮᱝᱜᱟᱞᱳᱨ ᱱᱟᱝᱜᱟᱨᱦᱟᱨ ᱨᱮ ᱚᱠᱟᱴᱟᱜ ᱞᱩᱠ ᱪᱟᱨᱪ ᱢᱮᱱᱟᱜ, எல்லா சபையாரும் சார்பாக உங்களுக்கு நாங்கள் வாழ்த்து சொல்கிறோம். ᱟᱫᱚ ᱠᱟᱞᱤᱥᱤᱭᱟ ᱨᱮᱱ ᱛᱤᱱᱟᱹᱜ ᱢᱮᱢᱵᱟᱨ ᱠᱚ ᱢᱮᱱᱟᱜ ᱠᱚᱣᱟ, ᱩᱱᱠᱩ ᱧᱩᱛᱩᱢ ᱛᱮ ᱡᱚᱦᱟᱨ ᱟᱯᱮ ᱠᱟᱹᱱᱟᱹᱧ᱾ ஆண்டவர் எங்களுக்கு ஒரு பெரியதான கிருபை தந்தார். இந்த ஆலயத்தை கட்டி முடிப்பதில் எங்களுக்கு ஒரு பங்கு கொடுத்திருக்கார். அதுக்காக நான் ஆண்டவரை நன்றி செலுத்துகிறேன். ᱟᱫᱚ ᱱᱚᱣᱟ ᱜᱤᱨᱡᱟ ᱚᱲᱟᱜ ᱵᱮᱱᱟᱣ ᱨᱟᱠᱟᱵ ᱨᱮ ᱟᱞᱮ ᱚᱱᱛᱮ ᱫᱚ ᱢᱤᱫᱴᱮᱡ ᱟᱹᱰᱤ ᱢᱟᱨᱟᱝ ᱜᱚᱲᱚ ᱮᱢ ᱛᱮ ᱤᱥᱚᱨ ᱵᱟᱵᱟ ᱟᱹᱰᱤ ᱢᱚᱡᱽ ᱢᱚᱠᱟ ᱢᱤᱫᱴᱮᱡ ᱮᱢ ᱠᱮᱫᱟᱭ, ᱚᱱᱟ ᱤᱭᱟᱹᱛᱮ ᱤᱥᱚᱨ ᱵᱟᱵᱟ ᱤᱧ ᱥᱟᱨᱦᱟᱣ ᱮᱫᱮ ᱠᱟᱱᱟ᱾ இந்த சபையை கட்டி முடிக்க மொத்த செலவையும் நாங்கள் எங்கள் சபை மூலமாக செய்ய கர்த்தர் எங்களுக்கு பெலன் கொடுத்தார். அதுக்காக நன்றி சொல்கிறேன். ᱟᱫᱚ ᱱᱚᱣᱟ ᱜᱤᱨᱡᱟᱹ ᱚᱲᱟᱜ ᱵᱮᱱᱟᱣ ᱞᱟᱹᱜᱤᱫ ᱛᱤᱱᱟᱹᱜ ᱠᱷᱚᱨᱪᱟᱭᱮᱱᱟ, ᱡᱚᱛᱚ ᱱᱩᱠᱩ ᱞᱩᱠ ᱪᱟᱨᱪ ᱨᱮᱱ ᱠᱚ ᱚᱠᱛᱚ ᱛᱮ ᱚᱱᱟ ᱯᱚᱭᱥᱟ ᱫᱚ ᱮᱠᱟᱞᱛᱮ ᱮᱢ ᱟᱠᱟᱱᱟ, ᱚᱱᱟ ᱤᱭᱟᱹᱛᱮ ᱤᱥᱚᱨᱤᱧ ᱥᱟᱨᱦᱟᱣ ᱮᱫᱮ ᱠᱟᱱᱟ᱾ எங்கள் சபை பற்றி ஒரு சில வார்த்தைகளை சொல்ல ஆசைப்படுகிறேன். ᱤᱧᱟᱹᱜ ᱠᱟᱞᱤᱥᱤᱭᱟ ᱵᱟᱵᱚᱫ ᱨᱮ ᱢᱤᱫᱴᱮᱡ ᱵᱟᱨᱭᱟ ᱠᱟᱛᱷᱟ ᱤᱧ ᱞᱟᱹᱭ ᱟᱯᱮᱭᱟ᱾ 1726ஆம் வருஷம் இந்த எங்களுடைய சபை உருவாக்கப்பட்டது. 1726 ᱨᱮ ᱚᱱᱟ ᱞᱩᱠ ᱪᱟᱨᱪ ᱫᱚ ᱵᱮᱱᱟᱣ ᱮᱱᱟ᱾ லூக் சர்ச் இல்லை, ட்ரம்மர்ஸ் சேப்பல் என்ற பெயர்ல உருவாக்கப்பட்டது. ᱢᱤᱫᱴᱮᱡ ᱫᱩᱥᱨᱟ ᱧᱩᱛᱩᱢ ᱛᱮ ᱢᱤᱫᱴᱮᱡ ᱠᱟᱞᱤᱥᱤᱭᱟ ᱫᱚ ᱮᱦᱚᱵ ᱮᱱᱟ᱾ ஏறக்குறைய 298 வருஷம். ᱟᱫᱚ 298 ᱥᱟᱞ ᱦᱩᱭᱱᱟ ᱚᱱᱟ ᱠᱟᱞᱤᱥᱤᱭᱟ ᱵᱮᱱᱟᱣ ᱠᱟᱛᱮ᱾ எப்படி உங்க எஃப்எம்பிபி இந்த சபையை உருவாக்கினார்களோ, ᱪᱮᱫ ᱞᱮᱠᱟᱛᱮ FMBP ᱥᱚᱝᱥᱛᱷᱟ ᱱᱚᱣᱟ ᱠᱟᱞᱤᱥᱤᱭᱟ ᱭᱮ ᱵᱮᱱᱟᱣ ᱮᱱᱟ, அதே போல் எஸ்பிஜி குரூப்ஸ், ᱟᱫᱚ ᱚᱱᱠᱟ ᱞᱮᱠᱟᱜᱮ SPG group, ᱟᱫᱚ ᱫᱚᱞ ᱢᱤᱫᱴᱮᱡ ᱛᱟᱦᱮᱸ ᱠᱟᱛᱮ எங்கள் சபை உருவாக்கினார்கள். ᱚᱱᱟ ᱠᱟᱞᱤᱥᱤᱭᱟ ᱠᱚ ᱵᱮᱱᱟᱣ ᱠᱮᱫᱟ᱾ இப்போது உள்ள நாங்கள் ஆராதிக்கிற சபை, ஆலயம் 98 வருஷம், சாரி, 89 வருஷம் ஆயிருக்கு. ᱟᱫᱚ ᱚᱠᱟᱴᱟᱜ ᱱᱤᱛᱚᱜ ᱞᱮ ᱜᱤᱨᱡᱟᱹᱭᱮᱫ ᱠᱟᱱᱟ, ᱜᱤᱨᱡᱟᱹ ᱚᱲᱟᱜ ᱢᱮᱱᱟᱜ, ᱚᱱᱟ ᱫᱚ ᱮᱠᱟᱞᱛᱮ 99 ᱥᱟᱞ ᱦᱩᱭᱱᱟ᱾ உங்கள் சபைக்கும் எங்கள் சபைக்கும் ஒரு ஒற்றுமை உண்டு. ᱟᱫᱚ ᱟᱯᱮ ᱠᱟᱞᱤᱥᱤᱭᱟ ᱟᱨ ᱟᱞᱮᱭᱟᱜ ᱠᱟᱞᱤᱥᱤᱭᱟ ᱢᱤᱫᱴᱮᱡ ᱡᱚᱲᱟᱣ ᱫᱚ ᱢᱮᱱᱟᱜ ᱜᱮᱭᱟ᱾ உங்கள் சபை பேரும் சென்ட் லூக் சர்ச். ᱟᱨ ᱟᱯᱮᱭᱟᱜ ᱠᱟᱞᱤᱥᱤᱭᱟ ᱧᱩᱛᱩᱢ ᱦᱚᱸ ᱥᱮᱱᱴ ᱞᱩᱠ ᱪᱟᱨᱪ ᱠᱟᱱ ᱛᱟᱯᱮᱭᱟ᱾ எங்கள் சபை பேரும் சென்ட் லூக் சர்ச். ᱟᱞᱮᱭᱟᱜ ᱠᱟᱞᱤᱥᱤᱭᱟ ᱧᱩᱛᱩᱢ ᱦᱚᱸ ᱞᱩᱠ ᱪᱟᱨᱪ ᱠᱟᱱ ᱛᱟᱞᱮᱭᱟ᱾ எங்கள் சபை உருவாகின நாள் வந்து மார்ச் மாதம் 6ஆம் தேதி. ᱟᱫᱚ ᱟᱞᱮᱭᱟᱜ ᱠᱟᱞᱤᱥᱤᱭᱟ ᱫᱚ ᱵᱮᱱᱟᱣ ᱮᱱᱟ ᱢᱟᱨᱪ 6 ᱛᱟᱹᱨᱤᱠᱷ ᱫᱚ ᱵᱮᱱᱟᱣ ᱮᱦᱚᱵ ᱠᱮᱫᱟ᱾ உங்களுக்கு 10ஆம் தேதி. ᱟᱯᱮ ᱫᱚ ᱢᱟᱨᱪ 10 ᱛᱟᱹᱨᱤᱠᱷ ᱠᱟᱱᱟ᱾ மற்றும் உங்களுக்காக எங்க சபையில் உள்ள உமன்ஸ் ஃபெலோஷிப். ᱟᱫᱚ ᱟᱯᱮ ᱞᱟᱹᱜᱤᱫ ᱚᱠᱟᱴᱟᱜ ᱢᱟᱹᱭᱡᱩ ᱠᱚᱣᱟᱜ ᱫᱚᱞ ᱢᱮᱱᱟᱜᱼᱟ, வாரந்தோறும் புதன்கிழமை ஜெபிக்கிறார்கள். ᱰᱟᱭᱨᱮᱠᱴ ᱵᱩᱫᱷᱵᱟᱨ ᱡᱟᱨᱣᱟ ᱠᱟᱛᱮ ᱟᱯᱮ ᱞᱟᱹᱜᱤᱫ ᱠᱚ ᱠᱚᱭ ᱡᱚᱝ ᱠᱟᱱᱟ᱾ உங்களுக்கும் எங்களுக்கும் ஒரு உறவு உண்டு. ᱟᱫᱚ ᱟᱯᱮ ᱟᱨ ᱟᱞᱮ ᱛᱟᱞᱟᱨᱮ ᱢᱤᱫᱴᱮᱱ ᱟᱹᱰᱤ ᱢᱟᱨᱟᱝ ᱥᱚᱢᱵᱚᱱᱫᱷᱚ ᱢᱮᱱᱟᱜ ᱜᱮᱭᱟ, ᱨᱤᱥᱛᱟᱹ ᱫᱚ ᱢᱮᱱᱟᱜ ᱜᱮᱭᱟ᱾ எப்போதும் நீங்க பெங்களூருக்கு வரப்பெல்லாம் நீங்க எங்க சர்ச்சுக்கு வரலாம். ᱚᱱᱟ ᱤᱭᱟᱹᱛᱮ ᱡᱟᱦᱟᱸ ᱛᱤᱥ ᱨᱮ ᱵᱮᱝᱜᱟᱞᱳᱨ ᱱᱟᱜᱟᱨ ᱠᱟᱛᱮ ᱪᱟᱞᱟᱣ ᱞᱮᱱᱠᱷᱟᱱ ᱱᱩᱠᱩ ᱚᱲᱟ ᱛᱮ ᱪᱟᱞᱟᱜ ᱛᱟᱵᱚᱱ ᱯᱮ, ᱦᱮᱸ? தயவு செஞ்சு வந்து பாருங்க. ᱟᱹᱰᱤ ᱡᱟᱹᱨᱩᱲ ᱛᱮᱯᱮ ᱪᱟᱞᱟᱜ᱾ சரி. ᱞᱟᱸᱫᱟ ᱦᱚᱸ ᱵᱟᱯᱮ ᱞᱟᱸᱫᱟᱭᱮᱫᱟ, ᱦᱮᱸ ᱵᱟᱯᱮ ᱨᱚᱲ ᱮᱫᱟ᱾ ᱦᱮᱸ? ᱥᱮ ᱵᱟᱝ? ᱪᱟᱞᱟᱜ ᱟᱯᱮ ᱥᱮ ᱵᱟᱝ? ᱦᱮᱸ, ᱤᱥᱚᱨ ᱵᱟᱵᱟ ᱢᱮᱱᱟᱭ ᱜᱮᱭᱟ, ᱢᱟᱥᱮ ᱤᱫᱤᱭᱟᱯᱮᱭᱟ᱾ இந்த காலை நேரத்தில் ᱱᱚᱣᱟ ᱥᱮᱛᱟᱜ ᱵᱮᱞᱟ ᱨᱮ, ᱛᱤᱠᱤᱱ ᱵᱮᱞᱟ ᱨᱮ நீங்க எங்களை விசேஷ விதத்தில் வரவேற்று ᱟᱹᱰᱤ ᱢᱚᱡᱽ ᱛᱮ ᱟᱛᱟᱝ ᱫᱟᱨᱟᱢ ᱠᱮᱫ ᱞᱮᱭᱟ᱾ எங்களை கால்களை கழுவி நீங்க ஆனர் பண்ணிருக்கீங்க. ᱡᱟᱸᱜᱟ ᱟᱹᱨᱩᱵ ᱠᱟᱛᱮ, ᱢᱟᱞᱟ ᱦᱚᱨᱚᱜ ᱠᱟᱛᱮ, ᱟᱯᱮᱭᱟᱜ ᱫᱩᱞᱟᱹᱲ ᱥᱚᱫᱚᱨ ᱮᱱᱛᱮ அதுக்காக நான் ரொம்ப நன்றி சொல்ல ஆசைப்படுறேன் ஒவ்வொருவருக்கும். ᱟᱹᱰᱤ ᱠᱷᱟᱹᱫᱽᱨᱤ ᱚᱱᱛᱚᱨ ᱠᱷᱚᱱ ᱥᱟᱨᱦᱟᱣ ᱮᱢᱟᱯᱮ ᱠᱟᱱᱟ᱾ கர்த்தர் உங்களை ஆசீர்வதிப்பாராக. ᱤᱥᱚᱨ ᱵᱟᱵᱟ ᱵᱳᱨ ᱟᱯᱮᱭᱟ᱾ ᱡᱚᱛᱚ ᱜᱮ ᱡᱤᱥᱩ ᱢᱟᱨᱟᱝ᱾ நன்றி, நன்றி. ᱱᱤᱭᱟᱹ ᱚᱠᱛᱮ ᱨᱮ ᱟᱵᱚ ᱛᱟᱞᱟᱨᱮ ᱢᱮᱱᱟᱭ, ᱟᱫᱚ ᱵᱮᱝᱜᱟᱞᱳᱨ ᱨᱮ ᱩᱥᱠᱩᱨ ᱠᱮᱫ ᱠᱚᱣᱟᱭ ᱟᱵᱚ ᱧᱩᱛᱩᱢ ᱛᱮ ᱠᱚᱭ ᱡᱚᱝ, ᱟᱵᱚ ᱞᱟᱹᱜᱤᱫ ᱫᱟᱱ ᱦᱚᱴᱚ ᱠᱟᱛᱮ ᱠᱩᱞ ᱟᱵᱚᱱ ᱠᱟᱱᱟᱭ ᱨᱮᱵᱷᱟᱨᱮᱱᱰ ᱮᱰᱣᱤᱱ ᱥᱮᱞᱵᱷᱟᱨᱟᱡᱽ ᱫᱟᱫᱟ, ᱟᱵᱚ ᱥᱚᱝᱥᱛᱷᱟ ᱨᱮᱱ ᱯᱨᱚᱢᱳᱥᱚᱱᱟᱞ ᱥᱮᱠᱨᱮᱴᱟᱨᱤ ᱠᱟᱱᱟᱭ᱾ ᱩᱱᱤ ᱦᱮᱡ ᱠᱟᱛᱮ ᱢᱤᱫ ᱵᱟᱨ ᱠᱟᱛᱷᱟ ᱞᱟᱹᱭ ᱟᱵᱚᱱ᱾ ᱡᱚᱛᱚ ᱠᱚ ᱡᱤᱥᱩ ᱢᱟᱨᱟᱝ᱾ ᱨᱚᱲ ᱢᱮᱥᱮ, ᱦᱩᱭᱩᱜ ᱜᱮ᱾ आपको अपने आप ही मालूम है। ᱤᱱᱟᱹ ᱜᱤᱧ ᱵᱟᱰᱟᱭᱟ, ᱦᱮᱸ᱾ फिर पहाड़िया इलाका में 25 साल हम काम किया है इसी इलाका में। ᱫᱟᱫᱟ ᱫᱚ 25 ᱥᱟᱞ ᱢᱟᱯᱛᱚ ᱵᱚᱭᱦᱟ ᱠᱚ ᱛᱟᱞᱟᱨᱮ ᱠᱟᱹᱢᱤ ᱠᱮᱫᱟ᱾ इस इलाका में सब गांव को हमको मालूम है। हम अमरापाड़ा में 8 साल थे। ᱟᱫᱚ ᱟᱢᱨᱟᱯᱟᱲᱟ ᱨᱮ 8 ᱥᱟᱞ ᱛᱟᱦᱮᱸ ᱠᱟᱛᱮ ᱠᱟᱹᱢᱤ ᱠᱮᱫᱟ, ᱚᱱᱟ ᱤᱭᱟᱹᱛᱮ ᱱᱚᱣᱟ ᱮᱨᱤᱭᱟ ᱵᱟᱵᱚᱫ ᱨᱮᱫᱚ ᱟᱹᱰᱤ ᱢᱚᱡᱽ ᱵᱟᱲᱟᱭ ᱜᱮᱭᱟ᱾ और किरणपुर में 2 साल रह के प्रभु का काम किए हैं। ᱦᱤᱨᱚᱱᱯᱩᱨ ᱨᱮ 2 ᱥᱟᱞ ᱛᱟᱦᱮᱸ ᱠᱟᱛᱮ ᱤᱥᱚᱨ ᱵᱟᱵᱟ ᱠᱟᱹᱢᱤᱭᱮᱫ ᱠᱟᱱ᱾ अभी बेंगलुरु सागर में हमारा एफएमबीबी संस्था का प्रमोशनल मिनिस्ट्री हो रहा है। ऐसा कलीसिया के साथ मिलकर हमारा दर्शन को उन लोग को बोलकर और उन लोग हमारे लिए प्रार्थना करेगा, हमारे लिए ऐसा मदद करेगा, उसी काम में हम जुड़ा हुआ है। ᱟᱫᱚ ᱵᱮᱝᱜᱟᱞᱩᱨᱩ ᱱᱟᱜᱟᱨ ᱨᱮ ᱟᱵᱚᱣᱟᱜ ᱮᱯᱷᱮᱢᱵᱤᱵᱤ ᱥᱚᱝᱥᱛᱷᱟ ᱦᱚᱛᱮᱛᱮ ᱯᱚᱭᱥᱟ ᱩᱴᱷᱟᱹᱣ ᱨᱮᱭᱟᱜ ᱠᱟᱹᱢᱤ ᱨᱮ ᱚᱠᱟᱴᱟᱜ ᱠᱟᱞᱤᱥᱤᱭᱟ ᱢᱮᱱᱟᱜ, ᱱᱚᱣᱟ ᱜᱤᱨᱡᱟ ᱢᱮᱢᱵᱟᱨ ᱠᱚ ᱢᱮᱱᱟᱜ ᱠᱚᱣᱟ, ᱩᱱᱠᱩ ᱥᱚᱸᱜᱮ ᱢᱤᱞᱟᱹᱣ ᱠᱟᱛᱮ ᱟᱹᱰᱤ ᱮᱞᱢᱮᱞ ᱫᱚᱦᱚ ᱠᱟᱛᱮ ᱠᱚᱭ ᱡᱚᱝ, ᱯᱚᱭᱥᱟ ᱩᱴᱷᱟᱹᱣ ᱟᱨ ᱤᱥᱚᱨᱟᱜ ᱠᱟᱹᱢᱤ ᱩᱱᱠᱩ ᱦᱚᱛᱮᱛᱮ ᱞᱟᱦᱟ ᱤᱫᱤ ᱞᱟᱹᱜᱤᱫ ᱩᱥᱠᱩᱨ ᱨᱮᱭᱟᱜ ᱤᱧ ᱢᱤᱱᱟᱹᱧᱟ᱾ இந்த மார்ச் 10ஆவது தேதி உங்களுடைய வாழ்க்கையில எப்படி முக்கியமான நாளோ, அதே போல எங்களுடைய வாழ்க்கையிலும் அது முக்கியமான நாள். ᱟᱫᱚ ᱢᱟᱨᱪ 10 ᱛᱟᱹᱨᱤᱠᱷ ᱟᱯᱮᱭᱟᱜ ᱡᱤᱭᱚᱱ ᱨᱮ ᱪᱮᱫ ᱞᱮᱠᱟ ᱟᱹᱰᱤ ᱫᱟᱢᱟᱱᱟᱜ ᱫᱤᱱ ᱠᱟᱱᱟ, ᱚᱱᱠᱟ ᱞᱮᱠᱟᱛᱮ ᱟᱞᱮᱭᱟᱜ ᱡᱤᱭᱚᱱ ᱨᱮᱦᱚᱸ ᱟᱹᱰᱤ ᱨᱟᱹᱥᱠᱟᱹ ᱨᱮᱭᱟᱜ ᱫᱤᱱ ᱠᱟᱱᱟ᱾ எங்களுடைய வாழ்க்கையில இந்த 2024 மார்ச் 10 ஒரு மறக்க முடியாத நாளாக இருக்கிறது. ᱟᱫᱚ ᱟᱞᱮᱭᱟᱜ ᱡᱤᱭᱚᱱ ᱨᱮ ᱚᱠᱟᱴᱟᱜ ᱱᱚᱣᱟ ᱢᱟᱨᱪ 10, 2024 ᱫᱚ ᱵᱟᱞᱮ ᱦᱤᱲᱤᱧ ᱫᱟᱲᱮᱭᱟᱜᱼᱟ᱾ நான் பெங்களூர்ல இருக்கிற இந்த லூக்கா திருச்சபையினுடைய பாதிரி மற்றும் அவங்களுடைய தலைவர்களை நான் அணுகுகின்ற பொழுது ரொம்ப சந்தோஷமாக நம்மளுடைய கிராமத்தில் ஆலயம் கட்டி கொடுப்பதற்கு அவர்கள் ஒப்புக்கொண்டார்கள். ᱟᱫᱚ ᱤᱧ ᱫᱚ ᱱᱚᱣᱟ ᱴᱷᱟᱹᱭ ᱨᱮ ᱜᱤᱨᱡᱟ ᱚᱲᱟᱜ ᱵᱮᱱᱟᱣ ᱞᱟᱹᱜᱤᱫ ᱞᱩᱠ ᱪᱟᱨᱪ ᱨᱮᱱ ᱯᱟᱥᱴᱚᱨ, ᱢᱮᱢᱵᱟᱨ ᱠᱚ, ᱥᱮᱠᱨᱮᱴᱟᱨᱤ, ᱴᱨᱮᱡᱟᱨᱟᱨ, ᱛᱤᱱᱟᱹᱜ ᱢᱮᱢᱵᱟᱨ ᱢᱮᱱᱟᱜ ᱠᱚᱣᱟ, ᱩᱱᱠᱩ ᱴᱷᱮᱱ ᱜᱟᱞᱢᱟᱨᱟᱣ ᱚᱠᱛᱮ ᱨᱮ ᱟᱹᱰᱤ ᱠᱩᱥᱤ ᱛᱮᱠᱚ ᱟᱛᱟᱝ ᱠᱮᱫᱟ, ᱡᱟᱹᱨᱩᱲ ᱚᱸᱰᱮ ᱫᱚ ᱜᱤᱨᱡᱟ ᱚᱲᱟᱜ ᱵᱚᱱ ᱵᱮᱱᱟᱣᱟ᱾ இந்த சபைக்கு, அந்த சபையிலிருந்து கொடுத்திருக்கிற இந்த காணிக்கை, இதை வந்து நீங்க எல்லாம் நினைச்சிடக்கூடாது, ஏதோ ரொம்ப பணக்காரர்கள் கொடுத்தாங்க அப்படின்னு நினைச்சிடக்கூடாது. ᱫᱩᱞᱟᱹᱲᱤᱭᱟᱹ ᱠᱚ, ᱟᱞᱚᱵᱚᱱ ᱦᱩᱫᱤᱥ ᱢᱟ, ᱚᱠᱟᱴᱟᱜ ᱱᱚᱣᱟ ᱚᱲᱟᱜ ᱵᱮᱱᱟᱣ ᱞᱟᱹᱜᱤᱫ ᱯᱚᱭᱥᱟ ᱮᱢ ᱠᱮᱫ ᱟᱨ ᱩᱱᱠᱩᱣᱟᱜ ᱛᱤᱨᱮ ᱟᱭᱢᱟ ᱯᱚᱭᱥᱟ ᱢᱮᱱᱟᱜᱼᱟ, ᱚᱱᱟ ᱤᱭᱟᱹᱛᱮ ᱠᱚ ᱮᱢ ᱠᱮᱫᱟ ᱢᱮᱱᱛᱮ ᱟᱞᱚᱵᱚᱱ ᱦᱩᱫᱤᱥ ᱢᱟ᱾ இந்த லூக்கா திருச்சபையிலே பணக்காரர்கள் உண்டு, நடுத்தர மக்களும் உண்டு. நம்மை போல கடினமாய் உழைத்து வீடுகளிலே வேலை செய்து, காடுகளிலே வேலை செய்து, கடினமாய் உழைக்கிற மக்களும் அங்கே உண்டு. ᱟᱫᱚ ᱚᱱᱟ ᱞᱩᱫ ᱪᱟᱨᱪ ᱨᱮ, ᱜᱤᱨᱡᱟ ᱨᱮ ᱠᱟᱛᱮ ᱠᱤᱥᱟᱬ ᱦᱚᱲ ᱢᱮᱱᱟᱜ ᱠᱚᱣᱟ, ᱱᱟᱪᱟᱨ ᱦᱚᱲ ᱢᱮᱱᱟᱜ ᱠᱚᱣᱟ, ᱟᱨ ᱟᱹᱰᱤ ᱠᱟᱹᱴᱤᱡ ᱛᱮ ᱠᱟᱹᱢᱤ ᱠᱟᱛᱮ ᱡᱤᱵᱚᱱ ᱵᱤᱛᱟᱹᱣ ᱟᱠᱟᱱ ᱦᱚᱲ ᱦᱚᱸ ᱢᱮᱱᱟᱜ ᱠᱚᱣᱟ᱾ எல்லாரும் சேர்ந்து உதாரத்துவமாய் இந்த காணிக்கையை கொடுத்து இந்த ஊர்ல இந்த திருச்சபை கட்டப்பட்டிருக்கிறது. ᱥᱟᱱᱟᱢ ᱠᱚ ᱢᱤᱞᱟᱹᱣ ᱠᱟᱛᱮ ᱟᱠᱚᱣᱟᱜ ᱡᱚᱢᱟᱜ ᱠᱷᱚᱱ ᱯᱚᱭᱥᱟ ᱮᱢ ᱢᱮᱱᱛᱮ ᱱᱚᱰᱮ ᱜᱤᱨᱡᱟ ᱚᱲᱟᱜ ᱫᱚ ᱵᱮᱱᱟᱣ ᱟᱠᱟᱱᱟ᱾ லூக்கா திருச்சபை ஆரம்பித்து எவ்வளவு நாட்கள் ஆச்சுன்னு அதனுடைய செக்ரட்டரி சொன்னார். ᱟᱫᱚ ᱞᱩᱠ ᱜᱤᱨᱡᱟ ᱚᱲᱟᱜ ᱫᱚ ᱮᱦᱚᱵ ᱠᱟᱛᱮ ᱛᱤᱱᱟᱹᱜ ᱥᱟᱞ ᱦᱩᱭᱱᱟ ᱢᱮᱱᱛᱮ ᱚᱱᱟ ᱪᱟᱨᱪ ᱨᱮᱱ ᱥᱮᱠᱨᱮᱴᱟᱨᱤ ᱦᱚᱛᱮ ᱛᱮᱵᱚᱱ ᱟᱸᱡᱚᱢ ᱠᱮᱫᱟ᱾ எவ்வளவு நாள் ஆச்சு என்று சொன்னாரு. ᱛᱤᱱᱟᱹᱜ ᱫᱤᱱ ᱦᱩᱭᱱᱟ ᱢᱮᱱᱛᱮ ᱞᱟᱹᱭ ᱠᱮᱫᱟ? ᱦᱟᱭ, ᱞᱩᱠᱟ᱾ ᱱᱚᱛᱮ, ᱱᱚᱛᱮ᱾ ᱛᱤᱱᱟᱹᱜ ᱫᱤᱱ ᱦᱩᱭᱱᱟ ᱢᱮᱱᱛᱮ ᱞᱟᱹᱭ ᱠᱮᱫᱟ? ᱞᱩᱠ ᱪᱟᱨᱪ ᱫᱚ ᱵᱟᱝᱞᱳᱨ ᱨᱮ ᱢᱮᱱᱟᱜ ᱚᱱᱟ ᱜᱤᱨᱡᱟ ᱚᱲᱟᱜ ᱫᱚ? ᱦᱮᱸ? 298᱾ ᱢᱮᱱᱟᱜ ᱯᱮᱭᱟ ᱥᱮ ᱵᱟᱝ? குறைந்தபட்சம் 300 வருஷங்களுக்கு முன்பதாக ஆரம்பிக்கப்பட்ட சபை. ᱟᱫᱚ 300 ᱥᱟᱞ ᱞᱟᱦᱟᱨᱮ ᱮᱦᱚᱵ ᱮᱱᱟ ᱚᱱᱟ ᱠᱟᱞᱤᱥᱤᱭᱟ ᱫᱚ᱾ இன்றைக்கும் அது உயிரோடு இருக்கிறது. ᱤᱱᱟᱹ ᱫᱤᱱ ᱨᱮᱦᱚᱸ ᱮᱠᱟᱞᱛᱮ ᱡᱤᱣᱤ ᱨᱮ ᱢᱮᱱᱟᱜᱼᱟ᱾ ஆண்டவருடைய வல்லமையினால் இன்றைக்கும் அது நடத்தப்படுகிறது. ᱤᱥᱚᱨᱟᱜ ᱫᱟᱭᱟᱛᱮ, ᱫᱟᱲᱮᱛᱮ ᱛᱮᱦᱮᱧ ᱫᱤᱱ ᱨᱮ ᱚᱱᱟ ᱠᱟᱞᱤᱥᱤᱭᱟ ᱫᱚ ᱵᱮᱱᱟᱣ ᱨᱟᱠᱟᱵᱚᱜ ᱠᱟᱱᱟ ᱟᱨ ᱪᱟᱞᱟᱣ ᱢᱟᱱᱟᱣ ᱦᱩᱭᱩᱜ ᱠᱟᱱᱟ᱾ It's a vibrant church in Bangalore city. Bangalore ᱨᱮ ᱚᱱᱟ ᱠᱟᱞᱤᱥᱤᱭᱟ ᱫᱚ ᱮᱠᱟᱞᱛᱮ ᱫᱤᱱᱟᱹᱢ ᱦᱤᱞᱳᱜ ᱵᱟᱲᱦᱟᱣ ᱨᱮᱭᱟᱜ ᱟᱨ ᱤᱥᱚᱨᱟᱜ ᱫᱟᱲᱮ ᱟᱴᱠᱟᱨ ᱦᱚᱪᱚ ᱨᱮᱭᱟᱜ ᱢᱤᱫᱴᱮᱡ ᱠᱟᱞᱤᱥᱤᱭᱟ ᱞᱮᱠᱟ ᱢᱮᱱᱟᱜᱼᱟ᱾ அது ஒரு மிஷனரி தாகம் கொண்ட சபை. ᱟᱨ ᱚᱱᱟ ᱠᱟᱞᱤᱥᱤᱭᱟ ᱫᱚ ᱢᱤᱥᱚᱱᱟᱨᱤ ᱠᱚᱣᱟᱜ ᱠᱟᱢ ᱠᱟᱡᱽ ᱵᱟᱵᱚᱫ ᱨᱮ ᱵᱩᱡᱷᱟᱹᱣ ᱟᱨ ᱚᱱᱠᱟ ᱞᱮᱠᱟᱛᱮ ᱠᱟᱹᱢᱤ ᱨᱮᱭᱟᱜ ᱠᱟᱞᱤᱥᱤᱭᱟ ᱠᱟᱱᱟ᱾ நண்பர் சுவிசேஷ ஜெபக்குழுவுக்கு மாத்திரமல்ல, பல மிஷனரி ஸ்தாபனங்களுக்கு அவர்கள் உதவி செய்கிறார்கள். ᱟᱫᱚ ᱟᱵᱚ ᱵᱟᱜᱤ ᱥᱚᱝᱜᱚᱛ ᱠᱚᱭᱡᱚᱝ ᱫᱚᱞ ᱢᱚᱛᱚ ᱫᱚ ᱵᱟᱝ, ᱟᱭᱢᱟ ᱥᱚᱝᱥᱛᱷᱟ ᱨᱮᱱ ᱠᱚ ᱞᱟᱹᱜᱤᱫ ᱩᱱᱠᱩ ᱫᱚ ᱜᱚᱲᱚ ᱟᱠᱚ ᱠᱟᱱᱟ᱾ ஒரு மாதத்திற்கு மாத்திரம் லட்சக்கணக்கான ரூபாய் அவர்கள் மிஷனரி பணிக்காக கொடுக்கிறார்கள். ᱚᱱᱟ ᱠᱟᱞᱤᱥᱤᱭᱟ ᱠᱷᱚᱱ ᱟᱨᱮᱠ ᱢᱟᱭᱱᱟ ᱞᱟᱠᱷ ᱞᱟᱠᱷ ᱴᱟᱠᱟ ᱯᱨᱚᱪᱟᱨ ᱠᱟᱹᱢᱤ ᱞᱟᱹᱜᱤᱫ ᱠᱚ ᱮᱢᱮᱫ ᱠᱟᱱᱟ᱾ அந்த ஒரே காரணத்துக்காக அந்த சபை இன்றைக்கும் உயிரோடு இருக்கிறது. ᱚᱱᱠᱟ ᱞᱮᱠᱟ ᱠᱟᱹᱢᱤᱭᱮᱱ ᱛᱮᱜᱮ ᱛᱮᱦᱮᱧ ᱦᱟᱹᱵᱤᱡ ᱚᱱᱟ ᱠᱟᱞᱤᱥᱤᱭᱟ ᱫᱚ ᱢᱚᱡᱽ ᱛᱮ ᱪᱟᱞᱟᱣ ᱢᱟᱱᱟᱣ ᱦᱩᱭᱩᱜ ᱠᱟᱱᱟ᱾ அது இன்னும் 300 வருஷம் ஆனாலும் அது அழியாது. ᱟᱫᱚ ᱟᱨᱦᱚᱸ 300 ᱞᱮᱱ ᱨᱮᱦᱚᱸ ᱚᱱᱟ ᱠᱟᱞᱤᱥᱤᱭᱟ ᱫᱚ ᱵᱟᱝ ᱢᱮᱴᱟᱣᱟ᱾ அது ஆண்டவருடைய வருகை மட்டும் அது நிலைத்து நிற்கும். ᱡᱤᱥᱩ ᱢᱟᱹᱥᱤ ᱦᱤᱡᱩᱜ ᱦᱟᱹᱵᱤᱡ ᱚᱱᱟ ᱠᱟᱞᱤᱥᱤᱭᱟ ᱫᱚ ᱤᱥᱚᱨᱟᱜ ᱠᱟᱹᱢᱤ ᱨᱮ ᱛᱟᱦᱮᱱᱟ ᱠᱟᱱᱮ ᱛᱟᱦᱮᱱᱟ᱾ அதற்காகத்தான் இந்த திருச்சபைக்கும் செயின்ட் லூக் திருச்சபைன்னு பேர் வச்சிருக்கோம். ᱚᱱᱟ ᱤᱭᱟᱹ ᱛᱮᱜᱮ ᱱᱚᱣᱟ ᱠᱟᱞᱤᱥᱤᱭᱟ ᱞᱟᱹᱜᱤᱫ ᱦᱚᱸ ᱥᱮᱭᱮᱱᱴ ᱞᱩᱠ ᱪᱟᱨᱪ ᱢᱮᱱᱛᱮ ᱧᱩᱛᱩᱢ ᱫᱚᱦᱚ ᱟᱠᱟᱱᱟ᱾ இந்த சபை வளர வேண்டும். ᱟᱨ ᱱᱚᱣᱟ ᱠᱟᱞᱤᱥᱤᱭᱟ ᱫᱚ ᱦᱟᱨᱟ ᱵᱩᱨᱩ ᱡᱟᱹᱨᱩᱲᱟ᱾ நீங்களும் ஆண்டவருக்காக அதிகமாய் கொடுக்க வேண்டும். இங்கிருந்து மிஷனரிகள் கிளம்பி வர வேண்டும். ᱟᱨ ᱱᱚᱰᱮ ᱠᱷᱚᱱ ᱮᱠᱟᱞᱛᱮ ᱢᱤᱥᱚᱱᱟᱨᱤ ᱠᱚ ᱵᱮᱱᱟᱣ ᱨᱟᱠᱟᱵᱚᱜ ᱡᱟᱹᱨᱩᱲᱟ᱾ ᱟᱯᱮ ᱦᱚᱸ ᱯᱨᱚᱪᱟᱨ ᱠᱟᱹᱢᱤ ᱞᱟᱹᱜᱤᱫ ᱯᱚᱭᱥᱟ ᱮᱢᱚᱜ ᱡᱟᱹᱨᱩᱲᱟ᱾ ᱟᱨ ᱟᱭᱢᱟ ᱠᱟᱞᱤᱥᱤᱭᱟ ᱟᱯᱮ ᱦᱚᱛᱮᱛᱮ ᱵᱮᱱᱟᱣ ᱦᱩᱭᱩᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ஆண்டவருடைய வருகை மட்டும் இந்த சபையில் நிலைத்திருக்க வேண்டும். ᱟᱨ ᱤᱥᱚᱨ ᱟᱹᱣᱨᱤ ᱦᱤᱡᱩᱜ ᱦᱟᱹᱵᱤᱡ ᱱᱚᱣᱟ ᱠᱟᱞᱤᱥᱤᱭᱟ ᱦᱚᱸ ᱤᱥᱚᱨᱟᱜ ᱠᱟᱹᱢᱤ ᱨᱮ ᱛᱚᱸᱜᱤ ᱤᱫᱤ ᱡᱟᱹᱨᱩᱲᱟ᱾ இந்த பக்கத்துல இருக்கிற எல்லா கிராமங்களுக்கும் இங்கிருந்து சுவிசேஷம் பரவ வேண்டும். ᱛᱤᱱᱟᱹᱜ ᱱᱚᱣᱟ ᱴᱚᱴᱷᱟ ᱨᱮ ᱛᱤᱱᱟᱹᱜ ᱟᱹᱛᱩ ᱢᱮᱱᱟᱜ, ᱥᱟᱱᱟᱢ ᱴᱚᱴᱷᱟ ᱱᱚᱣᱟ ᱠᱟᱞᱤᱥᱤᱭᱟ ᱠᱷᱚᱱ ᱵᱷᱟᱹᱜᱤ ᱥᱚᱢᱵᱟᱫ ᱪᱟᱞᱟᱣ ᱥᱮᱴᱮᱨᱚᱜ ᱡᱟᱹᱨᱩᱲᱟ᱾ இந்த பகுதி மக்களுக்கு நீங்கள் உப்பாய் ஒளியாய் விளங்க வேண்டும் என்று ᱟᱫᱚ ᱱᱚᱣᱟ ᱴᱚᱴᱷᱟ ᱨᱮᱱ ᱵᱚᱸᱜᱟᱱ ᱠᱚ ᱦᱚᱲ ᱠᱚ ᱛᱟᱞᱟᱨᱮ ᱟᱯᱮ ᱫᱚ ᱢᱟᱨᱥᱟᱞ ᱞᱮᱠᱟ, ᱵᱩᱞᱩᱝ ᱞᱮᱠᱟ ᱛᱟᱦᱮᱱ ᱡᱟᱹᱨᱩᱲᱟ᱾ ᱦᱟᱞᱮᱞᱩᱭᱟ, ᱦᱟᱞᱮᱞᱩᱭᱟ᱾ ஆண்டவருடைய நாமத்திலே உங்களை வாழ்த்துகிறோம். ᱡᱤᱥᱩ ᱧᱩᱛᱩᱢ ᱛᱮ ᱤᱧ ᱡᱚᱦᱟᱨ ᱟᱯᱮ ᱠᱟᱱᱟ᱾ ஒரு வேண்டுகோள் உங்களிடத்துல. ᱢᱤᱫᱴᱮᱡ ᱟᱹᱰᱤ ᱢᱟᱨᱟᱝ ᱠᱟᱛᱷᱟ ᱫᱚ ᱱᱚᱣᱟ ᱠᱟᱱᱟ᱾ எனக்கு உங்களை குறித்து ரொம்ப நல்லா தெரியும். ᱟᱨ ᱟᱯᱮ ᱵᱟᱵᱚᱫ ᱨᱮ ᱤᱧ ᱫᱚ ᱟᱹᱰᱤ ᱰᱷᱮᱨ ᱤᱧ ᱵᱟᱰᱟᱭᱟ᱾ ஏன்னா நானும் இங்கே ஒரு 25 ஆண்டுகளுக்கு மேலாக ஊழியம் செய்த ஆள். 25 ᱥᱟᱞ ᱱᱚᱣᱟ ᱴᱚᱴᱷᱟ ᱨᱮ ᱠᱟᱹᱢᱤᱭᱮᱱ ᱛᱮ ᱤᱧ ᱫᱚᱧ ᱵᱟᱰᱟᱭ ᱜᱮᱭᱟ ᱟᱯᱮ ᱵᱟᱵᱚᱫ ᱨᱮ᱾ எனக்கு உங்களுடைய ஜெபத்துல ரொம்ப நம்பிக்கை உண்டு. ᱟᱯᱮᱭᱟᱜ ᱠᱚᱭ ᱡᱚᱝ ᱫᱚ ᱟᱹᱰᱤ ᱛᱟᱜᱲᱟ ᱜᱮᱭᱟ᱾ ᱚᱱᱟ ᱤᱭᱟᱹᱛᱮ ᱟᱯᱮᱭᱟᱜ ᱠᱚᱭ ᱡᱚᱝ ᱨᱮ ᱮᱠᱟᱞᱛᱮ ᱤᱧᱟᱹᱜ ᱢᱚᱱ ᱨᱮ ᱢᱤᱫᱴᱮᱡ ᱵᱤᱥᱣᱟᱥ ᱢᱮᱱᱟᱜᱼᱟ᱾ ஆகவே நாம் எல்லாரும் இணைஞ்சு ᱚᱱᱟ ᱤᱭᱟᱹᱛᱮ ᱟᱵᱚ ᱡᱚᱛᱚ ᱢᱤᱞᱟᱹᱣ ᱠᱟᱛᱮ அந்த நமக்கு உதவி செய்த அந்த லூக்கா திருச்சபையை ஆண்டவர் இன்னும் ஆசீர்வதிக்கணும். ᱟᱨ ᱚᱠᱚᱭ ᱟᱵᱚ ᱞᱟᱹᱜᱤᱫ ᱜᱚᱲᱚ ᱠᱮᱫ, ᱚᱱᱟ ᱞᱩᱠ ᱪᱟᱨᱪᱤ ᱨᱮᱱ ᱠᱟᱞᱤᱥᱤᱭᱟ ᱫᱚ ஆண்டவர் இன்னும் அதிகமா ஆசீர்வதிக்கணும். ᱟᱨ ᱤᱥᱚᱨ ᱵᱟᱵᱟ ᱟᱨᱦᱚᱸ ᱰᱷᱮᱨ ᱠᱟᱭᱛᱮ, ᱟᱨᱦᱚᱸ ᱰᱷᱮᱨ ᱠᱟᱭᱛᱮ ᱵᱷᱳᱨ ᱮᱢᱚᱜ ᱠᱚ ᱡᱟᱹᱨᱩᱲᱟ᱾ அவர்கள் இன்னும் நம்மளுடைய தேசத்துல இன்னும் அநேக சபைகளுக்கு அவர்கள் உதவி ᱟᱵᱚᱣᱟᱜ ᱵᱷᱟᱨᱚᱛ ᱫᱤᱥᱚᱢ ᱨᱮ ᱩᱱᱠᱩ ᱠᱟᱞᱤᱥᱤᱭᱟ ᱦᱚᱛᱮᱛᱮ ᱟᱨᱦᱚᱸ ᱰᱷᱮᱨ ᱠᱟᱞᱤᱥᱤᱭᱟ ᱢᱟᱱᱰᱮᱨ ᱵᱮᱱᱟᱣ ᱦᱩᱭᱩᱜᱼᱟ᱾ அதுக்காக நாம் ஆண்டவருக்கு நன்றி சொல்லி ஆண்டவரிடத்துல ஜெபிப்போம். ᱟᱨ ᱤᱥᱚᱨ ᱥᱟᱨᱦᱟᱣ ᱛᱩᱞᱩᱡ ᱩᱱᱠᱩ ᱞᱟᱹᱜᱤᱫ ᱵᱚᱱ ᱠᱚᱭ ᱡᱚᱝᱟ᱾ நீங்க எல்லாரும் அதுக்காக ஜெபிங்க. ᱡᱚᱛᱚ ᱦᱚᱲ ᱚᱱᱟ ᱞᱟᱹᱜᱤᱫ ᱵᱚᱱ ᱠᱚᱭ ᱡᱚᱝᱟ᱾ ᱤᱠᱲᱩᱢ ᱛᱟᱵᱚᱱ ᱯᱮ, ᱤᱠᱲᱩᱢ ᱛᱟᱵᱚᱱ ᱯᱮ, ᱤᱠᱲᱩᱢ ᱛᱟᱵᱚᱱ ᱯᱮ᱾ ᱮᱠᱟᱞᱛᱮ ᱚᱠᱟᱴᱟᱜ ᱵᱮᱝᱜᱟᱞᱳᱨ ᱱᱟᱜᱟᱨ ᱨᱮ ᱩᱭᱟᱨᱛᱤ᱾ ᱮᱠᱫᱚᱢ ᱤᱠᱲᱩᱢ ᱠᱟᱛᱮ ᱵᱟᱱᱟ ᱛᱤ ᱵᱚᱱ ᱛᱩᱞᱟ, ᱥᱮᱨᱢᱟ ᱥᱮᱫ ᱵᱚᱱ ᱵᱮᱸᱜᱮᱫᱟ᱾ ᱳ ᱟᱵᱚᱨᱮᱱ ᱡᱤᱣᱤᱫ ᱤᱥᱚᱨ ᱵᱟᱵᱟ, ᱥᱤᱝᱦᱟᱥᱚᱱ ᱨᱮ ᱫᱩᱲᱩᱵ ᱟᱠᱟᱱ ᱤᱥᱚᱨ, ᱚᱠᱟᱴᱟᱜ ᱚᱱᱟ ᱵᱮᱝᱜᱟᱞᱳᱨ ᱱᱟᱜᱟᱨ ᱨᱮ ᱞᱩᱠ ᱪᱟᱨᱪᱤ ᱢᱮᱱᱛᱮ ᱤᱥᱚᱨ ᱵᱟᱵᱟ ᱵᱮᱱᱟᱣ ᱟᱠᱟᱫ, ᱚᱱᱟ ᱪᱟᱨᱪᱤ ᱦᱚᱛᱮᱛᱮ ᱛᱤᱱᱟᱹᱜ ᱢᱮᱢᱵᱟᱨ ᱠᱚ ᱢᱮᱱᱟᱜ ᱠᱚᱣᱟ, ᱛᱤᱱᱟᱹᱜ ᱯᱚᱭᱥᱟ ᱛᱮ ᱩᱱᱠᱩ ᱫᱚ ᱤᱥᱚᱨᱟᱜ ᱠᱟᱹᱢᱤ ᱠᱚ ᱠᱚᱨᱟᱣᱮᱫ ᱠᱟᱱᱟ, ᱫᱮᱞᱟ ᱢᱚᱪᱟ ᱡᱷᱤᱡ ᱠᱟᱛᱮ ᱩᱱᱠᱩ ᱞᱟᱹᱜᱤᱫ ᱵᱚᱱ ᱠᱚᱭ ᱡᱚᱝᱟ᱾ ᱤᱥᱚᱨ ᱵᱟᱵᱟ, ᱟᱭᱢᱟ ᱫᱟᱲᱮ ᱛᱮ, ᱤᱥᱚᱨᱟᱜ ᱫᱟᱲᱮ ᱛᱮ, ᱫᱮᱞᱟ ᱡᱚᱛᱚ ᱦᱚᱲ, ᱡᱚᱛᱚ ᱦᱚᱲ ᱢᱚᱪᱟ ᱡᱷᱤᱡ ᱠᱟᱛᱮ ᱤᱥᱚᱨ ᱵᱟᱵᱟ ᱜᱚᱲᱚ ᱟᱠᱚ ᱢᱮ, ᱤᱥᱚᱨ ᱵᱟᱵᱟ ᱵᱷᱳᱨ ᱟᱠᱚ ᱢᱮ, ᱤᱥᱚᱨ ᱵᱟᱵᱟ ᱩᱱᱠᱩᱣᱟᱜ ᱡᱟᱹᱨᱩᱲᱟ ᱜᱚᱲᱚ ᱟᱠᱚ ᱢᱮ, ᱯᱨᱚᱵᱷᱩ ᱡᱤᱥᱩ᱾ ᱦᱟᱞᱮᱞᱩᱭᱟ, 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 ᱦᱟᱞᱮᱞᱩᱭᱟ᱾ ᱳ ᱡᱤᱥᱩ, ᱛᱤᱱᱟᱹᱜ ᱢᱮᱢᱵᱟᱨ ᱠᱚ ᱢᱮᱱᱟᱜ ᱠᱚᱣᱟ, ᱛᱤᱱᱟᱹᱜ ᱠᱟᱞᱤᱥᱤᱭᱟ ᱨᱮᱱ ᱠᱚ ᱢᱮᱱᱟᱜ ᱠᱚᱣᱟ, ᱱᱩᱠᱩ ᱪᱮᱛᱟᱱ ᱨᱮ ᱟᱢᱟᱜ ᱫᱟᱲᱮ ᱰᱷᱮᱨᱚᱜ ᱢᱟ, ᱯᱨᱚᱵᱷᱩ ᱡᱤᱥᱩ᱾ ᱟᱹᱰᱤ ᱢᱟᱨᱟᱝ ᱫᱟᱲᱮ ᱛᱮ ᱜᱚᱲᱚ ᱟᱠᱚ ᱢᱮ, ᱯᱨᱚᱵᱷᱩ ᱡᱤᱥᱩ᱾ ᱡᱟᱦᱟᱸᱭ ᱨᱩᱣᱟᱹ ᱦᱟᱹᱥᱩ ᱨᱮ, ᱡᱟᱦᱟᱸᱭ ᱢᱩᱥᱠᱤᱞ ᱨᱮ, ᱡᱟᱦᱟᱸᱭ ᱱᱟᱪᱟᱨ ᱦᱟᱞᱚᱛ ᱨᱮ ᱛᱟᱦᱮᱸ ᱞᱮᱱᱠᱷᱟᱱ, ᱜᱚᱲᱚ ᱟᱠᱚ ᱢᱮ, ᱡᱤᱥᱩ᱾ ᱦᱟᱞᱮᱞᱩᱭᱟ, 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 ᱯᱨᱚᱵᱷᱩ ᱡᱤᱥᱩ᱾ ᱵᱟᱵᱟ, ᱜᱚᱲᱚ ᱟᱠᱚ ᱢᱮ, ᱢᱟᱭᱟ ᱟᱠᱚ ᱢᱮ᱾ ᱱᱚᱣᱟ ᱠᱚᱭ ᱡᱚᱝ ᱟᱸᱡᱚᱢ ᱢᱮᱱᱛᱮ ᱡᱚᱦᱟᱨᱟᱢ ᱠᱟᱱᱟᱞᱮ, ᱯᱨᱚᱵᱷᱩ ᱡᱤᱥᱩ᱾ ᱡᱚᱦᱟᱨᱟᱢ ᱠᱟᱱᱟᱞᱮ, ᱯᱨᱚᱵᱷᱩ ᱡᱤᱥᱩ᱾ ᱯᱨᱚᱵᱷᱩ ᱡᱤᱥᱩ ᱢᱟᱥᱤ ᱧᱩᱛᱩᱢ ᱛᱮᱞᱮ ᱠᱚᱭᱮᱫᱟ᱾ ᱟᱢᱮᱱ᱾ ᱦᱟᱞᱮᱞᱩᱭᱟ, ᱦᱟᱞᱮᱞᱩᱭᱟ᱾ ᱟᱫᱚ ᱡᱚᱛᱚ ᱦᱚᱲ ᱠᱚᱭ ᱡᱚᱝ ᱨᱮᱵᱚᱱ ᱛᱟᱦᱮᱱᱟ, ᱠᱚᱭ ᱡᱚᱝ ᱨᱮᱵᱚᱱ ᱛᱟᱦᱮᱱᱟ᱾ ᱱᱤᱭᱟᱹ ᱚᱠᱛᱮ ᱨᱮ ᱱᱮᱦᱚᱨᱟᱭ ᱠᱟᱱᱟᱭ ᱟᱵᱚᱨᱮᱱ ᱮᱵᱤ ᱫᱟᱫᱟ ᱛᱟᱢᱤᱞ ᱯᱟᱹᱨᱥᱤ ᱨᱮ ᱟᱫᱚ ᱠᱚᱭ ᱡᱚᱝᱟ ᱟᱵᱚᱨᱮᱱ ᱯᱮᱲᱟ ᱠᱚ ᱞᱟᱹᱜᱤᱫ, ᱟᱵᱚᱨᱮᱱ ᱥᱯᱚᱱᱥᱚᱨ ᱞᱟᱹᱜᱤᱫ᱾ ᱟᱵᱚ ᱡᱚᱛᱚ ᱦᱚᱲ ᱠᱚᱭ ᱡᱚᱝ ᱨᱮᱵᱚᱱ ᱛᱟᱦᱮᱱᱟ᱾ ᱟᱵᱚ ᱯᱟᱹᱨᱥᱤ ᱨᱮᱵᱚᱱ ᱠᱚᱭ ᱡᱚᱝᱟ᱾ ᱮᱵᱤ ᱫᱟᱫᱟ ᱫᱚ ᱛᱟᱢᱤᱞ ᱯᱟᱹᱨᱥᱤ ᱛᱮ, ᱟᱫᱚ ᱟᱵᱚ ᱨᱮᱱ ᱯᱮᱲᱟ ᱠᱚ ᱞᱟᱹᱜᱤᱫ, ᱥᱯᱚᱱᱥᱚᱨ ᱞᱟᱹᱜᱤᱫ ᱟᱫᱚ ᱠᱚᱭ ᱡᱚᱝ ᱞᱟᱹᱜᱤᱫ᱾ இந்த வேலைக்காய் நன்றியோடு உம்மை துதிக்கிறோம், உம்மை ஸ்தோத்திரிக்கிறோம். இந்த மகிமையான ஒரு நாளிலே, இந்த மிகவும் அருமையான நாளிலே ஆண்டவரே, இந்த சபையை டெடிகேட் பண்ணத்தக்கதாக இந்த சபையை ஆண்டவரே, இந்த நாளிலே ஆண்டவரே, உம்முடைய நாமத்தினாலே ஆசீர்வதித்து, பரிசுத்தப்படுத்தி, ஆண்டவரே, பிரதிஷ்டை பண்ணத்தக்கதான கிருபை தந்ததற்காக ஸ்தோத்திரம். விசேஷமாக ஆண்டவரே, பெங்களூர் சிட்டியிலிருந்து, திருச்சபையிலிருந்து வந்து ஆண்டவரே, ஆண்டவரே, உம்முடைய பிள்ளைகள் இந்த ஆராதனையில் கலந்து கொண்டு, ஆண்டவரே, இங்கே வந்திருக்கிற உம்முடைய பிள்ளை, உம்மால் அபிஷேகம் பண்ணப்பட்ட உம்முடைய பாஸ்டர், எங்களுடைய பாஸ்டர் மூலமாய் ஆண்டவரே, இந்த சபையை ஜெபித்து ஆரம்பித்து வைக்கத்தக்கதான ஒரு பெரிய கிருபையை தந்ததற்காக நன்றி செலுத்துகிறோம். ஆண்டவரே, அவர்களுடைய ஈகைக்காக, அவர்களுடைய ஆண்டவரே, தியாகமான அந்த உம்முடைய பணியிலே அவர்கள் தியாகமாய் கொடுத்த அந்த பணத்திற்காக நன்றி செலுத்துகிறோம், சப்போர்ட்டுக்காக நன்றி செலுத்துகிறோம். அப்படியே ஆண்டவரே, இதற்காக அதிக நாட்களாக ஜெபித்து ஆண்டவரே, ஜெபத்தோடு உம்முடைய பிள்ளைகள் எடுத்த எல்லா ஆண்டவரே காரியங்களிலும் கைகூடி வர பண்ணி இந்த நாளிலே ஆண்டவரே அவர்கள் வந்து ஆண்டவரே இந்த ஆராதனையில் கலந்து கொண்டு ஆண்டவரே இந்த டெடிகேஷன் சர்வீஸையும் ஆண்டவரே கலந்து கொண்டதற்காக ஒரு பெரிய கிருபை கட்டளையிட்டதற்காக சொல்கிறோம். விசேஷமாக நாங்கள் ஜெபிக்கிறோம். நாங்கள் கேட்டுக்கொண்ட வண்ணமாக ஆண்டவரே, 298 ஆண்டுகளாக ஆண்டவரே வளர்ந்து வந்த இந்த திருச்சபைக்காக நன்றி செலுத்துகிறோம். மிஷனரியுடைய தியாகம் ஆண்டவரே, அவருடைய சுவிசேஷத்தை கொண்டு, இயேசு கிறிஸ்துவினுடைய சுவிசேஷம் அந்த பகுதிகளிலே அறிவிக்கப்பட்ட போது ஆண்டவரே, உம்மை ஏற்றுக்கொண்ட பிள்ளைகள் இம்மட்டுமாக ஆண்டவரே ஒரு ஜீவனுள்ள தேவனுக்கு சாட்சிகளாய் ஆண்டவரே இவ்வளவு நாளாய் அந்த திருச்சபையில் வைத்துக் கொண்டிருப்பதற்காக நன்றி செலுத்துகிறோம். ஆண்டவரே, ஜீவனுள்ள தேவனை ஆராதிக்கிற பிள்ளைகள் ஆண்டவரே, ஜெனரேஷன் டு ஜெனரேஷனா ஆண்டவரே, வாழையடி வாழையாக ஆண்டவரே உம்முடைய ஒளியிலே நடப்பதற்காக நன்றி செலுத்துகிறோம். சுவிசேஷத்திற்காக சாட்சி பகர்வதற்காக சொல்கிறோம். தொடர்ந்து ஆண்டவரே ஊழியத்திலே ஈடுபாடு கொண்டிருப்பதற்காக நன்றி செலுத்துகிறோம். அதனாலே ஆண்டவரே, இந்த திருச்சபை மட்டுமாய் வளர்ந்து பெருகி இருப்பதற்காக நன்றி செலுத்துகிறோம். இந்த நாளிலே அறியப்படாத மக்கள் மத்தியிலே விசேஷமாக ஆண்டவரே, இப்படிப்பட்ட ரிமோட் ஏரியால ஆண்டவரே, அந்த திருச்சபையிலிருந்து ஒரு ஆலயத்தை கட்டி கொடுக்க வேண்டும் என்ற ஒரு பெரிய தரிசனத்தை கொடுத்ததற்காக ஸ்தோத்திரம். அதில் ஒன்று சேர்ந்த ஆண்டவரே, இவர்களை நிறைவேற்ற கிருபை செய்ததற்காக நன்றி செலுத்துகிறோம். இந்த பிள்ளைகளை ஆசீர்வதியும். பரலோகத்தின் தேவன் தாமே பாபா, ஆண்டவரே, உம்முடைய பிள்ளைகளை ஆண்டவரே, நீர் ஆசீர்வதிக்க நாங்கள் ஜெபிக்கிறோம். இங்க வந்திருக்கிற ஒவ்வொருவரையும் ஆசீர்வதியும். அந்த திருச்சபையில் இருக்கிற ஒவ்வொரு மெம்பரையும் நீர் ஆசீர்வதியும் ஆண்டவரே. இந்த பிள்ளைகளை நீர் ஆசீர்வதித்து இன்னும் அதிகமாய் ஆண்டவரே, உம்முடைய ஊழியத்திற்கென்று கொடுக்கத்தக்கதான ஒரு மிகப்பெரிய ஆண்டவரே கிருபைகளையும் பலத்தையும் நீர் கட்டளையிட வேண்டுமா ஜெபிக்கிறோம். ஜெபிக்கிறோம். உம்முடைய பிள்ளைகளுக்கு இன்னும் அதிகமான தாகத்தை கொடுத்து ஆண்டவரே, இன்னும் தேசத்தில் இருக்கிற இன்னும் அறியப்படாத அநேக ஜாதி மக்கள் உண்டே ஆண்டவரே, அதற்காக அவருடைய பங்கை இந்த லூக் ஆண்டவரே திருச்சபை மூலமாய் நீர் வைத்திருக்கிற திட்டத்தை நிறைவேற்ற வேண்டுமா ஜெபிக்கிறோம். இங்க வந்திருக்கிற பாஸ்டரை ஆசீர்வதிங்க, வந்திருக்கிற சர்ச் செக்ரட்டரி ஆசீர்வதிங்க, கமிட்டி மெம்பர்ஸ் ஆசீர்வதிங்க. இதனால இந்த ஆராதனை கலந்து கொள்ள வேண்டும் என்று சொல்லி ஆண்டவரே எடுத்துக்கொண்ட எல்லா ஆண்டவரே அவங்களுடைய பிரயாசத்திற்காக வந்திருக்கிற ஒவ்வொருவரையும் ஆண்டவரே நீர் ஆசீர்வதித்து அவருடைய குடும்பத்தையும் ஆசீர்வதித்து ஆண்டவரே நீர் உம்முடைய பிள்ளைகளை இன்னும் அதிகமாய் பயன்படுத்த ஜெபிக்கிறோம். துதி கன மகிமை யாவற்றையும் உமக்கே செலுத்துகிறோம். இயேசுவின் நாமத்தில் ஜெபம் ஜீவனுள்ள பிதாவே. ஆமென். ᱦᱟᱞᱮᱞᱩᱭᱟ, ᱦᱟᱞᱮᱞᱩᱭᱟ᱾ ᱱᱤᱛᱚᱜ ᱤᱥᱚᱨᱟᱜ ᱠᱟᱛᱷᱟ ᱟᱸᱡᱚᱢ ᱞᱟᱹᱜᱤᱫ ᱵᱚᱱ ᱥᱟᱯᱲᱟᱣ᱾ ᱟᱸᱡᱚᱢᱟᱵᱚᱱ ᱥᱮ ᱵᱟᱝ? ᱦᱟᱞᱮᱞᱩᱭᱟ᱾ ᱟᱫᱚ ᱱᱤᱭᱟᱹ ᱚᱠᱛᱮ ᱨᱮ ᱟᱵᱚ ᱛᱟᱞᱟᱨᱮ ᱢᱮᱱᱟᱭ ᱥᱤᱨᱤᱱ ᱢᱟᱦᱟᱥᱚᱭ᱾ ᱟᱫᱚ ᱯᱟᱴ ᱯᱟᱲᱦᱟᱣᱟ ᱫᱚᱥᱟᱨ ᱵᱤᱵᱚᱨᱚᱱ ᱠᱚ ᱯᱩᱛᱷᱤ᱾ ᱫᱚᱥᱟᱨ ᱵᱤᱵᱚᱨᱚᱱ ᱯᱩᱛᱷᱤ 7 ᱦᱟᱹᱴᱤᱧ ᱨᱮᱭᱟᱜ 11 ᱠᱟᱹᱞᱤ ᱠᱷᱚᱱ 18 ᱠᱟᱹᱞᱤ ᱫᱷᱟᱹᱨᱤᱡ᱾ Second Chronicle chapter 7, 11 to 18. ᱴᱷᱤᱠ ᱜᱮᱭᱟ, ᱟᱫᱚ ᱫᱮᱞᱟ ᱵᱚᱱ ᱯᱟᱲᱦᱟᱣ ᱮᱫᱟ ᱫᱚᱥᱟᱨ ᱵᱤᱵᱚᱨᱚᱱ ᱨᱮᱭᱟᱜ ᱯᱩᱛᱷᱤ, ᱚᱱᱟ ᱨᱮᱭᱟᱜ 7 ᱦᱟᱹᱴᱤᱧ ᱟᱨ 11 ᱠᱟᱹᱞᱤ ᱠᱷᱚᱱ 18 ᱠᱟᱹᱞᱤ ᱦᱟᱹᱵᱤᱡ᱾ ᱤᱥᱥᱚᱨ ᱫᱚ ᱥᱟᱞᱚᱢᱚᱱ ᱴᱷᱮᱱ ᱟᱨᱦᱚᱸᱭ ᱥᱚᱫᱚᱨᱚᱜ ᱠᱟᱱᱟ᱾ ᱚᱱᱮ ᱚᱱᱠᱟ ᱥᱟᱞᱚᱢᱚᱱ ᱫᱚ ᱯᱨᱚᱵᱷᱩᱣᱟᱜ ᱚᱲᱟᱜ ᱟᱨ ᱨᱟᱡᱽ ᱫᱚᱞᱟᱱᱮ ᱥᱟᱹᱛ ᱠᱮᱫᱟ, ᱟᱨ ᱯᱨᱚᱵᱷᱩᱣᱟᱜ ᱚᱲᱟᱜ ᱟᱨ ᱟᱡᱟᱜ ᱫᱚᱞᱟᱱ ᱵᱮᱱᱟᱣ ᱞᱟᱹᱜᱤᱫ ᱥᱟᱞᱚᱢᱚᱱ ᱟᱡᱟᱜ ᱢᱚᱱ ᱨᱮ ᱚᱠᱟ ᱠᱚ ᱦᱮᱡ ᱟᱫᱮ ᱛᱟᱦᱮᱸ ᱠᱟᱱ, ᱚᱱᱟ ᱫᱚ ᱡᱚᱛᱚ ᱯᱩᱨᱟᱹᱯᱩᱨᱤᱭᱮ ᱠᱟᱹᱢᱤ ᱯᱩᱨᱟᱹᱣ ᱠᱮᱫᱟ᱾ ᱟᱨ ᱯᱨᱚᱵᱷᱩ ᱫᱚ ᱥᱟᱞᱚᱢᱚᱱ ᱴᱷᱮᱱ ᱧᱤᱫᱟᱹ ᱥᱚᱫᱚᱨᱮᱱ ᱛᱮᱭᱮ ᱢᱮᱛᱟᱫᱮᱭᱟ, ᱤᱧ ᱫᱚ ᱟᱢᱟᱜ ᱠᱚᱭᱡᱚᱝ ᱤᱧ ᱟᱸᱡᱚᱢ ᱟᱠᱟᱫᱟ, ᱟᱨ ᱱᱚᱣᱟ ᱴᱷᱟᱹᱭ ᱫᱚ ᱫᱟᱲᱮ ᱥᱟᱢᱟᱝ ᱠᱚ ᱞᱟᱹᱜᱤᱫ ᱚᱲᱟᱜ ᱢᱮᱱ ᱠᱟᱛᱮᱧ ᱵᱟᱪᱷᱟᱣ ᱟᱢᱟ᱾ ᱟᱫᱚ ᱥᱮᱨᱢᱟ ᱠᱚᱧ ᱵᱚᱱᱫ ᱮᱫᱟ, ᱫᱟᱜ ᱵᱟᱭ ᱡᱟᱹᱲᱤ ᱥᱮ ᱠᱩᱦᱩ ᱠᱚᱧ ᱦᱩᱠᱩᱢ ᱟᱠᱚ ᱛᱮ ᱫᱤᱥᱚᱢ ᱠᱚ ᱡᱚᱢ ᱥᱮ ᱚᱱᱟ ᱨᱮᱱ ᱦᱚᱲ ᱠᱚ ᱛᱟᱞᱟᱨᱮ ᱢᱟᱦᱟᱢᱟᱨᱤᱧ ᱠᱩᱞ, ᱩᱱᱨᱮ ᱤᱧᱟᱜ ᱧᱩᱛᱩᱢ ᱠᱚ ᱫᱚᱦᱟᱭ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭᱡᱚᱝ ᱟᱨ ᱤᱧ ᱠᱚ ᱧᱟᱢ ᱵᱟᱲᱟᱧ ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹ ᱠᱟᱛᱟ ᱠᱚᱣᱟ ᱟᱨ ᱫᱤᱥᱚᱢ ᱫᱚᱧ ᱵᱩᱜᱤ ᱛᱟᱠᱚᱣᱟ᱾ ᱱᱚᱣᱟ ᱴᱷᱟᱹᱭ ᱨᱮᱠᱚ ᱠᱚᱭᱡᱚᱝ ᱥᱮᱫ ᱤᱧᱟᱜ ᱢᱮᱫ ᱫᱚ ᱵᱮᱸᱜᱮᱫ ᱜᱮ ᱟᱨ ᱤᱧᱟᱜ ᱞᱩᱛᱩᱨ ᱫᱚ ᱚᱰᱟᱣ ᱟᱠᱟᱱ ᱜᱮ ᱛᱟᱦᱮᱱ ᱠᱟᱱᱟ᱾ ᱟᱨ ᱱᱤᱛᱚᱜ ᱫᱚ ᱱᱚᱣᱟ ᱤᱧ ᱵᱟᱪᱷᱟᱣ ᱟᱠᱟᱫᱟ ᱟᱨ ᱤᱧ ᱥᱚᱱᱚᱛ ᱟᱠᱟᱫᱟ, ᱡᱮᱢᱚᱱ ᱱᱚᱰᱮ ᱤᱧᱟᱜ ᱧᱩᱛᱩᱢ ᱡᱟᱭ ᱡᱩᱜᱽ ᱜᱮ ᱛᱟᱦᱮᱱ ᱟᱨ ᱤᱧᱟᱜ ᱢᱮᱫ ᱟᱨ ᱢᱚᱱ ᱫᱚ ᱱᱚᱰᱮ ᱡᱟᱣᱜᱮ ᱛᱟᱦᱮᱱᱟ᱾ ᱟᱨ ᱟᱢ ᱞᱟᱹᱜᱤᱫ ᱫᱚ ᱱᱚᱣᱟᱧ ᱢᱮᱱᱫᱟ, ᱟᱢ ᱫᱚ ᱤᱧᱤᱧ ᱦᱩᱠᱩᱢ ᱟᱠᱟᱣᱟᱫ ᱢᱮ ᱥᱟᱱᱟᱢᱟᱜ ᱞᱮᱠᱟᱢ ᱠᱟᱹᱢᱤ, ᱟᱨ ᱤᱧᱟᱜ ᱟᱹᱨᱤ ᱠᱚ ᱟᱨ ᱤᱧᱟᱜ ᱟᱹᱱ ᱠᱚᱢ ᱫᱚᱦᱚᱭ ᱛᱮ ᱟᱹᱯᱩᱢ ᱫᱟᱣᱩᱫᱮ ᱛᱟᱲᱟᱢ ᱞᱮᱫ ᱛᱟᱦᱮᱸ ᱠᱟᱱ ᱞᱮᱠᱟ ᱤᱧ ᱥᱟᱢᱟᱝ ᱨᱮᱢ ᱛᱟᱲᱟᱢ ᱞᱮᱠᱷᱟᱱ, ᱤᱧ ᱫᱚ ᱟᱢᱟᱜ ᱨᱟᱡᱽ ᱥᱤᱝᱦᱟᱥᱚᱱ ᱤᱧ ᱛᱷᱟᱢᱵᱟᱣ ᱛᱟᱢᱟ᱾ ᱟᱹᱯᱩᱢᱟᱜ ᱫᱟᱣᱩᱫ ᱛᱩᱞᱩᱡ ᱵᱚᱱᱫᱚᱵᱚᱥᱤᱧ ᱵᱟᱸᱫᱷᱟᱣ ᱞᱮᱫ ᱞᱮᱠᱟ᱾ ᱮᱱᱠᱷᱟᱱ ᱮᱱ ᱠᱟᱛᱷᱟᱡ ᱤᱥᱨᱟᱭᱮᱞ ᱠᱚ ᱪᱟᱞᱟᱣ ᱠᱚ ᱞᱟᱹᱜᱤᱫ ᱪᱤᱞᱤ ᱦᱚᱲ ᱦᱚᱸ ᱵᱟᱠᱚ ᱴᱚᱱᱴᱟᱜ ᱛᱟᱢᱟ᱾ ᱱᱚᱣᱟ ᱜᱮ ᱤᱥᱚᱨᱟᱜ ᱠᱟᱛᱷᱟ᱾ ᱱᱤᱭᱟᱹ ᱚᱠᱛᱚ ᱨᱮ ᱱᱮᱦᱚᱨ ᱟᱠᱚ ᱠᱟᱱᱟᱭ ᱟᱵᱚᱨᱮᱱ ᱯᱮᱲᱟ ᱠᱚ, ᱟᱫᱚ ᱢᱤᱫᱴᱮᱱ ᱥᱯᱮᱥᱟᱞ ᱥᱮᱨᱮᱧ ᱛᱟᱢᱤᱞ ᱯᱟᱹᱨᱥᱤ ᱛᱮᱠᱚ ᱥᱮᱨᱮᱧᱟ, ᱚᱨ ᱩᱥᱠᱮ ᱵᱟᱫ ᱟᱵᱚ ᱥᱮᱫ ᱠᱷᱚᱱ ᱢᱤᱫᱴᱮᱱ ᱮᱠᱥᱚᱱ ᱥᱮᱨᱮᱧ, ᱥᱟᱯᱲᱟᱜ ᱠᱟᱱᱟ ᱵᱚᱱ ᱥᱮ ᱵᱟᱝ? ᱮᱠᱥᱚᱱ ᱥᱮᱨᱮᱧ ᱵᱚᱱ ᱥᱮᱨᱮᱧᱟ ᱚᱨ ᱤᱥᱚᱨᱟᱜ ᱠᱟᱛᱷᱟ ᱵᱚᱱ ᱟᱸᱡᱚᱢᱟ᱾ I request our guest, please sing one special Tamil song. So after that, they will sing one action song, they will have word of God. आप लोग का हमारा कलीसिया बैंगलोर से आए हैं, उन लोग का परिचय करवाएंगे। हिंदी समझता है? थोड़ा थोड़ा? हाँ? थोड़ा थोड़ा। हमारा पादरी साहब आया है, पादरी साहब का नाम पादरी सतीश तिमोथी पॉल। सतीश, थोड़ा स्वागत कीजिए आप लोग। और चर्च का खजांची है, चंद्रकासन मामा। खजांची है हमारे कलीसिया का। और हमारा कलीसिया का ये सदस्य, सचिव है दयाल। और कलीसिया का बड़ा एक सीनियर मेंबर है मोसेस अन्ना। और बड़ा साहब है दीपक अन्ना, दीपक भैया, दीपक भैया। और है जोना अन्ना, जोना। और अबे राजशेखर अन्ना, राजशेखर। बहुत मुश्किल से वो सब काम करने वाला है, फिर भी अपना काम सब छोड़कर आप लोगों का जरूर देखना है, ऐसा बोलकर आया है। प्रभु उन लोगों का आशीष के लिए आप जरूर प्रार्थना कीजिए। अभी हम एक गीत गाएंगे, संथाली गीत, तमिल नहीं है, संथाली गीत है, ठीक है? ᱥᱮᱨᱮᱧ ᱯᱩᱛᱷᱤ ᱨᱮ ᱢᱮᱱᱟᱜᱼᱟ 519 ᱱᱚᱢᱵᱚᱨ ᱨᱮᱭᱟᱜ᱾ ᱟᱵᱚᱣᱟᱜ ᱥᱮᱨᱮᱧ ᱯᱩᱛᱷᱤ ᱨᱮ ᱢᱮᱱᱟᱜᱼᱟ, ᱢᱮᱱᱠᱷᱟᱱ ᱯᱟᱥᱮ ᱟᱵᱚ ᱫᱚ ᱵᱟᱵᱚᱱ ᱥᱮᱨᱮᱧ ᱫᱟᱲᱮᱭᱟᱜᱼᱟ, ᱠᱷᱟᱹᱞᱤ ᱟᱸᱡᱚᱢ ᱛᱟᱵᱚᱱ ᱯᱮ, ᱦᱟᱸ? ᱟᱵᱚᱨᱮᱱ ᱯᱮᱲᱟ ᱦᱩᱭ ᱠᱟᱛᱮ ᱤᱧ ᱫᱚ ᱵᱩᱡᱷᱟᱹᱣ ᱞᱮᱱᱟ ᱟᱠᱚ ᱯᱟᱹᱨᱥᱤ ᱠᱚ ᱥᱮᱨᱮᱧᱟ᱾ ᱟᱵᱚ ᱯᱟᱹᱨᱥᱤ ᱛᱮ ᱟᱹᱰᱤ ᱢᱚᱡᱽ ᱛᱮ ᱥᱮᱨᱮᱧ ᱠᱮᱫᱟ ᱠᱚ, ᱟᱨ ᱢᱤᱫ ᱫᱚᱢ ᱛᱷᱟᱭᱚ ᱠᱟᱛᱮ᱾ ᱟᱫᱚ ᱱᱤᱭᱟᱹ ᱚᱠᱛᱮ ᱨᱮ ᱟᱫᱚ ᱢᱤᱫᱴᱮᱡ ᱮᱠᱥᱚᱱ ᱥᱮᱨᱮᱧ ᱨᱮᱠᱚ ᱟᱹᱭᱩᱨ ᱟᱵᱚᱱᱟ, ᱩᱥᱠᱮ ᱵᱟᱫ ᱤᱥᱚᱨᱟᱜ ᱠᱟᱛᱷᱟ ᱟᱸᱡᱚᱢ ᱛᱮ ᱵᱚᱱ ᱪᱟᱞᱟᱜᱼᱟ᱾ ᱦᱟᱞᱮᱞᱩᱭᱟ, ᱦᱟᱞᱮᱞᱩᱭᱟ᱾ ᱴᱷᱤᱠ᱾ ᱟᱨ ᱱᱤᱛᱚᱜ ᱫᱚ ᱮᱠᱥᱚᱱ ᱥᱮᱨᱮᱧ ᱵᱚᱱ ᱥᱮᱨᱮᱧᱟ, ᱴᱷᱤᱠ ᱜᱮᱭᱟ? ᱟᱨ ᱡᱚᱛᱚ ᱦᱚᱲ ᱵᱚᱱ ᱮᱠᱥᱚᱱᱟ᱾ ᱢᱟᱲᱟᱝ ᱨᱮ ᱧᱮᱞ ᱞᱮᱯᱮ, ᱴᱷᱤᱠ ᱜᱮᱭᱟ? ᱧᱮᱞ ᱟᱵᱚᱱ ᱥᱮ ᱵᱟᱝ? ᱮᱠᱥᱚᱱ ᱟᱵᱚᱱ ᱥᱮ ᱵᱟᱝ? ᱦᱟᱞᱮᱞᱩᱭᱟ, ᱦᱟᱞᱮᱞᱩᱭᱟ᱾ ᱴᱷᱤᱠ, ᱱᱚᱣᱟ ᱥᱮᱨᱮᱧ ᱫᱚ ᱱᱚᱝᱠᱟ ᱠᱟᱱᱟ, ᱱᱚᱣᱟ ᱤᱧᱟᱹᱜ ᱦᱚᱲᱢᱚ ᱠᱟᱱᱟ᱾ ᱚᱠᱚᱭᱟᱜ ᱠᱟᱱᱟ? ᱚᱠᱚᱭᱟᱜ ᱦᱚᱲᱢᱚ? ᱟᱵᱚᱣᱟᱜ᱾ ᱤᱧᱟᱹᱜ, ᱥᱮ? ᱱᱚᱣᱟ ᱨᱮ ᱢᱤᱫᱴᱮᱱ ᱪᱮᱫ ᱠᱚ ᱢᱮᱱᱟᱜᱼᱟ? ᱵᱚᱦᱚᱜ ᱢᱮᱱᱟᱜᱼᱟ, ᱞᱩᱛᱩᱨ ᱢᱮᱱᱟᱜᱼᱟ, ᱢᱮᱫ ᱢᱮᱱᱟᱜᱼᱟ, ᱢᱩ ᱢᱮᱱᱟᱜᱼᱟ, ᱢᱚᱪᱟ ᱢᱮᱱᱟᱜᱼᱟ, ᱡᱚᱛᱚ ᱢᱮᱱᱟᱜᱼᱟ, ᱥᱮ ᱵᱟᱝ? ᱦᱟᱞᱮᱞᱩᱭᱟ᱾ ᱴᱷᱤᱠ, ᱫᱮᱞᱟ, ᱡᱚᱛᱚ ᱵᱚᱱ ᱥᱮᱨᱮᱧᱟ, ᱴᱷᱤᱠ ᱜᱮᱭᱟ? ᱫᱮᱞᱟ, ᱮᱠ, ᱫᱳ, ᱛᱤᱱ᱾ ᱱᱚᱣᱟ ᱤᱧᱟᱹᱜ ᱦᱚᱲᱢᱚ ᱠᱟᱱᱟ, ᱱᱚᱣᱟ ᱨᱮ ᱢᱤᱫᱴᱮᱱ ᱵᱚᱦᱚᱜ ᱢᱮᱱᱟᱜᱼᱟ᱾ ᱱᱚᱣᱟ ᱤᱧᱟᱹᱜ ᱦᱚᱲᱢᱚ ᱠᱟᱱᱟ, ᱱᱚᱣᱟ ᱨᱮ ᱢᱤᱫᱴᱮᱱ ᱵᱚᱦᱚᱜ ᱢᱮᱱᱟᱜᱼᱟ᱾ ᱠᱩᱥᱤᱜ ᱟᱹᱧ, ᱨᱟᱹᱥᱠᱟᱹᱜ ᱟᱹᱧ ᱤᱧ, ᱨᱟᱹᱥᱠᱟᱹ ᱛᱮᱧ ᱠᱩᱪᱩᱲ ᱵᱟᱲᱟᱭᱟ᱾ ᱠᱩᱥᱤᱜ ᱟᱹᱧ, ᱨᱟᱹᱥᱠᱟᱹᱜ ᱟᱹᱧ ᱤᱧ, ᱨᱟᱹᱥᱠᱟᱹ ᱛᱮᱧ ᱠᱩᱪᱩᱲ ᱵᱟᱲᱟᱭᱟ᱾ ᱱᱚᱣᱟ ᱤᱧᱟᱹᱜ ᱦᱚᱲᱢᱚ ᱠᱟᱱᱟ, ᱱᱚᱣᱟ ᱨᱮ ᱵᱟᱨᱭᱟ ᱞᱩᱛᱩᱨ ᱢᱮᱱᱟᱜᱼᱟ᱾ ᱱᱚᱣᱟ ᱤᱧᱟᱹᱜ ᱦᱚᱲᱢᱚ ᱠᱟᱱᱟ, ᱱᱚᱣᱟ ᱨᱮ ᱵᱟᱨᱭᱟ ᱞᱩᱛᱩᱨ ᱢᱮᱱᱟᱜᱼᱟ᱾ ᱠᱩᱥᱤᱜ ᱟᱹᱧ, ᱨᱟᱹᱥᱠᱟᱹᱜ ᱟᱹᱧ ᱤᱧ, ᱨᱟᱹᱥᱠᱟᱹ ᱛᱮᱧ ᱠᱩᱪᱩᱲ ᱵᱟᱲᱟᱭᱟ᱾ ᱟᱫᱚ ᱛᱮᱸᱜᱳ ᱟᱠᱟᱱ ᱵᱚᱱ ᱛᱟᱦᱮᱱᱟ, ᱛᱚᱵᱮ ᱡᱚᱛᱚ ᱵᱚᱱ ᱛᱟᱦᱮᱱᱟ, ᱵᱚᱱ ᱢᱟᱱᱟᱣ ᱮᱫᱟ᱾ ᱧᱮᱞ ᱯᱮ, ᱡᱚᱛᱚ ᱵᱚᱱ ᱛᱮᱸᱜᱳ ᱠᱟᱱᱟ᱾ ᱛᱮᱸᱜᱳ ᱚᱠᱛᱮ ᱨᱮ ᱟᱵᱚᱨᱮᱱ ᱥᱮᱠᱨᱮᱴᱟᱨᱤ ᱛᱷᱚᱯᱱᱟᱭ ᱠᱟᱛᱮ ᱵᱷᱟᱜᱮ ᱥᱚᱢᱵᱟᱫ ᱯᱟᱲᱦᱟᱣᱟᱭ᱾ ᱢᱟᱛᱷᱟᱭ ᱵᱷᱟᱜᱮ ᱥᱚᱢᱵᱟᱫ 21 ᱦᱟᱹᱴᱤᱧ ᱨᱮᱭᱟᱜ 12 ᱠᱟᱹᱞᱤ ᱠᱷᱚᱱ 17 ᱠᱟᱹᱞᱤ ᱫᱷᱟᱹᱨᱤᱡ᱾ Now all will stand and we read Gospel. Gospel according to Matthew, chapter 11, sorry, chapter 21, 12 to 17. Matthew chapter 11:21, 12 to 17. ᱢᱟᱛᱷᱟᱭ ᱵᱷᱟᱜᱮ ᱥᱚᱢᱵᱟᱫ 21 ᱦᱟᱹᱴᱤᱧ ᱨᱮᱭᱟᱜ 12 ᱠᱟᱹᱞᱤ ᱠᱷᱚᱱ 17 ᱠᱟᱹᱞᱤ᱾ ᱩᱰᱩᱠ ᱠᱮᱫ ᱠᱚᱣᱟ ᱟᱨ ᱴᱟᱠᱟ ᱯᱚᱭᱥᱟ ᱵᱷᱟᱸᱡᱟᱱ ᱠᱚᱣᱟᱜ ᱢᱮᱡᱽ ᱠᱚ ᱟᱨ ᱯᱟᱨᱣᱟᱣᱟᱜ ᱠᱤᱨᱤᱧ ᱠᱚᱣᱟᱜ ᱢᱟᱹᱪᱤ ᱠᱚᱭ ᱩᱞᱴᱟᱹᱣ ᱠᱟᱫ ᱛᱟᱠᱚᱣᱟ᱾ ᱟᱨᱮ ᱢᱮᱛᱟᱫ ᱠᱚᱣᱟ, ᱚᱞ ᱟᱠᱟᱱᱟ, ᱤᱧᱟᱹᱜ ᱚᱲᱟᱜ ᱫᱚ ᱠᱚᱭᱡᱚᱝ ᱚᱲᱟᱜ ᱧᱩᱛᱩᱢᱚᱜᱼᱟ, ᱢᱮᱱᱠᱷᱟᱱ ᱟᱯᱮ ᱫᱚ ᱚᱱᱟ ᱯᱮ ᱰᱟᱹᱠᱩ ᱰᱟᱹᱝᱨᱤ ᱟᱨ ᱠᱟᱬᱟ ᱟᱨ ᱰᱮᱰᱦᱟ ᱠᱚ ᱢᱚᱱᱫᱤᱨ ᱨᱮ ᱩᱱᱤ ᱴᱷᱮᱱ ᱠᱚ ᱦᱮᱡ ᱮᱱᱟ ᱟᱨᱮ ᱵᱩᱜᱤ ᱠᱮᱫ ᱠᱚᱣᱟ, ᱢᱮᱱᱠᱷᱟᱱ ᱟᱹᱰᱤ ᱵᱟᱹᱲᱤᱡ ᱠᱚ ᱩᱫᱽᱨᱤᱭᱮᱱᱟ᱾ ᱩᱱᱤᱭᱮ ᱠᱟᱹᱢᱤ ᱠᱮᱫ ᱦᱟᱦᱟᱲᱟᱣᱟᱜ ᱠᱚ ᱟᱨ ᱢᱚᱱᱫᱤᱨ ᱨᱮ ᱜᱤᱫᱽᱨᱟᱹ ᱠᱚ ᱦᱚᱥᱟᱱ ᱦᱚᱦᱚᱣᱟᱭ ᱢᱟ ᱫᱟᱣᱩᱫ ᱨᱮᱱ ᱦᱚᱯᱚᱱ ᱢᱮᱱᱛᱮᱭᱮ ᱦᱚᱦᱚ ᱠᱚ ᱧᱮᱞ ᱠᱮᱫ ᱠᱚ ᱠᱷᱟᱱ ᱢᱮᱛᱟᱫᱮᱭᱟ ᱠᱚ, ᱟᱸᱡᱚᱢᱮ ᱟᱢ ᱪᱮᱫ ᱠᱚ ᱢᱮᱱᱮᱫ ᱠᱟᱱᱟ? ᱡᱤᱥᱩ ᱫᱚᱭ ᱢᱮᱛᱟᱫ ᱠᱚᱣᱟ, ᱟᱸᱡᱚᱢᱮᱫ ᱜᱤᱭᱟᱹᱧ, ᱛᱤᱥ ᱦᱚᱸ ᱵᱟᱯᱮ ᱯᱟᱲᱦᱟᱣ ᱟᱠᱟᱫᱟ? ᱵᱟᱞᱮ ᱜᱤᱫᱽᱨᱟᱹ ᱠᱚᱫᱚ ᱟᱨ ᱛᱚᱣᱟ ᱱᱩᱱᱩ ᱠᱚ ᱨᱮᱭᱟᱜ ᱢᱚᱪᱟ ᱠᱷᱚᱱ ᱥᱟᱨᱦᱟᱣ ᱮᱢᱟ ᱛᱮᱭᱟᱨ ᱥᱟᱹᱵᱤᱫ ᱮᱱᱟ᱾ ᱟᱫᱚ ᱵᱟᱹᱜᱤᱭᱮᱫ ᱠᱚᱛᱮ ᱱᱟᱜᱽᱨᱟᱦᱟ ᱵᱮᱲᱦᱟᱭ ᱨᱮ ᱵᱮᱛᱷᱟᱱᱤᱭᱟᱹ ᱛᱮᱭᱮ ᱪᱟᱞᱟᱣ ᱮᱱᱟ ᱟᱨ ᱚᱸᱰᱮ ᱜᱮ ᱛᱟᱦᱮᱸ ᱟᱸᱜᱟᱭᱮᱱᱟ᱾ ᱱᱚᱣᱟ ᱜᱮ ᱤᱥᱚᱨᱟᱜ ᱠᱟᱛᱷᱟ᱾ ᱤᱥᱚᱨᱟᱜ ᱠᱟᱛᱷᱟ᱾ ᱫᱩᱞᱟᱹᱲ ᱵᱚᱭᱦᱟ ᱠᱚ ᱢᱤᱥᱨᱟ ᱠᱚ, ᱫᱩᱞᱟᱹᱲ ᱜᱚᱜᱚ ᱵᱟᱵᱟ ᱠᱚ, ᱟᱛᱢᱤᱠ ᱛᱮᱭᱟᱨ ᱡᱚᱢᱟᱜ ᱤᱥᱚᱨᱟᱜ ᱠᱟᱛᱷᱟ ᱟᱸᱡᱚᱢ ᱞᱟᱹᱜᱤᱫ ᱵᱚᱱ ᱥᱟᱯᱲᱟᱣ ᱢᱟ᱾ ᱱᱤᱛᱚᱜ ᱯᱨᱚᱵᱷᱩ ᱤᱥᱚᱨᱟᱜ ᱠᱟᱛᱷᱟ ᱟᱵᱚ ᱴᱷᱮᱱ ᱯᱨᱚᱵᱷᱩ ᱡᱤᱥᱩ ᱢᱟᱹᱥᱤ ᱟᱢ ᱛᱩᱞᱩᱡ ᱜᱟᱞᱢᱟᱨᱟᱣ ᱢᱮᱱ ᱡᱚᱝ ᱠᱟᱱᱟᱭ᱾ ᱚᱱᱛᱚᱨ ᱨᱮᱭᱟᱜ ᱢᱮᱫ ᱡᱷᱤᱡ ᱢᱮ, ᱚᱱᱛᱚᱨ ᱨᱮᱭᱟᱜ ᱞᱩᱛᱩᱨ ᱡᱷᱤᱡ ᱢᱮ᱾ ᱱᱤᱛᱚᱜ ᱯᱨᱚᱵᱷᱩ ᱤᱥᱚᱨ ᱟᱢ ᱛᱩᱞᱩᱡ ᱜᱟᱞᱢᱟᱨᱟᱣ ᱢᱮᱱ ᱡᱚᱝ ᱠᱟᱱᱟᱭ᱾ ᱱᱤᱭᱟᱹ ᱚᱠᱛᱮ ᱨᱮ ᱜᱚᱴᱟ ᱢᱚᱱ, ᱜᱚᱴᱟ ᱚᱱᱛᱚᱨ, ᱜᱚᱴᱟ ᱡᱤᱣᱤ ᱛᱮ ᱯᱨᱚᱵᱷᱩ ᱵᱚᱱ ᱵᱮᱸᱜᱮᱫᱟᱭᱟ᱾ ᱯᱨᱚᱵᱷᱩᱣᱟᱜ ᱠᱟᱛᱷᱟ ᱥᱮᱫ ᱵᱚᱱ ᱞᱩᱛᱩᱨᱟ, ᱯᱨᱚᱵᱷᱩ ᱟᱵᱚ ᱛᱩᱞᱩᱡ ᱜᱟᱞᱢᱟᱨᱟᱣ ᱢᱮᱱ ᱡᱚᱝ ᱠᱟᱱᱟᱭ᱾ ᱩᱱᱤᱭᱟᱜ ᱟᱲᱟᱝ ᱟᱸᱡᱚᱢ ᱞᱟᱹᱜᱤᱫ ᱥᱟᱯᱲᱟᱣ ᱠᱟᱱᱟ ᱵᱚᱱ ᱥᱮ ᱵᱟᱝ? ᱢᱤᱫ ᱜᱷᱟᱹᱲᱤ, ᱢᱤᱫ ᱜᱷᱚᱱᱴᱟ, ᱥᱮ ᱟᱫᱷᱟ ᱜᱷᱚᱱᱴᱟ, ᱟᱫᱚ ᱛᱷᱤᱨ ᱦᱟᱯᱮ ᱠᱟᱛᱮ ᱯᱨᱚᱵᱷᱩ ᱥᱮᱫ ᱵᱚᱱ ᱢᱚᱱᱮᱭᱟ, ᱯᱨᱚᱵᱷᱩᱣᱟᱜ ᱠᱟᱛᱷᱟ ᱵᱚᱱ ᱟᱸᱡᱚᱢᱟ᱾ ᱯᱨᱚᱵᱷᱩ ᱫᱚ ᱟᱵᱚ ᱛᱩᱞᱩᱡ ᱜᱟᱞᱢᱟᱨᱟᱣ ᱢᱮᱱ ᱡᱚᱝ ᱠᱟᱱᱟ᱾ ᱮ ᱟᱦᱟᱨ ᱥᱚᱥᱚᱞ ᱦᱮᱡ ᱡᱚᱨᱟ ᱱᱤᱥᱛᱟᱨ ᱵᱟᱵᱟ, ᱮ ᱯᱨᱚᱵᱷᱩ ᱠᱟᱱᱟ, ᱯᱨᱚᱵᱷᱩ ᱤᱥᱥᱚᱨ, ᱛᱮᱦᱮᱧ ᱟᱞᱮ ᱛᱩᱞᱩᱡ ᱜᱟᱞᱢᱟᱨᱟᱣ ᱢᱮᱱ ᱡᱚᱝ ᱠᱟᱱᱟ᱾ ᱦᱟᱸ ᱯᱨᱚᱵᱷᱩ, ᱤᱧ ᱫᱚ ᱥᱟᱯᱲᱟᱣ ᱟᱠᱟᱱᱟ᱾ ᱦᱟᱸ ᱯᱨᱚᱵᱷᱩ, ᱤᱧᱟᱹᱜ ᱞᱩᱛᱩᱨ ᱫᱚ ᱡᱷᱤᱡ ᱟᱠᱟᱱᱟ᱾ ᱤᱧᱟᱹᱜ ᱞᱩᱛᱩᱨ ᱫᱚ ᱚᱲᱟᱣ ᱟᱠᱟᱱᱟ, ᱟᱢ ᱥᱮᱫ ᱤᱧ ᱢᱚᱱᱮ ᱟᱠᱟᱫᱟ᱾ ᱯᱨᱚᱵᱷᱩ, ᱜᱟᱞᱢᱟᱨᱟᱣ ᱢᱮ ᱵᱟᱭ, ᱜᱟᱞᱢᱟᱨᱟᱣ ᱢᱮ ᱵᱟᱭ᱾ ᱚᱱᱟ ᱥᱚᱭᱛᱟᱱ ᱨᱮᱭᱟᱜ ᱵᱟᱹᱲᱤᱡ ᱡᱤᱣᱤ ᱨᱮᱭᱟᱜ ᱰᱤᱥᱴᱟᱨᱵᱮᱱᱥ, ᱵᱟᱹᱲᱤᱡ ᱡᱤᱣᱤ ᱨᱮᱭᱟᱜ ᱵᱟᱹᱲᱤᱡ ᱯᱚᱱᱛᱷᱟ ᱠᱚ ᱢᱮᱱᱟᱜᱼᱟ, ᱱᱟᱡᱟᱨᱮᱛ ᱨᱮᱱ ᱡᱤᱥᱩ ᱢᱟᱹᱥᱤ ᱧᱩᱛᱩᱢ ᱛᱮ ᱛᱚᱞᱟᱭ ᱠᱟᱱᱟᱞᱮ᱾ ᱮ ᱥᱮᱨᱢᱟ ᱵᱟᱵᱟ, ᱟᱢᱟᱜ ᱥᱚᱱᱚᱛ ᱡᱤᱣᱤ, ᱟᱢ ᱨᱮᱱ ᱥᱚᱱᱚᱛ ᱡᱤᱣᱤ ᱢᱤᱢᱤᱫ ᱠᱚ ᱚᱱᱛᱚᱨ ᱨᱮ ᱜᱤᱨᱟᱹ ᱵᱟᱥᱟ ᱟᱠᱟᱱ ᱛᱟᱦᱮᱱ ᱢᱟ ᱵᱟᱨᱮ᱾ ᱱᱤᱭᱟᱹ ᱜᱮ ᱱᱮᱦᱚᱨ ᱠᱚ ᱤᱧ ᱟᱞᱮ ᱵᱟᱵᱟ ᱟᱢ ᱪᱟᱹᱰᱤ ᱜᱟᱹᱰᱤ ᱡᱤᱥᱩ ᱢᱟᱹᱥᱤ ᱧᱩᱛᱩᱢ ᱛᱮᱞᱮ ᱠᱚᱭᱮᱫᱟ᱾ ᱫᱩᱲᱩᱵ ᱛᱟᱵᱚᱱ ᱯᱮ᱾ ᱱᱤᱭᱟᱹ ᱚᱠᱛᱮ ᱨᱮ ᱟᱵᱚ ᱛᱟᱞᱟᱨᱮ ᱯᱟᱫᱽᱨᱤ ᱥᱚᱛᱤᱥ ᱢᱮᱱᱟᱭᱟ᱾ ᱟᱫᱚ ᱱᱮᱦᱚᱨᱟᱭ ᱠᱟᱱᱟᱭ, ᱟᱫᱚ ᱩᱱᱤ ᱫᱟᱫᱟ ᱤᱥᱚᱨᱟᱜ ᱠᱟᱛᱷᱟ ᱨᱮ ᱩᱫᱽᱜᱟᱹᱣ ᱟᱵᱚᱱᱟᱭ, ᱩᱥᱠᱩᱨ ᱟᱵᱚᱱᱟᱭ᱾ ᱟᱫᱚ ᱱᱮᱦᱚᱨᱟᱭ ᱠᱟᱱᱟᱭ ᱚᱨᱩᱱ ᱫᱟᱫᱟ ᱟᱵᱚ ᱯᱟᱹᱨᱥᱤ ᱛᱮ ᱛᱚᱨᱡᱚᱢᱟ ᱫᱟᱫᱟ ᱛᱷᱟᱭᱚ ᱠᱟᱛᱮ, ᱵᱟᱱᱟᱨ ᱫᱟᱫᱟ ᱟᱫᱚ ᱛᱷᱟᱭᱚ ᱠᱟᱛᱮ ᱵᱚᱱ தேவனே, ஞானமுள்ள ஆமென். கிறிஸ்துக்குள் பிரியமானவர்களே, ᱢᱟᱥᱮ ᱫᱩᱞᱟᱹᱲᱤᱭᱟᱹ ᱵᱚᱭᱦᱟ ᱠᱚ, இந்த அருமையான மதிய நேரத்திலே செயின்ட் லூக்ஸ் திருச்சபையின் விசுவாசிகளோடு கூட, இங்கு அமர்ந்திருக்கின்ற லூக்ஸ் சபையின் அங்கத்தினர்களோடு கூட, புதிய சபையிலே நீங்கள் அமர்ந்திருக்கிறதை நாங்கள் பார்த்து மகிழ்ச்சி அடைந்து உங்களை வாழ்த்துகின்றோம். ᱟᱨ ᱱᱤᱭᱟᱹ ᱚᱠᱛᱚ ᱨᱮ ᱟᱯᱮ ᱡᱚᱛᱚ ᱦᱚᱲ ᱞᱟᱹᱜᱤᱫ ᱞᱮ ᱡᱚᱦᱟᱨ ᱟᱯᱮ ᱠᱟᱱᱟ᱾ ᱟᱨ ᱚᱠᱟᱴᱟᱜ ᱞᱩᱠ ᱠᱟᱞᱤᱥᱤᱭᱟ, ᱟᱞᱮ ᱤᱭᱟᱹ ᱠᱟᱞᱤᱥᱤᱭᱟ ᱠᱟᱱᱟ, ᱟᱞᱮ ᱨᱮᱦᱚᱸ ᱟᱞᱮ ᱢᱤᱢᱤᱫ ᱦᱚᱲ, ᱟᱨ ᱟᱯᱮ ᱦᱚᱸ ᱱᱤᱛᱚᱜ ᱞᱩᱠ ᱠᱟᱞᱤᱥᱤᱭᱟ ᱨᱮᱱ ᱠᱟᱱᱟ ᱯᱮ᱾ ᱟᱯᱮ ᱡᱚᱛᱚ ᱦᱚᱲ ᱢᱤᱫ ᱫᱚᱢ ᱨᱮ ᱱᱚᱰᱮ ᱫᱩᱲᱩᱵ ᱠᱟᱛᱮ ᱤᱥᱚᱨ ᱥᱟᱨᱦᱟᱣ ᱨᱮᱭᱟᱜ ᱚᱠᱛᱮ ᱵᱚᱱ ᱧᱟᱢ ᱟᱠᱟᱫ᱾ இந்த அருமையான மதிய நேரத்திலே இறைவன் பெரியவர் என்று சொல்லி நீங்கள் அறிந்திருக்கிறீர்கள். உங்களுடைய வாழ்க்கையிலே அதிசயங்களை கண்டு, அற்புதங்களை கண்டு, நீங்கள் இந்த நேரத்திலே இந்த இயேசுவை உங்களுடைய கர்த்தர் என்று ஏற்றுக்கொண்டு இங்கே ஆராதிக்க, அவருக்காக ஜெபிக்க, அவரிடத்திலே ஜெபிக்க, அவரிடத்திலே உங்களுடைய ஜெபங்கள் கேட்கப்படுது என்று நம்பிக்கையோடு கூட நீங்கள் வந்திருக்கிறீர்கள். ᱟᱨ ᱤᱧ ᱯᱟᱹᱛᱭᱟᱹᱣ ᱠᱟᱱᱟ ᱟᱯᱮ ᱫᱚ ᱱᱚᱣᱟ ᱴᱟᱺᱰᱤ ᱨᱮ ᱡᱟᱨᱣᱟ ᱠᱟᱱᱟ ᱯᱮ ᱱᱚᱣᱟ ᱢᱮᱱᱛᱮ, ᱪᱮᱫᱟᱜ ᱡᱮ ᱟᱞᱮᱭᱟᱜ ᱠᱚᱭᱡᱚᱝ ᱯᱨᱚᱵᱷᱩ ᱫᱚ ᱟᱸᱡᱚᱢ ᱠᱟᱱᱟ ᱢᱮᱱᱛᱮ᱾ ᱟᱨ ᱟᱞᱮ ᱛᱟᱞᱟᱨᱮ ᱟᱭᱢᱟ ᱞᱮᱠᱟᱱᱟᱜ ᱦᱟᱦᱟᱲᱟ ᱥᱚᱫᱚᱨ ᱟᱠᱟᱫ ᱤᱥᱚᱨ ᱫᱚ ᱱᱤᱛ ᱦᱚᱸ ᱟᱞᱮ ᱥᱟᱶᱛᱮ ᱢᱮᱱᱟᱭᱟ ᱢᱮᱱᱛᱮ ᱢᱤᱫᱴᱮᱱ ᱵᱤᱥᱣᱟᱥ ᱥᱟᱞᱟᱜ ᱟᱨ ᱯᱟᱹᱛᱭᱟᱹᱣ ᱥᱟᱞᱟᱜ ᱛᱮᱯᱮ ᱱᱚᱰᱮ ᱫᱩᱲᱩᱵ ᱟᱠᱟᱱ᱾ இந்த கர்த்தர் உங்களுடைய வாழ்க்கையிலே அற்புதங்களை செய்து உங்களுக்கு நன்மைகளை செய்து வருகிறவர். ᱪᱮᱫᱟᱜ ᱡᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱯᱮ ᱞᱟᱹᱜᱤᱫ ᱚᱱᱠᱟ ᱞᱮᱠᱟᱱᱟᱜ ᱦᱟᱦᱟᱲᱟ ᱥᱚᱫᱚᱨ ᱛᱩᱞᱩᱡ ᱟᱨ ᱟᱯᱮ ᱞᱟᱹᱜᱤᱫ ᱵᱷᱟᱹᱜᱤᱭᱟᱜ ᱠᱟᱹᱢᱤᱭᱮ ᱠᱟᱱᱟᱭ᱾ அவர் அதிசயம் உள்ளவர். ᱪᱮᱫᱟᱜ ᱡᱮ ᱩᱱᱤ ᱫᱚ ᱦᱟᱦᱟᱲᱟ ᱥᱚᱫᱚᱨᱤ ᱠᱟᱱᱟᱭ᱾ அவர் அற்புதங்களை செய்யக்கூடியவர். ᱟᱨ ᱦᱟᱦᱟᱲᱟ ᱠᱟᱹᱢᱤ ᱤᱥᱚᱨ ᱠᱟᱱᱟᱭ᱾ சர்வ வல்லவராய் இருக்கிறார். ᱟᱨ ᱩᱱᱤ ᱫᱚ ᱥᱟᱱᱟᱢ ᱫᱟᱲᱮᱭᱟᱱ ᱤᱥᱚᱨ ᱠᱟᱱᱟᱭ᱾ இந்த சர்வ வல்லமுள்ள தேவன் ᱟᱨ ᱱᱩᱭ ᱫᱚ ᱥᱟᱱᱟᱢ ᱫᱟᱲᱮᱭᱟᱱ ᱤᱥᱚᱨ ᱠᱟᱱᱟᱭ᱾ உங்களை தெரிந்து கொண்டிருக்கின்றார். ᱟᱨ ᱩᱱᱤ ᱫᱚ ᱱᱚᱝᱠᱟ ᱜᱮ ᱟᱯᱮ ᱵᱟᱧᱪᱟᱣ ᱟᱠᱟᱫ ᱯᱮᱭᱟ᱾ உங்களை படைத்து ᱟᱨ ᱯᱨᱚᱵᱷᱩ ᱜᱮ ᱵᱮᱱᱟᱣ ᱟᱠᱟᱫ ᱵᱚᱱᱟᱭ᱾ இந்த படைப்பாளரை நீங்கள் தெரிந்து கொள்ள வேண்டும் என்று ᱟᱨ ᱚᱠᱚᱭ ᱫᱚ ᱥᱟᱹᱨᱤ ᱥᱤᱥᱤᱨᱡᱟᱹᱣᱤᱡ ᱠᱟᱱᱟ ᱢᱮᱱᱛᱮ ᱟᱨ ᱩᱱᱤ ᱫᱚ ᱵᱟᱲᱟᱭ ᱩᱨᱩᱢ ᱨᱮᱭᱟᱜ᱾ மிஷனரிமார்களை இந்த இடத்திற்கு அனுப்பி வைத்து ᱟᱨ ᱟᱵᱚᱨᱮᱱ ᱢᱤᱢᱤᱫ ᱢᱤᱥᱚᱱᱟᱨᱤ ᱫᱟᱫᱟ ᱛᱟᱠᱚ ᱛᱮ ᱚᱱᱟ ᱯᱮ ᱵᱟᱲᱟᱭ ᱩᱨᱩᱢ ᱠᱮᱫᱟ᱾ உங்களுடைய படைத்தவர் யார் என்று சொல்லி சொல்லிக் கொடுத்து நீங்கள் அதை ஏற்றுக்கொள்ளும்படியான கிருபைகளை செய்து வந்திருக்கின்றார். ᱟᱨ ᱟᱵᱚᱨᱮᱱ ᱢᱤᱥᱚᱱᱟᱨᱤ ᱫᱟᱫᱟ ᱛᱟᱠᱚ ᱛᱮ ᱥᱟᱹᱨᱤ ᱤᱥᱚᱨ, ᱥᱟᱹᱨᱤ ᱵᱟᱵᱟᱧᱪᱟᱣᱤᱡ ᱫᱚ ᱚᱠᱚᱭ ᱠᱟᱱᱟ ᱢᱮᱱᱛᱮ ᱵᱟᱲᱟᱭ ᱠᱟᱛᱮ ᱩᱱᱤ ᱯᱮ ᱟᱛᱟᱝ ᱠᱮᱫᱟ᱾ இந்த இயேசு கிறிஸ்து ᱟᱨ ᱱᱩᱭ ᱯᱨᱚᱵᱷᱩ ᱡᱤᱥᱩ ᱢᱟᱥᱤ ᱫᱚ உங்களுடைய வாழ்க்கையிலே அற்புதங்களை செய்யும்படியாக ᱟᱨ ᱟᱵᱚᱨᱮᱱ ᱯᱨᱚᱵᱷᱩ ᱡᱤᱥᱩ ᱢᱟᱥᱤ ᱫᱚ ᱟᱯᱮᱭᱟᱜ ᱡᱤᱭᱚᱱ ᱨᱮ ᱦᱟᱦᱟᱲᱟ ᱥᱚᱫᱚᱨ ᱞᱟᱹᱜᱤᱫ, உங்களுடைய பாவங்களிலிருந்து உங்களுக்கு விடுதலை கொடுக்கும்படியாக, ᱟᱨ ᱟᱯᱮᱭᱟᱜ ᱠᱟᱹᱭ ᱠᱷᱚᱱ ᱤᱠᱟᱹ ᱮᱢᱚᱜ ᱞᱟᱹᱜᱤᱫ, அந்த விடுதலை கொடுக்கின்ற முறைகளை பார்க்கின்ற போது அதிசயமான வழிகளை அவர் உங்களுக்கு காட்டியிருக்கின்றார். ᱪᱮᱫᱟᱜ ᱡᱮ ᱚᱱᱟ ᱵᱟᱧᱪᱟᱣ ᱨᱮᱭᱟᱜ ᱦᱚᱨ ᱦᱟᱦᱟᱲᱟ ᱨᱩᱯ ᱨᱮ ᱟᱵᱚ ᱞᱟᱹᱜᱤᱫ ᱯᱨᱚᱵᱷᱩ ᱫᱚ ᱥᱚᱫᱚᱨ ᱟᱠᱟᱫ ᱵᱚᱱᱟᱭ᱾ உங்களை மீட்கொள்வதற்காக வேற எந்த தேவனும் தன்னுடைய ஜீவனை கொடுக்கவில்லை. ᱟᱨ ᱟᱯᱮ ᱵᱟᱧᱪᱟᱣ ᱞᱟᱹᱜᱤᱫ ᱟᱨ ᱮᱴᱟᱜ ᱤᱥᱚᱨ ᱫᱚ ᱟᱠᱚᱣᱟᱜ ᱡᱤᱣᱤ ᱫᱚ ᱵᱟᱠᱚ ᱟᱞᱟᱭ ᱟᱠᱟᱫ᱾ ஆனால் நம்முடைய இயேசு கிறிஸ்து ᱟᱨ ᱪᱮᱫᱟᱜ ᱡᱮ ᱟᱵᱚᱨᱮᱱ ᱯᱨᱚᱵᱷᱩ ᱡᱤᱥᱩ ᱢᱟᱥᱤ ᱫᱚ நம்மளை காப்பாற்றும்படியாக, ᱟᱨ ᱟᱵᱚ ᱵᱟᱧᱪᱟᱣ ᱵᱚᱱ ᱞᱟᱹᱜᱤᱫ, நமக்கு விடுதலை கொடுக்கும்படியாக, ᱟᱨ ᱟᱵᱚᱣᱟᱜ ᱠᱟᱹᱭ ᱠᱷᱚᱱ ᱵᱟᱧᱪᱟᱣ உங்களுக்கு ᱞᱟᱹᱜᱤᱫ, மீட்பை கொடுக்கும்படியாக, ᱟᱨ ᱟᱵᱚᱣᱟᱜ ᱠᱟᱹᱭ ᱠᱷᱚᱱ ᱵᱟᱧᱪᱟᱣ ᱮᱢᱚᱜ ᱞᱟᱹᱜᱤᱫ, பிசாசுடைய பிடியிலிருந்து உங்களுக்கு விடுதலை கொடுக்கும்படியாக, ᱟᱨ ᱥᱟᱭᱛᱟᱱᱟᱜ ᱮᱴᱮᱨ ᱠᱷᱚᱱ ᱵᱟᱧᱪᱟᱣ ᱞᱟᱹᱜᱤᱫ, பாவத்திலிருந்து மட்டுமல்ல, உங்களுடைய சரீர சுகத்தை கொடுக்கும்படியாக, ᱮᱠᱮᱱ ᱫᱩᱠ ᱚᱠᱛᱚ ᱨᱮ ᱢᱚᱛᱚ ᱫᱚ ᱵᱟᱝ, ᱟᱵᱚᱣᱟᱜ ᱚᱠᱟ ᱦᱚᱲᱢᱚ ᱵᱟᱧᱪᱟᱣ ᱞᱟᱹᱜᱤᱫ, அவருடைய ரத்தத்தை சிந்தி, ᱟᱨ ᱟᱭᱟᱜ ᱢᱟᱭᱟᱢ ᱡᱚᱨᱚ ᱠᱟᱛᱮ, உங்களை மீட்டுக்கொண்டிருக்கின்றார். ᱟᱨ ᱟᱵᱚ ᱢᱤᱢᱤᱫ ᱦᱚᱲ ᱯᱨᱚᱵᱷᱩ ᱫᱚ ᱵᱟᱧᱪᱟᱣ ᱟᱠᱟᱫ ᱵᱚᱱᱟᱭ᱾ ஹல்லேலூயா. ᱦᱟᱞᱮᱞᱩᱭᱟ᱾ ஹல்லேலூயா. ᱦᱟᱞᱮᱞᱩᱭᱟ᱾ இயேசு மகான். ᱡᱤᱥᱩ ᱢᱟᱨᱟᱝ᱾ கிறிஸ்துக்குள் பிரியமானவர்களே, ᱢᱟᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, இந்த அருமையான நேரத்திலே ᱱᱚᱣᱟ ᱥᱚᱱᱚᱛ ᱢᱚᱡᱽ ᱚᱠᱛᱮ ᱨᱮ உங்களுடைய வேண்டுதலை இறைவன் கேட்டிருக்கின்றார். ᱪᱮᱫᱟᱜ ᱡᱮ ᱟᱯᱮᱭᱟᱜ ᱠᱚᱭ ᱡᱚᱝ ᱫᱚ ᱯᱨᱚᱵᱷᱩ ᱫᱚ ᱟᱸᱡᱚᱢ ᱟᱠᱟᱫ᱾ உங்களுடைய வேண்டுதலை கேட்டு அவர் செவி கொடுக்கிறதுக்கு அவருடைய நேரம் இந்த நேரம் வந்திருக்கிறது. ᱪᱮᱫᱟᱜ ᱡᱮ ᱟᱯᱮᱭᱟᱜ ᱠᱚᱭ ᱡᱚᱝ ᱟᱸᱡᱚᱢ ᱠᱟᱛᱮ ᱯᱨᱚᱵᱷᱩ ᱫᱚ ᱟᱯᱮ ᱛᱟᱞᱟᱨᱮ ᱠᱟᱹᱢᱤ ᱨᱮᱭᱟᱜ ᱚᱠᱛᱮ ᱫᱚ ᱥᱮᱴᱮᱨ ᱟᱠᱟᱱᱟ᱾ ஒருவேளை உங்களுடைய மிஷனரிமார்களுடைய தியாகமானது அல்லது அவர்களுடைய சொன்ன காரியங்கள், நீங்கள் அதை புரிந்திருக்கின்ற காரியங்களை நீங்கள் கேட்டீர்கள். பல நாட்களுக்கு முன்னராக, ஆண்டுகளுக்கு முன்னராக இந்த இடத்துல ஒரு சபையை கட்ட வேண்டும் என்று சொல்லி தீர்மானித்த ஒரு நேரம். ᱟᱨ ᱯᱟᱥᱮ ᱟᱯᱮ ᱡᱚᱛᱚ ᱦᱚᱲ ᱯᱮ ᱵᱟᱰᱟᱭᱟ, ᱟᱵᱚ ᱟᱭᱢᱟ ᱵᱚᱪᱷᱚᱨ ᱞᱟᱦᱟ ᱨᱮ ᱱᱚᱣᱟ ᱡᱷᱤᱞᱞᱤ ᱟᱛᱳ ᱨᱮ ᱢᱤᱫᱴᱤᱡ ᱜᱤᱨᱡᱟ ᱚᱲᱟᱜ ᱵᱮᱱᱟᱣ ᱦᱩᱭᱩᱜᱼᱟ ᱢᱮᱱᱛᱮ ᱟᱵᱚ ᱵᱚᱱ ᱟᱹᱰᱤ ᱛᱮᱵᱚᱱ ᱩᱭᱦᱟᱹᱨ ᱟᱠᱟᱱ ᱵᱚᱱ ᱛᱟᱦᱮᱸ ᱠᱟᱱᱟ᱾ ஆனால் அந்த சபையை கட்ட முடியவில்லை. ᱢᱮᱱᱠᱷᱟᱱ ᱚᱱᱟ ᱚᱠᱛᱚ ᱨᱮ ᱵᱟᱵᱚᱱ ᱵᱮᱱᱟᱣ ᱫᱟᱲᱮ ᱞᱮᱱᱟ᱾ காரணம், ஒரு சிலர் எதிர்த்தார்கள். ᱪᱮᱫᱟᱜ ᱡᱮ ᱟᱨ ᱢᱤᱫ ᱵᱟᱨ ᱦᱚᱲ ᱠᱚ ᱱᱚᱣᱟ ᱟᱛᱳ ᱨᱮᱱ ᱠᱚᱫᱚ ᱟᱨ ᱵᱚᱞᱮ ᱫᱚ ᱚᱱᱟ ᱥᱟᱱᱛᱟᱣ ᱤᱭᱟᱹᱛᱮ᱾ ஆனால் கடவுள் அவருடைய நேரத்தை வைத்திருக்கின்றார். ᱟᱨ ᱢᱮᱱᱠᱷᱟᱱ ᱤᱥᱚᱨ ᱵᱟᱵᱟ ᱫᱚ ᱢᱤᱫ ᱫᱤᱱ ᱫᱚ ᱱᱤᱴ ᱟᱠᱟᱫ ᱵᱚᱱᱟᱭ᱾ எதிர்த்தவர்களையும் ரட்சிக்க வேண்டும் என்று சொல்லி இறைவன் தீர்மானித்தார். ᱪᱮᱫᱟᱜ ᱡᱮ ᱛᱤᱱᱟᱹᱜ ᱦᱚᱲ ᱠᱚ ᱵᱚᱞᱮ ᱫᱚ ᱱᱚᱣᱟ ᱟᱛᱳ ᱨᱮᱱ ᱠᱚ ᱯᱟᱥᱮ ᱠᱚ ᱨᱟᱸᱜᱟᱣ ᱮᱱᱟ᱾ அந்த எதிர்த்தவர்களும் இந்த இடத்திலே இணைந்து சேர்ந்து ஜெபித்து ஒரு ஆலயத்தை கட்ட வேண்டும் என்று சொல்லி கிருபை செய்த இறைவன். ᱟᱨ ᱩᱱᱠᱩ ᱢᱩᱫᱽ ᱨᱮ ᱢᱤᱫ ᱵᱟᱨ ᱦᱚᱲ ᱠᱚ ᱢᱟᱥᱮ ᱟᱸᱜᱚᱪ ᱠᱟᱛᱮ, ᱢᱤᱞᱟᱹᱣ ᱠᱟᱛᱮ ᱟᱵᱚ ᱢᱤᱫᱴᱮᱡ ᱜᱤᱨᱡᱟ ᱚᱲᱟᱜ ᱵᱮᱱᱟᱣ ᱨᱮᱭᱟᱜ ᱱᱚᱝᱠᱟᱱ ᱚᱵᱥᱚᱨ ᱵᱚᱱ ᱧᱟᱢ இப்பொழுது ஒருமனப்பட்டவர்களாய் நீங்கள் ᱟᱨ ᱱᱤᱛᱚᱜ ᱱᱤᱭᱟᱹ ᱡᱟᱭᱜᱟ ᱨᱮ ᱟᱵᱚ ᱫᱚ ᱢᱤᱫ ᱢᱚᱱ ᱛᱮ ᱟᱵᱚ ᱵᱚᱱ ᱡᱟᱨᱣᱟ ᱟᱠᱟᱱᱟ᱾ ஜெபித்தீர்கள். ᱟᱨ ᱟᱯᱮ ᱯᱮ ᱠᱚᱭ ᱡᱚᱝ ᱟᱠᱟᱫ᱾ உங்களுடைய ஜெபம் கேட்கப்பட்டது. ᱟᱯᱮᱭᱟᱜ ᱠᱚᱭ ᱡᱚᱝ ᱫᱚ ᱯᱨᱚᱵᱷᱩ ᱫᱚ ᱟᱸᱡᱚᱢ ᱟᱠᱟᱫᱟ᱾ ᱫᱮᱞᱟ ᱡᱚᱛᱚ ᱦᱚᱲ ᱛᱤ ᱛᱷᱟᱭᱚ ᱠᱟᱛᱮ ᱤᱥᱚᱨ ᱵᱟᱵᱟ ᱵᱚᱱ ᱥᱟᱨᱦᱟᱣ᱾ ஹல்லேலூயா. ᱦᱟᱞᱮᱞᱩᱭᱟ᱾ அந்த ஜெபத்தின் மூலமாக, கேட்ட ஜெபத்தின் மூலமாக கடவுள் இந்த லூப் சபையின் பிள்ளைகளை ஏவி அவர்கள் மூலியமாக உங்களுடைய முன்னாள் மிஷனரியாக பணிபுரிந்த சகோதரர் எட்வினின் மூலியமாகவும் பேசி, நம்மளோடு கூட இறைவன் பேசி இந்த இடத்தை கட்டும்படியான கிருபையை இறைவன் நம்மளுக்கு ஒரு தரிசனத்தை கொடுத்தார். ᱱᱚᱜᱼᱚᱭ ᱟᱹᱰᱤ ᱢᱟᱨᱟᱝ ᱢᱤᱫᱴᱟᱝ ᱦᱟᱦᱟᱲᱟ ᱞᱮᱠᱟ ᱛᱤᱥ ᱟᱯᱮ ᱯᱮ ᱠᱚᱭ ᱡᱚᱝ ᱠᱟᱱᱟ, ᱚᱱᱟ ᱚᱠᱛᱚ ᱫᱚ ᱥᱮᱴᱮᱨ ᱮᱱᱟ᱾ ᱟᱨ ᱚᱱᱠᱟ ᱞᱮᱠᱟᱛᱮ ᱟᱞᱮᱭᱟᱜ ᱚᱠᱟᱴᱟᱜ ᱚᱱᱟ ᱞᱩᱠᱟ ᱪᱟᱨᱪ ᱦᱚᱛᱮᱛᱮ ᱟᱨ ᱵᱤᱥᱮᱥ ᱠᱟᱛᱮ ᱟᱞᱮ ᱥᱚᱸᱜᱮ ᱛᱮ ᱢᱮᱱᱟᱭ ᱟᱯᱮ ᱨᱮᱱ ᱢᱤᱥᱚᱱᱟᱨᱤ ᱫᱟᱫᱟ, ᱩᱱᱤ ᱮᱰᱣᱤᱱ ᱫᱟᱫᱟ ᱥᱚᱸᱜᱮ ᱛᱮ ᱜᱟᱞᱢᱟᱨᱟᱣ ᱠᱟᱛᱮ ᱱᱚᱝᱠᱟ ᱞᱮᱠᱟ ᱛᱮᱜᱮ ᱱᱚᱣᱟ ᱜᱤᱨᱡᱟ ᱚᱲᱟᱜ ᱵᱮᱱᱟᱣ ᱨᱮᱭᱟᱜ ᱢᱤᱫ ᱚᱵᱥᱚᱨ ᱵᱚᱱ ᱧᱟᱢ ᱟᱠᱟᱫᱟ᱾ நீங்கள் யார் என்று எங்களுக்கு தெரியாது. ᱟᱨ ᱟᱯᱮ ᱫᱚ ᱚᱠᱚᱭ ᱠᱟᱱᱟ ᱯᱮ ᱢᱮᱱᱛᱮ ᱟᱞᱮ ᱵᱟᱞᱮ ᱵᱟᱲᱟᱭᱟ᱾ உங்களுடைய மொழி எங்களுக்கு தெரியாது. ᱟᱯᱮᱭᱟᱜ ᱯᱟᱹᱨᱥᱤ ᱫᱚ ᱟᱞᱮ ᱵᱟᱞᱮ ᱵᱟᱲᱟᱭᱟ᱾ ஆனால் ᱢᱮᱱᱠᱷᱟᱱ கிறிஸ்துவுக்குள் ᱟᱨ ᱢᱟᱹᱥᱤ ᱨᱮ நாம் அனைவரும் ஒரு குடும்பமாக இருக்கின்றோம். ᱟᱨ ᱢᱟᱹᱥᱤ ᱨᱮ ᱟᱵᱚ ᱫᱚ ᱢᱤᱫ ᱯᱚᱨᱤᱵᱟᱨ ᱠᱟᱱᱟ ᱵᱚᱱ᱾ சகோதர சகோதரிகளாக நாங்கள் ஒருமித்து வாழ்ந்து கொண்டிருக்கின்றோம். ᱟᱨ ᱢᱟᱹᱥᱤ ᱨᱮ ᱟᱵᱚ ᱫᱚ ᱵᱚᱭᱦᱟ ᱟᱨ ᱢᱤᱥᱨᱟ ᱠᱟᱱᱟ ᱵᱚᱱ᱾ கிறிஸ்துவுக்குள் நாம் ஐக்கியமாக இருக்கின்றோம். ᱪᱮᱫᱟᱜ ᱡᱮ ᱟᱵᱚ ᱢᱟᱹᱥᱤ ᱨᱮ ᱢᱤᱫ ᱮᱞᱢᱮᱞ ᱨᱮᱜᱮ ᱢᱮᱱᱟᱜ ᱵᱚᱱᱟ᱾ அந்த ஒரு கிறிஸ்துவானவர் நமக்கு பாரத்தை கொடுத்து, இப்பொழுது நீங்கள் இந்த இடத்திலே அமர்ந்து ஆராதிக்கின்ற காரியங்களை பார்த்து மகிழ்ச்சியாய் கடவுளுக்கு ஸ்தோத்திரம் ஏறெடுக்கின்றோம். ᱟᱨ ᱩᱱᱤ ᱤᱥᱚᱨ ᱦᱚᱛᱮ ᱛᱮ ᱚᱠᱟᱴᱟᱜ ᱚᱱᱠᱟᱱᱟᱜ ᱯᱨᱚᱵᱷᱩᱣᱟᱜ ᱢᱚᱱᱮ ᱡᱚᱝ ᱟᱞᱮ ᱵᱟᱲᱟᱭ ᱠᱟᱛᱮ ᱟᱨ ᱱᱚᱝᱠᱟᱱᱟᱜ ᱢᱤᱫᱴᱮᱡ ᱜᱤᱨᱡᱟ ᱚᱲᱟᱜ ᱵᱮᱱᱟᱣ ᱤᱭᱟᱹᱛᱮ ᱟᱨ ᱱᱚᱝᱠᱟᱱᱟᱜ ᱡᱟᱭᱜᱟ ᱨᱮ ᱟᱯᱮ ᱯᱮ ᱫᱩᱲᱩᱵ ᱟᱠᱟᱱᱟ᱾ பெங்களூர்ல இருக்கின்ற பிள்ளைகளும் இதை பார்த்துக் கொண்டிருக்கிறார்கள். ᱟᱨ ᱚᱠᱟᱴᱟᱜ ᱟᱞᱮᱭᱟᱜ ᱠᱟᱞᱤᱥᱤᱭᱟ ᱨᱮ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ ᱥᱮ ᱞᱟᱹᱴᱩ ᱦᱚᱲ ᱠᱚ ᱢᱮᱱᱟᱜ ᱠᱚᱣᱟ, ᱡᱚᱛᱚ ᱦᱚᱲ ᱠᱚ ᱱᱚᱣᱟ ᱚᱠᱟ ᱯᱷᱳᱴᱳ ᱦᱩᱭᱩᱜ ᱠᱟᱱᱟ ᱚᱱᱟ ᱦᱚᱛᱮ ᱛᱮ ᱚᱸᱰᱮ ᱠᱚ அவர்களும் கடவுளுக்கு ஸ்தோத்திரங்களும் துதிகளும் ஏறெடுத்துக் கொண்டிருக்கிறார்கள். ᱟᱨ ᱩᱱᱠᱩ ᱦᱚᱸ ᱱᱚᱣᱟ ᱧᱩᱛᱩᱢ ᱛᱮ ᱜᱚᱴᱟ ᱢᱚᱱ ᱚᱱᱛᱚᱨ ᱛᱮ ᱯᱨᱚᱵᱷᱩ ᱠᱚ ᱥᱟᱨᱦᱟᱣ ᱤᱫᱤ ᱠᱟᱱᱟ᱾ ஆம், இது ஒரு மிகவும் இனிதான ஒரு நாள், மகிழ்ச்சியான நாள், அற்புதமான நாள். ᱟᱨ ᱪᱮᱫᱟᱜ ᱡᱮ ᱱᱚᱣᱟ ᱫᱤᱱ ᱫᱚ ᱢᱤᱫᱴᱮᱡ ᱦᱟᱦᱟᱲᱟᱣᱟᱱ ᱫᱤᱱ ᱠᱟᱱᱟ ᱟᱨ ᱢᱤᱫᱴᱮᱡ ᱢᱟᱹᱦᱤᱢᱟᱣᱟᱱᱟᱜ ᱫᱤᱱ ᱠᱟᱱ ᱛᱟᱵᱚᱱᱟ᱾ கிறிஸ்துவுக்குள் பிரியமானவர்களே, ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, நீங்கள் எப்பொழுது கர்த்தருடைய இரத்தத்தினால் கழுவப்பட்டு இயேசுவை உங்களுடைய உள்ளத்திலே ஏற்றுக்கொண்டிருக்கிறீர்களோ, ᱟᱨ ᱛᱤᱥ ᱟᱯᱮ ᱫᱚ ᱢᱟᱹᱥᱤ ᱨᱮ ᱯᱟᱹᱛᱭᱟᱹᱣ ᱠᱟᱛᱮ ᱩᱱᱤᱭᱟᱜ ᱢᱟᱭᱟᱢ ᱛᱮ ᱟᱹᱨᱩᱵ ᱥᱟᱯᱷᱟᱜ ᱠᱟᱱᱟ ᱯᱮ, அப்பொழுது நீங்கள் தேவனை ஆராதிக்கின்ற பிள்ளைகளாக மாறிவிட்டீர்கள். ᱟᱨ ᱚᱱᱟ ᱚᱠᱛᱮ ᱨᱮ ᱟᱯᱮ ᱫᱚ ᱯᱨᱚᱵᱷᱩ ᱥᱟᱨᱦᱟᱣ ᱨᱮᱭᱟᱜ ᱢᱤᱫᱴᱮᱱ ᱞᱟᱹᱠ ᱢᱟᱱ ᱦᱚᱲ ᱯᱮ ᱦᱩᱭ ᱟᱠᱟᱱᱟ᱾ தனிப்பட்ட முறையிலே, குடும்பமாக உங்களுடைய இல்லங்களை கடவுளிடத்தை ஜெபித்துக் கொண்டிருக்கிற உங்களுக்கு, ᱟᱨ ᱟᱯᱮ ᱯᱟᱥᱮ ᱦᱩᱭ ᱫᱟᱲᱮᱭᱟᱜᱼᱟ ᱮᱥᱠᱟᱨ ᱡᱤᱭᱚᱱ ᱨᱮ, ᱯᱚᱨᱤᱵᱟᱨ ᱡᱤᱭᱚᱱ ᱨᱮ ᱚᱠᱟᱴᱟᱜ ᱯᱨᱚᱵᱷᱩ ᱴᱷᱮᱱ ᱯᱮ ᱠᱚᱭ ᱡᱚᱝ ᱨᱮᱜᱮ ᱢᱮᱱᱟᱜ ᱯᱮᱭᱟ᱾ ஒரு ஆலயம் இருக்க வேண்டும் என்று சொல்லி இறைவன் இந்த நாளை நியமித்தார். ᱟᱨ ᱪᱮᱫᱟᱜ ᱡᱮ ᱱᱤᱭᱟᱹ ᱫᱤᱱ ᱨᱮ ᱱᱚᱝᱠᱟᱱᱟᱜ ᱫᱤᱱ ᱵᱚᱞᱮ ᱫᱚ ᱱᱚᱝᱠᱟᱱᱟᱜ ᱜᱤᱨᱡᱟ ᱚᱲᱟᱜ ᱩᱫᱽᱜᱷᱟᱴᱚᱱ ᱦᱩᱭᱩᱜᱼᱟ ᱢᱮᱱᱛᱮ ᱯᱨᱚᱵᱷᱩ ᱫᱚ ᱱᱤᱴ ᱟᱠᱟᱫ ᱵᱚᱱᱟᱭ᱾ பழைய ஏற்பாட்டிலே, ᱟᱨ ᱢᱟᱨᱮ ᱱᱤᱭᱚᱢ ᱨᱮ, சாலொமோனுடைய அந்த பகுதியை நாம் வாசிக்க கேட்டோம். ᱟᱨ ᱚᱠᱟᱴᱟᱜ ᱚᱱᱟ ᱢᱟᱨᱮ ᱱᱤᱭᱚᱢ ᱨᱮ ᱵᱚᱱ ᱥᱟᱞᱚᱢᱚᱱ ᱚᱱᱟ ᱜᱤᱨᱡᱟ ᱚᱲᱟᱜ ᱵᱟᱠᱷᱨᱟ ᱵᱚᱱ ᱯᱟᱲᱦᱟᱣ ᱟᱸᱡᱚᱢ ᱠᱮᱫᱟ ᱵᱚᱱ᱾ இஸ்ரவேல் பிள்ளைகள் இறைவனை வணங்கிக் கொண்டிருந்தார்கள் கூடாரங்களிலே. ᱟᱨ ᱤᱥᱨᱟᱭᱮᱞ ᱦᱚᱲ ᱠᱚᱫᱚ ᱛᱟᱸᱵᱩ ᱵᱮᱱᱟᱣ ᱠᱟᱛᱮ ᱯᱨᱚᱵᱷᱩ ᱠᱚ ᱥᱮᱵᱟᱣᱟᱭ ᱠᱟᱱ ᱠᱚ ᱛᱟᱦᱮᱸ ᱠᱟᱱᱟ᱾ அவ்வப்போது அதை அவர்கள் பிரித்து அவர்கள் வேற ஒரு இடத்திற்கு எடுத்து சென்று கொண்டு ஆராதிக்கும்படியான ஒரு குடிசையை போட்டுக் கொண்டிருந்தார்கள். ᱟᱨ ᱚᱱᱟ ᱛᱟᱸᱵᱩ ᱫᱚᱠᱚ ᱨᱟᱲᱟᱣᱟ, ᱟᱨ ᱚᱸᱰᱮ ᱠᱷᱚᱱ ᱛᱤᱥ ᱠᱚ ᱩᱰᱩᱝᱟ, ᱟᱨ ᱚᱠᱟ ᱨᱮᱠᱚ ᱛᱟᱦᱮᱱᱟ, ᱚᱸᱰᱮ ᱠᱚ ᱵᱮᱱᱟᱣᱟ, ᱚᱸᱰᱮ ᱜᱮ ᱤᱥᱚᱨ ᱠᱚ ᱥᱟᱨᱦᱟᱣ ᱤᱫᱤ ᱠᱟᱱ ᱠᱚ ᱛᱟᱦᱮᱸ ᱠᱟᱱᱟ᱾ ஆனால் பிள்ளைகளுக்கு ஒரு பெரிய ஆலயம் வேண்டும், அனைவரும் ஒருமித்து ஒன்றாக கூடி ஜெபிக்க, தனிப்பட்ட முறையிலே ஜெபிக்க ஒரு ஆலயம் வேண்டும் என்று சொல்லி சாலமோன் கேட்டது நிமித்தம், தாவீது கேட்டது நிமித்தம் அவர்கள் ஒரு ஆலயத்தை கட்டி எழுப்பும்படியான இறைவன் கிருபை செய்தார். ᱟᱨ ᱟᱵᱚ ᱵᱚᱱ ᱵᱟᱲᱟᱭ ᱜᱮᱭᱟ ᱚᱠᱟᱴᱟᱜ ᱫᱟᱣᱩᱫ ᱦᱚᱛᱮᱛᱮ ᱚᱱᱟ ᱫᱚ ᱮᱦᱚᱵ ᱟᱠᱟᱱᱟ, ᱚᱱᱟ ᱫᱚ ᱥᱟᱞᱚᱢᱚᱱ ᱦᱚᱛᱮᱛᱮ ᱵᱮᱱᱟᱣ ᱮᱱᱟ᱾ ᱚᱱᱟ ᱜᱮ ᱯᱨᱚᱵᱷᱩᱣᱟᱜ ᱢᱮᱱ ᱡᱚᱝ ᱠᱟᱱᱟ, ᱪᱮᱫᱟᱜ ᱡᱮ ᱤᱥᱨᱟᱭᱮᱞ ᱦᱚᱲ ᱠᱚ ᱦᱟᱱᱛᱮ ᱱᱟᱛᱮ ᱛᱟᱢᱵᱩ ᱨᱮᱠᱚ ᱤᱥᱚᱨ ᱠᱚ ᱥᱮᱵᱟᱣᱟᱭ ᱠᱟᱱᱟ ᱠᱚ ᱢᱮᱱᱛᱮ ᱟᱴᱠᱟᱨ ᱠᱟᱛᱮ ᱢᱤᱫᱴᱮᱡ ᱜᱤᱨᱡᱟ ᱚᱲᱟᱜ ᱵᱮᱱᱟᱣ ᱞᱟᱹᱜᱤᱫ ᱩᱱᱤ ᱫᱚ ᱥᱟᱯᱲᱟᱣ ᱠᱮᱫᱟ᱾ பெரிய ஒரு ஆலயத்தை கட்டி எழுப்பினார். ᱟᱨ ᱟᱹᱰᱤ ᱢᱟᱨᱟᱝ ᱢᱤᱫᱴᱮᱡ ᱜᱤᱨᱡᱟ ᱚᱲᱟᱜ ᱩᱱᱠᱩ ᱫᱚ ᱵᱮᱱᱟᱣ ᱥᱟᱹᱛ ᱠᱮᱫᱟ ᱠᱚ᱾ அந்த ஆலயத்தினுடைய பிரதிஷ்டத்தை நாம் திருமறையிலே பார்க்கின்றோம். ᱟᱨ ᱚᱱᱟ ᱚᱠᱟᱴᱟᱜ ᱩᱫᱽᱜᱷᱟᱴᱚᱱ ᱦᱩᱭᱱᱟ, ᱚᱱᱟ ᱫᱚ ᱵᱟᱭᱵᱮᱞ ᱨᱮ ᱚᱞ ᱟᱠᱟᱱᱟ᱾ உங்களை போல ᱟᱨ ᱟᱯᱮ ᱞᱮᱠᱟ அந்த இடத்துல இருக்கிற பிள்ளைகள் அனைவரும் ஆலயத்திற்குள்ளே வந்து ᱟᱨ ᱛᱤᱱᱟᱹᱜ ᱠᱚ ᱛᱟᱦᱮᱸ ᱠᱟᱱᱟ ᱟᱵᱚ ᱞᱮᱠᱟ ᱡᱚᱛᱚ ᱚᱱᱟ ᱜᱤᱨᱡᱟ ᱚᱲᱟᱜ ᱨᱮᱠᱚ ᱠᱚ ᱵᱚᱞᱚᱭᱮᱱᱟ᱾ சாலமன் அவர்களுடைய சார்பிலே நின்று கொண்டு ᱟᱨ ᱩᱱᱠᱩ ᱥᱟᱢᱟᱝ ᱨᱮ ᱟᱨ ᱥᱟᱞᱚᱢᱚᱱ ᱫᱚ ᱛᱤᱸᱜᱩ ᱠᱟᱛᱮ அண்ணாந்து இறைவனை பார்த்து ᱟᱨ ᱩᱱᱤ ᱫᱚ ᱚᱱᱠᱟ ᱠᱚᱭᱚᱜ ᱵᱟᱲᱟᱭ ᱛᱮ ᱯᱨᱚᱵᱷᱩ ᱴᱷᱮᱱ ᱠᱚᱭ ᱠᱮᱫᱟᱭ᱾ ஜெபிக்கிறார். ᱟᱨ ᱩᱱᱤ ᱫᱚ ᱠᱚᱭ ᱫᱟᱭ᱾ தேவனே, ᱤᱥᱚᱨ, இந்த இடத்திலே உம்முடைய பிரசன்னம் இருக்க வேண்டும். ᱟᱨ ᱱᱚᱣᱟ ᱴᱷᱟᱹᱭ ᱨᱮ ᱟᱢᱟᱜ ᱢᱟᱹᱦᱤᱢᱟ ᱫᱚ ᱛᱟᱦᱮᱱᱟ ᱠᱟᱱ ᱛᱟᱦᱮᱱ ᱢᱟ᱾ உம்முடைய பிரசன்னம் இந்த இடத்திலே ஆளுகை செய்ய வேண்டும். ᱟᱨ ᱱᱚᱣᱟ ᱴᱷᱟᱹᱭ ᱨᱮᱜᱮ ᱟᱢᱟᱜ ᱢᱟᱹᱦᱤᱢᱟ ᱫᱚ ᱡᱟᱣ ᱵᱮᱞᱮ ᱛᱟᱦᱮᱱᱟ ᱠᱟᱱ உம்முடைய பிள்ளைகள் இங்கே வந்து ஜெபிக்கின்ற போது நீர் அவருடைய ஜெபத்தை கேட்க வேண்டும். ᱟᱨ ᱛᱤᱥ ᱟᱢᱨᱮᱱ ᱜᱤᱫᱽᱨᱟᱹ ᱠᱚ ᱱᱚᱰᱮ ᱦᱮᱡ ᱠᱟᱛᱮ ᱠᱚ ᱠᱚᱭ ᱡᱚᱝᱟ, ᱩᱱᱠᱩᱣᱟᱜ ᱠᱚᱭ ᱡᱚᱝ ᱫᱚ ᱟᱢ ᱟᱸᱡᱚᱢ ᱦᱩᱭᱩᱜ ᱛᱟᱢᱟ᱾ இந்த இடத்திலே நீர் எப்பொழுதுமே வாழ வேண்டும். ᱟᱨ ᱟᱢ ᱫᱚ ᱡᱟᱣ ᱵᱮᱞᱮ ᱱᱚᱰᱮ ᱫᱚ ᱟᱨ ᱛᱟᱦᱮᱱᱟ ᱠᱟᱱ ᱛᱟᱦᱮᱱ ᱢᱟ᱾ ஜெபத்தை இறைவன் கேட்கிறார். ᱟᱨ ᱪᱮᱫᱟᱜ ᱡᱮ ᱯᱨᱚᱵᱷᱩ ᱫᱚ ᱟᱵᱚᱣᱟᱜ ᱠᱚᱭ ᱡᱚᱝ ᱫᱚ ᱟᱸᱡᱚᱢᱮᱫ ᱠᱟᱱᱟᱭ᱾ உங்களுடைய ஜெபத்தையும் இறைவன் கேட்கிறார். ᱟᱨ ᱟᱯᱮᱭᱟᱜ ᱠᱚᱭ ᱡᱚᱝ ᱯᱨᱚᱵᱷᱩ ᱫᱚ ᱟᱸᱡᱚᱢᱮᱫ ᱠᱟᱱᱟᱭ᱾ ஹல்லேலூயா. ᱦᱟᱞᱮᱞᱩᱭᱟ᱾ ஹல்லேலூயா. ᱦᱟᱞᱮᱞᱩᱭᱟ᱾ ஆம், நீங்களும் இந்த இடத்திலே இப்பொழுது கூடி வந்து இந்த இடத்தை பிரதிஷ்டை செய்திருக்கின்றோம். ᱟᱨ ᱟᱵᱚ ᱡᱚᱛᱚ ᱦᱚᱲ ᱡᱟᱨᱣᱟ ᱠᱟᱛᱮ ᱱᱚᱣᱟ ᱴᱷᱟᱹᱭ ᱨᱮ ᱱᱚᱣᱟ ᱜᱤᱨᱡᱟ ᱚᱲᱟᱜ ᱯᱨᱚᱵᱷᱩ ᱛᱤ ᱨᱮᱵᱚᱱ ᱡᱤᱢᱟᱹ ᱟᱠᱟᱫ ᱵᱚᱱᱟ᱾ ஆயர்களாக நாங்கள் வெறும் ரிப்பனை கட்டினோம். ᱟᱨ ᱯᱟᱥᱮᱡ ᱛᱤᱱᱟᱹᱜ ᱟᱵᱚ ᱯᱟᱫᱽᱨᱤ ᱠᱚ ᱢᱮᱱᱟᱜ ᱠᱚᱣᱟ, ᱚᱱᱟ ᱨᱤᱵᱤᱱ ᱠᱚ ᱠᱟᱴᱟᱣ ᱠᱮᱫᱟ ᱠᱚ᱾ ஆனால் அது முக்கியம் அல்ல. ᱢᱮᱱᱠᱷᱟᱱ ᱚᱱᱟ ᱜᱮ ᱡᱟᱹᱨᱩᱲᱟ ᱫᱚ ᱵᱚᱞᱮ ᱵᱟᱝ ᱠᱟᱱᱟ᱾ யார் ரிப்பன் கட் செய்கிறார்கள் முக்கியம் அல்ல, யார் கதவை திறக்கிறார்கள் என்று முக்கியம் அல்ல. ᱟᱨ ᱚᱠᱚᱭ ᱠᱚ ᱚᱱᱟ ᱨᱤᱵᱤᱱ ᱠᱚ ᱠᱟᱯᱪᱤ ᱫᱟ, ᱚᱠᱚᱭ ᱫᱚ ᱜᱮᱴ ᱠᱚ ᱡᱷᱤᱡ ᱫᱟ, ᱚᱱᱟ ᱨᱮᱭᱟᱜ ᱟᱥᱚᱞ ᱢᱚᱛᱞᱚᱵ ᱫᱚ ᱵᱟᱝ ᱠᱟᱱᱟ᱾ இறைவன் இந்த இடத்துல இருக்கிறார், அதுதான் முக்கியம். ᱯᱨᱚᱵᱷᱩ ᱡᱤᱥᱩ ᱢᱟᱥᱤ ᱫᱚ, ᱤᱥᱚᱨ ᱫᱚ ᱱᱚᱰᱮ ᱜᱮ ᱟᱵᱚ ᱥᱟᱶ இறைவனுடைய ᱫᱟᱲᱮᱭᱟᱜᱼᱟ, ᱚᱱᱟᱜᱮ ᱟᱹᱰᱤ ᱟᱥᱚᱞᱚᱜ ᱠᱟᱱᱟ᱾ இறைவனுடைய பிரசன்னம் இந்த இடத்துல இருக்கிறது, அதுதான் முக்கியம். ᱯᱨᱚᱵᱷᱩᱣᱟᱜ ᱢᱟᱹᱦᱤᱢᱟ ᱫᱚ ᱱᱚᱰᱮ ᱜᱮ ᱢᱮᱱᱟᱜᱼᱟ, ᱚᱱᱟ ᱤᱭᱟᱹᱛᱮ ᱱᱚᱣᱟ ᱟᱴᱠᱟᱨ ᱦᱩᱭᱩᱜᱼᱟ᱾ யாருடைய தனிப்பட்ட பேர் இங்க முக்கியம் கிடையாது. இறைவனுடைய நாமம் மகிமைப்படுத்த வேண்டும். ᱟᱨ ᱪᱤᱞᱤ ᱢᱮᱱᱟᱭᱟ ᱥᱮ ᱪᱤᱞᱤ ᱵᱟᱹᱱᱩᱜ ᱠᱚᱣᱟ ᱢᱮᱱᱛᱮ ᱡᱟᱦᱟᱱᱟᱜ ᱢᱚᱛᱞᱚᱵ ᱫᱚ ᱵᱟᱹᱱᱩᱜᱼᱟ, ᱢᱮᱱᱠᱷᱟᱱ ᱤᱥᱥᱚᱨ ᱱᱚᱰᱮ ᱛᱟᱦᱮᱱᱟᱭᱟ᱾ ஹல்லேலூயா. ᱦᱟᱞᱮᱞᱩᱭᱟ᱾ ஹல்லேலூயா. ᱦᱟᱞᱮᱞᱩᱭᱟ᱾ கர்த்தர் பெரியவர். ᱪᱮᱫᱟᱜ ᱡᱮ ᱯᱨᱚᱵᱷᱩ ᱫᱚ ᱢᱟᱨᱟᱝ ᱜᱮᱭᱟ᱾ இந்த அருமையான நேரத்திலே நீங்கள் ஜெபித்த இந்த ஜெபத்தை இறைவன் கேட்டிருக்கிறார் என்று சொல்லி நீங்கள் விசுவாசியுங்கள். ᱱᱚᱣᱟ ᱜᱮ ᱟᱵᱚᱣᱟᱜ ᱡᱤᱭᱚᱱ ᱨᱮ ᱱᱚᱣᱟ ᱫᱟᱨᱟᱭ ᱛᱮ ᱵᱤᱥᱣᱟᱥ ᱦᱩᱭᱩᱜᱼᱟ, ᱯᱟᱹᱛᱭᱟᱹᱣ ᱦᱩᱭᱩᱜᱼᱟ᱾ ᱚᱠᱟᱴᱟᱜ ᱵᱚᱱ ᱠᱚᱭᱡᱚᱝ ᱟᱠᱟᱫ, ᱚᱱᱟ ᱠᱚᱭᱡᱚᱝ ᱫᱚ ᱯᱨᱚᱵᱷᱩ ᱟᱸᱡᱚᱢ ᱟᱠᱟᱫᱟ ᱢᱮᱱᱛᱮ᱾ ᱦᱟᱞᱮᱞᱩᱭᱟ᱾ ᱛᱟᱦᱞᱮ ᱛᱤ ᱛᱮ ᱠᱟᱛᱮ ᱯᱨᱚᱵᱷᱩ ᱵᱚᱱ ᱥᱟᱨᱦᱟᱣᱮᱭᱟ᱾ ᱟᱨ ᱱᱚᱣᱟ ᱠᱚᱭᱡᱚᱝ ᱫᱚ ᱯᱨᱚᱵᱷᱩ ᱟᱸᱡᱚᱢ ᱟᱠᱟᱫ ᱵᱚᱱᱟ᱾ இந்த இடத்திலே இறைவன் உங்களுடைய ஜெபத்தை கேட்டு சாலமன் செய்த ஜெபத்தையும் கேட்டார் என்று சொல்லி திருமறை கூறியிருக்கிறது. ᱵᱟᱭᱵᱮᱞ ᱨᱮ ᱱᱚᱝᱠᱟ ᱞᱮᱠᱟ ᱚᱞ ᱟᱠᱟᱱᱟ, ᱚᱠᱟᱴᱟᱜ ᱥᱟᱞᱚᱢᱚᱱ ᱚᱸᱰᱮ ᱠᱚᱭᱡᱚᱝ ᱟᱠᱟᱫ, ᱚᱱᱟ ᱫᱚ ᱯᱨᱚᱵᱷᱩ ᱟᱸᱡᱚᱢ ᱟᱠᱟᱫᱟ ᱢᱮᱱᱛᱮ᱾ இறைவன் சொல்லுகிறார், ᱯᱨᱚᱵᱷᱩ ᱢᱮᱛᱟ ᱵᱚᱱ ᱠᱟᱱᱟ, உங்களுடைய ஜெபத்தை நான் கேட்டேன். ᱟᱨ ᱟᱯᱮᱭᱟᱜ ᱠᱚᱭᱡᱚᱝ ᱤᱧ ᱟᱸᱡᱚᱢ ᱟᱠᱟᱫ᱾ இந்த இடத்தை நான் தெரிந்து கொண்டிருக்கின்றேன். ᱟᱨ ᱱᱚᱣᱟ ᱡᱟᱭᱜᱟ ᱫᱚ ᱤᱧ ᱵᱟᱪᱷᱟᱣ ᱟᱠᱟᱫᱟ᱾ நான் இந்த இடத்தை பரிசுத்தம் செய்கிறேன். ᱟᱨ ᱱᱚᱣᱟ ᱡᱟᱭᱜᱟ ᱫᱚ ᱤᱧ ᱥᱚᱱᱚᱛ ᱟᱠᱟᱫᱟ᱾ இந்த இடத்திலே நீங்கள் எப்போதெல்லாம் வந்து ஜெபிக்கிறீர்களோ, உங்களுடைய ஜெபத்தையும் நான் கேட்பேன். ᱟᱨ ᱡᱟᱦᱟᱸ ᱛᱤᱥ ᱱᱚᱣᱟ ᱴᱷᱟᱶ ᱨᱮ ᱟᱯᱮ ᱦᱮᱡ ᱠᱟᱛᱮ ᱯᱮ ᱠᱚᱭᱡᱚᱝᱟ, ᱟᱯᱮᱭᱟᱜ ᱠᱚᱭᱡᱚᱝ ᱤᱧ ᱫᱚ ᱟᱸᱡᱚᱢᱟᱹᱧ᱾ ஜெபத்தை கேட்கிற தேவன் ᱟᱨ ᱚᱠᱚᱭ ᱟᱵᱚᱨᱮᱱ ᱯᱨᱚᱵᱷᱩ ᱫᱚ ᱠᱚᱭᱡᱚᱝ ᱟᱸᱡᱚᱢᱤᱡ ᱠᱟᱱᱟᱭ᱾ உங்களிடத்திலிருந்து ஒரு சில காரியங்களை எதிர்பார்க்கின்றார். ᱟᱨ ᱟᱯᱮ ᱠᱚᱛᱮ, ᱢᱚᱛᱞᱚᱵ ᱟᱵᱚ ᱥᱮᱫ ᱠᱷᱚᱱ ᱯᱨᱚᱵᱷᱩ ᱫᱚ ᱢᱤᱫᱴᱮᱱ ᱩᱭᱦᱟᱹᱨ ᱨᱮᱜᱮ ᱢᱮᱱᱟᱭᱟ᱾ முதலாவது காரியத்தை இறைவன் எதிர்பார்க்கிறார் என்னவென்றால், எந்த விதமான பாவத்தை நீங்கள் செய்யக்கூடாது. ᱟᱵᱚ ᱥᱮᱫ ᱠᱷᱚᱱ ᱯᱨᱚᱵᱷᱩᱣᱟᱜ ᱩᱭᱦᱟᱹᱨ ᱫᱚ ᱱᱚᱣᱟ ᱠᱟᱱᱟ, ᱟᱵᱚ ᱫᱚ ᱡᱟᱦᱟᱱᱟᱜ ᱩᱱᱤ ᱵᱤᱨᱳᱫᱷ ᱨᱮ ᱟᱞᱚ ᱵᱚᱱ ᱠᱟᱹᱭᱟ᱾ என்னுடைய பிரசன்னம் இந்த இடத்திலே எப்பொழுதுமே நிலைத்திருக்க வேண்டும் என்றால், ᱟᱨ ᱤᱧᱟᱹᱜ ᱢᱟᱹᱦᱤᱢᱟ ᱫᱚ ᱱᱚᱣᱟ ᱴᱷᱟᱹᱭ ᱨᱮ ᱡᱟᱵᱞᱮ ᱛᱟᱦᱮᱱ ᱠᱟᱱ, ᱛᱟᱦᱮᱸ ᱞᱟᱹᱜᱤᱫ ᱟᱯᱮ ᱢᱮᱱᱡᱚᱝ ᱞᱮᱱᱠᱷᱟᱱ, நீங்கள் பரிசுத்தமாக இருக்க வேண்டும். ᱟᱨ ᱟᱯᱮ ᱫᱚ ᱥᱚᱱᱚᱛ ᱡᱤᱭᱚᱱ ᱠᱷᱮᱢᱟᱣ ᱦᱩᱭᱩᱜ ᱛᱟᱯᱮᱭᱟ᱾ பாவம் செய்யக்கூடாது. ᱟᱨ ᱟᱯᱮ ᱫᱚ ᱛᱤᱥ ᱦᱚᱸ ᱟᱞᱚ ᱯᱮ ᱠᱟᱹᱭᱟ᱾ யாருக்கும் எதுவும் கெடுதல் செய்யக்கூடாது. ᱟᱨ ᱮᱴᱟᱜ ᱦᱚᱲ ᱵᱤᱨᱳᱫᱷ ᱨᱮ ᱡᱟᱦᱟᱱᱟᱜ ᱟᱞᱚ ᱯᱮ ᱠᱟᱹᱢᱤᱭᱟ᱾ எந்த தவறான வழிக்கு நீங்கள் போகக்கூடாது. ᱟᱨ ᱡᱟᱦᱟᱱᱟᱜ ᱵᱟᱹᱲᱤᱡᱟᱜ ᱫᱚ ᱟᱞᱚ ᱯᱮ ᱠᱟᱹᱢᱤᱭᱟ᱾ எந்த சைத்தானுடைய காரியத்திற்கு நீங்கள் உங்களை ஒப்பு கொடுக்க கூடாது. ᱟᱨ ᱡᱟᱦᱟᱱᱟᱜ ᱥᱟᱭᱛᱟᱱᱟᱜ ᱯᱷᱚᱨ ᱯᱟᱸᱡᱤ ᱨᱮ ᱟᱞᱚᱯᱮ ᱡᱩᱲᱟᱣᱟ᱾ அப்பொழுது ᱟᱨ ᱚᱱᱟ ᱚᱠᱛᱮ ᱨᱮ நீங்கள் இணைந்து ஜெபிக்கிற போது ᱟᱨ ᱚᱱᱟ ᱚᱠᱛᱮ ᱨᱮ ᱟᱯᱮ ᱢᱤᱞᱟᱹᱣ ᱠᱟᱛᱮ ᱯᱮ ᱠᱚᱭ ᱞᱮᱱᱠᱷᱟᱱ இந்த ஆலயத்திலிருந்து என்னுடைய பிரசன்னம் போகாது. ᱟᱨ ᱯᱨᱚᱵᱷᱩ ᱢᱮᱱᱫᱟ, ᱱᱚᱣᱟ ᱴᱷᱟᱹᱭ ᱠᱷᱚᱱ ᱤᱧᱟᱹᱜ ᱢᱟᱹᱦᱤᱢᱟ ᱫᱚ ᱵᱟᱝ ᱞᱮᱸᱡᱮᱫᱚᱜᱼᱟ᱾ சாலமோனுக்கும் அதே தான் சொல்லுகின்றார். ᱟᱨ ᱥᱟᱞᱚᱢᱚᱱ ᱴᱷᱮᱱ ᱜᱮ ᱚᱱᱟ ᱜᱮ ᱯᱨᱚᱵᱷᱩ ᱢᱮᱱ ᱟᱠᱟᱫᱟ᱾ நீ உன்னுடைய வழிகளை காப்பாற்றிக் கொள்கின்ற போது ᱟᱨ ᱛᱤᱥ ᱟᱢ ᱫᱚ ᱟᱢᱟᱜ ᱥᱟᱹᱨᱤᱭᱟᱜ ᱦᱚᱨ ᱨᱮ ᱟᱢ ᱫᱚ ᱛᱟᱲᱟᱢᱟ᱾ சரியான வழியிலே நீ நடக்கின்ற போது ᱟᱨ ᱥᱟᱹᱨᱤᱭᱟᱜ ᱦᱚᱨ ᱨᱮᱢ ᱛᱟᱲᱟᱢ ᱞᱮᱱᱠᱷᱟᱱ நான் இந்த ஆலயத்திலே எப்பொழுதுமே பிரசன்னமாய் இருப்பேன். ᱤᱧ ᱫᱚ ᱡᱟᱣ ᱵᱤᱞᱮ ᱱᱚᱣᱟ ᱜᱤᱨᱡᱟ ᱚᱲᱟᱜ ᱨᱮᱧ ᱛᱟᱦᱮᱱᱟ ᱠᱟᱱ ᱛᱟᱦᱮᱱᱟ ᱢᱮᱱᱛᱮ ᱯᱨᱚᱵᱷᱩ ᱢᱮᱛᱟ ᱵᱚᱱ ᱢᱮᱱ ᱮᱫᱟᱭ᱾ கிறிஸ்துவுக்குள் பிரியமானவர்களே, ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ ᱛᱮ, உங்கள் தேவன் இந்த இடத்திலே இருக்க வேண்டும் என்று சொல்லுவதை நீங்கள் நிர்ணயிக்க வேண்டும். ᱟᱨ ᱯᱨᱚᱵᱷᱩ ᱫᱚ ᱱᱚᱣᱟ ᱴᱷᱟᱹᱭ ᱨᱮᱜᱮ ᱛᱟᱦᱮᱱᱟ ᱢᱮᱱᱛᱮ ᱟᱵᱚ ᱜᱮ ᱟᱴᱠᱟᱨ ᱦᱩᱭᱩᱜᱼᱟ᱾ ᱪᱤᱠᱟᱹᱛᱮ? நீங்கள் உங்களுடைய வாழ்க்கையிலே நன்றாக இறைவனுக்கு துதிகளும் ஸ்தோத்திரங்களும் ஒழுங்காக எடுத்துக் கொண்டு வருவீர்கள் என்றால் இந்த இடமானது உங்களுடைய ஜெபத்திலே இறைவன் கேட்பார். நீங்கள் ஜெபிக்கின்ற போதெல்லாம் இறைவன் உங்களுடைய ஜெபத்தை கேட்பார். ᱪᱤᱠᱟᱹᱛᱮ ᱚᱱᱟ ᱫᱚ ᱦᱩᱭ ᱫᱟᱲᱮᱭᱟᱜᱼᱟ? ᱛᱤᱥ ᱟᱵᱚ ᱫᱚ ᱥᱟᱹᱨᱤᱭᱟᱜ ᱨᱮ ᱛᱟᱦᱮᱱ ᱠᱟᱛᱮ ᱥᱟᱹᱨᱤ ᱢᱚᱱ ᱛᱮ ᱯᱨᱚᱵᱷᱩ ᱵᱚᱱ ᱥᱮᱣᱟᱭᱟ, ᱛᱚᱵᱮ ᱫᱚ ᱡᱟᱣ ᱵᱤᱞᱮ ᱯᱨᱚᱵᱷᱩ ᱫᱚ ᱱᱚᱰᱮ ᱜᱮ ᱛᱟᱦᱮᱱᱟ᱾ இந்த இடத்தை, ஜெபிக்கிற இடத்தை நீங்கள் உங்களுடைய வாழ்க்கையினால் சுத்தப்படுத்த வேண்டும். ᱟᱨ ᱱᱚᱣᱟ ᱴᱷᱟᱹᱭ ᱫᱚ ᱢᱚᱡᱽ ᱛᱮ ᱟᱸᱡᱚᱢ ᱯᱮ, ᱟᱨ ᱟᱵᱚᱣᱟᱜ ᱡᱤᱭᱚᱱ ᱦᱚᱛᱮᱛᱮ, ᱟᱵᱚᱣᱟᱜ ᱜᱚᱦᱟ ᱦᱚᱛᱮᱛᱮ ᱱᱚᱣᱟ ᱫᱚ ᱥᱟᱯᱷᱟ ᱞᱟᱹᱜᱤᱫ ᱵᱚᱱ ᱠᱩᱨᱩᱢᱩᱴᱩᱭ ᱛᱟᱵᱚᱱᱟ᱾ ஒரு ஒரு முறையும் நீங்கள் ஆலயத்திற்குள் வருகின்ற போது அதை சுத்தம் செய்வீர்கள். ᱟᱨ ᱢᱤᱢᱤᱫ ᱫᱷᱟᱣ ᱯᱟᱥᱮᱡ ᱱᱚᱰᱮ ᱡᱟᱨᱣᱟ ᱞᱮᱱᱠᱷᱟᱱ ᱱᱚᱣᱟ ᱚᱲᱟᱜ ᱯᱮ ᱥᱟᱯᱷᱟᱜᱼᱟ᱾ அந்த சுத்தத்தை செய்வதை காட்டிலும் உங்களுடைய வாழ்க்கை சுத்தமாக இருக்க வேண்டும் என்று சொல்லி இறைவன் எதிர்பார்க்கிறார். ᱟᱨ ᱱᱚᱣᱟ ᱜᱤᱨᱡᱟ ᱚᱲᱟᱜ ᱢᱟᱹᱭᱞᱟᱹ ᱢᱮᱱᱟᱜᱼᱟ, ᱚᱱᱟ ᱯᱮ ᱥᱟᱯᱷᱟᱭᱮᱫᱟ, ᱚᱱᱟ ᱠᱷᱚᱱ ᱵᱟᱹᱲᱛᱤ ᱟᱵᱚᱣᱟᱜ ᱢᱚᱱ ᱨᱮ ᱥᱟᱯᱷᱟ ᱛᱟᱦᱮᱸ ᱡᱟᱹᱨᱩᱲ ᱛᱟᱵᱚᱱᱟ᱾ கிறிஸ்துவுக்குள் பிரியமானவர்களே, ᱢᱟᱹᱥᱤ ᱨᱮ ᱫᱩᱞᱟᱹᱲᱤᱭᱟᱹ ᱵᱚᱭᱦᱟ ᱟᱨ உங்களுடைய வாழ்க்கையை இறைவனுக்கு என்று ஒப்பு கொடுங்கள். ᱟᱨ ᱟᱯᱮᱭᱟᱜ ᱡᱤᱭᱚᱱ ᱫᱚ ᱢᱟᱹᱥᱤ ᱞᱟᱹᱜᱤᱫ ᱟᱨ ᱡᱤᱣᱤ ᱫᱟᱲᱮ ᱢᱮᱱᱛᱮ ᱥᱟᱢᱟᱝ ᱯᱮ᱾ கடவுளுக்கு பிடிச்ச காரியங்களை உங்களுடைய வாழ்க்கையில நீங்கள் செய்யுங்கள். ᱟᱨ ᱚᱠᱟᱴᱟᱜ ᱯᱨᱚᱵᱷᱩ ᱟᱯᱮ ᱴᱷᱮᱱ ᱠᱩᱥᱤᱭᱟᱜ ᱠᱟᱱᱟ, ᱚᱱᱟ ᱜᱮ ᱠᱟᱹᱢᱤ ᱯᱮ᱾ அப்பொழுது தேவனுடைய மகிமையை நீங்கள் காண்பீர்கள். ᱟᱨ ᱚᱱᱟ ᱚᱠᱛᱮ ᱨᱮ ᱯᱨᱚᱵᱷᱩᱣᱟᱜ ᱢᱟᱹᱦᱤᱢᱟ ᱢᱚᱦᱤᱢᱟ ᱟᱯᱮ ᱯᱮ ᱧᱮᱞ ᱫᱟᱲᱮᱭᱟᱜᱼᱟ᱾ அதே தான் ஆண்டவராகிய இயேசு கிறிஸ்து சொல்லுகின்றார். ᱚᱱᱟᱜᱮ ᱯᱨᱚᱵᱷᱩ ᱫᱚ ᱢᱮᱛᱟ ᱵᱚᱱ ᱠᱟᱱᱟᱭ᱾ ஆலயத்திலே நான் எப்பொழுதுமே இருக்கிறேன். நீங்கள் என்னை தேடி வருகின்ற போது, என்னை கூப்பிடுகின்ற போது நான் செவி கொடுக்கிற தேவனாய் இருக்கிறேன். ᱪᱮᱫᱟᱜ ᱡᱮ ᱤᱧ ᱫᱚ ᱡᱟᱣᱞᱮ ᱱᱚᱰᱮ ᱜᱮ ᱢᱤᱱᱟᱹᱧᱟ, ᱛᱤᱥ ᱱᱚᱰᱮ ᱦᱮᱡ ᱠᱟᱛᱮ ᱯᱮ ᱠᱚᱭ ᱡᱚᱝᱟ ᱟᱨ ᱟᱯᱮᱭᱟᱜ ᱠᱚᱭ ᱡᱚᱝ ᱫᱚ ᱤᱧ ᱞᱩᱛᱩᱨ ᱛᱟᱯᱮᱭᱟ᱾ கிறிஸ்துக்குள் பிரியமானவர்களே, ᱢᱟᱥᱤ ᱨᱮ ᱫᱩᱞᱟᱹᱲᱤᱭᱟᱹ ᱟᱨ ᱵᱚᱭᱦᱟ இந்த ᱢᱤᱥᱨᱟ ᱠᱚ, ஆலயத்திலே இறைவன் பிரசன்னமாய் இருக்கிறார். ᱟᱨ ᱱᱚᱣᱟ ᱴᱷᱟᱹᱭ ᱨᱮ ᱯᱨᱚᱵᱷᱩ ᱫᱚ ᱢᱮᱱᱟᱭᱟ᱾ நீங்கள் ஜெபியுங்கள். ᱟᱨ ᱛᱚ ᱟᱯᱮ ᱫᱚ ᱠᱚᱭ ᱡᱚᱝ ᱯᱮ᱾ ஒழுங்காக உங்களுடைய வாழ்க்கையை நடத்திக் கொள்ளுங்கள். ᱟᱨ ᱟᱯᱮᱭᱟᱜ ᱡᱤᱭᱚᱱ ᱫᱚ ᱜᱚᱦᱟ ᱡᱤᱭᱚᱱ ᱠᱷᱮᱢᱟᱣ ᱯᱮ᱾ அப்பொழுது நீங்கள் ஜெபிக்கிற ஒரு ஒரு ஜெபத்துக்கும் இறைவன் பதில் கொடுப்பார். ᱟᱨ ᱚᱱᱟ ᱚᱠᱛᱮ ᱨᱮ ᱟᱯᱮ ᱜᱚᱦᱟ ᱡᱤᱭᱚᱱ ᱠᱷᱮᱢᱟᱣ ᱛᱩᱞᱩᱡ ᱯᱮ ᱠᱚᱭᱟ, ᱛᱚᱵᱮ ᱯᱨᱚᱵᱷᱩ ᱫᱚ ᱟᱸᱡᱚᱢᱟᱭ᱾ உங்களுடைய வாழ்க்கையிலே கஷ்டம் வருகின்ற போது, ᱟᱨ ᱛᱤᱥ ᱟᱯᱮᱭᱟᱜ ᱡᱤᱭᱚᱱ ᱨᱮ ᱫᱩᱠ ᱯᱮ ᱥᱮᱴᱮᱨᱚᱜᱼᱟ, நீங்கள் உங்களுடைய வாழ்க்கையிலே பிரச்சனைகளை சந்திக்கின்ற போது, ᱟᱨ ᱚᱠᱟ ᱜᱷᱟᱹᱲᱤᱡ ᱟᱱᱟᱴ ᱱᱚᱣᱟ ᱯᱚᱨᱮ ᱫᱚ ᱢᱩᱥᱠᱤᱞ ᱫᱚ ᱥᱮᱴᱮᱨᱚᱜᱼᱟ, வாழ்க்கையிலே எந்த விதமான பிரச்சனைகள், நோய்கள் வருகின்ற போது, நீங்கள் ஜெபிக்கின்ற போது, என்னுடைய வானத்தை திறந்து நான் எல்லா விதமான ஆசீர்வாதங்களை உங்களுக்கு கொடுக்கிறேன் என்று சொல்லி இறைவன் சொல்லியிருக்கிறார். ᱟᱨ ᱟᱨᱦᱚᱸ ᱛᱤᱥ ᱟᱵᱚ ᱫᱩᱠ ᱚᱠᱛᱚ ᱨᱮᱦᱚᱸ ᱟᱨ ᱟᱵᱚ ᱵᱚᱱ ᱠᱚᱭ ᱡᱚᱝᱟ ᱟᱨ ᱚᱞ ᱟᱠᱟᱱ ᱞᱮᱠᱟᱛᱮ ᱤᱧ ᱥᱮᱨᱢᱟ ᱫᱩᱣᱟᱹᱨ ᱡᱷᱤᱡ ᱠᱟᱛᱮ ᱤᱧ ᱵᱚᱨ ᱟᱯᱮᱭᱟ ᱢᱮᱱᱛᱮ ᱢᱮᱱ ᱟᱠᱟᱫᱟ᱾ நிச்சயமாக அவர் கொடுக்கிற தேவனாய் இருக்கிறார். ᱪᱮᱫᱟᱜ ᱡᱮ ᱟᱵᱚᱨᱮᱱ ᱯᱨᱚᱵᱷᱩ ᱡᱤᱥᱩ ᱢᱟᱥᱤ ᱫᱚ ᱮᱢᱚᱜᱤᱡ ᱠᱟᱱᱟᱭ᱾ கிறிஸ்துக்குள் பிரியமானவர்களே, ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, இந்த ஆலயமானது கடவுளால் உங்களுக்கு கொடுக்கப்பட்ட ஒரு இடம். ᱱᱚᱣᱟ ᱫᱚ ᱯᱨᱚᱵᱷᱩ ᱦᱚᱛᱮᱛᱮ ᱱᱚᱣᱟ ᱡᱟᱭᱜᱟ, ᱱᱚᱣᱟ ᱢᱚᱱᱫᱤᱨ ᱵᱚᱱ ᱧᱟᱢ ᱟᱠᱟᱫ᱾ இந்த இடத்தை நீங்கள் பாதுகாத்துக் கொள்ள வேண்டும். ᱟᱨ ᱱᱚᱣᱟ ᱡᱟᱭᱜᱟ ᱫᱚ ᱢᱚᱡᱽ ᱛᱮ ᱡᱚᱛᱚᱱ ᱞᱟᱹᱜᱤᱫ ᱠᱩᱨᱩᱢᱩᱴᱩ ᱛᱟᱵᱚᱱ ᱯᱮ᱾ இறைவன் இங்கே பிரசன்னமாய் இருக்கிறார் என்று சொல்லி உணர்ந்து, நீங்கள் இந்த இடத்தை எப்படி பராமரிக்க வேண்டும் என்று சொல்லி, நீங்கள் இந்த இடத்தை ஒழுங்காக பராமரிக்க வேண்டும். ᱱᱚᱣᱟ ᱜᱮ ᱟᱵᱚᱣᱟᱜ ᱡᱤᱭᱚᱱ ᱨᱮ ᱟᱴᱠᱟᱨ ᱦᱩᱭᱩᱜᱼᱟ᱾ ᱱᱚᱣᱟ ᱴᱷᱟᱹᱭ ᱨᱮ ᱯᱨᱚᱵᱷᱩ ᱫᱚ ᱫᱟᱵ ᱜᱟᱹᱰᱤ ᱟᱠᱟᱫ ᱢᱮᱱᱛᱮ ᱟᱴᱠᱟᱨ ᱛᱩᱞᱟᱹ ᱱᱚᱣᱟ ᱚᱲᱟᱜ ᱫᱚ ᱟᱯᱮ ᱯᱮ ᱡᱚᱛᱚᱱ ᱦᱩᱭᱩᱜ ᱛᱟᱯᱮᱭᱟ᱾ இது தேவனுடைய வீடு. ᱱᱚᱣᱟ ᱜᱮ ᱯᱨᱚᱵᱷᱩᱣᱟᱜ ᱚᱲᱟᱜ ᱠᱟᱱ ᱛᱟᱵᱚᱱᱟ᱾ இது உங்களுடைய வீடு. ᱟᱨ ᱚᱱᱟ ᱟᱵᱚᱣᱟᱜ ᱚᱲᱟᱜ ᱠᱟᱱ ᱛᱟᱵᱚᱱᱟ᱾ உங்களுடைய வீடை போல் தேவனுடைய வீட்டை நீங்கள் பராமரித்து பாதுகாத்துக் கொள்ள வேண்டும். ᱟᱵᱚᱣᱟᱜ ᱚᱲᱟᱜ ᱞᱮᱠᱟ ᱱᱚᱣᱟ ᱚᱲᱟᱜ ᱫᱚ ᱢᱚᱡᱽ ᱛᱮ ᱡᱚᱛᱚᱱ ᱞᱟᱹᱜᱤᱫ ᱟᱵᱚ ᱵᱚᱱ ᱠᱩᱨᱩᱢᱩᱴᱩ ᱦᱩᱭᱩᱜ ᱛᱟᱵᱚᱱᱟ᱾ அப்பொழுது தேவன் உங்களுக்கு அதிசயங்களை செய்து, இந்த இடத்திலே உங்களை இன்னுமாக ஒரு பெரிய சாட்சிகளாக அவர் உங்களை நிறுத்துவார். ᱛᱚᱵᱮ ᱤᱱᱟᱹᱜᱮ ᱯᱨᱚᱵᱷᱩ ᱫᱚ ᱟᱯᱮ ᱛᱟᱞᱟᱨᱮ ᱦᱟᱦᱟᱲᱟ ᱥᱚᱫᱚᱨᱟ᱾ ᱟᱨ ᱚᱱᱟ ᱦᱚᱛᱮᱛᱮ ᱟᱯᱮ ᱫᱚ ᱢᱤᱢᱤᱫ ᱯᱚᱨᱤᱵᱟᱨ ᱨᱮᱱ ᱠᱚ ᱱᱚᱣᱟ ᱡᱤᱨᱞᱤ ᱠᱟᱞᱤᱥᱤᱭᱟ ᱨᱮᱱ ᱯᱚᱨᱤᱵᱟᱨ ᱠᱚ ᱜᱚᱦᱟ ᱞᱮᱠᱟ ᱯᱮ ᱛᱤᱸᱜᱩ ᱫᱟᱲᱮᱭᱟᱜᱼᱟ᱾ இன்னுமாக அநேகர் கிறிஸ்துவை அறியாத பிள்ளைகள் இன்னுமாக இருக்கிறார்கள் சொல்லி உங்களுக்கு தெரியும். ᱯᱟᱥᱮ ᱟᱯᱮ ᱯᱮ ᱵᱟᱲᱟᱭ ᱜᱮᱭᱟ, ᱟᱨᱦᱚᱸ ᱟᱰᱮ ᱯᱟᱥᱮ ᱨᱮᱵᱚᱱ ᱧᱮᱞ ᱞᱮᱱᱠᱷᱟᱱ ᱟᱹᱰᱤ ᱩᱛᱟᱹᱨ ᱦᱚᱲ ᱠᱚ ᱱᱤᱛ ᱦᱟᱹᱵᱤᱡ ᱢᱟᱹᱥᱤ ᱠᱚ ᱵᱟᱠᱚ ᱟᱸᱜᱚᱪ ᱟᱠᱟᱫᱟ᱾ நீங்கள் ஒருவரும் இந்த இடத்திலே ஜெபித்து வெளியே செல்லுகின்ற போது நீங்கள் ஒருவரும் ஒரு மிஷனரியாக செல்ல வேண்டும். ᱟᱨ ᱛᱤᱥ ᱱᱚᱰᱮ ᱦᱮᱡ ᱠᱟᱛᱮ ᱟᱯᱮ ᱠᱚᱭ ᱡᱚᱝ ᱠᱟᱛᱮ ᱯᱮ ᱦᱩᱰᱩᱝᱚᱜ ᱠᱟᱱᱟ, ᱟᱵᱚ ᱢᱤᱢᱤᱫ ᱦᱚᱲ ᱢᱤᱫᱴᱮᱱ ᱢᱤᱥᱚᱱᱟᱨᱤ ᱞᱮᱠᱟ ᱟᱵᱚ ᱫᱚ ᱠᱟᱹᱢᱤ ᱦᱩᱭᱩᱜ ᱛᱟᱵᱚᱱᱟ᱾ நீங்கள் ஒருவரை போய் சந்தித்து அவர்களோடு கூட இந்த இயேசு கிறிஸ்துவுடைய மகிமையை நீங்கள் கூற வேண்டும். ᱟᱨ ᱥᱮᱱ ᱠᱟᱛᱮ ᱟᱨ ᱯᱨᱚᱵᱷᱩ ᱡᱤᱥᱩ ᱢᱟᱹᱥᱤ ᱵᱟᱵᱚᱫ ᱨᱮ ᱟᱨ ᱩᱱᱤ ᱜᱮ ᱥᱟᱹᱨᱤ ᱤᱥᱚᱨ ᱢᱮᱱᱛᱮ ᱞᱟᱹᱭ ᱞᱟᱹᱜᱤᱫ ᱟᱵᱚ ᱵᱚᱱ ᱥᱟᱯᱲᱟᱣ ᱦᱩᱭᱩᱜᱼᱟ᱾ நீங்கள் அத்தகைய மிஷனரி வாழ்க்கையை வாழ்கின்ற போது, உங்களுடைய வாழ்க்கையிலே நேர்மையாய் வாழ்கின்ற போது, அநேகர் இயேசு கிறிஸ்துவை ஏற்றுக்கொண்டு இந்த சபைக்கு வருவார்கள். ᱟᱨ ᱟᱯᱮ ᱫᱚ ᱱᱚᱣᱟ ᱜᱮ ᱟᱥᱚᱞ ᱠᱟᱱᱟ, ᱜᱚᱦᱟ ᱡᱤᱭᱚᱱ ᱨᱮ ᱠᱮᱢᱟ ᱛᱩᱞᱩᱡ ᱥᱟᱹᱨᱤᱭᱟᱹ ᱨᱮᱯᱮ ᱛᱟᱲᱟᱢ ᱞᱮᱱᱠᱷᱟᱱ, ᱛᱤᱥ ᱟᱯᱮ ᱥᱮᱱ ᱠᱟᱛᱮ ᱵᱷᱟᱹᱜᱤ ᱥᱚᱢᱵᱟᱫ ᱯᱮ ᱞᱟᱹᱭᱟ, ᱛᱚᱵᱮ ᱤᱱᱟᱹᱜᱮ ᱩᱱᱠᱩ ᱦᱚᱸ ᱚᱱᱟ ᱠᱟᱛᱷᱟ ᱠᱚ ᱟᱸᱡᱚᱢᱟ᱾ இயேசு கிறிஸ்து சொல்லுகிற வண்ணமாக, ᱯᱨᱚᱵᱷᱩ ᱢᱮᱱ ᱟᱠᱟᱫ ᱞᱮᱠᱟ, நீங்கள் ஒளியாக இருக்க வேண்டும். ᱟᱨ ᱟᱯᱮ ᱫᱚ ᱢᱤᱫᱴᱮᱱ ᱢᱟᱨᱥᱟᱞ ᱞᱮᱠᱟ ᱡᱩᱞᱩᱜ ᱦᱩᱭᱩᱜ ᱛᱟᱯᱮᱭᱟ᱾ மற்றவர்கள் இருளிலே வாழ்ந்து கொண்டிருக்கின்ற பிள்ளைகள், ᱟᱨ ᱪᱮᱫᱟᱜ ᱡᱮ ᱟᱭᱢᱟ ᱮᱴᱟᱜ ᱦᱚᱲ ᱫᱚ ᱧᱩᱛ ᱨᱮᱜᱮ ᱢᱮᱱᱟᱜ ᱠᱚᱣᱟ᱾ இயேசு கிறிஸ்து அறியாமல் இருக்கின்ற பிள்ளைகள், ᱟᱨ ᱩᱱᱠᱩ ᱫᱚ ᱡᱤᱥᱩ ᱢᱟᱹᱥᱤ ᱵᱟᱵᱚᱫ ᱨᱮ ᱵᱟᱠᱚ ᱵᱟᱲᱟᱭ ᱟᱠᱟᱫ᱾ இயேசு கிறிஸ்துவை அறியாத பிள்ளைகளுக்கு நீங்கள் ஒளியாக இந்த கிராமத்திலே வாழுகின்ற போது அவர்கள் இந்த ஒளிக்கு வர வேண்டும். ᱟᱨ ᱟᱯᱮ ᱫᱚ ᱢᱟᱨᱥᱟᱞ ᱞᱮᱠᱟ ᱡᱩᱞᱩᱜ ᱦᱩᱭᱩᱜ ᱛᱟᱯᱮᱭᱟ, ᱪᱮᱫᱟᱜ ᱡᱮ ᱟᱰᱮ ᱯᱟᱥᱮ ᱨᱮᱱ ᱠᱚᱫᱚ ᱧᱩᱛ ᱨᱮᱜᱮ ᱢᱮᱱᱟᱜ ᱠᱚᱣᱟ᱾ இன்னுமாக அநேகர் இந்த ஆலயத்திற்கு வந்து சேருகின்ற போது, இயேசு கிறிஸ்துவை ஏற்றுக்கொள்கின்ற போது, ᱟᱨ ᱛᱤᱱᱟᱹᱜ ᱦᱚᱲ ᱠᱚ ᱱᱚᱰᱮ ᱦᱮᱡ ᱠᱟᱛᱮ ᱱᱚᱣᱟ ᱜᱤᱨᱡᱟ ᱚᱲᱟᱜ ᱨᱮ ᱟᱨᱦᱚᱸ ᱢᱟᱹᱥᱤ ᱠᱚ ᱟᱸᱜᱚᱪᱟ, இயேசுவுடைய பிரசன்னத்தை தொடர்ந்து உணர்ந்து கொண்டே இருப்பீர்கள். ᱟᱨ ᱯᱟᱥᱮ ᱟᱯᱮ ᱦᱚᱸ ᱯᱨᱚᱵᱷᱩᱣᱟᱜ ᱫᱟᱲᱮ ᱡᱟᱣ ᱦᱤᱞᱳᱜ ᱟᱴᱠᱟᱨ ᱨᱮᱜᱮ ᱯᱮ ᱛᱟᱦᱮᱱᱟ᱾ ஆம், அத்தகைய ஒரு கிறிஸ்துவ வாழ்க்கையிலே நீங்கள் ஒருவரும் ஜீவிக்க வேண்டும். ᱟᱨ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱠᱟᱱᱟᱜ ᱢᱤᱫᱴᱮᱱ ᱢᱚᱡᱽ ᱜᱚᱦᱟ ᱡᱤᱭᱚᱱ ᱟᱵᱚ ᱫᱚ ᱠᱮᱢᱟᱣ ᱦᱩᱭᱩᱜ ᱛᱟᱵᱚᱱᱟ᱾ வேற இடங்களிலே ஒருவேளை கிறிஸ்தவர்களுக்கு இத்தகைய ஒரு இடம் இல்லை என்று சொல்லி நினைக்கின்ற போது, நீங்களும் அவர்களுக்கு எத்தகைய உதவி செய்ய வேண்டும் என்று சொல்லி செய்து, அந்த இடங்களிலே ஒரு மிஷனரிமார்கள், ஒரு மிஷனரி சபையாக அவர்களுக்கும் என்று நீங்கள் சபையை தொடங்க வேண்டும். ᱟᱨ ᱚᱠᱟ ᱚᱠᱟᱨᱮ ᱱᱤᱛ ᱦᱟᱹᱵᱤᱡ ᱠᱟᱞᱤᱥᱤᱭᱟ ᱵᱟᱝ ᱮᱦᱚᱵᱚᱜ ᱠᱟᱱᱟ, ᱚᱸᱰᱮ ᱦᱚᱸ ᱟᱯᱮ ᱥᱮᱱ ᱠᱟᱛᱮ ᱟᱨ ᱠᱚᱭ ᱡᱚᱱ ᱥᱟᱞᱟᱜ ᱛᱮ ᱦᱟᱸᱰᱮ ᱠᱟᱞᱤᱥᱤᱭᱟ ᱵᱮᱱᱟᱣ ᱟᱨ ᱩᱱᱠᱩ ᱞᱟᱹᱜᱤᱫ ᱜᱚᱲᱚ ᱜᱚᱯᱚᱲᱚ ᱦᱩᱭᱩᱜ ᱛᱟᱯᱮᱭᱟ᱾ உங்களுக்கு பெற்ற இந்த ஆசீர்வாதத்தை ᱟᱨ ᱚᱠᱟᱴᱟᱜ ᱵᱷᱚᱨ ᱵᱚᱱ ᱧᱟᱢ ᱟᱠᱟᱫᱟ, மற்றவர்களோடு கூட பகிர்ந்து கொள்ளுங்கள். ᱟᱨ ᱵᱚᱱ ᱥᱮᱱ ᱠᱟᱛᱮ ᱮᱴᱟᱜ ᱦᱚᱲ ᱴᱷᱮᱱ ᱞᱟᱹᱭ ᱡᱟᱹᱜᱤᱨᱟ᱾ அவர்களும் இந்த அன்பை புரிந்து கொள்ள வேண்டும். ᱟᱨ ᱩᱱᱠᱩ ᱢᱟᱥᱤᱭᱟ ᱫᱩᱞᱟᱹᱲ ᱫᱚ ᱪᱮᱫ ᱠᱟᱱᱟ ᱢᱮᱱᱛᱮ ᱟᱴᱠᱟᱨ ᱦᱩᱭᱩᱜ ᱛᱟᱠᱚᱣᱟ᱾ அவர்களும் உங்களுடைய மகிமையான இயேசு கிறிஸ்துவை அறிய வேண்டும். ᱟᱨ ᱩᱱᱠᱩ ᱚᱠᱟᱴᱟᱜ ᱟᱵᱚᱨᱮᱱ ᱟᱨ ᱡᱤᱥᱩ ᱢᱟᱥᱤ ᱵᱟᱵᱚᱫ ᱨᱮ ᱵᱟᱰᱟᱭ ᱦᱩᱭᱩᱜ ᱛᱟᱠᱚᱣᱟ᱾ அப்பொழுது ᱟᱨ ᱚᱱᱟ ᱚᱠᱛᱮ ᱨᱮ இன்னுமாக கர்த்தருடைய அதிசயங்களை நீங்கள் உங்களுடைய வாழ்க்கையிலே காண்பீர்கள். ᱟᱨ ᱱᱚᱣᱟ ᱟᱯᱮᱭᱟᱜ ᱡᱤᱭᱚᱱ ᱨᱮ, ᱢᱤᱢᱤᱫ ᱵᱮᱠᱛᱤ ᱡᱤᱭᱚᱱ ᱨᱮ ᱤᱥᱚᱨᱟᱜ ᱦᱟᱦᱟᱲᱟ ᱯᱮ ᱧᱮᱞ ᱫᱟᱲᱮᱭᱟᱜᱼᱟ᱾ ᱦᱟᱞᱮᱞᱩᱭᱟ᱾ ᱦᱟᱞᱮᱞᱩᱭᱟ᱾ கிறிஸ்துவுக்குள் பிரியமானவர்களே, ᱫᱩᱞᱟᱹᱲᱤᱭᱟᱹ ᱵᱚᱭᱦᱟ ᱢᱤᱥᱨᱟ ᱠᱚ, தொடர்ந்து நீங்கள் ஜெபியுங்கள். ᱢᱤᱫ ᱛᱟᱞᱟ ᱠᱚᱭ ᱡᱚᱝ ᱨᱮ ᱛᱟᱦᱮᱱ ᱯᱮ᱾ தொடர்ந்து உங்களுடைய வாழ்க்கையை இறைவனுக்கென்று ஒப்பு கொடுங்கள். ᱟᱨ ᱢᱤᱫ ᱛᱟᱞᱟ ᱟᱯᱮᱭᱟᱜ ᱡᱤᱭᱚᱱ ᱫᱚ ᱯᱨᱚᱵᱷᱩ ᱛᱤ ᱨᱮ ᱡᱤᱢᱢᱟᱹ ᱨᱮᱜᱮ ᱛᱟᱦᱮᱱ ᱯᱮ᱾ இந்த இடத்துல இருந்து கடவுளுடைய பிரசன்னம் போகாது. ᱟᱨ ᱪᱮᱫᱟᱜ ᱡᱮ ᱱᱚᱣᱟ ᱴᱷᱟᱹᱭ ᱫᱚ ᱢᱤᱫᱴᱮᱱ ᱤᱥᱚᱨᱟᱜ ᱢᱟᱹᱦᱤᱢᱟ ᱜᱮ ᱡᱟᱣ ᱜᱮ ᱛᱟᱦᱮᱱᱟ ᱠᱟᱱ ᱛᱟᱦᱮᱱᱟ᱾ ஜெபியுங்கள். ᱟᱨ ᱡᱟᱣ ᱜᱮ ᱠᱚᱭ ᱡᱚᱝ ᱯᱮ᱾ உங்களுக்காக, மற்றவர்களுக்காக, வேற பிள்ளைகளுக்காக நீங்கள் ஜெபியுங்கள். ᱟᱨ ᱟᱯᱮ ᱞᱟᱹᱜᱤᱫ, ᱟᱨ ᱟᱯᱮ ᱨᱮᱱ ᱠᱚ ᱵᱚᱥ ᱨᱮᱱ ᱠᱚ ᱞᱟᱹᱜᱤᱫ, ᱟᱨ ᱵᱟᱝ ᱛᱤᱱᱟᱹᱜ ᱟᱰᱮ ᱯᱟᱥᱮ ᱨᱮᱱ ᱠᱚ ᱢᱮᱱᱟᱜ ᱠᱚᱣᱟ, ᱩᱱᱠᱩ ᱧᱩᱛᱩᱢ ᱛᱮ ᱠᱚᱭ ᱡᱚᱝ ᱯᱮ᱾ அந்த ஜெபத்தை இறைவன் கேட்கிறார். ᱪᱮᱫᱟᱜ ᱡᱮ ᱚᱱᱠᱟᱱᱟᱜ ᱠᱚᱭ ᱡᱚᱝ ᱫᱚ ᱯᱨᱚᱵᱷᱩ ᱫᱚ ᱟᱸᱡᱚᱢᱟᱭ᱾ அவ்வாறாக தொடர்ந்து நீங்கள் ஜெபியுங்கள், எங்களுக்காக ஜெபியுங்கள், நாங்களும் உங்களுக்காக ஜெபிக்கின்றோம். ᱟᱨ ᱚᱱᱠᱟ ᱜᱮ ᱟᱯᱮ ᱦᱚᱸ ᱟᱞᱮ ᱞᱟᱹᱜᱤᱫ ᱠᱚᱭ ᱡᱚᱝ ᱯᱮ, ᱟᱨ ᱟᱞᱮ ᱦᱚᱸ ᱟᱯᱮ ᱞᱟᱹᱜᱤᱫ ᱞᱮ ᱠᱚᱭ ᱡᱚᱝ ᱯᱮᱭᱟ᱾ கர்த்தர் உங்களை ஆசீர்வதிப்பார். ᱡᱟᱹᱨᱩᱲ ᱯᱨᱚᱵᱷᱩ ᱡᱤᱥᱩ ᱢᱟᱥᱤ ᱫᱚ ᱵᱟᱹᱲᱛᱤ ᱵᱚᱨ ᱟᱯᱮ ᱢᱟ᱾ ஜெபம் செய்வோம். ᱠᱚᱭ ᱡᱚᱝ ᱟᱵᱚᱱ᱾ நல்ல பிதாவே, ᱥᱚᱱᱚᱛ ᱤᱥᱚᱨ ᱵᱟᱵᱟ, இந்த அருமையான மதிய நேரத்திலே ᱟᱨ ᱱᱚᱣᱟ ᱛᱤᱠᱤᱱ ᱵᱮᱲᱟ ᱚᱠᱛᱮ ᱧᱩᱛᱩᱢ ᱛᱮ, இந்த இடத்திலே நாங்கள் கூடி வர முடியாத அந்த கிருபையை நீர் எங்களுக்கு கொடுக்கிறீர். ᱱᱚᱣᱟ ᱴᱷᱟᱹᱭ ᱨᱮ ᱦᱤᱡᱩᱜ ᱡᱟᱨᱣᱟ ᱞᱟᱹᱜᱤᱫ ᱱᱚᱝᱠᱟᱱᱟᱜ ᱢᱤᱫᱴᱮᱱ ᱚᱛ ᱚᱯᱥᱚᱨ ᱮᱢ ᱟᱠᱟᱫ ᱞᱮᱭᱟ, ᱚᱱᱟ ᱧᱩᱛᱩᱢ ᱛᱮᱞᱮ ᱥᱟᱨᱦᱟᱣ ᱢᱮ ᱠᱟᱱᱟ᱾ எங்கேயோ இருந்த எங்களுக்கு பிதாவே, ᱟᱨ ᱟᱞᱮ ᱫᱚ ᱯᱨᱚᱵᱷᱩ ᱟᱹᱰᱤ ᱥᱟᱺᱜᱤᱧ ᱨᱮᱞᱮ ᱛᱟᱦᱮᱸ ᱠᱟᱱᱟ ᱯᱨᱚᱵᱷᱩ᱾ உம்முடைய கிருபை நிமித்தம், உம்முடைய அன்பு நிமித்தம் நீர் எங்களை காப்பாற்றி வந்தீர். ᱟᱨ ᱥᱟᱹᱨᱤᱜᱮ ᱯᱨᱚᱵᱷᱩ, ᱟᱢᱟᱜ ᱫᱟᱭᱟ ᱟᱨ ᱟᱢᱟᱜ ᱫᱩᱞᱟᱹᱲ ᱛᱮᱞᱮ ᱟᱢ ᱫᱚ ᱵᱟᱧᱪᱟᱣ ᱟᱠᱟᱫ ᱞᱮᱭᱟ᱾ உம்முடைய பிள்ளைகளாக நீர் எங்களை ஏற்றுக்கொண்டு வந்தீர். ᱟᱨ ᱟᱢᱨᱮᱱ ᱜᱤᱫᱽᱨᱟᱹ ᱞᱮᱠᱟ ᱟᱢ ᱫᱚ ᱟᱛᱟᱝ ᱠᱮᱫ ᱞᱮᱭᱟ ᱯᱨᱚᱵᱷᱩ᱾ எங்களுடைய ஜெபங்களை கேட்டு இந்த இடத்தை நாங்கள் உம்மை ஆராதிக்கும்படியாக இந்த இடத்தை நீர் எங்களுக்கு ஸ்தாபித்து கொடுத்தீர். ᱟᱞᱮᱭᱟᱜ ᱠᱚᱭ ᱡᱚᱝ ᱟᱸᱡᱚᱢ ᱠᱟᱛᱮ ᱯᱨᱚᱵᱷᱩ, ᱱᱚᱝᱠᱟᱱᱟᱜ ᱢᱤᱫᱴᱮᱱ ᱢᱚᱡᱽ ᱚᱲᱟᱜ ᱡᱩᱛ ᱨᱮᱭᱟᱜ ᱟᱢ ᱜᱚᱲᱚ ᱟᱠᱟᱫ ᱞᱮᱭᱟ, ᱚᱱᱟ ᱧᱩᱛᱩᱢ ᱛᱮᱞᱮ ᱥᱟᱨᱦᱟᱣ ᱢᱮ᱾ பிதாவே, ᱯᱨᱚᱵᱷᱩ᱾ ஒருமனப்பட்டு நாங்கள் இப்பொழுது ஜெபிக்கிறோம். ᱢᱤᱫ ᱢᱚᱱ ᱛᱮᱞᱮ ᱯᱨᱚᱵᱷᱩ ᱞᱮ ᱠᱚᱭ ᱡᱚᱝ ᱠᱟᱱᱟ᱾ இந்த இடத்திலே உம்முடைய பிரசன்னம் எப்பொழுதுமே இருக்க வேண்டும். ᱟᱨ ᱟᱢᱟᱜ ᱢᱟᱹᱦᱤᱢᱟ ᱱᱚᱣᱟ ᱴᱷᱟᱹᱭ ᱨᱮ ᱛᱟᱦᱮᱱ ᱠᱟᱱ ᱛᱟᱦᱮᱱ ᱢᱟ ᱵᱚᱞᱮ᱾ இந்த இடத்தை நீர் பிரதிஷ்டை செய்யும். ᱟᱨ ᱱᱚᱣᱟ ᱡᱟᱭᱜᱟ ᱫᱚ ᱯᱨᱚᱵᱷᱩ ᱟᱢ ᱥᱚᱱᱚᱛ ᱦᱚᱪᱚ ᱢᱮ ᱯᱨᱚᱵᱷᱩ᱾ இந்த இடத்திலே வந்து போகிறவர்கள் பிதாவே ஆசீர்வதிக்கப்பட்ட பிள்ளைகளாக கடந்து செல்ல நீர் கிருபை தாரும். ᱟᱨ ᱱᱚᱣᱟ ᱜᱤᱨᱡᱟ ᱚᱲᱟᱜ ᱨᱮ ᱛᱤᱱᱟᱹᱜ ᱠᱚ ᱵᱚᱞᱚ ᱩᱰᱩᱠᱚᱜ ᱠᱟᱱᱟ ᱠᱚ ᱯᱨᱚᱵᱷᱩ, ᱟᱨ ᱩᱱᱠᱩ ᱫᱚ ᱟᱢᱟᱜ ᱵᱷᱚᱨ ᱟᱛᱟᱝ ᱠᱟᱛᱮ ᱱᱚᱰᱮ ᱠᱷᱚᱱ ᱩᱰᱩᱠ ᱞᱟᱹᱜᱤᱫ ᱜᱚᱲᱚ ᱟᱠᱚ ᱢᱮ᱾ இந்த இடத்திலே ஜெபிக்கிற பிள்ளைகளுடைய வாழ்க்கையிலே அற்புதங்களை கண்டு கொள்ளட்டும். ᱟᱨ ᱱᱚᱰᱮ ᱛᱤᱱᱟᱹᱜ ᱦᱚᱲ ᱠᱚ ᱦᱮᱡ ᱠᱟᱛᱮ ᱠᱚ ᱠᱚᱭ ᱡᱚᱝᱟ, ᱩᱱᱠᱩᱣᱟᱜ ᱡᱤᱭᱚᱱ ᱨᱮ ᱦᱟᱦᱟᱲᱟ ᱟᱢ ᱜᱮ ᱥᱚᱫᱚᱨ ᱢᱮ ᱵᱟᱲᱮ᱾ பெரிய அற்புதங்களை செய்யக்கூடிய தேவனாய் நீர் இருக்கிறீர். ᱪᱮᱫᱟᱜ ᱡᱮ ᱟᱢ ᱫᱚ ᱦᱟᱦᱟᱲᱟ ᱥᱚᱫᱚᱨᱤ ᱤᱥᱚᱨ ᱫᱚ ᱟᱞᱮ ᱥᱟᱶᱛᱮ ᱢᱮᱱᱟᱢᱟ ᱯᱨᱚᱵᱷᱩ᱾ அதற்காக உமக்கு ஸ்தோத்திரம் அப்பா. ᱟᱨ ᱚᱱᱟ ᱧᱩᱛᱩᱢ ᱛᱮᱞᱮ ᱥᱟᱨᱦᱟᱣ ᱢᱮ ᱠᱟᱱᱟᱞᱮ ᱯᱨᱚᱵᱷᱩ᱾ இந்த ஆலயத்தை நாங்கள் கட்டி எழுப்பும்படியான அந்த கிருபை, அதுவே ஒரு பெரிய அற்புதம் என்று சொல்லி நாங்கள் காணுகிறோம். ᱥᱟᱹᱨᱤᱜᱮ ᱱᱚᱣᱟ ᱜᱤᱨᱡᱟ ᱚᱲᱟᱜ ᱵᱮᱱᱟᱣ ᱫᱚ ᱟᱹᱰᱤ ᱢᱟᱨᱟᱝ ᱦᱟᱦᱟᱲᱟ ᱠᱟᱱᱟ ᱢᱮᱱᱛᱮᱞᱮ ᱟᱴᱠᱟᱨᱮ ᱠᱟᱱᱟ᱾ உமக்கு ஸ்தோத்திரம் அப்பா. ᱥᱟᱹᱨᱤᱜᱮ ᱥᱟᱨᱦᱟᱣ ᱢᱮ ᱠᱟᱱᱟᱞᱮ ᱯᱨᱚᱵᱷᱩ᱾ குறிப்பாக இந்த இடத்திலே பிதாவே அநேக மிஷனரிமார்கள் இந்த இடத்திலே வந்து பணிபுரிந்தார்கள். ᱥᱟᱹᱨᱤᱜᱮ ᱯᱨᱚᱵᱷᱩ, ᱱᱚᱣᱟ ᱴᱷᱟᱹᱭ ᱨᱮᱫᱚ ᱟᱨ ᱟᱭᱢᱟ ᱫᱟᱫᱟ ᱛᱟᱠᱚ ᱠᱚ ᱢᱤᱥᱚᱱᱟᱨᱤ ᱠᱚ ᱠᱟᱹᱢᱤ ᱟᱠᱟᱫ ᱯᱨᱚᱵᱷᱩ᱾ அவருடைய பணியின் நிமித்தம் அநேகர் உம்மை ஏற்றுக்கொண்டிருக்கிறார்கள். ᱥᱟᱹᱨᱤᱜᱮ ᱩᱱᱠᱩᱣᱟᱜ ᱠᱟᱹᱢᱤ ᱦᱚᱛᱮᱛᱮ ᱟᱹᱰᱤ ᱩᱛᱟᱹᱨ ᱦᱚᱲ ᱠᱚ ᱟᱢᱟᱜ ᱧᱩᱛᱩᱢ ᱠᱚ ᱵᱟᱲᱟᱭ ᱩᱨᱩᱢ ᱟᱠᱟᱫ ᱯᱨᱚᱵᱷᱩ᱾ அந்த மிஷனரிமார்களுடைய பணிகளை நீர் ஆசீர்வதித்தீர். ᱟᱨ ᱥᱟᱹᱨᱤᱜᱮ ᱩᱱᱠᱩᱣᱟᱜ ᱠᱟᱹᱢᱤ ᱦᱚᱛᱮᱛᱮ ᱟᱢ ᱫᱚ ᱵᱷᱚᱨ ᱟᱠᱟᱫ ᱠᱚᱣᱟᱢ ᱯᱨᱚᱵᱷᱩ᱾ அந்த மிஷனரிமார்களை தொடர்ந்து நீர் ஆசீர்வதியும் அப்பா. ᱟᱨ ᱱᱤᱛ ᱟᱞᱮ ᱯᱨᱚᱵᱷᱩ ᱞᱮ ᱠᱚᱭ ᱡᱚᱝ ᱠᱟᱱᱟ, ᱢᱤᱢᱤᱫ ᱢᱤᱥᱚᱱᱟᱨᱤ ᱫᱟᱫᱟ ᱛᱟᱠᱚ ᱵᱟᱹᱲᱛᱤ ᱟᱢ ᱜᱮ ᱵᱷᱚᱨ ᱟᱠᱚ ᱢᱮ᱾ அவருடைய குடும்பங்களை நீர் ஆசீர்வதியும். ᱟᱨ ᱩᱱᱠᱩᱣᱟᱜ ᱜᱷᱟᱨᱚᱸᱡᱽ ᱨᱮᱜᱮ ᱯᱨᱚᱵᱷᱩ ᱟᱢ ᱛᱟᱦᱮᱱ ᱠᱟᱱ ᱛᱟᱦᱮᱱ ᱢᱮ᱾ அவருடைய தேவைகளை நீர் சந்தியும். ᱪᱮᱫ ᱞᱮᱠᱟᱱᱟᱜ ᱡᱟᱹᱨᱩᱲ ᱨᱮᱜᱮ ᱢᱮᱱᱟᱜ ᱠᱚᱣᱟ, ᱟᱢ ᱜᱮ ᱵᱟᱹᱲᱛᱤ ᱵᱷᱚᱨ ᱟᱠᱚ ᱢᱮ᱾ இப்பொழுதும் இந்த இடத்திலே தங்கி பிதாவே மிஷனரி பயணங்களை ஊழியங்களை செய்து கொண்டிருக்கின்ற அந்த மிஷனரிகளும் அந்த குடும்பங்களையும் நீர் ஆசீர்வதியும். ᱟᱨ ᱱᱤᱛ ᱦᱚᱸ ᱯᱨᱚᱵᱷᱩ ᱱᱚᱰᱮ ᱛᱟᱦᱮᱱ ᱠᱟᱛᱮ ᱱᱚᱣᱟ ᱮᱨᱤᱭᱟ ᱨᱮ ᱟᱨ ᱚᱠᱚᱭ ᱫᱟᱫᱟ ᱛᱟᱹᱠᱤᱱ ᱠᱟᱹᱢᱤ ᱠᱟᱱᱟ, ᱟᱨ ᱩᱱᱠᱤᱱ ᱦᱚᱸ ᱵᱟᱹᱲᱛᱤ ᱟᱢ ᱜᱮ ᱵᱷᱚᱨ ᱟᱹᱠᱤᱱ ᱢᱮ᱾ அவருடைய தேவைகளை நீர் சந்தியும் அப்பா. ᱟᱨ ᱚᱠᱟᱴᱟᱜ ᱟᱠᱚᱣᱟᱜ ᱚᱲᱟᱜ ᱨᱮ ᱡᱟᱦᱟᱱᱟᱜ ᱚᱛᱩᱞ ᱚᱱᱟ ᱟᱞᱚ ᱦᱩᱭᱩᱜ ᱢᱟ ᱵᱟᱲᱮ ᱯᱨᱚᱵᱷᱩ᱾ குறிப்பாக பிதாவே FMBB யை நடத்தி கொண்டு இயங்கிக் கொண்டு வருகின்ற பிள்ளைகளை அனைவரும் நீர் ஆசீர்வதியும். ᱟᱨ ᱵᱟᱝ ᱛᱤᱱᱟᱹᱜ ᱫᱟᱫᱟ ᱛᱟᱠᱚ ᱯᱨᱚᱵᱷᱩ ᱱᱚᱣᱟ ᱟᱹᱭᱩᱨᱤ ᱠᱚ ᱢᱮᱱᱟᱜ ᱠᱚᱣᱟ ᱥᱚᱝᱥᱛᱷᱟ ᱨᱮ, ᱟᱨ ᱩᱱᱠᱩ ᱢᱤᱢᱤᱫ ᱦᱚᱲ ᱵᱟᱹᱲᱛᱤ ᱜᱮ ᱯᱨᱚᱵᱷᱩ ᱟᱢ ᱜᱮ ᱵᱷᱚᱨ ᱟᱠᱚ ᱢᱮ᱾ பிதாவே, மிஷனரிமார்கள் கடந்து சென்று மிகவும் கடினமான காலத்திலே, கடினமான நேரத்திலே, பிரச்சனைகள் ஊடாக, கஷ்டத்தின் ஊடாக உம்முடைய நாமத்தை மற்றவர்களோடு கூட பகிர்ந்து கொள்ள வேண்டும் என்று சொல்லி பணிபுரிகிற அவர்களையும் நீர் ஆசீர்வதியும். ᱥᱟᱹᱨᱤᱜᱮ ᱯᱨᱚᱵᱷᱩ, ᱛᱮᱦᱮᱧ ᱢᱤᱥᱚᱱᱟᱨᱤ ᱫᱟᱫᱟ ᱛᱟᱠᱚ ᱫᱚ ᱟᱭᱢᱟ ᱞᱮᱠᱟᱱᱟᱜ ᱵᱩᱨᱩ ᱨᱮ, ᱵᱤᱨ ᱨᱮ, ᱟᱨ ᱢᱤᱫ ᱥᱤᱧ ᱠᱮ ᱧᱤᱫᱟᱹ ᱯᱨᱚᱵᱷᱩ, ᱟᱭᱢᱟ ᱞᱮᱠᱟᱱᱟᱜ ᱢᱩᱥᱠᱤᱞ ᱨᱮ ᱥᱮᱱ ᱠᱟᱛᱮ ᱟᱢᱟᱜ ᱵᱷᱟᱹᱜᱤ ᱥᱚᱢᱵᱟᱫ ᱠᱚ ᱯᱨᱚᱪᱟᱨ ᱠᱟᱱᱟ, ᱟᱨ ᱩᱱᱠᱩ ᱥᱟᱶ ᱛᱮᱜᱮ ᱟᱢ ᱜᱮ ᱛᱟᱦᱮᱱ ᱢᱮ ᱵᱟᱲᱮ᱾ அருமையான நேரத்துக்காக உமக்கு நன்றி அப்பா. ᱱᱚᱣᱟ ᱢᱚᱡᱽ ᱥᱚᱨᱚᱥ ᱚᱠᱛᱮ ᱧᱩᱛᱩᱢ ᱛᱮᱞᱮ ᱥᱟᱨᱦᱟᱣ ᱢᱮ ᱠᱟᱱᱟ᱾ தொடர்ந்து இங்கே அமர்ந்திருக்கின்ற இந்த பிதாவே விசுவாசிகளை நீர் ஆசீர்வதியும். ᱟᱨ ᱵᱤᱥᱮᱥ ᱠᱟᱛᱮ ᱱᱚᱰᱮ ᱛᱤᱱᱟᱹᱜ ᱵᱚᱭᱦᱟ ᱢᱤᱥᱨᱟ ᱠᱚ ᱤᱠᱩᱲᱩᱢ ᱟᱠᱟᱱ ᱩᱱᱠᱩ ᱵᱟᱲᱜᱮ விசுவாசியின் குடும்பங்களை நீர் ஆசீர்வதியும். ᱟᱨ ᱩᱱᱠᱩ ᱯᱚᱨᱤᱵᱟᱨ ᱡᱤᱭᱚᱱ ᱯᱨᱚᱵᱷᱩ ᱟᱢ ᱜᱮ ᱵᱷᱚᱨ ᱟᱠᱚ ᱢᱮ᱾ அவருடைய தேவைகளை தொடர்ந்து நீர் சந்தியும். ᱟᱨ ᱩᱱᱠᱩᱣᱟᱜ ᱡᱟᱹᱨᱩᱲ ᱠᱚ ᱯᱨᱚᱵᱷᱩ ᱟᱢ ᱜᱮ ᱟᱢ ᱠᱩᱞᱟᱹᱣ ᱟᱱᱴᱟᱣ ᱛᱟᱠᱚ ᱢᱮ᱾ கஷ்டத்திலும் பிரச்சனைகளிலும் இருக்கிறவர்களுக்கு, ᱟᱨ ᱛᱤᱱᱟᱹᱜ ᱠᱚ ᱫᱩᱠ ᱨᱮ ᱢᱩᱥᱠᱤᱞ ᱨᱮᱠᱚ ᱢᱮᱱᱟᱜ ᱠᱚᱣᱟ ᱤᱥᱚᱨ ᱵᱟᱵᱟ᱾ சுகவீனமாக இருக்கிறவர்களை, ᱟᱨ ᱟᱨᱦᱚᱸ ᱛᱤᱱᱟᱹᱜ ᱠᱚ ᱵᱚᱞᱮ ᱫᱩᱠ, ᱨᱩᱣᱟᱹ ᱨᱮ ᱢᱮᱱᱟᱜ ᱠᱚᱣᱟ᱾ இரக்கமாய் கண்ணோக்கி பார்த்து, ᱟᱨ ᱟᱢᱟᱜ ᱫᱟᱭᱟ ᱥᱚᱫᱚᱨ ᱠᱚ ᱢᱮ ᱵᱟᱲᱮ᱾ இந்த பிள்ளைகளை நீர் ஆசீர்வதித்து நல்ல சுகத்தையும் பலத்தையும் நீர் தாரும். ᱟᱨ ᱛᱤᱱᱟᱹᱜ ᱠᱚ ᱨᱩᱣᱟᱹ ᱨᱮ ᱢᱮᱱᱟᱜ ᱠᱚᱣᱟ ᱩᱱᱠᱩ ᱞᱟᱹᱜᱤᱫ ᱟᱢ ᱡᱚᱴᱮᱫ ᱵᱩᱜᱤ ᱠᱚ ᱢᱮ ᱵᱟᱲᱮ᱾ இந்த கிராமத்திலே வாழ்ந்து கொண்டிருக்கின்ற உம்மை அறியாத பிள்ளைகளையும் நீர் ஆசீர்வதியும் அப்பா. ᱟᱨ ᱜᱟᱹᱪᱟᱹᱨᱤᱭᱟᱹ ᱟᱛᱳ ᱨᱮ ᱛᱤᱱᱟᱹᱜ ᱟᱨᱦᱚᱸ ᱱᱤᱛ ᱦᱟᱹᱵᱤᱡ ᱟᱢᱟᱜ ᱧᱩᱛᱩᱢ ᱵᱟᱠᱚ ᱵᱟᱲᱟᱭ ᱟᱠᱟᱫ, ᱟᱨ ᱩᱱᱠᱩ ᱞᱟᱹᱜᱤᱫ ᱞᱮ ᱠᱷᱚᱡᱚᱜ ᱠᱟᱱᱟ ᱤᱥᱚᱨ ᱵᱟᱵᱟ᱾ கூடிய சீக்கிரத்திலே அவர்களும் உம்முடைய நாமத்தை தெரிந்து கொண்டு இந்த இடத்திலே வந்து ஆராதிக்க நீர் வழியை காட்டும். ᱥᱟᱹᱨᱤᱜᱮ ᱯᱨᱚᱵᱷᱩ, ᱩᱱᱠᱩ ᱟᱢᱟᱜ ᱧᱩᱛᱩᱢ ᱟᱸᱜᱚᱪ ᱛᱩᱞᱩᱡ ᱤᱥᱚᱨ ᱵᱟᱵᱟ ᱱᱚᱣᱟ ᱥᱚᱱᱚᱛ ᱨᱮ ᱦᱮᱡ ᱠᱟᱛᱮ ᱟᱢᱮ ᱥᱮᱵᱟᱣᱟᱢ ᱞᱟᱹᱜᱤᱫ ᱜᱚᱲᱚ ᱟᱠᱚ ᱢᱮ᱾ இந்த நேரத்துக்காக உமக்கு நன்றி அப்பா. ᱟᱨ ᱱᱚᱣᱟ ᱚᱠᱛᱮ ᱧᱩᱛᱩᱢ ᱛᱮᱞᱮ ᱥᱟᱨᱦᱟᱣ வழி நடத்தும், எங்களை ஆசீர்வதியும். ᱟᱨ ᱢᱤᱫ ᱛᱟᱞᱟ ᱟᱢ ᱜᱮ ᱟᱹᱭᱩᱨ ᱟᱞᱮ ᱢᱮ᱾ இயேசு கிறிஸ்துவின் இனிய நாமத்திலே மன்றாடுகிறோம். ᱟᱨ ᱯᱨᱚᱵᱷᱩ ᱡᱤᱥᱩ ᱢᱟᱹᱥᱤ ᱥᱚᱱᱚᱛ ᱧᱩᱛᱩᱢ ᱛᱮᱞᱮ ᱠᱷᱚᱡᱚᱜ ᱠᱟᱱᱟ᱾ ஆமென். ᱟᱢᱮᱱ, ᱟᱢᱮᱱ᱾ ᱦᱟᱞᱮᱞᱩᱭᱟ᱾ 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 ᱤᱥᱚᱨᱮ ᱥᱟᱨᱦᱟᱣ ᱢᱟ᱾ ᱱᱤᱭᱟᱹ ᱚᱠᱛᱮ ᱨᱮ ᱟᱵᱚᱨᱮᱱ ᱢᱟᱱᱚᱛᱟᱱ ᱯᱟᱫᱽᱨᱤ ᱥᱚᱛᱤᱥ ᱟᱹᱰᱤ ᱢᱚᱡᱽ ᱛᱮ ᱤᱥᱚᱨᱟᱜ ᱠᱟᱛᱷᱟ ᱛᱮ ᱩᱥᱠᱩᱨ ᱟᱠᱟᱫ ᱵᱚᱱᱟᱭ᱾ ᱛᱟᱦᱞᱮ ᱫᱟᱭᱟ ᱠᱟᱛᱮ ᱩᱱᱤ ᱫᱟᱫᱟ᱾ ᱟᱫᱚ ᱱᱤᱭᱟᱹ ᱚᱠᱛᱮ ᱱᱮᱦᱚᱨᱟᱭ ᱠᱟᱱᱟ ᱟᱵᱚᱨᱮᱱ ᱡᱳᱱᱟᱞ ᱥᱮᱠᱨᱮᱴᱟᱨᱤ ᱫᱟᱫᱟ, ᱯᱟᱞᱫᱟ ᱫᱟᱫᱟ, ᱢᱤᱫ ᱵᱟᱨ ᱩᱥᱠᱩᱨ ᱨᱮᱭᱟᱜ ᱠᱟᱛᱷᱟ ᱞᱟᱹᱭ᱾ ᱢᱟᱲᱟᱝ ᱨᱮ ᱤᱥᱚᱨ ᱵᱟᱵᱟᱧ ᱥᱟᱨᱦᱟᱣ ᱮᱫᱮ ᱠᱟᱱᱟ᱾ ᱟᱨ ᱛᱮᱦᱮᱧᱟᱜ ᱫᱤᱱ ᱫᱚ ᱟᱹᱰᱤ ᱟᱥᱚᱞ ᱫᱤᱱ ᱠᱟᱱᱟ᱾ ᱫᱟᱫᱟ ᱮᱱᱟᱱ ᱨᱮ ᱞᱟᱹᱭ ᱠᱮᱫ ᱞᱮᱠᱟ, ᱛᱮᱦᱮᱧᱟᱜ ᱫᱤᱱ ᱫᱚ ᱢᱤᱫᱴᱮᱱ historical day. This is the historical day. ᱢᱮᱛᱟᱜ ᱢᱮ ᱢᱤᱫᱴᱮᱱ ᱤᱛᱤᱦᱟᱥ ᱨᱮᱭᱟᱜ ᱫᱤᱱ ᱠᱟᱱᱟ᱾ ᱟᱨ ᱱᱚᱰᱮ ᱫᱚ ᱚᱠᱚᱭ ᱠᱚᱫᱚ ᱱᱚᱣᱟ ᱠᱚ ᱴᱚᱴᱷᱟ ᱨᱮ ᱟᱨ ᱥᱟᱱᱛᱟᱲ ᱯᱟᱨᱜᱟᱱᱟ ᱨᱮ ᱠᱚ ᱠᱟᱹᱢᱤ ᱠᱟᱱ ᱟᱹᱰᱤ ᱟᱭᱢᱟ ᱢᱤᱥᱚᱱᱟᱨᱤ ᱫᱟᱫᱟ ᱛᱟᱠᱚ ᱟᱫᱚ ᱱᱚᱰᱮ ᱦᱮᱡ ᱟᱠᱟᱱᱟ᱾ ᱟᱨ ᱤᱥᱚᱨ ᱨᱮᱱ ᱜᱩᱛᱤ ᱠᱚ, ᱤᱵᱷᱟᱱᱡᱮᱞᱤᱥᱴ ᱯᱟᱥᱴᱚᱨ ᱠᱚ ᱢᱮᱱᱟᱜ ᱠᱚᱣᱟ, ᱟᱨ ᱰᱷᱮᱨ ᱢᱩᱨᱵᱤ ᱠᱚ ᱢᱮᱱᱟᱜ ᱠᱚᱣᱟ, ᱟᱨ ᱱᱚᱰᱮ ᱢᱟᱱᱰᱤ ᱨᱮᱱ ᱠᱚ ᱥᱟᱶᱛᱮ ᱟᱰᱮ ᱯᱟᱥᱮ ᱨᱮᱱ ᱵᱤᱥᱣᱟᱥᱤ ᱠᱚ ᱢᱮᱱᱟᱜ ᱠᱚᱣᱟ᱾ ᱟᱫᱚ ᱵᱮᱝᱜᱟᱞᱳᱨ ᱠᱷᱚᱱ ᱯᱮᱲᱟ ᱠᱚ ᱦᱮᱡ ᱟᱠᱟᱱᱟ, ᱚᱸᱰᱮ ᱠᱷᱚᱱ ᱯᱟᱥᱴᱚᱨ ᱦᱮᱡ ᱟᱠᱟᱱᱟ᱾ ᱟᱫᱚ ᱚᱱᱠᱟ ᱞᱮᱠᱟᱛᱮ ᱟᱫᱚ ᱛᱮᱦᱮᱧᱟᱜ ᱫᱤᱱ ᱫᱚ ᱢᱤᱫᱴᱮᱱ ᱵᱤᱥᱮᱥ ᱫᱤᱱ ᱠᱟᱱ ᱛᱟᱵᱚᱱᱟ᱾ ᱟᱫᱚ ᱯᱨᱚᱵᱷᱩ ᱱᱚᱰᱮ ᱢᱮᱱᱟᱭᱟ᱾ ᱟᱫᱚ ᱯᱨᱚᱵᱷᱩ ᱢᱮᱱ ᱟᱠᱟᱫᱟᱭ, ᱱᱚᱣᱟ ᱫᱚ ᱤᱧᱟᱹᱜ ᱚᱲᱟᱜ ᱠᱟᱱᱟ᱾ ᱦᱮᱸ ᱥᱮ ᱵᱟᱝ? ᱢᱤᱫᱴᱮᱡ ᱠᱟᱹᱦᱱᱤ ᱵᱚᱱ ᱯᱟᱲᱦᱟᱣᱟ᱾ ᱱᱚᱰᱮ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱢᱟᱛᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 16 ᱦᱟᱹᱴᱤᱧ ᱟᱨ 18 ᱠᱟᱹᱞᱤ ᱨᱮ ᱱᱚᱝᱠᱟ ᱵᱚᱱ ᱯᱟᱲᱦᱟᱣ ᱮᱫᱟ, ᱢᱮᱛᱷᱤᱭᱩ 16:18, verse 18. Matthew chapter 16, verse 18. ᱟᱨ ᱤᱧ ᱦᱚᱸ ᱟᱢᱤᱧ ᱢᱮᱛᱟᱢ ᱠᱟᱱᱟ, ᱟᱢ ᱫᱚ ᱯᱟᱛᱨᱟᱥ ᱠᱟᱱᱟᱢ, ᱟᱨ ᱱᱚᱣᱟ ᱪᱟᱹᱴᱟᱹᱱᱤ ᱨᱮ ᱤᱧᱟᱹᱜ ᱠᱟᱹᱞᱤᱥᱤᱭᱟᱹᱧ ᱵᱮᱱᱟᱣᱟ, ᱟᱨ ᱯᱟᱛᱟᱞ ᱨᱮᱭᱟᱜ ᱫᱩᱣᱟᱹᱨ ᱠᱚᱫᱚ ᱚᱱᱟ ᱵᱟᱭ ᱞᱮᱴᱮᱡᱟ᱾ ᱟᱫᱚ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱤᱧᱟᱹᱜ ᱠᱟᱹᱞᱤᱥᱤᱭᱟᱹᱧ ᱵᱮᱱᱟᱣᱟ, this is my church. ᱱᱚᱣᱟ ᱫᱚ ᱤᱧᱟᱹᱜ ᱚᱲᱟᱜ ᱠᱟᱱᱟ᱾ ᱱᱚᱣᱟ ᱡᱤᱨᱞᱤ ᱜᱤᱨᱡᱟᱹ ᱚᱲᱟᱜ ᱤᱥᱚᱨ ᱵᱟᱵᱟ ᱟᱵᱚ ᱞᱟᱹᱜᱤᱫ ᱮᱢ ᱟᱠᱟᱣᱟᱫ ᱵᱚᱱᱟᱭ, ᱟᱭᱟᱜ ᱱᱤᱴ ᱟᱠᱟᱫ ᱞᱮᱠᱟ᱾ ᱟᱫᱚ ᱠᱚᱭᱡᱚᱝ ᱨᱮᱵᱚᱱ ᱛᱟᱦᱮᱸ ᱠᱟᱱᱟ, ᱜᱚᱦᱟ ᱵᱚᱱ ᱟᱸᱡᱚᱢ ᱠᱮᱫᱟ, ᱟᱭᱢᱟ ᱫᱟᱣ ᱵᱚᱱ ᱠᱚᱭᱡᱚᱝ ᱛᱩᱞᱩᱡ ᱵᱚᱱ ᱠᱩᱨᱩᱢᱩᱴᱩ ᱞᱮᱫᱟ, ᱢᱮᱱᱠᱷᱟᱱ ᱤᱥᱚᱨᱟᱜ ᱯᱚᱱᱛᱷᱟ ᱞᱮᱠᱟᱛᱮ ᱟᱨ ᱟᱵᱚ ᱞᱟᱹᱜᱤᱫ ᱤᱥᱚᱨ ᱵᱟᱵᱟ ᱫᱚ ᱚᱠᱛᱮ ᱱᱟᱹᱯᱤᱛ ᱨᱮ ᱱᱚᱣᱟ ᱜᱤᱨᱡᱟᱹ ᱚᱲᱟᱜ ᱮᱢ ᱟᱠᱟᱣᱟᱫ ᱵᱚᱱᱟᱭ᱾ ᱟᱨ ᱠᱚᱨᱱᱟᱴᱚᱠᱟ, ᱢᱮᱛᱟᱜ ᱢᱮ ᱵᱮᱝᱜᱟᱞᱳᱨ, ᱥᱮᱱᱴ ᱞᱩᱠᱥ ᱪᱟᱨᱪ ᱨᱮᱱ ᱦᱚᱸ ᱠᱚᱭᱡᱚᱝ ᱨᱮᱠᱚ ᱛᱟᱦᱮᱸ ᱠᱟᱱᱟ᱾ ᱚᱱᱠᱟ ᱞᱮᱠᱟᱛᱮ ᱱᱚᱣᱟ ᱚᱲᱟᱜ ᱥᱯᱚᱱᱥᱚᱨ ᱞᱟᱹᱜᱤᱫ ᱤᱥᱚᱨ ᱵᱟᱵᱟ ᱜᱚᱲᱚ ᱟᱠᱟᱫᱟᱭ᱾ ᱱᱚᱣᱟ ᱜᱤᱨᱡᱟᱹ ᱚᱲᱟᱜ ᱫᱚ, ᱱᱚᱣᱟ ᱠᱟᱹᱞᱤᱥᱤᱭᱟᱹ ᱫᱚ ᱯᱨᱚᱵᱷᱩᱣᱟᱜ ᱠᱟᱱᱟ᱾ ᱟᱢ ᱟᱨ ᱤᱧ ᱱᱚᱰᱮ ᱛᱤᱱᱟᱹᱜ ᱵᱚᱱ ᱦᱮᱡ ᱟᱠᱟᱱ, ᱟᱵᱚ ᱡᱚᱛᱚ ᱫᱚ ᱯᱨᱚᱵᱷᱩ ᱨᱮᱱ ᱠᱟᱱᱟ ᱵᱚᱱ᱾ இங்கு வந்திருக்கிற இந்த சபை கிறிஸ்துவினுடையது, கிறிஸ்துவினுடைய இரத்தத்தினாலே மீட்கப்பட்ட சபை. இங்கிலீஷ்ல சொல்லும்போது, ᱟᱝᱨᱮᱡᱤ ᱨᱮᱵᱚᱱ ᱨᱚᱲᱟ ᱪᱟᱨᱪ, CHURCH᱾ ᱚᱱᱟ CH ᱟᱨ ᱚᱱᱟ ᱛᱟᱞᱟᱨᱮ ᱱᱚᱝᱠᱟ ᱦᱤᱡᱩᱜ ᱠᱟᱱᱟ UR, ᱢᱚᱛᱞᱚᱵ ᱟᱢ ᱟᱨ ᱤᱧ, ᱟᱵᱚ, ᱟᱨᱦᱚᱸ ᱚᱱᱟ ᱢᱩᱪᱟᱹᱫ ᱨᱮ CH ᱦᱤᱡᱩᱜ ᱠᱟᱱᱟ᱾ ᱢᱚᱛᱞᱚᱵ CH ᱟᱨ ᱚᱱᱟ CH ᱢᱩᱪᱟᱹᱫ ᱨᱮ, ᱤᱱ ᱵᱤᱴᱣᱤᱱ, ᱚᱸᱰᱮ ᱫᱚ UR, நாம், நாம் எல்லாரும் கிறிஸ்துவினுடையவர்கள், கிறிஸ்துவினுடைய சரீரமாய் இருக்கிறோம். The universal church. ᱟᱫᱚ ᱛᱤᱱᱨᱮ ᱯᱟᱥᱴᱚᱨ ᱫᱚ ᱨᱚᱲᱮᱫ ᱛᱟᱦᱮᱸ ᱠᱟᱱᱟᱭ, ᱵᱚᱞᱮ ᱟᱵᱚ ᱫᱚ ᱢᱟᱥᱤ ᱡᱤᱥᱩ ᱨᱮ ᱢᱤᱫ ᱜᱮᱭᱟ ᱵᱚᱱ, ᱦᱮᱸ ᱥᱮ ᱵᱟᱝ? This is the universal church. ᱟᱵᱚ ᱛᱤᱱᱟᱹᱜ ᱢᱮᱱᱟᱜ ᱵᱚᱱᱟ, ᱡᱤᱥᱩ ᱢᱟᱥᱤ ᱨᱮᱱ ᱠᱟᱱᱟ ᱵᱚᱱ᱾ ᱟᱫᱚ ᱯᱨᱚᱵᱷᱩ ᱱᱚᱣᱟ ᱠᱟᱞᱤᱥᱤᱭᱟ ᱟᱨ ᱵᱟᱸᱫᱷᱟᱣ ᱠᱮᱫᱟ, ᱫᱟᱫᱟ ᱛᱟᱠᱚ, ᱢᱤᱥᱚᱱᱟᱨᱤ ᱠᱚ, ᱢᱚᱦᱟᱥᱚᱭ ᱠᱚ, ᱟᱨ ᱱᱚᱰᱮ ᱦᱮᱡ ᱮᱱᱟ, ᱟᱨ ᱵᱷᱟᱹᱜᱤ ᱥᱚᱢᱵᱟᱫ ᱠᱚ ᱯᱨᱚᱪᱟᱨ ᱠᱮᱫᱟ, ᱟᱨ ᱯᱨᱚᱵᱷᱩᱣᱟᱜ ᱠᱟᱞᱤᱥᱤᱭᱟ ᱵᱟᱸᱫᱷᱟᱣ ᱮᱱᱟ᱾ ᱟᱨ ᱱᱤᱛᱚᱜ ᱫᱚ ᱱᱚᱣᱟ ᱠᱟᱞᱤᱥᱤᱭᱟ ᱫᱚ ᱜᱤᱨᱡᱟᱹ ᱚᱲᱟᱜ ᱫᱚ ᱵᱮᱱᱟᱣ ᱨᱟᱠᱟᱵ ᱮᱱᱟ, ᱟᱨ ᱱᱚᱰᱮ ᱫᱚ ᱟᱹᱰᱤ ᱟᱹᱰᱤ ᱰᱷᱮᱨ ᱵᱚᱱ ᱦᱩᱭ ᱟᱠᱟᱱᱟ᱾ ᱟᱨ ᱱᱚᱰᱮ ᱢᱚᱛᱚ ᱜᱮ ᱫᱚ ᱵᱟᱝ, ᱟᱵᱚ ᱵᱚᱱ ᱟᱸᱡᱚᱢ ᱠᱮᱫᱟ ᱛᱟᱞᱯᱟᱦᱟᱲᱤ ᱟᱨ ᱟᱭᱢᱟ ᱠᱟᱞᱤᱥᱤᱭᱟ ᱟᱨ ᱱᱚᱣᱟ ᱟᱰᱮ ᱯᱟᱥᱮ ᱨᱮ ᱢᱮᱱᱟᱜ, ᱟᱵᱚ ᱡᱚᱛᱚ ᱫᱚ ᱡᱤᱥᱩ ᱢᱟᱹᱥᱤ ᱨᱮᱱ ᱠᱟᱱᱟ ᱵᱚᱱ᱾ ᱚᱱᱟ ᱤᱭᱟᱹᱛᱮ ᱟᱹᱰᱤ ᱢᱚᱡᱽ ᱠᱟᱛᱷᱟ ᱯᱟᱥᱴᱚᱨ ᱥᱮᱫ ᱠᱷᱚᱱ ᱵᱚᱱ ᱟᱸᱡᱚᱢ ᱠᱮᱫᱟ᱾ நம்முடைய போதகர் மூலமாக அறிந்து கொண்டோம், நாம் ஒவ்வொருவரும் பரிசுத்தமாக வாழ வேண்டும், சாட்சி உள்ள வாழ்க்கை வாழ வேண்டும். ᱢᱮᱛᱟᱜ ᱢᱮ, ᱟᱵᱚ ᱫᱚ ᱢᱤᱫᱴᱮᱱ ᱜᱚᱦᱟ ᱡᱤᱭᱚᱱ ᱠᱷᱮᱢᱟᱣ ᱡᱟᱹᱨᱩᱲᱟ, ᱥᱚᱱᱚᱛ ᱡᱤᱭᱚᱱ ᱠᱷᱮᱢᱟᱣ ᱡᱟᱹᱨᱩᱲᱟ᱾ ᱦᱟᱞᱮᱞᱩᱭᱟ᱾ ᱟᱵᱚ ᱫᱚ ᱟᱵᱚᱨᱮᱱ ᱫᱚᱵᱚᱱ ᱵᱟᱝ ᱠᱟᱱᱟ᱾ ᱟᱫᱚ ᱚᱱᱟᱜᱮ ᱱᱚᱰᱮ ᱵᱟᱭᱵᱮᱞ ᱨᱮᱵᱚᱱ ᱟᱸᱡᱚᱢᱮᱫ ᱠᱟᱱᱟ, ᱯᱟᱹᱦᱤᱞ ᱠᱚᱨᱤᱱᱛᱷ 3 ᱦᱟᱹᱴᱤᱧ 16 ᱠᱟᱹᱞᱤ, ᱯᱷᱟᱨᱥᱴ ᱠᱚᱨᱤᱱᱛᱷᱤᱭᱟᱱ 3:16᱾ ᱚᱸᱰᱮ ᱫᱚ ᱱᱚᱝᱠᱟ ᱵᱚᱱ ᱯᱟᱲᱦᱟᱣ ᱧᱟᱢᱮᱫ ᱠᱟᱱᱟ, ᱟᱹᱰᱤ ᱢᱚᱡᱽ ᱛᱮᱵᱚᱱ ᱵᱩᱡᱷᱟᱹᱣ ᱮᱫᱟ ᱥᱮ ᱵᱟᱝ? ᱥᱮ ᱵᱟᱯᱮ ᱵᱟᱲᱟᱭᱟ, ᱤᱥᱚᱨᱟᱜ ᱢᱚᱱᱫᱤᱨ ᱠᱟᱱᱟ ᱯᱮ ᱟᱨ ᱤᱥᱚᱨ ᱨᱮᱱ ᱡᱤᱣ ᱟᱯᱮ ᱨᱮ ᱛᱟᱢ ᱜᱟᱹᱰᱤ ᱟᱠᱟᱱᱟ ᱢᱮᱱᱛᱮ? ᱟᱫᱚ ᱟᱢ ᱟᱨ ᱤᱧ ᱫᱚ ᱡᱤᱥᱩ ᱢᱟᱹᱥᱤ ᱨᱮᱱ ᱠᱟᱱᱟ ᱵᱚᱱ, ᱟᱨ ᱡᱤᱥᱩ ᱢᱟᱹᱥᱤ ᱟᱵᱚ ᱨᱮ ᱢᱮᱱᱟᱭᱟ᱾ ᱛᱤᱱ ᱨᱮ ᱡᱤᱥᱩ ᱢᱟᱹᱥᱤ ᱵᱚᱱ ᱟᱸᱜᱚᱪ ᱠᱮᱫᱟ, ᱟᱨ ᱯᱨᱚᱵᱷᱩ ᱫᱚ ᱦᱟᱦᱟᱲᱟ ᱠᱟᱹᱢᱤ ᱥᱚᱫᱚᱨ ᱮᱦᱚᱵ ᱠᱮᱫᱟᱭ᱾ ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ᱾ ᱫᱟᱫᱟ ᱮᱱᱟᱱ ᱨᱮ ᱜᱩᱦᱟ ᱞᱟᱹᱭ ᱠᱮᱫᱟᱭ, ᱟᱫᱚ ᱜᱟᱰᱟ ᱨᱮ ᱵᱟᱯᱛᱤᱥᱢᱟ ᱞᱟᱹᱜᱤᱫ ᱜᱚᱴᱟ ᱛᱟᱦᱮᱸ ᱠᱟᱱᱟ, ᱯᱮᱲᱟ ᱠᱚ ᱦᱤᱡᱩᱜ ᱨᱮᱭᱟᱜ ᱛᱟᱦᱮᱸ ᱠᱟᱱᱟ, ᱢᱮᱱᱠᱷᱟᱱ ᱤᱥᱚᱨ ᱵᱟᱵᱟ ᱟᱨᱦᱚᱸ ᱥᱮᱨᱢᱟ ᱫᱟᱜ ᱮ ᱡᱟᱹᱲᱤ ᱠᱮᱫᱟᱭ ᱟᱨ ᱚᱱᱟ ᱜᱟᱰᱟ ᱫᱚ ᱱᱚᱰᱮ ᱦᱟᱹᱵᱤᱡ ᱦᱮᱡ ᱮᱱᱟ, ᱥᱚᱰᱚᱜ ᱦᱟᱹᱵᱤᱡ᱾ ᱚᱸᱰᱮ ᱜᱮ ᱵᱟᱯᱛᱤᱥ ᱦᱚᱲ ᱠᱚ ᱵᱚᱞᱚᱭᱮᱱᱟ᱾ ᱦᱟᱞᱮᱞᱩᱭᱟ᱾ 32 பேர் அந்த நதி ஓரமா இருந்த அந்த பகுதியில ஞானஸ்நானம் பெற்றார்கள். இன்றைக்கும் ஆண்டவர் நம்மை மீட்டுக் கொண்டதின் மிக முக்கியமான நோக்கம், இதே போல உள்ள மற்றவர்களுக்கு சுவிசேஷம் நாம் அறிவிக்க வேண்டும், சாட்சிகளாக இருக்க வேண்டும். இன்றைக்கு நண்பர் சுவிசேஷ ஜெபக்குழுவின் சார்பாக செயின்ட் லூக்ஸ் ஜெப சபைக்கு, சர்ச்சில் உள்ள ஒவ்வொரு அங்கத்தினர்களுக்கும் நாங்கள் நன்றியுள்ளவர்களாக இருக்கிறோம். இந்த இந்தியாவின் கடைமுனை பாகத்தில் உள்ள இந்த சந்தாலி இன மக்கள் ஆண்டவரை ஆராதிப்பதற்கு ஒரு அருமையான ஆலயத்தை கட்டித் தந்ததற்காக நாங்கள் மிகவும் நன்றியுள்ளவர்களாக இருக்கிறோம். நாங்கள் வாழ்த்துகிறோம். தொடர்ந்து இந்த மிஷனரி பணியில ஈடுபட்டிருக்கிற நீங்களும் தொடர்ந்து இந்த பணிக்காக ஜெபிக்கும்படியாக அன்போடு கேட்டுக்கொள்கிறோம். ஏற்கனவே போதகர், சர்ச் செக்ரட்டரி சொன்னாங்க, புதன்கிழமை தோறும் உமன்ஸ் குரூப் அவர்கள் பாரத்தோடு ஜெபித்துக் கொண்டிருக்கிறார்கள் என்று சொல்லி, இன்னும் அதிகமாக ஜெபிக்கவும், இந்த ஊழியத்திற்காக தாங்கவும், படிப்பறிவில்லாத நம்முடைய பிள்ளைகளுக்கு அவர்களுக்கு தாங்கவும், இன்னும் அநேக காரியங்கள் தேவைகள் உண்டு. அவைகளெல்லாம் சந்திப்பதற்கு ஜெபத்தோடு எங்களோடு கரம் கொடுக்கும்படி அன்போடு வேண்டிக் கொள்கிறோம். உங்களுக்கு மிகவும் நன்றி உள்ளவர்களாக இருக்கிறோம். நீங்கள் எங்கள் மத்தியிலே வந்து கடந்த 3 நாட்களாக தங்கியிருந்து ஊழியத்திலே எங்களோடு ஈடுபட்டதற்காக உங்களை நாங்கள் வாழ்த்துகிறோம். தொடர்ந்து ஆண்டவர் உங்களை ஆசீர்வதிப்பார். தொடர்ந்து நாங்கள் உங்களை ஆசீர்வதிக்கிறோம், ஜெபிக்கிறோம். ᱟᱵᱚᱨᱮᱱ ᱫᱟᱫᱟ ᱛᱟᱠᱚ ᱟᱵᱚ ᱛᱟᱞᱟ ᱨᱮᱠᱚ ᱦᱮᱡ ᱮᱱᱟ, ᱠᱚᱭ ᱡᱚᱝ ᱠᱮᱫᱟ ᱠᱚ᱾ ᱟᱵᱚ ᱫᱚ ᱱᱚᱣᱟ ᱜᱩᱦᱟ, ᱟᱵᱚᱣᱟᱜ ᱠᱚᱭ ᱡᱚᱝ ᱦᱚᱛᱮᱛᱮ, ᱟᱵᱚᱣᱟᱜ ᱪᱟᱞ ᱪᱚᱞᱚᱱ ᱦᱚᱛᱮᱛᱮ ᱟᱵᱚ ᱫᱚ ᱥᱚᱫᱚᱨ ᱡᱟᱹᱨᱩᱲᱤ ᱜᱮᱭᱟ᱾ ᱦᱟᱞᱮᱞᱩᱭᱟ᱾ ᱚᱱᱟ ᱤᱭᱟᱹᱛᱮ ᱢᱩᱪᱟᱹᱫ ᱨᱮ ᱱᱚᱣᱟ ᱢᱤᱫᱴᱮᱱ ᱵᱟᱭᱵᱮᱞ ᱠᱟᱹᱞᱤ ᱵᱚᱱ ᱯᱟᱲᱦᱟᱣᱟ ᱟᱨ ᱤᱧ ᱢᱩᱪᱟᱹᱫ ᱫᱟ᱾ ᱟᱨ ᱱᱚᱰᱮ ᱱᱚᱝᱠᱟ ᱵᱚᱱ ᱯᱟᱲᱦᱟᱣ ᱮᱫᱟ, 6 ᱦᱟᱹᱴᱤᱧ, ᱯᱟᱹᱦᱤᱞ ᱠᱚᱨᱤᱱᱛᱷ 6 ᱦᱟᱹᱴᱤᱧ 19 ᱠᱟᱹᱞᱤ, First Corinthians 6 chapter verse 19᱾ ᱥᱮ ᱵᱟᱯᱮ ᱵᱟᱰᱟᱭᱟ, ᱟᱯᱮᱭᱟᱜ ᱦᱚᱲᱢᱚ ᱫᱚ ᱤᱥᱚᱨ ᱠᱷᱚᱱ ᱯᱮ ᱧᱟᱢ ᱟᱠᱟᱫᱮᱭᱟ, ᱟᱯᱮ ᱨᱮ ᱢᱮᱱᱟᱭ ᱥᱚᱱᱚᱛ ᱡᱤᱣᱤ ᱨᱮᱭᱟᱜ ᱢᱩᱱᱫᱤᱞ ᱠᱟᱱᱟ ᱢᱮᱱᱛᱮ᱾ ᱱᱚᱣᱟ ᱫᱚ ᱜᱤᱨᱡᱟᱹ ᱚᱲᱟᱜ ᱠᱟᱱᱟ᱾ ᱟᱵᱚ ᱦᱚᱸ ᱥᱚᱱᱚᱛ ᱛᱟᱦᱮᱸ ᱡᱟᱹᱨᱩᱲᱟ᱾ ᱱᱚᱣᱟ ᱚᱲᱟᱜ ᱨᱮ ᱡᱟᱣᱜᱮ ᱥᱟᱯᱷᱟ ᱥᱟᱹᱯᱷᱤ ᱫᱚᱦᱚᱭ ᱡᱟᱹᱨᱩᱲᱟ᱾ ᱟᱹᱰᱤ ᱢᱚᱡᱽ ᱜᱮ ᱧᱮᱞᱚᱜᱚᱜ ᱠᱟᱱᱟ, ᱟᱹᱰᱤ ᱢᱚᱡᱽ ᱴᱟᱭᱤᱞᱥ, ᱦᱮᱸ ᱥᱮ ᱵᱟᱝ? ᱟᱫᱚ ᱱᱚᱣᱟ ᱫᱚ ᱯᱨᱚᱵᱷᱩᱣᱟᱜ ᱚᱲᱟᱜ ᱠᱟᱱᱟ᱾ ᱡᱟᱣᱜᱮ ᱢᱚᱡᱽ ᱜᱮ ᱯᱟᱥᱮ ᱵᱟᱦᱟ ᱠᱚᱯᱮ ᱨᱚᱦᱚᱭ ᱫᱟᱲᱮᱭᱟᱜᱼᱟ, ᱟᱨ ᱦᱟᱯᱛᱟ ᱯᱤᱪᱷᱟᱹ, ᱦᱮᱸ ᱥᱮ, ᱫᱤᱱᱟᱹᱢ ᱦᱤᱞᱳᱜ ᱯᱮ ᱡᱚᱜ ᱥᱟᱯᱷᱟ ᱫᱟᱲᱮᱭᱟᱜᱼᱟ, ᱫᱟᱜ ᱛᱮᱯᱮ ᱥᱟᱯᱷᱟ ᱫᱟᱲᱮᱭᱟᱜᱼᱟ, ᱟᱨ ᱤᱱᱟᱹ ᱢᱚᱛᱚ ᱜᱮ ᱫᱚ ᱵᱟᱝ᱾ ᱟᱨ ᱱᱚᱰᱮ ᱫᱚ ᱡᱟᱣᱜᱮ ᱠᱚᱭ ᱡᱚᱝ ᱦᱩᱭᱩᱜ ᱡᱟᱹᱨᱩᱲ ᱠᱟᱱᱟ᱾ ᱱᱚᱣᱟ ᱫᱚ ᱤᱧᱟᱹᱜ ᱚᱲᱟᱜ ᱠᱟᱱᱟ᱾ ᱟᱫᱚ ᱮᱱᱟᱱ ᱨᱮ ᱵᱟᱭᱵᱮᱞ ᱯᱟᱴ ᱨᱮ ᱵᱚᱱ ᱯᱟᱲᱦᱟᱣ ᱠᱮᱫᱟ, ᱢᱮᱛᱷᱤᱭᱩ ᱪᱮᱯᱴᱟᱨ 21, ᱚᱸᱰᱮ ᱵᱚᱱ ᱯᱟᱲᱦᱟᱣ ᱠᱮᱫᱟ, ᱵᱚᱞᱮ ᱱᱚᱣᱟ ᱫᱚ ᱠᱚᱭ ᱡᱚᱝ ᱨᱮᱭᱟᱜ ᱚᱲᱟᱜ ᱮ ᱵᱷᱤᱠᱷᱩᱣᱟ, ᱱᱚᱣᱟ ᱫᱚ ᱠᱚᱭ ᱡᱚᱝ ᱚᱲᱟᱜ ᱠᱟᱱᱟ, ᱢᱮᱱᱠᱷᱟᱱ ᱟᱯᱮ ᱫᱚ ᱰᱟᱹᱠᱩ ᱢᱚᱱᱫᱤᱨ ᱯᱮ ᱵᱮᱱᱟᱣ ᱠᱮᱫᱟ᱾ ᱛᱮᱦᱮᱧ ᱱᱚᱣᱟ ᱜᱤᱨᱡᱟᱹ ᱚᱲᱟᱜ ᱵᱚᱱ ᱵᱮᱱᱟᱣ ᱥᱟᱹᱛ ᱠᱮᱫᱟ, ᱟᱫᱚ ᱵᱟᱝ ᱢᱩᱪᱟᱹᱫ ᱟᱠᱟᱱᱟ ᱟᱵᱚᱣᱟᱜ ᱠᱟᱹᱢᱤ, ᱛᱮᱦᱮᱧ ᱜᱮ ᱮᱦᱚᱵᱚᱜ ᱠᱟᱱᱟ᱾ ᱪᱮᱫ ᱪᱤᱠᱟ ᱡᱟᱹᱨᱩᱲᱟ? ᱫᱤᱱᱟᱹᱢ ᱦᱤᱞᱳᱜ ᱠᱚᱭ ᱡᱚᱝ ᱡᱟᱹᱨᱩᱲᱟ᱾ ᱟᱵᱚᱣᱟᱜ ᱜᱚᱦᱟ ᱡᱤᱭᱚᱱ ᱥᱚᱸᱜᱮ ᱛᱮ, ᱥᱚᱱᱚᱛ ᱡᱤᱭᱚᱱ ᱥᱚᱸᱜᱮ ᱛᱮ ᱟᱵᱚ ᱫᱚ ᱟᱨᱟᱫᱷᱱᱟ, ᱠᱚᱭ ᱡᱚᱝ, ᱠᱚᱭ ᱡᱚᱝ ᱡᱟᱹᱨᱩᱲᱟ, ᱫᱤᱱᱟᱹᱢ ᱦᱤᱞᱳᱜ ᱠᱚᱭ ᱡᱚᱝ ᱡᱟᱹᱨᱩᱲᱟ᱾ ᱦᱟᱞᱮᱞᱩᱭᱟ᱾ ᱱᱚᱰᱮ ᱛᱤᱱᱟᱹᱜ, ᱦᱮᱸ, ᱢᱤᱥᱚᱱᱟᱨᱤ ᱫᱟᱫᱟ ᱛᱟᱠᱚ ᱦᱮᱡ ᱟᱠᱟᱱᱟ, ᱦᱮᱸ, ᱛᱤᱱ ᱨᱮ ᱯᱟᱹᱦᱤᱞ ᱥᱚᱛᱟᱵᱫᱤ ᱨᱮ ᱥᱮᱭᱮᱱᱴ ᱛᱷᱚᱢᱟᱥ ᱪᱮᱞᱟ, ᱡᱤᱥᱩ ᱢᱟᱹᱥᱤ ᱨᱮᱱ ᱪᱮᱞᱟ ᱫᱚ ᱱᱚᱣᱟ ᱵᱷᱟᱨᱚᱛ ᱫᱤᱥᱚᱢ ᱛᱮ ᱦᱮᱡ ᱮᱱᱟ, ᱠᱟᱹᱞᱤᱥᱤ ᱠᱚ ᱵᱟᱸᱫᱷᱟᱣ ᱠᱮᱫᱟ᱾ ᱟᱨ ᱟᱭᱢᱟ ᱢᱤᱥᱚᱱᱟᱨᱤ ᱠᱚ ᱦᱮᱡ ᱮᱱᱟ, ᱠᱟᱹᱞᱤᱥᱤ ᱠᱚ ᱵᱟᱸᱫᱷᱟᱣ ᱠᱮᱫᱟ᱾ ᱟᱨ ᱚᱠᱟ ᱚᱠᱟ ᱠᱷᱚᱱ ᱞᱮ ᱦᱮᱡ ᱟᱠᱟᱱᱟ, ᱚᱸᱰᱮ ᱫᱚ ᱫᱤᱱᱟᱹᱢ ᱦᱤᱞᱳᱜ ᱠᱚᱭ ᱡᱚᱝ ᱦᱩᱭᱩᱜ ᱠᱟᱱᱟ᱾ ᱟᱞᱮᱭᱟᱜ ᱠᱟᱹᱞᱤᱥᱤ ᱨᱮ ᱥᱮᱛᱟᱜ ᱵᱮᱞᱟ 5 ᱵᱟᱡᱮ ᱠᱷᱚᱱ ᱟᱨ 5:30 ᱵᱟᱡᱮ ᱦᱟᱹᱵᱤᱡ ᱠᱚ ᱠᱚᱭ ᱡᱚᱝᱟ᱾ ᱟᱨ ᱟᱹᱭᱩᱵ ᱵᱮᱞᱟ ᱟᱨ ᱡᱩᱫᱟᱹ ᱡᱩᱫᱟᱹ ᱫᱚᱞ ᱨᱮ ᱣᱩᱢᱮᱱᱥ ᱟᱨ ᱡᱩᱣᱟᱹᱱ ᱠᱚᱣᱟᱜ ᱵᱟᱵᱟ ᱦᱚᱲᱟᱜ ᱠᱚᱭ ᱡᱚᱝ ᱦᱩᱭᱩᱜ ᱠᱟᱱᱟ᱾ ᱚᱱᱠᱟ ᱜᱮ ᱢᱤᱢᱤᱫ ᱠᱟᱹᱞᱤᱥᱤ ᱨᱮ ᱚᱱᱠᱟ ᱥᱮᱛᱟᱜ ᱟᱹᱭᱩᱵ ᱠᱚᱭ ᱡᱚᱝ ᱦᱩᱭᱩᱜ ᱠᱟᱱᱟ᱾ எங்கெங்கெல்லாம் ஆலயங்கள் ஸ்தாபிக்கப்பட்டதோ அங்கெங்கெல்லாம் காலையும் மாலையும், ஞாயிற்றுக்கிழமை ஆராதனை மாத்திரமல்ல, தினந்தோறும் ஜெபங்கள் ஏறெடுக்கப்படுகிறது, உபவாச ஜெபங்கள் ஏறெடுக்கப்படுகிறது. அதே போல இந்த சபையிலும் இந்த நாள் துவக்கம் தினந்தோறும் நம்முடைய சபை கட்டி முடித்து விட்டோம் என்ற ஒரு மனநிறைவோடு செல்வதற்காக அல்ல, இன்றைக்கு நம்முடைய பணி ஆரம்பிக்கிறது. தினந்தோறும் காலையும் மாலையும் இங்கு வந்து ஜெபிக்க வேண்டும், வீடுகளிலே ஆண்டவரை ஆராதிக்க வேண்டும், மற்றவர்களுக்கு இயேசு கிறிஸ்துவை பற்றி சொல்ல வேண்டும். ᱢᱟᱹᱥᱤ ᱨᱮ ᱫᱩᱞᱟᱹᱲᱤᱭᱟᱹ ᱠᱚ, ᱛᱤᱦᱤᱧ ᱠᱷᱚᱱ ᱫᱤᱱᱟᱹᱢ ᱦᱤᱞᱳᱜ ᱟᱵᱚᱣᱟᱜ ᱜᱷᱟᱨᱚᱸᱡᱽ ᱨᱮᱦᱚᱸ ᱥᱮᱨᱮᱧ ᱫᱩᱨᱟᱹᱝ ᱠᱚᱭ ᱡᱚᱝ ᱡᱟᱹᱨᱩᱲᱟ᱾ ᱱᱚᱰᱮ ᱠᱚᱢ ᱥᱮ ᱠᱚᱢ ᱦᱮᱡ ᱠᱟᱛᱮ ᱠᱚᱭ ᱡᱚᱝ ᱡᱟᱹᱨᱩᱲᱟ᱾ ᱯᱟᱥᱮ ᱟᱫᱚᱢ ᱴᱚᱞᱟ ᱨᱮᱱ, ᱟᱫᱚᱢ ᱠᱟᱞᱤᱥᱤᱭᱟ ᱨᱮᱱ ᱟᱯᱟᱱ ᱟᱹᱯᱤᱱ ᱴᱚᱞᱟ ᱨᱮ ᱢᱮᱱᱟᱜ ᱜᱮᱭᱟ, ᱰᱟᱵᱟ ᱨᱮ, ᱟᱯᱮᱭᱟᱜ ᱚᱲᱟᱜ ᱨᱮ ᱚᱸᱰᱮ ᱠᱚᱭ ᱡᱚᱝ ᱛᱟᱵᱚᱱ ᱯᱮ, ᱟᱯᱮᱭᱟᱜ ᱠᱟᱞᱤᱥᱤᱭᱟ ᱨᱮ ᱠᱚᱭ ᱡᱚᱝ ᱯᱮ᱾ ᱟᱨ ᱟᱹᱭᱩᱵ ᱵᱮᱞᱟ ᱢᱚᱡᱽ ᱠᱚᱣᱟᱜ ᱫᱚᱞ ᱟᱨ ᱦᱩᱰᱤᱧ ᱠᱚᱭ ᱡᱚᱝ ᱫᱚᱞ, ᱵᱟᱭᱵᱮᱞ ᱥᱴᱟᱰᱤ ᱜᱨᱩᱯ, ᱛᱤᱱᱟᱹᱜ ᱜᱷᱟᱹᱲᱤᱡ ᱪᱚᱝ, ᱯᱟᱥᱮ 1 ᱜᱷᱚᱱᱴᱟ, 2 ᱜᱷᱚᱱᱴᱟ, ᱚᱠᱟ ᱜᱷᱟᱹᱲᱤᱡ ᱪᱚᱝ ᱥᱚᱢᱚᱭ ᱠᱚᱢ ᱜᱮ ᱢᱮᱱᱟᱜᱼᱟ, ᱟᱫᱷᱟ ᱜᱷᱚᱱᱴᱟ ᱜᱟᱱ ᱫᱩᱲᱩᱵ ᱡᱟᱨᱣᱟ ᱦᱩᱭᱩᱜᱼᱟ ᱟᱨ ᱵᱟᱨ ᱯᱮ ᱦᱚᱲ ᱫᱩᱲᱩᱵ ᱠᱟᱛᱮ ᱠᱚᱭ ᱡᱚᱝ ᱦᱩᱭᱩᱜᱼᱟ᱾ ᱛᱚᱵᱮ ᱱᱚᱣᱟ ᱥᱟᱱᱛᱟᱲ ᱯᱟᱨᱜᱟᱱᱟ ᱟᱵᱚᱨᱮᱱ ᱯᱮᱲᱟ ᱠᱚ ᱢᱟᱹᱥᱤ ᱡᱤᱥᱩ ᱨᱮ ᱦᱤᱡᱩᱜᱼᱟ᱾ ᱚᱱᱟ ᱞᱟᱹᱜᱤᱫ ᱯᱨᱚᱵᱷᱩ ᱫᱚ ᱟᱹᱰᱤ ᱢᱚᱡᱽ ᱚᱲᱟᱜ ᱮ ᱮᱢ ᱟᱠᱟᱣᱟᱫ ᱵᱚᱱᱟ᱾ ᱟᱨ ᱛᱤᱦᱤᱧ ᱠᱷᱚᱱ ᱵᱚᱱ ᱚᱱᱟ ᱡᱤᱢᱢᱟᱹ ᱵᱷᱟᱨ ᱚᱠᱟᱴᱟᱜ ᱮᱢ ᱟᱠᱟᱣᱟᱫ ᱵᱚᱱᱟᱭ, ᱮᱱᱟᱱ ᱨᱮ ᱫᱟᱫᱟ ᱞᱟᱹᱭ ᱠᱮᱫᱟᱭ, ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ, ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ᱾ ᱦᱟᱞᱮᱞᱩᱭᱟ᱾ ᱢᱟᱨᱥᱟᱞ ᱫᱚ ᱛᱤᱱᱟᱹᱜ ᱢᱚᱡᱽ ᱜᱮ ᱟᱹᱭᱠᱟᱹᱜ ᱠᱟᱱᱟ, ᱥᱮ ᱵᱟᱝ? ᱚᱱᱠᱟ ᱜᱮ ᱢᱟᱨᱥᱟᱞ ᱟᱵᱚᱣᱟᱜ ᱚᱲᱟᱜ ᱨᱮ ᱚᱱᱠᱟᱱᱟᱜ ᱠᱟᱹᱭ ᱵᱟᱹᱲᱤᱡᱟᱜ, ᱯᱟᱥᱮ ᱦᱟᱺᱰᱤ ᱯᱟᱹᱣᱨᱟᱹ ᱥᱮ ᱡᱟᱦᱟᱱᱟᱜ ᱚᱱᱠᱟᱱᱟᱜ ᱛᱤᱨᱟᱝᱜᱟ ᱟᱨ ᱞᱟᱴᱜᱟᱴ, ᱚᱱᱠᱟᱱᱟᱜ ᱦᱟᱺᱰᱤ ᱟᱹᱠᱷᱨᱤᱧ ᱚᱱᱠᱟ ᱢᱮᱱᱟᱜ ᱠᱷᱟᱡ ᱛᱤᱦᱤᱧ ᱵᱚᱱ ᱠᱷᱟᱥᱛᱟᱣᱟ, ᱢᱚᱱᱮ ᱵᱚᱱ ᱟᱹᱪᱩᱨᱟ᱾ ᱛᱤᱦᱤᱧ ᱟᱯᱮᱭᱟᱜ ᱟᱹᱛᱩ ᱨᱮ ᱜᱷᱟᱨᱚᱸᱡᱽ ᱨᱮ ᱟᱹᱰᱤ ᱢᱟᱨᱟᱝ ᱵᱚᱦᱚᱨ ᱦᱩᱭᱩᱜᱼᱟ᱾ ᱨᱩᱣᱟᱹ ᱠᱷᱚᱱ ᱯᱨᱚᱵᱷᱩ ᱫᱚ ᱵᱩᱜᱤ ᱵᱟᱧᱪᱟᱣ ᱵᱚᱱᱟᱭ᱾ ᱛᱤᱦᱤᱧ ᱫᱮᱞᱟ ᱵᱚᱱ ᱤᱥᱚᱨ ᱵᱟᱵᱟ ᱴᱷᱮᱱ ᱵᱚᱱ ᱡᱤᱢᱟᱹᱭᱟ᱾ ᱛᱤᱦᱤᱧ ᱟᱢᱟᱜ ᱜᱷᱟᱨᱚᱸᱡᱽ ᱨᱮ ᱟᱢ ᱨᱮᱱ ᱜᱤᱫᱽᱨᱟᱹ ᱠᱚ ᱦᱚᱛᱮ ᱛᱮ ᱟᱵᱚᱣᱟᱜ ᱥᱚᱢᱟᱡᱽ ᱨᱮ ᱢᱟᱨᱟᱝ ᱴᱚᱨᱟᱣ ᱦᱩᱭᱩᱜ ᱞᱟᱹᱜᱤᱫ ᱠᱟᱱᱟ᱾ ᱚᱱᱟ ᱤᱭᱟᱹᱛᱮ ᱠᱚᱭ ᱡᱚᱝ ᱟᱵᱚᱱ᱾ ᱱᱚᱣᱟ ᱡᱤᱨᱞᱤ ᱠᱟᱞᱤᱥᱤᱭᱟ ᱠᱷᱚᱱ ᱟᱨᱦᱚᱸ ᱢᱤᱫᱴᱮᱱ ᱦᱚᱯᱚᱱ ᱠᱟᱞᱤᱥᱤᱭᱟ ᱦᱩᱭ ᱦᱤᱡᱩᱜᱼᱟ᱾ ᱦᱩᱭᱩᱜᱼᱟ ᱥᱮ ᱵᱟᱝ? ᱚᱠᱟ ᱢᱟᱹᱦᱱᱟᱹ ᱨᱮ ᱦᱩᱭᱩᱜᱼᱟ? ᱱᱚᱣᱟ ᱫᱚ ᱢᱟᱨᱪ ᱢᱟᱹᱦᱱᱟᱹ ᱠᱟᱱᱟ᱾ ᱮᱯᱨᱤᱞ ᱨᱮ, ᱢᱮ ᱢᱟᱹᱦᱱᱟᱹ ᱨᱮ ᱛᱤᱦᱤᱧ ᱵᱚᱱ ᱢᱤᱫᱟ, ᱯᱨᱚᱵᱷᱩ, ᱤᱧ ᱦᱚᱛᱮᱛᱮ ᱟᱨ ᱢᱤᱫ ᱦᱚᱲ ᱢᱟᱹᱥᱤ ᱨᱮᱧ ᱟᱹᱜᱩᱭᱟ, ᱟᱨ ᱟᱞᱮ ᱜᱷᱟᱨᱚᱸᱡᱽ ᱠᱷᱚᱱ ᱟᱨ ᱟᱞᱮ ᱨᱮᱱ ᱯᱮᱲᱟ ᱠᱚ ᱢᱟᱹᱥᱤ ᱨᱮᱧ ᱟᱹᱜᱩ ᱠᱚᱣᱟ᱾ ᱠᱚᱭ ᱡᱚᱝ ᱟᱵᱚᱱ ᱥᱮ ᱵᱟᱝ? ᱛᱟᱞ ᱯᱟᱦᱟᱲᱤᱭᱟ ᱠᱷᱚᱱ ᱟᱨ ᱢᱤᱫᱴᱮᱱ ᱛᱟᱞ ᱯᱟᱦᱟᱲᱤ, ᱦᱮᱸ ᱥᱮ ᱵᱟᱝ? ᱟᱹᱜᱩᱭᱟᱵᱚᱱ ᱥᱮ ᱵᱟᱝ? ᱡᱚᱛᱚ ᱠᱟᱞᱤᱥᱤᱭᱟ ᱨᱮᱱ ᱠᱚ ᱟᱨ ᱢᱤᱫᱴᱮᱱ ᱠᱟᱞᱤᱥᱤᱭᱟ ᱵᱟᱸᱫᱷᱟᱣ ᱦᱩᱭᱩᱜᱼᱟ᱾ ᱚᱱᱟ ᱢᱤᱫᱴᱮᱱ ᱢᱟᱨᱟᱝ ᱫᱚᱨᱥᱚᱱ᱾ ᱫᱮᱞᱟ, ᱤᱠᱲᱩᱢᱚᱜᱼᱟ ᱵᱚᱱ, ᱤᱥᱚᱨ ᱵᱟᱵᱟ ᱴᱷᱮᱱ ᱵᱚᱱ ᱠᱚᱭ ᱡᱚᱝᱟ᱾ ᱟᱨ ᱤᱥᱚᱨ ᱵᱟᱵᱟ ᱟᱯᱮ ᱥᱟᱱᱟᱢ ᱠᱚ ᱵᱚᱦᱟᱨ ᱟᱯᱮᱭᱟ᱾ ᱟᱫᱚ ᱱᱤᱭᱟᱹ ᱚᱠᱛᱮ ᱨᱮ ᱟᱯᱮ ᱞᱟᱹᱜᱤᱫ ᱠᱚᱭ ᱡᱚᱝ, ᱚᱱᱟ ᱥᱚᱸᱜᱮ ᱥᱚᱸᱜᱮ ᱛᱮ ᱟᱨ ᱨᱩᱣᱟᱹ ᱦᱚᱲ ᱠᱚ ᱞᱟᱹᱜᱤᱫ ᱦᱚᱸ ᱠᱚᱭ ᱡᱚᱝ ᱟᱨ ᱦᱩᱭᱩᱜᱼᱟ᱾ ᱟᱫᱚ ᱡᱚᱛᱚ ᱢᱤᱥᱚᱱᱟᱨᱤ ᱫᱟᱫᱟ ᱛᱟᱠᱚ ᱟᱨ ᱯᱟᱥᱴᱚᱨ ᱠᱚ, ᱩᱱᱠᱩ ᱦᱚᱸ ᱠᱚ ᱛᱤᱸᱜᱩᱜᱼᱟ᱾ ᱯᱟᱹᱦᱤᱞ ᱟᱯᱮ ᱫᱚ ᱥᱚᱢᱚᱨᱯᱚᱱ ᱯᱮ ᱯᱨᱚᱵᱷᱩ ᱴᱷᱮᱱ᱾ I request all the missionaries and the pastor and the church members, those who come from Bangalore, I request to pray for this congregation so that they will be blessed and they will be a witness for this Jharkhand. this nation. Or again, we will pray for these believers. Some of them are weak and sick. We will pray for them so that they may heal. ᱟᱫᱚ ᱫᱮᱞᱟ ᱵᱚᱱ ᱱᱤᱛᱚᱜ ᱫᱚ ᱠᱚᱭ ᱡᱚᱝ, ᱯᱟᱹᱦᱤᱞ ᱟᱯᱮ ᱥᱚᱢᱚᱨᱯᱚᱱ ᱯᱮ᱾ ᱟᱨ ᱯᱨᱚᱵᱷᱩ, ᱡᱟᱦᱟᱱᱟᱜ ᱠᱟᱹᱭ ᱢᱮᱱᱟᱜ ᱠᱷᱟᱡ, ᱯᱨᱚᱵᱷᱩ ᱤᱠᱟᱹ ᱠᱟᱹᱛᱤᱧ ᱢᱮ, ᱤᱧᱟᱹᱜ ᱢᱚᱱᱮ ᱨᱮ ᱦᱤᱡᱩᱜ ᱢᱮ᱾ ᱦᱮ ᱯᱨᱚᱵᱷᱩ, ᱤᱧ ᱫᱚ ᱠᱟᱹᱭ ᱯᱟᱯ ᱢᱟᱱᱣᱟ ᱠᱟᱹᱱᱟᱹᱧ᱾ ᱦᱮ ᱯᱨᱚᱵᱷᱩ, ᱤᱠᱟᱹ ᱠᱟᱹᱛᱤᱧ ᱢᱮ᱾ ᱚᱠᱟᱴᱟᱜ ᱟᱥ ᱮᱢ ᱟᱠᱟᱣᱟᱫ ᱵᱚᱱᱟᱭ ᱯᱨᱚᱵᱷᱩ, ᱟᱢ ᱟᱨ ᱤᱧ ᱞᱟᱹᱜᱤᱫ ᱢᱤᱫᱴᱮᱱ ᱱᱟᱣᱟ ᱡᱤᱭᱚᱱ, ᱢᱤᱫᱴᱮᱱ ᱡᱟᱭᱡᱩᱜᱽ ᱡᱤᱭᱚᱱ᱾ ᱦᱮ ᱯᱨᱚᱵᱷᱩ, ᱚᱱᱟ ᱞᱮᱠ ᱦᱚᱲ ᱠᱚ ᱦᱩᱭ ᱦᱚᱪᱚᱧ ᱢᱮ, ᱤᱧ ᱨᱮ ᱛᱟᱦᱮᱱ ᱢᱮ, ᱤᱧᱟᱹᱜ ᱜᱷᱟᱨᱚᱸᱡᱽ ᱨᱮ ᱢᱤᱫᱴᱮᱱ ᱯᱷᱮᱨᱟᱣ ᱦᱩᱭ ᱦᱚᱪᱚᱭ ᱢᱮ᱾ ᱵᱮᱥᱩᱞᱩᱠ ᱛᱮᱧ ᱦᱮᱡ ᱟᱠᱟᱱᱟ᱾ ᱦᱮ ᱯᱨᱚᱵᱷᱩ, ᱥᱩᱞᱩᱠ ᱵᱟᱰᱟᱭ ᱤᱢᱟᱹᱧ ᱢᱮ᱾ ᱨᱩᱣᱟᱹ ᱛᱮᱧ ᱦᱮᱡ ᱟᱠᱟᱱᱟ ᱵᱟᱵᱟ, ᱨᱩᱣᱟᱹ ᱠᱷᱚᱱ ᱵᱩᱜᱤ ᱠᱟᱹᱧ ᱢᱮ᱾ ᱫᱮᱞᱟ, ᱛᱤ ᱛᱩᱞ ᱠᱟᱛᱮ ᱛᱤᱱᱟᱹᱜ ᱦᱚᱲ ᱜᱤᱫᱽᱨᱟᱹ ᱠᱚᱦᱚᱸ, ᱦᱮ ᱯᱨᱚᱵᱷᱩ, ᱟᱹᱠᱤᱞ ᱮᱢᱟᱹᱧ ᱢᱮ᱾ ᱦᱮ ᱯᱨᱚᱵᱷᱩ, ᱨᱟᱠᱟᱵᱤᱧ ᱢᱮ᱾ ᱤᱧ ᱦᱚᱸ ᱯᱨᱚᱵᱷᱩ, ᱤᱧ ᱨᱮᱱ ᱯᱮᱲᱟ ᱠᱚ ᱢᱟᱹᱥᱤ ᱨᱮᱧ ᱟᱹᱜᱩ ᱠᱚᱣᱟ᱾ ᱦᱮ ᱯᱨᱚᱵᱷᱩ, ᱜᱚᱲᱚᱣᱟᱹᱧ ᱢᱮ᱾ ᱜᱚᱦᱟ ᱵᱟᱰᱟᱭ ᱦᱩᱭ ᱦᱚᱪᱚᱧ ᱢᱮ᱾ ᱤᱧᱟᱹᱜ ᱨᱩᱣᱟᱹ ᱦᱟᱹᱥᱩ ᱠᱷᱚᱱ ᱵᱩᱜᱤ ᱠᱟᱹᱧ ᱢᱮ᱾ ᱫᱮᱞᱟ ᱵᱚᱱ ᱠᱚᱭ ᱡᱚᱝᱟ᱾ ᱤᱥᱚᱨ ᱵᱟᱵᱟ ᱫᱚ ᱛᱤᱦᱤᱧ ᱢᱟᱨᱟᱝ ᱟᱜ ᱠᱚ ᱠᱟᱹᱢᱤᱭᱟᱭ᱾ ᱟᱢᱟᱜ ᱡᱤᱭᱚᱱ ᱫᱚ ᱢᱤᱫᱴᱮᱱ ᱢᱟᱨᱥᱟᱞ ᱦᱩᱭᱩᱜᱼᱟ, ᱢᱤᱫᱴᱮᱱ ᱯᱷᱮᱨᱟᱣ ᱦᱩᱭᱩᱜᱼᱟ᱾ ᱛᱤᱦᱤᱧ ᱤᱥᱚᱨ ᱵᱟᱵᱟ ᱫᱚ ᱟᱢ ᱦᱚᱛᱮᱛᱮ ᱫᱟᱲᱮᱭᱟᱱᱟᱜ ᱠᱟᱹᱢᱤ ᱦᱩᱭᱩᱜᱼᱟ᱾ ᱦᱟᱞᱮᱞᱩᱭᱟ᱾ ᱮ ᱥᱟᱱᱟᱢ ᱫᱟᱲᱮᱭᱟᱱ ᱤᱥᱚᱨ ᱵᱟᱵᱟ, ᱱᱚᱰᱮ ᱟᱢ ᱥᱟᱢᱟᱝ ᱨᱮ ᱠᱚ ᱮᱠᱨᱟᱲᱮᱫ ᱠᱟᱱ ᱫᱤᱱᱟᱹᱢ ᱦᱤᱞᱳᱜ ᱜᱷᱟᱨᱚᱸᱡᱽ ᱨᱮ ᱠᱚᱭ ᱡᱚᱝ, ᱥᱟᱨᱦᱟᱣ, ᱥᱮᱨᱮᱧ, ᱦᱮ ᱯᱨᱚᱵᱷᱩ, ᱜᱤᱨᱡᱟᱹ ᱨᱮ, ᱜᱷᱟᱨᱚᱸᱡᱽ ᱨᱮ ᱜᱤᱨᱡᱟᱹ ᱞᱟᱹᱜᱤᱫ, ᱦᱮ ᱯᱨᱚᱵᱷᱩ, ᱱᱩᱠᱩ ᱫᱚᱠᱚ ᱜᱚᱴᱟᱭᱮᱫᱟ ᱟᱯᱟᱱ ᱟᱹᱯᱤᱱ ᱴᱚᱞᱟ ᱨᱮ, ᱟᱯᱟᱱ ᱟᱹᱯᱤᱱ ᱜᱤᱨᱡᱟᱹ ᱨᱮ᱾ ᱦᱮ ᱵᱟᱵᱟ, ᱱᱩᱠᱩ ᱞᱟᱲ ᱪᱷᱟᱲᱟ ᱠᱚᱢᱮ, ᱫᱚᱦᱲᱟ ᱠᱚᱢᱮ, ᱥᱟᱹᱜᱟᱹᱭ ᱟᱠᱚ ᱢᱮ, ᱥᱩᱞᱩᱠ ᱡᱤᱭᱚᱱ ᱠᱷᱮᱢᱟᱣ ᱞᱟᱹᱜᱤᱫ ᱜᱚᱲᱚ ᱟᱠᱚ ᱢᱮ᱾ ᱦᱮ ᱯᱨᱚᱵᱷᱩ, ᱜᱚᱦᱟ ᱡᱤᱭᱚᱱ ᱠᱷᱮᱢᱟᱣ ᱞᱟᱹᱜᱤᱫ ᱜᱚᱲᱚ ᱟᱠᱚ ᱢᱮ᱾ ᱱᱟᱣᱟ ᱦᱚᱲ ᱠᱚ ᱢᱟᱹᱥᱤ ᱨᱮ ᱟᱹᱜᱩ ᱠᱚ ᱞᱟᱹᱜᱤᱫ ᱜᱚᱲᱚ ᱟᱠᱚ ᱢᱮ᱾ ᱱᱤᱛᱚᱜ ᱫᱚ ᱟᱯᱮ ᱨᱩᱣᱟᱹ ᱦᱚᱲ ᱠᱚ ᱞᱟᱹᱜᱤᱫ ᱠᱚᱭ ᱡᱚᱝ ᱨᱮᱭᱟᱜ ᱚᱠᱛᱮ ᱠᱟᱱᱟ᱾ ᱫᱮᱞᱟ, ᱨᱩᱣᱟᱹ ᱦᱚᱲ ᱠᱚ ᱞᱟᱹᱜᱤᱫ ᱵᱚᱱ ᱠᱚᱭᱟ᱾ Let us pray for sick people. Just we stretch our hand upon them. நம்முடைய கைகளை அவர்களுக்கு நேராக நீட்டி நாம் இப்பொழுது ஜெபிக்கலாம். ᱥᱟᱱᱟᱢ ᱫᱟᱲᱮᱭᱟᱱ ᱤᱥᱚᱨ ᱵᱟᱵᱟ, ᱱᱤᱭᱟᱹ ᱚᱠᱛᱮ ᱨᱮ ᱱᱚᱰᱮ ᱡᱟᱦᱟᱸᱭ ᱜᱮ ᱠᱚᱢᱡᱳᱨ ᱨᱩᱣᱟᱹ ᱛᱮᱠᱚ ᱦᱮᱡ ᱟᱠᱟᱱᱟ, ᱵᱟᱵᱟ, ᱫᱟᱭᱟ ᱟᱠᱚ ᱢᱮ᱾ ᱯᱨᱚᱵᱷᱩ, ᱱᱩᱠᱩᱣᱟᱜ ᱨᱩᱣᱟᱹ ᱦᱟᱹᱥᱩ ᱠᱷᱚᱱ ᱵᱩᱜᱤ ᱟᱨ ᱵᱟᱧᱪᱟᱣ ᱠᱚ ᱢᱮ᱾ ᱦᱮ ᱯᱨᱚᱵᱷᱩ, ᱱᱩᱠᱩᱣᱟᱜ ᱚᱲᱟᱜ ᱨᱮ ᱚᱠᱟᱴᱟᱜ ᱥᱚᱨᱟᱯ ᱢᱮᱱᱟᱜᱼᱟ, ᱥᱚᱭᱛᱟᱱᱟᱜ ᱫᱚᱞᱟᱞ ᱢᱮᱱᱟᱜᱼᱟ, ᱱᱟᱥᱟᱨᱮᱛ ᱨᱮᱱ ᱡᱤᱥᱩ ᱢᱟᱹᱥᱤ ᱧᱩᱛᱩᱢ ᱛᱮ ᱟᱢ ᱪᱷᱟᱰᱟᱣ ᱠᱚ ᱢᱮ, ᱱᱩᱠᱩ ᱫᱚ ᱵᱟᱧᱪᱟᱣ ᱠᱚ ᱢᱮ᱾ ᱟᱢᱟᱜ ᱥᱚᱱᱚᱛ ᱢᱟᱭᱟᱢ, ᱚᱠᱟ ᱫᱚ ᱠᱨᱩᱥ ᱠᱟᱴ ᱨᱮᱢ ᱡᱚᱨᱚ ᱠᱮᱫ, ᱚᱱᱟ ᱢᱟᱭᱟᱢ ᱞᱮ ᱪᱩᱯᱠᱮᱫᱟ᱾ ᱯᱨᱚᱵᱷᱩ, ᱱᱩᱠᱩ ᱵᱟᱧᱪᱟᱣ ᱠᱚ ᱢᱮ᱾ ᱟᱢᱟᱜ ᱫᱟᱞ ᱨᱩᱣᱟᱹ ᱛᱮᱜᱮ ᱞᱮ ᱵᱩᱜᱤ ᱟᱠᱟᱱᱟ᱾ ᱱᱩᱠᱩ ᱫᱚ ᱵᱟᱹᱜᱤ ᱠᱚᱢᱮ, ᱵᱟᱧᱪᱟᱣ ᱠᱚᱢᱮ᱾ ᱦᱮ ᱯᱨᱚᱵᱷᱩ, ᱵᱟᱹᱜᱤ ᱠᱚᱢᱮ᱾ ᱟᱢᱟᱜ ᱜᱮ ᱢᱚᱦᱤᱢᱟ ᱟᱨ ᱥᱟᱨᱦᱟᱣ ᱦᱩᱭᱩᱜ ᱢᱟ᱾ ᱟᱢ ᱟᱞᱮ ᱞᱟᱹᱜᱤᱫ ᱯᱨᱚᱵᱷᱩ ᱟᱢᱟᱜ ᱫᱟᱢᱟᱱᱟ ᱢᱟᱭᱟᱢ ᱡᱚᱨᱚ ᱠᱮᱫᱟ᱾ ᱱᱚᱝᱠᱟᱱ ᱞᱮᱱᱴ ᱫᱤᱱ ᱨᱮ ᱯᱨᱚᱵᱷᱩ ᱟᱞᱮ ᱟᱨᱦᱚᱸ ᱠᱚᱭ ᱡᱚᱝ ᱩᱯᱟᱹᱥ ᱟᱨ ᱯᱨᱚᱵᱷᱩ ᱟᱢ ᱞᱟᱹᱜᱤᱫ ᱜᱚᱦᱟᱨ ᱞᱟᱹᱜᱤᱫ ᱯᱨᱚᱵᱷᱩ ᱟᱢᱟᱜ ᱢᱚᱦᱤᱢᱟ ᱦᱩᱭᱩᱜ ᱞᱟᱹᱜᱤᱫ ᱞᱟᱲ ᱪᱷᱟᱰᱟᱣ ᱞᱮᱢᱮ᱾ ᱱᱩᱠᱩ ᱵᱚᱦᱨᱟ ᱠᱚᱢᱮ, ᱥᱟᱱᱟᱢ ᱠᱚ ᱵᱚᱦᱨᱟ ᱠᱚᱢᱮ᱾ ᱱᱤᱭᱟᱹ ᱠᱚᱭ ᱡᱚᱝ ᱯᱨᱚᱵᱷᱩ ᱡᱤᱥᱩ ᱢᱟᱥᱤ ᱫᱩᱞᱟᱹᱲ ᱧᱩᱛᱩᱢ ᱛᱮ, ᱟᱢᱮᱱ, ᱟᱢᱮᱱ᱾ ᱫᱩᱲᱩᱵ ᱛᱟᱵᱚᱱ ᱯᱮ᱾ ᱤᱥᱚᱨᱮ ᱥᱟᱨᱦᱟᱣ ᱢᱟ᱾ ᱱᱚᱣᱟ ᱢᱩᱪᱟᱹᱫ ᱚᱠᱛᱮ ᱨᱮ ᱟᱵᱚᱨᱮᱱ ᱢᱟᱱᱚᱛᱟᱱ ᱫᱟᱫᱟ ᱟᱹᱰᱤ ᱢᱚᱡᱽ ᱛᱮ ᱩᱥᱠᱩᱨ ᱟᱠᱟᱫ ᱵᱚᱱᱟᱭ᱾ ᱟᱵᱚ ᱫᱚ ᱜᱤᱨᱡᱟ ᱚᱲᱟᱜ ᱨᱮ ᱠᱚᱭᱡᱚᱝ ᱠᱟᱱ ᱵᱚᱱ ᱛᱟᱦᱮᱸ ᱠᱟᱱᱟ, ᱢᱤᱫᱴᱮᱱ ᱢᱚᱡᱽ ᱜᱤᱨᱡᱟ ᱚᱲᱟᱜ ᱵᱮᱱᱟᱣ ᱞᱟᱹᱜᱤᱫ᱾ ᱟᱹᱰᱤ ᱱᱟᱯᱟᱭ ᱢᱚᱡᱽ ᱜᱤᱨᱡᱟ ᱚᱲᱟᱜ ᱵᱚᱱ ᱵᱮᱱᱟᱣ ᱨᱟᱠᱟᱵ ᱟᱠᱟᱫᱟ᱾ ᱱᱤᱛᱚᱜ ᱫᱚ ᱵᱚᱞᱮ ᱮᱦᱚᱵ ᱮᱱᱟ, ᱠᱚᱭᱡᱚᱝ ᱚᱲᱟᱜ ᱵᱚᱱ ᱵᱮᱱᱟᱣ ᱟᱠᱟᱫᱟ, ᱫᱤᱱᱟᱹᱢ ᱦᱤᱞᱳᱜ ᱠᱚᱭᱡᱚᱝ ᱞᱟᱹᱜᱤᱫ᱾ ᱦᱟᱞᱮᱞᱩᱭᱟ᱾ ᱟᱫᱚ ᱱᱤᱭᱟᱹ ᱚᱠᱛᱚ ᱡᱚᱛᱚ ᱦᱚᱲ ᱵᱚᱱ ᱛᱤᱸᱜᱩᱣᱟ᱾ ᱵᱟᱵᱩᱞᱟᱞ ᱟᱨ ᱥᱮᱨᱮᱧ ᱢᱤᱫᱴᱮᱡ ᱫᱟᱱ ᱮᱢᱚᱜ ᱨᱮᱭᱟᱜ ᱥᱮᱨᱮᱧ ᱠᱤᱱ ᱥᱮᱨᱮᱧᱟ ᱟᱨ ᱫᱟᱱ ᱵᱚᱱ ᱫᱚᱦᱚᱭᱟ᱾ ᱥᱟᱨᱦᱟᱣ ᱫᱟᱱ, ᱜᱚᱦᱟᱱ ᱫᱟᱱ, ᱢᱟᱱᱟᱱ ᱫᱟᱱ, ᱚᱠᱟᱴᱟᱜ ᱫᱟᱱ ᱥᱟᱸᱫᱮᱥ ᱵᱚᱱ ᱟᱹᱜᱩ ᱠᱟᱫᱟ, ᱟᱫᱚ ᱯᱨᱚᱵᱷᱩ ᱞᱟᱹᱜᱤᱫ ᱵᱚᱱ ᱮᱢᱟ᱾ ᱟᱨ ᱡᱚᱛᱚ ᱦᱚᱲ ᱛᱤᱸᱜᱩ ᱛᱟᱵᱚᱱ ᱯᱮ᱾ ᱢᱟ, ᱟᱯᱮ ᱚᱠᱚᱭ ᱥᱮᱨᱮᱧ ᱫᱚ ᱞᱟᱦᱟ ᱥᱮᱫ ᱥᱮᱱᱚᱜ ᱯᱮ᱾ ᱴᱷᱤᱠ ᱜᱮᱭᱟ᱾ ᱱᱚᱣᱟ ᱫᱚ ᱯᱨᱚᱵᱷᱩ ᱞᱟᱹᱜᱤᱫ ᱟᱹᱜᱩᱭ ᱯᱮ, ᱟᱨ ᱵᱚᱱ ᱠᱚᱭᱡᱚᱝᱟ, ᱚᱱᱟ ᱠᱚᱵᱚᱱ ᱦᱤᱡᱩᱜᱼᱟ᱾ ᱢᱟ, ᱟᱯᱮ ᱥᱮᱨᱮᱧ ᱫᱚ ᱚᱠᱟᱭᱮᱱᱟ? ᱦᱮᱞᱳ᱾ ᱫᱮᱞᱟ ᱵᱚᱱ ᱥᱮᱨᱮᱧᱟ᱾ ᱥᱮᱨᱮᱧ ᱱᱚᱢᱵᱚᱨ 319, 329᱾ ᱯᱨᱚᱵᱷᱩ ᱤᱧᱤᱡ ᱡᱤᱵᱚᱱ ᱠᱷᱚᱱ, ᱯᱨᱚᱵᱷᱩ ᱤᱧᱤᱡ ᱡᱤᱵᱚᱱ ᱠᱷᱚᱱ ᱥᱟᱹᱜᱤᱧ ᱛᱮ ᱟᱨ ᱫᱤᱥᱟᱹ ᱫᱟᱲᱮ ᱟᱹᱠᱤᱞ ᱵᱤᱫᱽᱭᱟᱹ, ᱟᱹᱠᱤᱞ ᱵᱤᱫᱽᱭᱟᱹ ᱟᱨ ᱢᱚᱱᱮ ᱦᱚᱸ, ᱟᱹᱠᱤᱞ ᱵᱤᱫᱽᱭᱟᱹ, ᱟᱹᱠᱤᱞ ᱵᱤᱫᱽᱭᱟᱹ ᱟᱨ ᱢᱚᱱᱮ ᱟᱫᱚ ᱛᱟᱭᱱᱚᱢ ᱥᱮᱫ ᱠᱷᱚᱱ ᱦᱤᱡᱩᱜ ᱢᱮ, ᱢᱟᱲᱟᱝ ᱨᱮ ᱫᱟᱜ ᱫᱚᱦᱚᱭ ᱞᱟᱹᱜᱤᱫ᱾ ᱛᱟᱭᱱᱚᱢ ᱥᱮᱫ ᱠᱷᱚᱱ ᱦᱤᱡᱩᱜ ᱢᱮ᱾ ᱟᱨ ᱦᱚᱲ ᱟᱲᱟᱜ ᱠᱚᱯᱮ ᱱᱚᱰᱮ ᱛᱟᱞᱟᱨᱮ᱾ ᱦᱚᱲ ᱟᱲᱟᱜ ᱠᱚᱯᱮ ᱱᱟᱥᱮᱱᱟᱜ᱾ ᱦᱚᱲ ᱟᱲᱟᱜ ᱠᱚᱯᱮ᱾ ᱛᱟᱭᱱᱚᱢ ᱥᱮᱫ ᱠᱷᱚᱱ ᱫᱟᱜ ᱫᱚᱦᱚᱭ ᱢᱮ᱾ ᱢᱟ ᱫᱩᱲᱩᱵ ᱛᱟᱵᱚᱱ ᱯᱮ, ᱫᱩᱲᱩᱵ ᱛᱟᱵᱚᱱ ᱯᱮ᱾ ᱟᱫᱚ ᱱᱤᱭᱟᱹ ᱚᱠᱛᱮ ᱨᱮ ᱟᱵᱚᱨᱮᱱ ᱢᱩᱨᱩᱵᱤ ᱢᱤᱫᱴᱮᱱ ᱥᱟᱨᱦᱟᱣ ᱫᱟᱱ ᱥᱮ ᱢᱟᱱᱟᱱ ᱫᱟᱱ ᱥᱮ ᱜᱚᱦᱟ ᱫᱟᱱ ᱥᱟᱢᱟᱝ ᱟᱭ ᱠᱟᱱᱟ, ᱥᱟᱢᱟᱝ ᱠᱮᱫᱮᱭᱟ᱾ ᱟᱫᱚ ᱱᱟᱥᱮᱭᱟᱜ ᱵᱚᱞᱮ ᱢᱤᱫ ᱵᱟᱨ ᱟᱫᱚ ᱥᱟᱨᱦᱟᱣ ᱠᱟᱛᱷᱟ ᱥᱮ ᱜᱚᱦᱟ ᱠᱟᱛᱷᱟ ᱞᱟᱹᱭ ᱛᱟᱵᱚᱱ ᱢᱮ᱾ ᱴᱷᱤᱠ, ᱟᱹᱰᱤ ᱢᱟᱱᱚᱛᱟᱱ ᱜᱚᱜᱚ ᱵᱟᱵᱟ ᱟᱨ ᱵᱚᱭᱦᱟ ᱢᱤᱥᱨᱟ ᱠᱚ ᱟᱨ ᱢᱟᱱᱚᱛᱟᱱ ᱫᱟᱫᱟ ᱛᱟᱠᱚ, ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾ ᱟᱨ ᱨᱟᱹᱥᱠᱟᱹᱜ ᱠᱟᱹᱱᱟᱹᱧ ᱪᱮᱫᱟᱜ ᱡᱮ ᱯᱨᱚᱵᱷᱩ ᱤᱥᱚᱨ ᱟᱵᱚ ᱛᱟᱞᱟᱨᱮ ᱢᱮᱱᱟᱭᱟ ᱟᱨ ᱚᱱᱟ ᱤᱭᱟᱹᱛᱮ ᱟᱨᱦᱚᱸ ᱟᱹᱰᱤ ᱵᱟᱹᱲᱛᱤᱧ ᱨᱟᱹᱥᱠᱟᱹᱜ ᱠᱟᱱᱟ᱾ ᱟᱫᱚ ᱱᱤᱭᱟᱹ ᱜᱮ ᱤᱧ ᱥᱮᱫ ᱠᱷᱚᱱ ᱤᱥᱚᱨ ᱥᱟᱨᱦᱟᱣ ᱨᱮᱭᱟᱜ ᱫᱚ, ᱵᱚᱞᱮ ᱱᱚᱣᱟ ᱠᱟᱹᱞᱤᱥᱚᱨ ᱨᱮ, ᱱᱚᱣᱟ ᱡᱤᱨᱤ ᱠᱟᱹᱞᱤᱥᱚᱨ ᱵᱚᱞᱮ ᱟᱹᱰᱤ ᱛᱮᱫ ᱤᱭᱟᱹ ᱦᱟᱸᱰᱮ ᱱᱟᱰᱮ ᱞᱮ ᱫᱮᱵᱟ ᱥᱮᱵᱟ ᱵᱟᱲᱟᱭᱮᱫ ᱠᱟᱱ ᱛᱟᱦᱮᱱᱟ᱾ ᱠᱷᱟᱱᱮ ᱫᱚ ᱩᱞ ᱵᱩᱴᱟᱹ, ᱠᱷᱟᱱᱮ ᱫᱚ ᱪᱷᱟᱹᱯᱨᱤ ᱚᱲᱟᱜ ᱠᱚᱨᱮ, ᱟᱹᱰᱤ ᱛᱮᱫ ᱤᱭᱟᱹ᱾ ᱟᱫᱚ ᱛᱤᱱᱨᱮ ᱟᱞᱮ ᱵᱤᱥᱣᱟᱥᱤ ᱠᱚᱞᱮ ᱦᱟᱨᱮᱠ ᱟᱴᱷᱣᱟᱨ ᱨᱮᱞᱮ ᱜᱤᱨᱡᱟᱹᱜᱼᱟ ᱟᱨ ᱢᱩᱪᱟᱹᱫ ᱥᱚᱢᱚᱭ ᱨᱮ, ᱮ ᱤᱥᱚᱨ ᱵᱟᱵᱟ, ᱢᱤᱫᱴᱟᱝ ᱟᱢ ᱫᱮᱵᱟ ᱥᱮᱵᱟ ᱞᱟᱹᱜᱤᱫ ᱥᱚᱱᱚᱛ ᱴᱷᱮ ᱚᱲᱟᱜ ᱵᱮᱱᱟᱣ ᱟᱞᱮ ᱢᱮ, ᱮᱢᱟᱣᱟᱞᱮ ᱢᱮ᱾ ᱯᱨᱚᱵᱷᱩ ᱤᱥᱚᱨ ᱛᱮᱦᱮᱧ ᱱᱚᱣᱟ ᱠᱚᱭ ᱟᱹᱰᱤ ᱟᱸᱴᱮ ᱟᱸᱡᱚᱢ ᱟᱠᱟᱫ ᱤᱭᱟᱹᱛᱮ ᱯᱨᱚᱵᱷᱩ ᱤᱥᱚᱨᱤᱧ ᱥᱟᱨᱦᱟᱣ ᱮᱫᱮ ᱠᱟᱱᱟ᱾ ᱟᱨ ᱥᱟᱱᱟᱢ ᱵᱤᱥᱣᱟᱥᱤ ᱠᱚ ᱟᱹᱰᱤ ᱢᱤᱫ ᱡᱚᱢᱚᱠ ᱛᱮᱞᱮ ᱠᱚᱭ ᱡᱚᱝ ᱠᱟᱱᱟ, ᱦᱟᱨᱮᱠ ᱟᱴᱷᱣᱟᱨ ᱞᱮ ᱠᱚᱭᱟ ᱟᱨ ᱥᱮ ᱵᱟᱹᱫ ᱥᱟᱹᱠᱟᱹᱞ ᱞᱮ ᱠᱚᱭ ᱡᱚᱝᱟ, ᱯᱨᱚᱵᱷᱩ ᱤᱥᱚᱨ ᱮ ᱠᱚᱭ ᱟᱸᱡᱚᱢ ᱟᱠᱟᱫᱟ᱾ இந்த அருமையான நேரத்துக்கு நான் ஆண்டவருக்கு நன்றி செலுத்துகிறேன். எங்களுடைய ஜில்லி ஆலயத்துல வந்து நாங்க ஒவ்வொரு நாளும் ஆலய ஆராதனை முடிக்கிற டைம்ல, ஆண்டவரே, எங்களுக்கு எப்படியாவது ஒரு ஆலயம் கட்டித்தாங்க அப்படின்னு நாங்க பல நாட்கள் நாங்க ஜெபிச்சுட்டு வந்தோம். மரத்தடியில இல்ல வீடுகள்ல நான் கூடி ஜெபிக்கும் போது சரியான எங்களுக்கு ஆராதிக்க ஆலயம் இல்லாம இருந்துச்சு. அந்த நேரத்துல நாங்க ஒவ்வொரு நாளும் நாங்க அந்த ஆலயம் முடிஞ்ச பிறகு நாங்க ஆண்டவர்கிட்ட கதறி ஜெபிச்சுட்டு வந்துருந்தோம். ᱤᱥᱚᱨ ᱵᱟᱵᱟ ᱱᱚᱣᱟ ᱠᱚᱭ ᱡᱚᱝ ᱟᱸᱡᱚᱢ ᱠᱮᱫᱟ ᱟᱨ ᱚᱱᱟ ᱥᱟᱶᱛᱮ ᱵᱚᱞᱮ ᱟᱹᱞᱤᱧ ᱯᱚᱨᱤᱵᱟᱨ ᱥᱮᱫ ᱠᱷᱚᱱ ᱦᱚᱸ ᱢᱤᱫᱴᱟᱝ ᱟᱹᱞᱤᱧᱟᱜ ᱤᱥᱚᱨ ᱵᱟᱵᱟ ᱧᱩᱛᱩᱢ ᱛᱮ ᱟᱨ ᱤᱥᱚᱨ ᱞᱤᱧ ᱢᱮᱛᱟ ᱫᱮᱭᱟ, ᱮ ᱤᱥᱚᱨ ᱵᱟᱵᱟ, ᱥᱟᱹᱨᱤᱜᱮ ᱢᱤᱫᱴᱟᱝ ᱥᱚᱱᱚᱛ ᱛᱮ ᱚᱲᱟᱜ ᱟᱢ ᱮᱢᱚᱜ ᱜᱮ ᱦᱩᱭᱩᱜᱼᱟ ᱟᱨ ᱟᱢ ᱧᱩᱛᱩᱢ ᱛᱮ ᱵᱚᱞᱮ ᱥᱟᱨᱦᱟᱣ ᱫᱟᱱ ᱠᱚᱞᱤᱧ ᱮᱢᱚᱜᱼᱟ᱾ ᱟᱨ ᱤᱥᱚᱨ ᱵᱟᱵᱟ ᱱᱚᱣᱟ ᱠᱚᱭ ᱡᱚᱝ ᱠᱚ ᱟᱸᱡᱚᱢ ᱟᱠᱟᱫ ᱛᱮ ᱟᱨ ᱱᱚᱣᱟ ᱚᱲᱟᱜ ᱦᱚᱸ ᱟᱹᱰᱤ ᱢᱚᱡᱽ ᱵᱮᱱᱟᱣ ᱮᱱᱟ, ᱵᱚᱞᱮ ᱮᱛᱚᱦᱚᱵ ᱠᱷᱚᱱ ᱡᱟᱦᱟᱱᱟᱜ ᱢᱩᱥᱠᱤᱞᱟᱜ ᱜᱮ ᱵᱟᱝ ᱦᱩᱭ ᱞᱮᱱᱟ᱾ ᱢᱤᱢᱤᱫ ᱠᱟᱹᱢᱤ ᱠᱚᱨᱮ ᱥᱮ ᱥᱤᱢᱤᱛ ᱥᱟᱢᱟᱱ ᱠᱚᱨᱮ ᱪᱮᱫ ᱦᱚᱸ ᱚᱥᱩᱵᱤᱫᱷᱟ ᱵᱟᱝ ᱦᱩᱭ ᱞᱮᱱ ᱤᱭᱟᱹᱛᱮ ᱯᱨᱚᱵᱷᱩ ᱤᱥᱚᱨᱤᱧ ᱥᱟᱨᱦᱟᱣ ᱫᱮ ᱠᱟᱱᱟ᱾ ஆண்டவருடைய ஜெபத்தை கேட்டு இந்த அருமையான ஆலயத்தை கொடுத்திருக்கிறாங்க. அதோடு கூட நாங்க கணவன் மனைவியாக நாங்க இப்படி ஜெபம் பண்ணோம், ஆண்டவரே, நீங்க எங்களுக்கு இந்த ஆலயம் தரும்போது அந்த ஆலயம் பிரதிஷ்டை பண்ற அன்னைக்கு நாங்க வந்து ஒரு ஆடை வந்து நாங்க உங்களுக்கு காணிக்கை அர்ப்பணிக்க அப்படின்னு நாங்க பொருத்தனை பண்ணியிருந்தோம். அதை ஆண்டவர் இன்னைக்கு நிறைவேற்றினதுனால நாங்க ஒரு ஆட்டுக்கடா வந்து நாங்க ஆண்டவருக்கு நாங்க காணிக்கை ஒப்பு கொடுக்குறோம். ஹல்லேலூயா. ᱦᱟᱞᱮᱞᱩᱭᱟ᱾ ᱱᱤᱛᱚᱜ ᱵᱚᱱ ᱠᱚᱭ ᱡᱚᱝ ᱠᱟᱱᱟ, हमारा बीच में शरद भाई है, ये हमारा थाली दान के लिए प्रार्थना करेंगे। ᱟᱨ ᱱᱚᱣᱟ ᱥᱟᱨᱦᱟᱣ ᱫᱟᱱ, ᱜᱩᱦᱟ ᱫᱟᱱ ᱞᱟᱹᱜᱤᱫ ᱟᱵᱚ ᱛᱟᱞᱟᱨᱮ ᱢᱮᱱᱟᱜ ᱫᱟᱱᱤ ᱫᱟᱫᱟ ᱠᱚᱭ ᱡᱚᱝᱟ᱾ So now we are going to pray for offering and this special offering. So Brother Sarat will pray for our plate offering and witness offering will pray for our Daniel Dhanasri. आइए, हम लोग ये भेटी के लिए प्रार्थना करेंगे। प्यारे प्रभु, आपको धन्यवाद देता हूँ पिता परमेश्वर, ये सुंदर सा समय के लिए। पिता परमेश्वर, आपका योजना के अनुसार परमेश्वर, आपका लोगों के परमेश्वर जो जरूरत था वो सारा चीज को आप पूरा किया, इसलिए धन्यवाद देता हूँ पिता। पिता परमेश्वर, आप रास्ता खोल करके परमेश्वर, एक परमेश्वर अच्छा एक योजना को पूरा करने के लिए मदद किया, इसलिए धन्यवाद देता हूँ पिता परमेश्वर। पिता, आपका दासों को परमेश्वर बहुत दूर से लेकर के परमेश्वर इधर आप पहुंचाया और पिता उन लोग के साथ मुलाकात करने के लिए दिया, इसलिए धन्यवाद देता हूँ पिता परमेश्वर। पिता, जरूरत परमेश्वर था ये हमारा जो कलीसिया पिता और परमेश्वर एक चर्च का और जरूरत था पिता, जिसमें परमेश्वर उन लोग प्रार्थना किए, जिसमें परमेश्वर आपको उन लोग पुकारे पिता, आप उन लोग का परमेश्वर उत्तर दिया, इसलिए धन्यवाद देता हूँ पिता परमेश्वर। आपका दासों को परमेश्वर, जितने लोग परमेश्वर हे पिता परमेश्वर, कंट्रीब्यूट किए पिता ये चर्च के लिए, उनके लिए मैं प्रार्थना करता हूँ पिता परमेश्वर, आप उनको बहुत एक आशीष दीजिए पिता परमेश्वर। उनका परमेश्वर जो भी जरूरत है पिता उसको पूरा कीजिए, उनका परिवार में जो भी समस्या है उसको दूर कीजिए, और पिता उनका परमेश्वर जो भी परमेश्वर शारीरिक में और पिता और इमोशनल में जो भी ट्रबल है पिता, वो सारे चीज को दूर कीजिए। और पिता परमेश्वर, आपका नाम में परमेश्वर और ज्यादा से ज्यादा इस्तेमाल होने के लिए पिता बल और शक्ति और ताकत दीजिए। पिता आप महान है, सर्वशक्तिमान है। पिता परमेश्वर, आप हमारा प्रार्थना को सुनने वाला है और परमेश्वर उचित समय पर परमेश्वर उत्तर देने वाला है, इसलिए धन्यवाद देता हूँ। पिता प्रार्थना करते हैं पिता, ये जो बेटी परमेश्वर अभी हम लोग उठाए हैं और जो भी भाई और बहन लोग पिता, उनका परमेश्वर मन से जो भी चीज परमेश्वर दान किया है, वो सारे लोग को आपके हाथ में सौंपते पिता। आप उनको परमेश्वर बहुतायत आशीष कीजिए पिता, उनका परिवार का हर समस्या को दूर कीजिए और पिता आने वाला दिन में ज्यादा से ज्यादा परमेश्वर आपका नाम में परमेश्वर देने के लिए मदद कीजिए और वो सामर्थ दीजिए पिता परमेश्वर, जो गवाही परमेश्वर हम लोग सुन रहे हैं पिता, जरूर परमेश्वर उनका जीवन में आप बड़ा काम करते हैं पिता, इसलिए धन्यवाद देता हूँ। और जितना भी भाई बहन है पिता उसमें बैठे हैं, जो चिंता लेकर के बैठे हैं, पारिवारिक चिंता लेकर के पिता, बिजनेस चिंता लेकर के, शारीरिक चिंता लेकर के पिता, जो भी समस्या है वो सारे समस्या को परमेश्वर ये बेटी के माध्यम से दूर कीजिए पिता। और पिता उनको परमेश्वर बहुतायत आशीष कीजिए और आपका उपस्थिति को उनका जीवन में परमेश्वर पर्सनली अनुभव करने के लिए मदद कीजिए पिता परमेश्वर। ये बेटी परमेश्वर आपका हाथ में सौंपते हैं, आपका नाम में परमेश्वर एक अच्छा रीति से परमेश्वर इस्तेमाल होने के लिए चाहते हैं पिता। दया करके परमेश्वर आप ही और बुद्धि और ज्ञान उनको दीजिए, जो परमेश्वर उसको इस्तेमाल करेंगे पिता, आपका नाम के लिए पिता और आपका महिमा के लिए इस्तेमाल होने के लिए चाहते हैं। धन्यवाद पिता परमेश्वर, आप प्रार्थना सुना। यीशु मसीह का नाम में छोटी सी विनती मांगते हैं, आमीन। ᱴᱷᱤᱠ ᱜᱮᱭᱟ, ᱱᱚᱣᱟ ᱥᱟᱨᱦᱟᱣ ᱵᱚᱱ ᱠᱚᱭ ᱡᱚᱝᱟ, ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮ ᱤᱥᱚᱨ ᱵᱟᱵᱟ, ᱢᱟᱱᱟᱣ ᱡᱚᱦᱟᱨ ᱟᱢ ᱠᱟᱱᱟᱞᱮ, ᱥᱟᱨᱦᱟᱣ ᱢᱮ ᱠᱟᱱᱟᱞᱮ ᱤᱥᱚᱨ, ᱟᱢ ᱫᱚ ᱢᱟᱨᱟᱝ ᱤᱥᱚᱨ ᱠᱟᱱ ᱛᱟᱞᱮ, ᱢᱟᱨᱟᱝ ᱮᱢ ᱠᱟᱹᱢᱤ ᱟᱠᱟᱫᱟ, ᱚᱱᱟ ᱧᱩᱛᱩᱢ ᱛᱮᱞᱮ ᱢᱟᱱᱟᱣ ᱡᱚᱦᱟᱨ ᱟᱢ ᱠᱟᱱᱟᱞᱮ᱾ ᱛᱮᱦᱮᱧᱟᱜ ᱫᱤᱱ ᱨᱮ ᱤᱥᱚᱨ ᱵᱟᱵᱟ, ᱱᱚᱝᱠᱟᱱᱟᱜ ᱢᱚᱡᱽ ᱛᱮ ᱟᱨ ᱨᱟᱹᱥᱠᱟᱹ ᱠᱷᱩᱥᱤ ᱟᱞᱮ ᱚᱱᱛᱚᱨ ᱨᱮ ᱮᱢ ᱟᱠᱟᱱ ᱧᱩᱛᱩᱢ ᱛᱮᱞᱮ ᱢᱟᱱᱟᱣ ᱡᱚᱦᱟᱨ ᱟᱢ ᱠᱟᱱᱟᱞᱮ᱾ ᱤᱥᱚᱨ ᱵᱟᱵᱟ, ᱱᱚᱣᱟ ᱡᱤᱨᱞᱤ ᱠᱟᱞᱤᱥᱤᱭᱟ ᱠᱚ ᱞᱟᱹᱜᱤᱫ ᱱᱚᱝᱠᱟᱱᱟᱜ ᱢᱤᱫᱴᱮᱱ ᱢᱚᱡᱽ ᱚᱲᱟᱜ ᱮᱢ ᱵᱮᱱᱟᱣ ᱟᱠᱟᱫ ᱛᱮᱞᱮ ᱢᱟᱱᱟᱣ ᱡᱚᱦᱟᱨ ᱟᱢ ᱠᱟᱱᱟᱞᱮ᱾ ᱟᱨ ᱤᱥᱚᱨ ᱵᱟᱵᱟ, ᱪᱮᱫ ᱞᱮᱠᱟ ᱜᱚᱦᱟ ᱞᱮ ᱟᱸᱡᱚᱢ ᱠᱮᱫᱟ, ᱤᱱᱟᱹ ᱫᱤᱱ ᱤᱥᱚᱨ ᱩᱱᱠᱩᱣᱟᱜ ᱦᱩᱫᱤᱥ ᱫᱚ ᱚᱱᱠᱟ ᱛᱟᱦᱮᱸ ᱠᱟᱱᱟ ᱟᱨ ᱩᱱᱠᱩ ᱟᱥ ᱛᱟᱦᱮᱸ ᱠᱟᱱᱟ, ᱟᱭᱢᱟ ᱫᱤᱱ ᱟᱢ ᱴᱷᱮᱱ ᱠᱚ ᱠᱚᱭ ᱡᱚᱝ ᱠᱟᱱ ᱛᱟᱦᱮᱸ ᱠᱟᱱᱟ, ᱚᱱᱟ ᱠᱚ ᱡᱚᱛᱚ ᱟᱢᱮᱢ ᱟᱸᱡᱚᱢ ᱟᱠᱟᱫ ᱛᱮᱞᱮ ᱢᱟᱱᱟᱣ ᱡᱚᱦᱟᱨ ᱟᱢ ᱠᱟᱱᱟ ᱤᱥᱚᱨ ᱵᱟᱵᱟ᱾ ᱟᱨ ᱩᱱᱠᱩ ᱢᱩᱨᱵᱤ ᱜᱷᱟᱨᱚᱸᱡᱽ ᱨᱮᱱ ᱠᱚ ᱥᱚᱸᱜᱮ ᱤᱥᱚᱨ ᱵᱟᱵᱟ, ᱪᱮᱫ ᱞᱮᱠᱟ ᱠᱚ ᱩᱱᱠᱩ ᱜᱚᱜ ᱠᱟᱛᱮ ᱠᱚ ᱠᱚᱭ ᱡᱚᱝ ᱠᱮᱫᱟ, ᱚᱱᱠᱟ ᱜᱮ ᱤᱥᱚᱨ ᱵᱟᱵᱟ ᱟᱢᱮᱢ ᱮᱢ ᱟᱠᱟᱫᱟ, ᱚᱱᱟ ᱧᱩᱛᱩᱢ ᱛᱮᱞᱮ ᱢᱟᱱᱟᱣ ᱡᱚᱦᱟᱨ ᱟᱢ ᱠᱟᱱᱟ ᱤᱥᱚᱨ ᱵᱟᱵᱟ᱾ ᱟᱨ ᱤᱥᱚᱨ ᱩᱱᱠᱩ ᱟᱠᱚᱣᱟᱜ ᱠᱩᱥᱤ ᱢᱚᱱ ᱛᱮ ᱟᱨ ᱤᱥᱚᱨ ᱵᱟᱵᱟ ᱠᱩᱥᱤ ᱚᱱᱛᱚᱨ ᱨᱮᱜᱮ ᱩᱱᱠᱩ ᱚᱠᱟᱴᱟᱜ ᱠᱚ ᱟᱹᱜᱩ ᱟᱠᱟᱫᱟ, ᱚᱱᱟ ᱧᱩᱛᱩᱢ ᱛᱮᱞᱮ ᱢᱟᱱᱟᱣ ᱡᱚᱦᱟᱨ ᱟᱢ ᱠᱟᱱᱟᱞᱮ᱾ ᱛᱤᱱᱟᱹᱜ ᱥᱟᱨᱦᱟᱣ ᱫᱟᱱ ᱠᱚ ᱤᱥᱚᱨ ᱵᱟᱵᱟ ᱱᱚᱣᱟ ᱜᱤᱨᱡᱟᱹ ᱞᱟᱹᱜᱤᱫ ᱠᱚ ᱥᱟᱢᱟᱝ ᱠᱮᱫᱟ, ᱩᱱᱠᱩ ᱠᱚ ᱵᱚᱨ ᱟᱠᱚ ᱢᱮ ᱟᱨ ᱜᱚᱲᱚ ᱟᱠᱚ ᱢᱮ ᱤᱥᱚᱨ ᱵᱟᱵᱟ᱾ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱱᱩᱠᱩ ᱠᱚ ᱧᱮᱞ ᱛᱮ ᱟᱨ ᱤᱥᱚᱨ ᱵᱟᱵᱟ ᱟᱭᱢᱟ ᱟᱞᱮ ᱵᱤᱥᱣᱟᱥᱤ ᱠᱚ ᱤᱥᱚᱨ ᱩᱱᱠᱩ ᱦᱚᱸ ᱟᱛᱢᱤᱠ ᱡᱤᱭᱚᱱ ᱨᱮ ᱦᱟᱨᱟ ᱵᱩᱨᱩ ᱞᱟᱹᱜᱤᱫ ᱜᱚᱲᱚ ᱟᱠᱚ ᱢᱮ ᱟᱨ ᱫᱟᱲᱮ ᱟᱠᱚ ᱢᱮ ᱤᱥᱚᱨ ᱵᱟᱵᱟ᱾ ᱟᱨ ᱮᱢᱚᱜ ᱨᱮᱭᱟᱜ ᱢᱤᱫ ᱢᱚᱱ ᱮᱢ ᱮᱢ ᱟᱠᱟᱫ ᱤᱭᱟᱹ ᱛᱮᱞᱮ ᱢᱟᱱᱟᱣ ᱡᱚᱦᱟᱨ ᱟᱢ ᱠᱟᱱᱟᱞᱮ᱾ ᱟᱨ ᱤᱥᱚᱨ ᱵᱟᱵᱟ ᱞᱮ ᱥᱟᱨᱦᱟᱣ ᱢᱮ ᱠᱟᱱᱟᱞᱮ᱾ ᱱᱚᱝᱠᱟ ᱜᱮ ᱫᱟᱨᱟᱭ ᱠᱟᱱ ᱫᱤᱱ ᱨᱮ ᱱᱚᱣᱟ ᱡᱤᱨᱞᱤ ᱠᱟᱞᱤᱥᱤᱭᱟ ᱠᱷᱚᱱ ᱤᱥᱚᱨ ᱵᱟᱵᱟ ᱟᱭᱢᱟ ᱠᱟᱞᱤᱥᱤᱭᱟ ᱵᱮᱱᱟᱣ ᱟᱨ ᱤᱥᱚᱨ ᱵᱟᱵᱟ ᱟᱠᱚᱣᱟᱜ ᱜᱚᱦᱟ ᱠᱚ ᱟᱨ ᱮᱴᱟᱜ ᱟᱹᱛᱩ ᱠᱚᱨᱮ ᱪᱟᱞᱟᱣ ᱠᱟᱛᱮ ᱯᱨᱚᱪᱟᱨ ᱞᱟᱹᱜᱤᱫ ᱜᱚᱲᱚ ᱟᱠᱚ ᱢᱮ ᱟᱨ ᱫᱟᱲᱮ ᱟᱠᱚ ᱢᱮ ᱤᱥᱚᱨ ᱵᱟᱵᱟ᱾ ᱟᱢᱟᱜ ᱫᱟᱲᱮ ᱟᱹᱛᱤᱨ ᱞᱮ ᱪᱮᱢᱟᱣ ᱠᱟᱱᱟ᱾ ᱵᱟᱵᱟ ᱡᱤᱥᱩ ᱢᱟᱹᱥᱤ ᱧᱩᱛᱩᱢ ᱛᱮᱞᱮ ᱠᱚᱭ ᱡᱚᱝ ᱠᱟᱱᱟ᱾ ᱟᱢᱮᱱ᱾ ᱢᱟᱨᱟᱝ ᱜᱚ, ᱪᱮᱫ ᱢᱮᱱ ᱠᱟᱛᱮ? ᱜᱚᱦᱟ, ᱨᱮᱦᱟᱭ᱾ ᱦᱮᱸ? ᱢᱟ, ᱢᱟ, ᱦᱤᱡᱩᱜ ᱢᱮ᱾ ᱦᱤᱡᱩᱜ ᱢᱮ᱾ ᱟᱫᱚ ᱱᱩᱭ ᱢᱚᱛᱚ ᱜᱮ, ᱮᱴᱟᱜ ᱦᱚᱲ ᱫᱚ ᱵᱟᱯᱮ ᱪᱟᱱᱥ ᱧᱟᱢᱟᱭ᱾ ᱛᱟᱦᱞᱮ ᱟᱴᱷᱣᱟ ᱨᱮ ᱜᱚᱦᱟ ᱞᱟᱹᱭᱟᱭ᱾ ᱦᱮᱞᱳ᱾ ᱦᱮᱸ, ᱤᱧ ᱫᱚ ᱱᱚᱰᱮᱱᱤᱡ ᱠᱟᱱ ᱜᱤᱭᱟᱹᱧ, ᱰᱟᱦᱟᱨ ᱢᱩᱨᱵᱤ᱾ ᱟᱫᱚ ᱟᱹᱞᱤᱧ ᱥᱮᱫ ᱠᱟᱹᱞᱤᱥᱤᱭᱟ ᱵᱟᱸᱫᱷᱟ ᱮᱱᱟ᱾ ᱟᱫᱚ ᱟᱭᱢᱟ ᱞᱮᱠᱟ ᱛᱮ ᱱᱚᱜᱼᱚᱭ ᱨᱤᱥᱟᱹᱧ ᱠᱮᱫᱟ, ᱵᱚᱞᱮ ᱟᱭᱢᱟ ᱰᱷᱮᱨ ᱦᱚᱲ ᱠᱚ ᱤᱭᱟᱹ ᱟᱨ ᱚᱱᱠᱟ ᱞᱮᱠᱟᱛᱮ ᱟᱹᱰᱤ ᱠᱚ ᱟᱨᱦᱚᱸ ᱠᱚᱥᱴᱚ ᱥᱟᱦᱟᱣ ᱠᱟᱛᱮ ᱵᱚᱞᱮ ᱱᱚᱜᱼᱚᱭ ᱞᱮ ᱛᱟᱦᱮᱸᱭᱮᱱᱟ, ᱱᱚᱣᱟ ᱨᱮᱜᱮ ᱦᱮᱱᱟᱜ ᱞᱮᱭᱟ᱾ ᱟᱨ ᱮᱱ ᱨᱮᱦᱚᱸ ᱵᱚᱞᱮ ᱥᱟᱥᱮᱛ ᱫᱚ ᱦᱤᱡᱩᱜ ᱠᱟᱱ ᱜᱮᱭᱟ, ᱦᱤᱡᱩᱜ ᱠᱟᱱᱟ, ᱪᱟᱞᱟᱜ ᱠᱟᱱᱟ᱾ ᱟᱫᱚ ᱮᱱ ᱨᱮᱦᱚᱸ ᱤᱥᱚᱨ ᱵᱟᱵᱟ ᱨᱮᱜᱮ ᱢᱮᱱᱟᱜ ᱞᱮᱭᱟ ᱵᱚᱞᱮ᱾ ᱟᱫᱚ ᱤᱧ ᱫᱚ ᱟᱭᱢᱟ ᱦᱚᱲ ᱠᱚ ᱧᱮᱞ ᱞᱤᱫᱤᱧᱟ, ᱫᱟᱫᱟ ᱛᱟᱠᱚ ᱦᱚᱸ ᱥᱮ ᱵᱤᱥᱣᱟᱥᱤ ᱦᱚᱸ ᱥᱮ ᱢᱟᱦᱟᱥᱚᱭ ᱠᱚᱦᱚᱸ, ᱤᱧᱟᱹᱜ ᱢᱮᱫ ᱫᱚ ᱮᱥᱮᱫᱚᱜ ᱠᱟᱱ ᱛᱟᱦᱮᱸᱫ᱾ ᱤᱧᱟᱹᱜ ᱢᱮᱫ ᱫᱚ ᱮᱥᱮᱫᱚᱜ ᱠᱟᱱ ᱛᱟᱦᱮᱸᱫ, ᱱᱚᱣᱟ ᱠᱷᱟᱹᱛᱤᱨ ᱛᱮ ᱜᱚᱴᱟᱭ ᱮᱥᱮᱫ ᱠᱤᱫᱤᱧᱟ ᱤᱧ ᱨᱮᱱ ᱚᱲᱟᱜ ᱦᱚᱲ᱾ ᱢᱟᱱᱫᱚᱞ ᱤᱧ ᱪᱟᱞᱟᱣ ᱮᱱᱟ, ᱢᱟᱱᱫᱚᱞ ᱠᱷᱚᱡ, ᱵᱟᱝ, ᱫᱩᱢᱠᱟ ᱤᱧ ᱪᱟᱞᱟᱣ ᱮᱱᱟ, ᱫᱩᱢᱠᱟ ᱠᱷᱚᱡ ᱫᱚ ᱢᱟᱱᱫᱚᱞ, ᱢᱟᱱᱫᱚᱞ ᱠᱷᱚᱡ ᱫᱚ ᱱᱮᱯᱟᱞ ᱤᱧ ᱪᱟᱞᱟᱣ ᱮᱱᱟ᱾ ᱚᱠᱟ ᱨᱮ ᱠᱚ ᱤᱭᱟᱹ ᱠᱤᱫᱤᱧᱟ, ᱨᱟᱱ ᱠᱤᱫᱤᱧᱟ᱾ ᱟᱫᱚ ᱡᱩᱵᱟᱵᱟᱫᱤ ᱠᱚᱨᱮ ᱵᱚᱞᱮ ᱚᱸᱰᱮ ᱫᱚ ᱵᱟᱞᱮ ᱨᱟᱱ ᱮᱱᱟ, ᱵᱟᱹᱱᱩᱜᱼᱟ ᱚᱱᱠᱟᱱ ᱤᱭᱟᱹ ᱫᱚ᱾ ᱛᱚᱵᱮ ᱵᱟᱠᱚ ᱤᱭᱟᱹ ᱠᱤᱫᱤᱧᱟ, ᱚᱯᱟᱨᱮᱥᱚᱱ ᱠᱟᱱᱟ᱾ ᱟᱫᱚ ᱛᱚᱵᱮ ᱢᱤᱛᱟᱹᱧ ᱠᱟᱱᱟ ᱠᱚ, ᱵᱳᱢᱵᱟᱭ ᱪᱟᱞᱟᱜ, ᱡᱟᱭᱜᱟ ᱡᱩᱢᱤ ᱵᱷᱚᱨᱱᱟᱭ ᱢᱮ ᱟᱨ ᱵᱳᱢᱵᱟᱭ ᱪᱟᱞᱟᱜ᱾ ᱟᱫᱚᱧ ᱢᱮᱱ ᱠᱮᱫᱟ, ᱤᱧ ᱫᱚ ᱵᱟᱹᱧ ᱪᱟᱞᱟᱜᱼᱟ, ᱯᱚᱭᱥᱟ ᱴᱟᱠᱟ ᱦᱚᱸ ᱵᱟᱹᱱᱩᱜ ᱛᱤᱧᱟᱹ᱾ ᱟᱨ ᱛᱚᱵᱮ ᱨᱩᱣᱟᱹᱲ ᱱᱟᱞᱮ ᱚᱸᱰᱮ ᱠᱷᱚᱡ ᱜᱮ, ᱯᱟᱹᱣᱞᱩᱥ ᱨᱮᱱ ᱚᱲᱟᱜ ᱦᱚᱲ ᱛᱟᱦᱮᱸ ᱠᱟᱱᱟ ᱟᱨ ᱩᱱᱤ ᱨᱮᱱ ᱵᱚᱠᱚᱛ ᱡᱟᱶᱟᱭ᱾ ᱟᱫᱚ ᱚᱱᱟᱛᱮ ᱚᱸᱰᱮ ᱠᱷᱚᱡ ᱞᱮ ᱨᱩᱣᱟᱹᱲ ᱱᱟ, ᱨᱩᱣᱟᱹᱲ ᱠᱟᱛᱮ ᱜᱮ ᱩᱱᱤ ᱢᱮᱱ ᱠᱮᱫᱟ, ᱡᱟᱦᱟᱸ ᱞᱮᱠᱟ ᱜᱮ ᱥᱟᱨᱵᱷᱟᱭ ᱵᱟᱲᱟᱭᱟ᱾ ᱟᱫᱚ ᱛᱚ ᱵᱟᱝ ᱥᱮᱬᱟᱭᱟ, ᱩᱱᱤ ᱜᱮ ᱵᱟᱲᱟᱭᱟ, ᱩᱱᱤ ᱪᱟᱵᱟᱭ ᱛᱤᱧᱟᱹ ᱥᱮ ᱮᱥᱮᱨ ᱛᱤᱧᱟᱹ, ᱪᱮᱫ ᱞᱮᱠᱟᱭᱟ᱾ ᱛᱚᱵᱮ ᱠᱚᱭ ᱡᱚᱱ ᱞᱮ ᱛᱟᱦᱮᱸᱭᱮᱱᱟ, ᱟᱨ ᱡᱟ ᱜᱮ ᱫᱟᱫᱟ ᱛᱟᱠᱚ ᱦᱚᱸ ᱮᱱᱛᱮ ᱟᱨᱩᱱ ᱫᱟᱫᱟ ᱦᱚᱸᱭ ᱧᱮᱞ ᱞᱤᱧᱟ, ᱟᱨ ᱩᱱᱤ ᱦᱚᱸ ᱵᱩᱜᱤ ᱛᱮ ᱵᱷᱟᱵᱽᱱᱟᱜ ᱠᱟᱱ ᱛᱟᱦᱮᱸᱫ᱾ ᱟᱫᱚ ᱚᱱᱮ ᱚᱱᱟ ᱠᱷᱟᱹᱛᱤᱨ ᱜᱮ ᱱᱤᱛᱚᱜ ᱱᱚᱜᱼᱚᱭ ᱮᱱᱛᱮ ᱤᱭᱟᱹ ᱠᱤᱫᱤᱧᱟ, ᱤᱥᱚᱨ ᱵᱟᱵᱟᱧ ᱠᱚᱭ ᱡᱚᱝ ᱠᱟᱛᱮ ᱡᱟᱦᱟᱸ ᱞᱮᱠᱟ ᱫᱷᱚᱨᱚᱢ ᱢᱮᱞᱟ ᱨᱮ ᱪᱟᱞᱟᱜ ᱤᱧ ᱢᱮᱱ ᱫᱟ, ᱵᱟᱹᱧ ᱪᱟᱞᱟᱣ ᱫᱟᱲᱮᱭᱟᱜᱼᱟ᱾ ᱱᱤᱛᱚᱜ ᱤᱥᱚᱨ ᱵᱟᱵᱟ ᱠᱚᱭ ᱠᱮᱫᱟ᱾ ᱟᱹᱞᱤᱧ ᱦᱚᱸ ᱜᱚᱲᱚᱢ ᱵᱩᱰᱷᱤ ᱦᱚᱸ ᱢᱤᱫ ᱨᱚᱠᱚᱢ ᱚᱱᱠᱟ ᱫᱩᱠᱞᱟᱹᱣ ᱨᱮ ᱦᱮᱱᱟᱜ ᱞᱤᱧᱟ ᱵᱚᱞᱮ᱾ ᱱᱮᱥ ᱦᱚᱸ ᱠᱟᱡᱟᱠ ᱤᱧ ᱫᱩᱠᱞᱟᱹᱣ ᱮᱱᱟ, ᱱᱚᱜᱼᱚᱭ ᱠᱟᱡᱟᱠ ᱤᱧ ᱫᱩᱠᱞᱟᱹᱣ ᱮᱱᱟ, ᱱᱚᱜᱼᱚᱭ ᱞᱩᱠᱠᱷᱤ ᱵᱟᱨ ᱦᱤᱞᱳᱜ ᱟᱹᱭᱩᱵ ᱦᱚᱸ ᱴᱟᱺᱰᱤ ᱛᱮ ᱴᱟᱺᱰᱤ ᱤᱧ ᱯᱮᱲᱟ ᱚᱲᱟᱜ ᱨᱮ ᱞᱟᱸᱜᱟ ᱞᱮᱱᱟ᱾ ᱟᱫᱚ ᱚᱱᱟ ᱦᱚᱸ ᱤᱥᱚᱨ ᱵᱟᱵᱟ ᱴᱷᱮᱡ ᱤᱧ ᱠᱚᱭ ᱡᱚᱝ ᱠᱮᱫᱟ ᱟᱨ ᱤᱥᱚᱨ ᱵᱟᱵᱟ ᱟᱸᱡᱚᱢ ᱠᱮᱫ ᱛᱤᱧᱟᱹ᱾ ᱟᱨ ᱚᱱᱟ ᱜᱮ ᱨᱟᱱ ᱡᱚᱢ ᱛᱮᱜᱮᱧ ᱢᱚᱡᱽ ᱮᱱᱟ᱾ ᱫᱚᱥᱟᱨ ᱦᱤᱞᱳᱜ ᱟᱫᱚ ᱱᱩᱭ ᱨᱟᱱᱤᱧ ᱡᱚᱢ ᱫᱚᱦᱲᱟ ᱠᱟᱫᱟ᱾ ᱟᱨ ᱚᱱᱮ ᱞᱮ ᱦᱮᱡ ᱮᱱᱟ ᱤᱭᱟᱹ ᱟᱴᱷᱣᱟᱨ ᱦᱤᱞᱳᱜ, ᱵᱟᱥᱟᱱᱤᱪᱟᱨ ᱦᱤᱞᱳᱜ ᱦᱚᱞᱟ᱾ ᱟᱫᱚ ᱟᱹᱰᱤ ᱢᱚᱡᱽ ᱛᱮ ᱤᱥᱚᱨ ᱵᱟᱵᱟᱭ ᱵᱩᱜᱤ ᱠᱤᱫᱤᱧᱟ᱾ ᱟᱫᱚ ᱤᱧ ᱫᱚ ᱱᱤᱛᱚᱜ ᱚᱱᱟ ᱢᱮᱫ ᱠᱚ ᱡᱚᱛᱚᱭ ᱵᱩᱜᱤ ᱠᱮᱫ ᱛᱮ ᱤᱥᱚᱨ ᱵᱟᱵᱟᱧ ᱥᱟᱨᱦᱟᱣ ᱫᱮ ᱠᱟᱱᱟ ᱟᱨ 500 ᱴᱟᱠᱟ ᱥᱟᱨᱦᱟᱣ ᱫᱟᱱᱤᱧ ᱫᱚᱦᱚᱭᱮᱫᱟ᱾ ᱦᱟᱞᱮᱞᱩᱭᱟ, ᱦᱟᱞᱮᱞᱩᱭᱟ, ᱤᱥᱚᱨᱮ ᱥᱟᱨᱦᱟᱣ ᱠᱚᱜ ᱢᱟ᱾ ᱤᱧᱟᱹᱜ ᱧᱩᱛᱩᱢ ᱡᱮᱥᱤᱱᱛᱟ ᱵᱟᱥᱠᱮ᱾ உங்களுடைய பேர் ஜெசிந்தா பஸ்கி. அவங்களுடைய சாட்சியம் சொன்னாங்க. முதல்ல அந்த பூனை வந்து கத்துதுன்னு அப்படின்னு சொன்னாங்களா, அது இவங்க வீட்டில் தான். இவங்க தான் அந்த ஆலயத்தினுடைய முதல் விசுவாசி. உங்க கண்ணு பார்த்தீங்கன்னா, கண்ணுக்கு வெளியே வந்து இந்த சதை தொங்கிட்டு இருக்கும். கண் வந்து அவங்களுக்கு பார்க்க முடியாது. அது ஒரு மாதிரி மூடிட்டு தான் வருவாங்க. ஆனா, நிறைய இடங்கள்ல வந்து அவங்க முயற்சி பண்ணாங்க. நிறைய டாக்டர், நிறைய குருக்கள்கிட்ட, ஆனா முடியல. கடைசியா ஜெபம் பண்ணி விசுவாசத்தோடு கூட அந்த நாட்டு மக்கள் சாவு கொடுக்குறாங்க. ஆண்டவர் நல்ல சுகத்தை கொடுத்துருக்காரு. அதுக்கு ஆண்டவர் மகிமைப்படுத்துறதுக்கு காணிக்கை பண்ணி, காணிக்கை வச்சு ஆண்டவர் நன்றி செலுத்துறாங்க. ᱦᱟᱞᱮᱞᱩᱭᱟ᱾ ᱦᱟᱞᱮᱞᱩᱭᱟ᱾ ᱯᱟᱥᱮ ᱟᱭᱢᱟ ᱦᱚᱲ ᱯᱟᱥᱮ ᱚᱱᱠᱟ ᱜᱮ ᱜᱚᱦᱟᱨ ᱞᱟᱹᱭ ᱨᱮᱭᱟᱜ ᱯᱟᱥᱮ ᱢᱮᱱᱟᱜ, ᱵᱟᱝ ᱫᱚ ᱫᱚᱦᱚᱭ ᱯᱮ, ᱛᱟᱭᱚᱢ ᱛᱮ ᱜᱚᱦᱟᱨ ᱯᱮ ᱞᱟᱹᱭ ᱫᱟᱲᱮᱭᱟᱜᱼᱟ᱾ ᱮᱭ, ᱟᱫᱚ ᱱᱚᱰᱮ ᱫᱟᱱ ᱫᱚᱦᱚᱭ ᱯᱮ, ᱟᱫᱚ ᱚᱸᱰᱮ ᱫᱟᱠᱟ ᱡᱚᱢ ᱞᱟᱹᱜᱤᱫ ᱵᱚᱱ ᱪᱟᱞᱟᱜᱼᱟ, ᱚᱸᱰᱮ ᱦᱤᱡᱩᱜ ᱯᱮ ᱟᱨ ᱜᱚᱦᱟᱨ ᱞᱟᱹᱭ ᱯᱮ᱾ ᱤᱥᱚᱨ ᱵᱚᱱ ᱥᱟᱨᱦᱟᱣᱮᱭᱟ᱾ ᱮᱭ, ᱯᱟᱥᱮ ᱫᱟᱱ ᱫᱚᱦᱚ ᱨᱮᱭᱟᱜ ᱠᱟᱛᱷᱟ ᱱᱤᱛ ᱜᱮ ᱫᱚᱦᱚ ᱯᱮ᱾ ᱜᱚᱦᱟᱨ ᱞᱟᱹᱭ ᱫᱚ ᱥᱚᱢᱚᱭ ᱯᱮ ᱧᱟᱢᱟ, ᱚᱸᱰᱮ ᱵᱚᱱ ᱡᱟᱨᱣᱟᱜ ᱠᱟᱱᱟ, ᱚᱸᱰᱮ ᱯᱮ ᱞᱟᱹᱭ ᱫᱟᱲᱮᱭᱟᱜᱼᱟ᱾ ᱦᱟᱞᱮᱞᱩᱭᱟ᱾ ᱟᱫᱚ ᱱᱤᱛᱚᱜ ᱫᱚ ᱱᱩᱭ ᱵᱟᱵᱚᱱ ᱟᱹᱠᱷᱨᱤᱧᱟ, ᱫᱟᱜ ᱠᱟᱛᱮ ᱵᱟᱵᱚᱱ ᱟᱹᱠᱷᱨᱤᱧᱟ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱟᱠᱟᱱᱟ᱾ ᱟᱫᱚ ᱢᱩᱪᱟᱹᱫ ᱠᱚ ᱡᱚᱢ ᱞᱟᱦᱟᱨᱮ ᱟᱨ ᱡᱚᱦᱟᱨ ᱠᱟᱛᱷᱟ, ᱟᱨ ᱡᱚᱦᱟᱨ ᱠᱟᱛᱷᱟ ᱞᱟᱹᱭ ᱞᱟᱦᱟᱨᱮ ᱱᱩᱭ ᱵᱚᱱ ᱟᱹᱠᱷᱨᱤᱧ ᱠᱟᱭᱟ᱾ ᱢᱟ ᱥᱮᱨᱮᱧ ᱵᱮᱨᱮᱫ ᱢᱮ᱾ ᱴᱷᱤᱠ, ᱟᱫᱚ ᱛᱷᱚᱲᱟ ᱵᱚᱞᱮ ᱛᱟᱭᱱᱚᱢ ᱱᱮᱦᱟᱭ᱾ ᱟᱫᱚ ᱱᱤᱛᱚᱜ ᱢᱩᱪᱟᱹᱫ ᱥᱮᱫ ᱵᱚᱱ ᱪᱟᱞᱟᱜ ᱠᱟᱱᱟ᱾ ᱱᱮᱦᱚᱨᱟᱭ ᱠᱟᱱᱟ ᱟᱵᱚᱨᱮᱱ ᱨᱚᱢᱮᱥ ᱫᱟᱫᱟ ᱦᱤᱡᱩᱜᱼᱟ, ᱡᱚᱦᱟᱨ ᱠᱟᱛᱷᱟ ᱞᱟᱹᱭᱟ, ᱡᱚᱦᱟᱨ ᱠᱟᱛᱷᱟ ᱵᱟᱫ ᱢᱩᱪᱟᱹᱫ ᱠᱚ ᱡᱚᱢᱟ, ᱢᱩᱪᱟᱹᱫ ᱠᱚ ᱡᱚᱢ ᱵᱟᱫ ᱵᱟᱦᱟ ᱨᱮᱵᱚᱱ ᱪᱟᱞᱟᱜ, ᱫᱚᱞ ᱨᱮᱭᱟᱜ ᱜᱨᱩᱯ ᱨᱮᱭᱟᱜ ᱯᱷᱳᱴᱳ ᱦᱩᱭᱩᱜᱼᱟ, ᱟᱫᱚ ᱯᱷᱳᱴᱳ ᱵᱟᱫ ᱜᱮ ᱫᱟᱠᱟ ᱯᱮ ᱧᱟᱢᱚᱜᱼᱟ᱾ ᱚᱠᱚᱭ ᱯᱷᱳᱴᱳ ᱵᱟᱯᱮ ᱥᱮᱞᱮᱫ ᱫᱟᱠᱟ ᱫᱚ ᱵᱟᱯᱮ ᱧᱟᱢᱟ᱾ ᱦᱟᱞᱮᱞᱩᱭᱟ, ᱦᱟᱞᱮᱞᱩᱭᱟ᱾ ᱤᱥᱚᱨ ᱥᱟᱨᱦᱟᱣ ᱮᱫᱮ ᱠᱟᱱᱟ᱾ ᱟᱨ ᱢᱟᱲᱟᱝ ᱨᱮ ᱤᱥᱚᱨᱤᱧ ᱡᱚᱦᱟᱨ ᱮᱫᱮ ᱠᱟᱱᱟ, ᱩᱱᱤᱭᱟᱜ ᱫᱟᱭᱟ ᱨᱮ ᱱᱚᱰᱮ ᱢᱮᱱᱟᱜ ᱵᱚᱱᱟ᱾ ᱦᱟᱞᱮᱞᱩᱭᱟ᱾ ᱥᱟᱹᱨᱤ ᱠᱟᱱᱟ ᱥᱮ ᱵᱟᱝ ᱠᱟᱱᱟ? ᱚᱠᱚᱭᱟᱜ ᱫᱟᱭᱟ ᱠᱟᱱᱟ? ᱡᱚᱛᱚ ᱦᱚᱲ ᱛᱤ ᱛᱟᱭ ᱥᱟᱞᱟᱜ ᱩᱱᱤ ᱤᱥᱚᱨ᱾ ᱩᱱᱤ ᱜᱮ ᱱᱚᱰᱮ ᱜᱚᱲᱚ ᱟᱠᱟᱫ᱾ ᱟᱨ ᱤᱱᱟᱹ ᱛᱟᱭᱚᱢ ᱛᱮ ᱟᱵᱚᱨᱮᱱ ᱯᱮᱲᱟ ᱠᱚ, ᱚᱠᱚᱭ ᱥᱮᱱᱴ ᱞᱩᱠ ᱪᱟᱨᱪ ᱵᱮᱝᱜᱟᱞᱩᱨᱩ ᱠᱷᱚᱱ ᱠᱚ ᱦᱮᱡ ᱠᱟᱱᱟ ᱠᱚ, ᱩᱱᱠᱩ ᱞᱟᱹᱜᱤᱫ ᱛᱤ ᱛᱟᱭ ᱥᱟᱞᱟᱜ ᱡᱚᱦᱟᱨ ᱵᱚᱱ ᱮᱢᱟ ᱠᱚᱣᱟ᱾ ᱛᱚ ᱩᱱᱠᱩ ᱦᱚᱸ ᱟᱹᱰᱤ ᱟᱸᱴ ᱠᱚ ᱜᱚᱲᱚ ᱟᱠᱟᱫᱟ᱾ ரொம்ப நன்றி உங்களுடைய வருகைக்காக. நீங்க இவ்வளவு சந்தா மக்கள் நினைச்சு நீங்க அந்த மக்களுக்கு மத்தியில் ஒரு ஆலயம் கட்டணும்னு சொல்லிட்டு உங்களை உதாரணத்துக்கான காணிக்கை கொடுத்தது அதிகமா நினைச்சிட்டு இருக்கோம். எங்களுக்காக நீங்க அதிகமா ஜெபிங்க. உங்க சபையில் உள்ள விசுவாசிகளிடம் சொல்லுங்க. இந்த சந்தால் இந்த மூவ்மெண்ட்ல வந்து ஒரு மூணு ரீஜன் இருக்கு. மூணு ரீஜன்ல வந்து நிறைய பணித்தளங்கள் இருக்கு. கிட்டத்தட்ட 30-40க்கு மேல பணித்தளங்கள் இருக்கு. இது மூலமா ஒவ்வொரு வருடமும் 4000, 5000 பேர் ஞானஸ்நானம் எடுத்துக்கிட்டு இருக்காங்க இப்பவும். ஆண்டோட கிருபையினால ஒவ்வொரு வருடமும் 5000 பேர், மேக்சிமம் மூணு ரீஜன்லையும் 5000 பேர் ஞானஸ்நானம் எடுத்துக்கிட்டு இருக்காங்க. அதற்காக நீங்க தேவனை துதிங்க. அது மாத்திரம் இல்லாம அந்த மக்கள் கொடுக்குற காணிக்கையிலே இந்த மக்களை வந்து சந்திக்கணும்னு சொல்லி திட்டமிட்டு எப்படி சிஎஸ்ஐல ஒரு தண்ணீரை பெற்ற சபையா மாற்றி நீங்க எப்படி கொண்டு போறீங்களோ, அதே போல இந்த நண்பர் சுவிசேஷ உள்ள இங்க இந்த ரீஜன்லையும் தண்ணீர் பெற்ற சபைகளா மாற்றணும் அப்படிங்கிற ஒரு குறிக்கோளோட முன்னேறி சொல்லியிருக்கோம். நீங்க அதிகமா ஜெபிங்க. எப்படின்னா, மக்கள் கொடுக்குற அந்த காணிக்கை பணத்துல தான் உங்களுடைய பாஸ்டருக்கு நாங்க சேலரி கொடுக்குறோம். அவங்க வீட்டு வாடகை, அவங்க தேவைகள், அதே போல உங்களோட அவுட்ரீச், அவங்களோட ட்ரைனிங் எல்லாமே இந்த மக்கள் கொடுக்குற இந்த பணத்துல, இந்த காணிக்கை பணத்துல தான் எல்லாமே நம்ம இது பண்ணிட்டு இருக்கோம், ஊழியத்தை நடத்திட்டு இருக்கோம். கடந்த ஒரு 10 வருஷத்துக்கு முன்னாடி என்னன்னா, எல்லாமே எஃப்எம்பிக்கு வாங்கிட்டு இருந்தோம். ஆனா இப்போ வந்து அப்படி கிடையாது. இப்போ எஃப்எம்பிக்கு வந்து வாங்காம இவங்க கொடுக்குற காணிக்கை பணத்திலே இந்த ஊழியத்தை நடப்பிச்சுட்டு இருக்கோம். நீங்க தயவுசெய்து அதிகமா அதிகமா ஜெபிக்கணும். ஏன்னா சில பணித்தளங்கள்ல, கிட்டத்தட்ட வந்து ஆறு பணித்தளங்கள்ல முழுவதுமாக நண்பர் சுவிசேஷ ஜெபக்குழுல வந்து பணமே வாங்கல. 1 ரூபா கூட நாங்க பணம் வாங்கல. கிட்டத்தட்ட 4 வருஷமா நாங்க பணமே வாங்கல. மற்ற சின்ன சின்ன பணித்தளங்கள்ல வந்து இன்னும் என்னன்னா, என்ன சொல்றேன்னா, அதுவும் எஃப்எம்பில நான் வாங்கல, மற்ற இடத்துல இருந்து அசஸ்மெண்ட் கொடுத்து அந்த பணத்தின் மூலமாக அங்க ஊழியம் நடக்குது. நீங்க அதிகமா ஜெபிங்க. இந்த மக்கள் மத்தியில ஒரு பெரிய எழுப்புதல் தேவன் கொண்டு வரணும். ஏன்னா மாசம் வருஷத்துக்கு 5000 பேர் கிட்ட வராங்க. இதே இது நாங்க நிறைய மக்களை ஸ்பீடு 2030ன்னு சொல்லிட்டு ஒரு ப்ராஜெக்ட் வச்சிருக்கோம். இது மூலமா நிறைய மக்கள் சந்திக்கப்படும் சொல்லி திட்டமிட்டிருக்கோம். அதுக்காக நீங்க அதிகமா ஜெபிங்க. உங்க சபைகளில் நீங்க இதை ஜெபிக்க சொல்லுங்க. தேவன் ஒரு பெரிய காரியங்களை செய்வார். ᱟᱨ ᱢᱤᱫ ᱫᱚᱢ ᱛᱤ ᱵᱚᱱ ᱫᱟᱭᱟ ᱠᱚᱣᱟ ᱱᱩᱠᱩ ᱞᱟᱹᱜᱤᱫ᱾ ᱟᱨ ᱟᱵᱚ ᱛᱟᱞᱟᱨᱮ ᱟᱵᱚᱨᱮᱱ ᱟᱨ ᱯᱟᱞᱟ ᱫᱟᱫᱟ ᱛᱟᱠᱚ ᱦᱮᱡ ᱠᱟᱱᱟ ᱠᱤᱱ, ᱯᱟᱞᱟ ᱫᱟᱫᱟ ᱛᱟᱹᱠᱤᱱ ᱦᱮᱡ ᱠᱟᱱᱟ ᱠᱤᱱ, ᱢᱟ ᱩᱱᱠᱤᱱ ᱦᱚᱸ ᱛᱤ ᱛᱟᱭᱟ ᱛᱟᱞᱟ ᱡᱚᱦᱟᱨ ᱮᱢᱟ ᱠᱤᱱᱟ᱾ ᱟᱨ ᱨᱟᱱᱡᱮ ᱫᱟᱫᱟ ᱛᱟᱹᱠᱤᱱ ᱦᱮᱡ ᱠᱟᱱᱟ ᱠᱤᱱ, ᱢᱟ ᱩᱱᱠᱤᱱ ᱦᱚᱸ ᱛᱤ ᱛᱟᱭᱟ ᱥᱟᱶᱛᱮ ᱡᱚᱦᱟᱨ ᱮᱢᱟ ᱠᱤᱱᱟ᱾ ᱟᱨ ᱥᱩᱱᱫᱚᱨ ᱫᱟᱫᱟ ᱛᱟᱹᱠᱤᱱ ᱦᱮᱡ ᱠᱟᱱᱟ ᱠᱤᱱ ᱢᱟᱞᱛᱤ ᱫᱟᱭ ᱥᱟᱞᱟᱜ᱾ ᱟᱨ ᱟᱵᱚᱨᱮᱱ ᱯᱟᱥᱴᱚᱨ ᱛᱟᱹᱠᱤᱱ ᱢᱮᱱᱟᱜ ᱠᱤᱱᱟ, ᱱᱩᱠᱤᱱ ᱦᱚᱸ ᱢᱟᱞᱛᱤ ᱫᱟᱭ ᱥᱟᱞᱟᱜ ᱡᱚᱦᱟᱨ ᱮᱢᱟ ᱠᱤᱱᱟ᱾ ᱟᱨ ᱟᱞᱚᱢ ᱫᱟᱫᱟ ᱛᱟᱹᱠᱤᱱ ᱦᱮᱡ ᱠᱟᱱᱟ ᱠᱤᱱ, ᱢᱟᱞᱛᱤ ᱫᱟᱭ ᱥᱟᱞᱟᱜ ᱟᱨᱦᱚᱸ ᱡᱚᱦᱟᱨ ᱮᱢᱟ ᱠᱤᱱᱟ᱾ ᱟᱨ ᱰᱟᱱᱤᱭᱮᱞ ᱫᱟᱫᱟ ᱦᱮᱡ ᱠᱟᱱᱟ ᱠᱚ, ᱩᱱᱠᱩ ᱦᱚᱸ ᱢᱟᱞᱛᱤ ᱫᱟᱭ ᱥᱟᱞᱟᱜ ᱡᱚᱦᱟᱨ ᱮᱢᱟ ᱠᱚᱣᱟ᱾ ᱟᱨ ᱮᱵᱤ ᱫᱟᱫᱟ ᱛᱟᱹᱠᱤᱱ ᱦᱮᱡ ᱠᱟᱱᱟ ᱠᱤᱱ, ᱢᱟᱞᱛᱤ ᱫᱟᱭ ᱥᱟᱞᱟᱜ ᱡᱚᱦᱟᱨ ᱮᱢᱟ ᱠᱤᱱᱟ᱾ ᱟᱨ ᱟᱵᱚᱨᱮᱱ ᱥᱤᱱᱥᱤ ᱫᱟᱫᱟ, ᱩᱱᱤ ᱦᱮᱡ ᱠᱟᱱᱟᱭ, ᱩᱱᱠᱩ ᱫᱟᱫᱟ ᱛᱟᱹᱠᱤᱱ ᱩᱱᱠᱩ ᱵᱟᱡᱟᱣ ᱞᱟᱹᱜᱤᱫ ᱡᱚᱦᱟᱨ ᱮᱢᱟ ᱠᱚᱣᱟ᱾ ᱟᱨ ᱟᱵᱚᱨᱮᱱ ᱮᱱᱮᱥᱮᱢ ᱨᱮᱱ ᱥᱟᱨᱚᱫ ᱫᱟᱫᱟ, ᱠᱟᱨᱤᱥ ᱫᱟᱫᱟ ᱛᱟᱹᱠᱤᱱ ᱦᱮᱡ ᱠᱟᱱᱟ ᱠᱤᱱ, ᱢᱟᱞᱛᱤ ᱫᱟᱭ ᱥᱟᱞᱟᱜ ᱡᱚᱦᱟᱨ ᱮᱢᱟ ᱠᱤᱱᱟ᱾ ᱟᱨ ᱟᱵᱚᱨᱮᱱ ᱯᱷᱤᱞᱰ ᱥᱮᱠᱨᱮᱴᱟᱨᱤ ᱚᱠᱚᱭ, ᱟᱨ ᱥᱚᱯᱱᱟ ᱢᱟᱨᱟᱱᱰᱤ, ᱩᱱᱠᱤᱱ ᱯᱚᱨᱤᱵᱟᱨ ᱥᱟᱞᱟᱜ ᱦᱮᱡ ᱠᱟᱱᱟ, ᱩᱱᱠᱤᱱ ᱢᱟᱞᱛᱤ ᱫᱟᱭ ᱥᱟᱞᱟᱜ ᱡᱚᱦᱟᱨ ᱮᱢᱟ ᱠᱤᱱᱟ᱾ ᱟᱨ ᱮᱨᱤᱭᱟ ᱞᱤᱰᱟᱨ, ᱱᱟᱣᱟ ᱮᱨᱤᱭᱟ ᱞᱤᱰᱟᱨ, ᱟᱨ ᱱᱟᱣᱟᱰᱤ ᱮᱨᱤᱭᱟ ᱨᱮᱱ ᱮᱨᱤᱭᱟ ᱞᱤᱰᱟᱨ, ᱟᱨ ᱩᱱᱠᱩ ᱢᱩᱨᱢᱤ ᱠᱚ, ᱟᱨ ᱡᱚᱛᱚ ᱯᱮ ᱦᱮᱡ ᱠᱟᱱᱟ, ᱢᱟᱞᱛᱤ ᱫᱟᱭ ᱥᱟᱞᱟᱜ ᱡᱚᱦᱟᱨ ᱮᱢᱟ ᱠᱚᱣᱟ᱾ ᱟᱨ ᱟᱵᱚᱨᱮᱱ ᱢᱟᱦᱟᱥᱚᱭ ᱠᱚ, ᱢᱟᱦᱟᱥᱚᱭ ᱠᱚ ᱦᱮᱡ ᱠᱟᱱᱟ ᱠᱚ, ᱩᱱᱠᱩ ᱢᱟᱞᱛᱤ ᱫᱟᱭ ᱥᱟᱞᱟᱜ ᱡᱚᱦᱟᱨ ᱮᱢᱟ ᱠᱚᱣᱟ᱾ ᱟᱨ ᱱᱟᱣᱟ ᱮᱨᱤᱭᱟ ᱨᱮᱱ ᱢᱟᱦᱟᱥᱚᱭ, ᱟᱨ ᱱᱟᱣᱟ ᱠᱟᱞᱤᱥᱤᱭᱟ ᱨᱮᱱ ᱢᱩᱨᱢᱤ, ᱩᱱᱠᱩ ᱢᱟᱞᱛᱤ ᱫᱟᱭ ᱥᱟᱞᱟᱜ ᱡᱚᱦᱟᱨ ᱮᱢᱟ ᱠᱚᱣᱟ᱾ ᱚᱱᱟ ᱫᱚ ᱵᱮᱱᱟᱣ ᱮᱦᱚᱵ ᱠᱷᱚᱱ ᱟᱹᱰᱤ ᱢᱚᱡᱽ ᱛᱮ ᱜᱚᱲᱚ ᱠᱟᱱ ᱛᱟᱦᱮᱸ ᱠᱟᱱᱟ, ᱟᱹᱰᱤ ᱢᱚᱡᱽ ᱛᱮ ᱩᱥᱠᱩᱨ ᱛᱮ ᱩᱱᱠᱩ ᱫᱚ ᱠᱟᱹᱢᱤ ᱵᱟᱲᱟ ᱠᱟᱱ ᱛᱟᱦᱮᱸ ᱠᱟᱱᱟ᱾ ᱟᱨ ᱚᱱᱟ ᱧᱩᱛᱩᱢ ᱛᱮ ᱤᱥᱚᱨ ᱥᱟᱨᱦᱟᱣ ᱠᱟᱱᱟ᱾ ᱟᱯᱮ ᱛᱤᱱᱟᱹᱜ ᱯᱮ ᱦᱮᱡ ᱠᱟᱱᱟ, ᱟᱯᱮ ᱞᱟᱹᱜᱤᱫ ᱡᱚᱦᱟᱨ, ᱢᱟᱞᱛᱤ ᱫᱟᱭ ᱥᱟᱞᱟᱜ ᱡᱚᱦᱟᱨ᱾ ᱟᱛᱟᱝ ᱟᱛᱟᱝ ᱟᱵᱚᱱ, ᱦᱮᱸ᱾ ᱟᱨ ᱛᱤᱱᱟᱹᱜ ᱩᱱᱠᱩ ᱫᱟᱠᱟ ᱩᱛᱩ ᱨᱮ ᱢᱮᱱᱟᱜ ᱠᱚᱣᱟ, ᱩᱱᱠᱩ ᱢᱟᱞᱛᱤ ᱫᱟᱭ ᱥᱟᱞᱟᱜ ᱡᱚᱦᱟᱨ ᱵᱚᱱ ᱮᱢᱟ ᱠᱚᱣᱟ᱾ ᱟᱨ ᱯᱟᱥᱮ, ᱟᱨ ᱟᱛᱳ ᱨᱮᱱ ᱢᱟᱹᱡᱷᱤ ᱦᱟᱲᱟᱢ ᱟᱨ ᱢᱟᱹᱡᱷᱤ ᱯᱟᱨᱟᱱᱤᱠ ᱟᱨ ᱢᱩᱠᱷᱤᱭᱟᱹ ᱦᱚᱲ ᱠᱚ ᱛᱤᱱᱟᱹᱜ ᱢᱮᱱᱟᱜ ᱠᱚᱣᱟ, ᱟᱨ ᱱᱚᱣᱟ ᱴᱚᱴᱷᱟ ᱨᱮᱱ ᱯᱚᱧᱪᱟᱭᱮᱛ ᱨᱮᱱ ᱢᱩᱠᱷᱤᱭᱟᱹ, ᱩᱱᱠᱩ ᱦᱚᱸ ᱢᱟᱞᱛᱤ ᱫᱟᱭ ᱥᱟᱞᱟᱜ ᱡᱚᱦᱟᱨ ᱵᱚᱱ ᱮᱢᱟ ᱠᱚᱣᱟ᱾ ᱦᱮᱸ, ᱟᱛᱟᱝ ᱫᱟᱨᱟᱢ ᱴᱤᱢ, ᱦᱮᱸ, ᱟᱹᱰᱤ ᱢᱚᱡᱽ ᱛᱮ ᱟᱭᱢᱟ ᱫᱤᱱ ᱠᱷᱚᱱ ᱥᱟᱯᱲᱟᱣ ᱟᱹᱜᱩ ᱠᱟᱱ ᱛᱟᱦᱮᱸ ᱠᱟᱱᱟ, ᱢᱟ ᱩᱱᱠᱩ ᱟᱛᱟᱝ ᱫᱟᱨᱟᱢ ᱴᱤᱢ ᱠᱚ, ᱟᱨ ᱱᱚᱰᱮ ᱠᱚ ᱢᱟᱞᱛᱤ ᱫᱟᱭ ᱥᱟᱞᱟᱜ ᱡᱚᱦᱟᱨ ᱵᱚᱱ ᱮᱢᱟ ᱠᱚᱣᱟ᱾ ᱴᱷᱤᱠ ᱜᱮᱭᱟ? ᱟᱨ ᱟᱞᱮᱭᱟᱜ ᱟᱥ ᱫᱚ ᱤᱱᱟᱹ ᱜᱮᱭᱟ, ᱚᱠᱟ ᱠᱟᱞᱤᱥᱤᱭᱟ ᱵᱚᱱ ᱵᱮᱱᱟᱣ ᱠᱟᱱᱟ, ᱟᱨᱦᱚᱸ ᱱᱚᱣᱟ ᱠᱟᱞᱤᱥᱤᱭᱟ ᱫᱚ ᱪᱤᱠᱟᱹᱭᱟ? ᱟᱨᱦᱚᱸ ᱠᱟᱞᱤᱥᱤᱭᱟ ᱫᱚ ᱪᱤᱠᱟᱹ ᱦᱩᱭᱩᱜᱼᱟ? ᱱᱚᱣᱟ ᱜᱤᱨᱡᱟᱹ ᱚᱲᱟᱜ ᱢᱟ ᱱᱤᱛᱚᱜ ᱢᱟ ᱩᱫᱽᱜᱷᱟᱴᱚᱱ ᱦᱩᱭᱱᱟ, ᱟᱨ ᱫᱟᱨᱟᱭ ᱟᱴᱣᱟᱨ ᱵᱚᱱ ᱡᱷᱤᱡᱟ, ᱦᱮᱸ? ᱴᱷᱤᱠ ᱜᱮᱭᱟ? ᱟᱴᱣᱟᱨ ᱯᱤᱪᱷᱟᱹ ᱵᱚᱱ ᱜᱤᱨᱡᱟᱹ ᱚᱲᱟᱜ ᱵᱚᱱ ᱡᱷᱤᱡᱟ, ᱟᱨ ᱛᱟᱞᱟ ᱨᱮᱫᱚ ᱟᱵᱚ ᱵᱟᱵᱚᱱ ᱡᱷᱤᱡᱟ, ᱦᱮᱸ? ᱴᱷᱤᱠ ᱜᱮᱭᱟ? ᱪᱤᱠᱟᱹᱭ ᱫᱚ ᱫᱟᱫᱟ ᱢᱮᱱ ᱠᱟᱫᱟ, ᱵᱟᱭ ᱞᱚᱵᱟ, ᱚᱠᱚᱭ ᱥᱟᱯᱷᱟᱭᱟ ᱥᱮ ᱵᱟᱝ? ᱥᱟᱹᱨᱤ ᱠᱟᱱ ᱜᱮᱭᱟ? ᱚᱱᱠᱟ ᱠᱟᱱᱟ? ᱵᱟᱝ᱾ ᱫᱤᱱᱟᱹᱢ ᱜᱮ ᱪᱤᱠᱟᱹᱭ ᱦᱩᱭᱩᱜᱼᱟ? ᱜᱤᱨᱡᱟᱹ ᱚᱲᱟᱜ ᱡᱷᱤᱡ ᱦᱩᱭᱩᱜᱼᱟ, ᱫᱤᱱᱟᱹᱢ ᱜᱮ ᱱᱚᱰᱮ ᱫᱚ ᱪᱤᱠᱟᱹᱭ ᱦᱩᱭᱩᱜᱼᱟ? ᱠᱚᱭ ᱡᱚᱝ ᱦᱩᱭᱩᱜᱼᱟ᱾ ᱱᱚᱣᱟ ᱚᱲᱟᱜ ᱨᱮᱭᱟᱜ ᱢᱟᱱᱮ ᱫᱚ, ᱚᱱᱟ ᱚᱲᱟᱜ ᱨᱮᱭᱟᱜ ᱧᱩᱛᱩᱢ ᱫᱚ ᱪᱮᱫ ᱠᱟᱱᱟ? ᱠᱚᱭ ᱡᱚᱝ ᱚᱲᱟᱜ ᱠᱟᱱᱟ᱾ ᱦᱟᱞᱮᱞᱩᱭᱟ᱾ ᱪᱮᱫ ᱚᱲᱟᱜ ᱠᱟᱱᱟ? ᱠᱚᱭ ᱡᱚᱝ ᱚᱲᱟᱜ ᱠᱟᱱᱟ᱾ ᱤᱱᱟᱹ ᱢᱚᱛᱚ ᱫᱚ ᱵᱟᱝ ᱠᱟᱱᱟ, ᱟᱵᱚ ᱧᱩᱛ ᱨᱮ ᱟᱹᱰᱤ ᱩᱛᱟᱹᱨ ᱠᱚ ᱢᱮᱱᱟᱜ ᱠᱚᱣᱟ᱾ ᱢᱮᱱᱟᱜ ᱠᱚᱣᱟ ᱥᱮ ᱵᱟᱹᱱᱩᱜ ᱠᱚᱣᱟ? ᱟᱹᱰᱤ ᱩᱛᱟᱹᱨ ᱧᱩᱛ ᱨᱮ ᱢᱮᱱᱟᱜ ᱠᱚᱣᱟ᱾ ᱩᱱᱠᱩ ᱢᱟᱹᱥᱤ ᱨᱮ ᱟᱹᱜᱩ ᱠᱚ ᱨᱮᱭᱟᱜ ᱦᱚᱸ ᱟᱵᱚᱣᱟᱜ ᱫᱟᱭ ᱠᱟᱱ ᱛᱟᱵᱚᱱᱟ᱾ ᱛᱚᱵᱮ ᱠᱚ ᱦᱩᱫᱤᱥᱟ, ᱟᱨᱦᱚᱸ ᱱᱩᱠᱩ ᱛᱟᱞᱟ ᱛᱮᱠᱚ ᱦᱤᱡᱩᱜᱼᱟ, ᱢᱟᱫᱽᱨᱟᱥ ᱠᱚ, ᱚᱱᱠᱟ ᱫᱚ ᱵᱟᱝ ᱠᱟᱱᱟ᱾ ᱥᱮ ᱵᱟᱝ? ᱱᱚᱣᱟ ᱫᱟᱭᱤᱛᱛᱚ ᱱᱤᱛᱚᱜ ᱟᱢ ᱟᱨ ᱤᱧ ᱥᱮ ᱟᱵᱚᱣᱟᱜ ᱛᱤ ᱨᱮ ᱪᱤᱠᱟ ᱵᱚᱱᱟᱭ? ᱮᱢ ᱟᱠᱟ ᱵᱚᱱᱟᱭ᱾ ᱦᱟᱞᱮᱞᱩᱭᱟ᱾ ᱟᱵᱚ ᱢᱤᱢᱤᱫ ᱦᱚᱲᱟᱜ ᱛᱤ ᱨᱮ ᱮᱢ ᱟᱠᱟ ᱵᱚᱱᱟᱭ, ᱚᱱᱟ ᱫᱟᱭᱤᱛ ᱥᱟᱞᱟᱜ ᱛᱮ ᱱᱚᱣᱟ ᱠᱟᱹᱢᱤ ᱫᱚ ᱡᱟᱹᱨᱩᱲ ᱜᱮᱭᱟ᱾ ᱟᱨ ᱱᱚᱣᱟ ᱫᱟᱭᱤᱛ ᱥᱟᱞᱟᱜ ᱛᱮ ᱟᱨᱦᱚᱸ ᱛᱤᱱᱟᱹᱜ ᱧᱩᱛ ᱨᱮ ᱢᱮᱱᱟᱜ ᱠᱚᱣᱟ, ᱩᱱᱠᱩ ᱴᱷᱮᱱ ᱢᱟᱹᱥᱤ ᱵᱟᱵᱚᱫ ᱨᱮᱵᱚᱱ ᱟᱸᱜᱚᱪᱟ, ᱢᱟᱱᱮ ᱢᱟᱹᱥᱤ ᱵᱟᱵᱚᱫ ᱨᱮᱵᱚᱱ ᱵᱷᱟᱜᱮ ᱥᱚᱢᱵᱟᱫ ᱞᱟᱹᱭ ᱦᱟᱹᱴᱤᱧᱟ, ᱡᱮᱢᱚᱱ ᱩᱱᱠᱩ ᱢᱟᱹᱥᱤ ᱨᱮᱠᱚ ᱦᱤᱡᱩᱜ ᱟᱨ ᱟᱨᱦᱚᱸ ᱟᱭᱢᱟ ᱜᱤᱨᱡᱟᱹ ᱚᱲᱟᱜ᱾ ᱦᱟᱞᱮᱞᱩᱭᱟ᱾ ᱞᱮᱠᱤᱱ ᱱᱚᱰᱮ ᱢᱚᱛᱚ ᱫᱚ ᱵᱟᱝ ᱠᱟᱱᱟ, ᱯᱟᱛᱲᱟ ᱯᱟᱲᱟ ᱨᱮ, ᱥᱮ ᱵᱟᱝ? ᱥᱟᱨᱥᱟ ᱨᱮ, ᱟᱨ ᱪᱮᱫ ᱪᱮᱫ ᱟᱛᱳ ᱱᱚᱣᱟ ᱥᱩᱨ ᱵᱮᱰᱟᱭ ᱛᱮ ᱢᱮᱱᱟᱜ, ᱚᱱᱟ ᱡᱚᱛᱚ ᱟᱛᱳ ᱨᱮ ᱪᱤᱠᱟᱹᱭ ᱦᱩᱭᱩᱜᱼᱟ? ᱜᱤᱨᱡᱟᱹ ᱚᱲᱟᱜ ᱫᱚ ᱛᱟᱦᱮᱱ ᱡᱟᱹᱨᱩᱲ ᱜᱮᱭᱟ᱾ ᱛᱟᱦᱮᱱ ᱡᱟᱹᱨᱩᱲᱟ ᱥᱮ ᱵᱟᱝ ᱠᱟᱱᱟ? ᱞᱮᱠᱤᱱ ᱟᱞᱮᱭᱟᱜ ᱚᱲᱟᱜ ᱢᱟ ᱦᱩᱭᱱᱟ, ᱱᱤᱛᱚᱜ ᱫᱚ ᱴᱷᱤᱠ ᱜᱮᱭᱟ, ᱮᱴᱟᱜ ᱥᱮᱫ ᱪᱮᱫᱟᱜ ᱵᱚᱱ ᱵᱮᱱᱟᱣᱟ? ᱚᱱᱠᱟ ᱵᱟᱝ? ᱚᱱᱠᱟ ᱠᱟᱱᱟ? ᱵᱟᱝ᱾ ᱧᱮᱞ ᱢᱮ, ᱩᱱᱠᱩ ᱫᱟᱫᱟ ᱢᱮᱱᱮᱫ ᱠᱟᱱ ᱞᱮᱠᱟ, ᱚᱠᱚᱭ ᱩᱱᱠᱩ ᱜᱤᱨᱡᱟᱹ ᱚᱲᱟᱜ ᱚᱱᱟ ᱵᱮᱝᱜᱟᱞᱳᱨ ᱨᱮ ᱢᱮᱱᱟᱜᱼᱟ, ᱩᱱᱠᱩ ᱫᱚ ᱢᱟᱹᱦᱱᱟᱹ ᱯᱤᱪᱷᱟᱹ ᱞᱟᱠᱷ ᱞᱟᱠᱷ ᱴᱟᱠᱟ ᱯᱚᱭᱥᱟ ᱢᱤᱥᱛᱨᱤ ᱠᱟᱹᱢᱤ ᱧᱩᱛᱩᱢ ᱛᱮᱠᱚ ᱮᱢᱚᱜ ᱠᱟᱱᱟ ᱠᱚ᱾ ᱦᱟᱞᱮᱞᱩᱭᱟ᱾ ᱞᱮᱠᱤᱱ ᱟᱵᱚᱣᱟᱜ ᱢᱤᱥᱚᱱ ᱢᱚᱛᱚ ᱫᱚ ᱵᱟᱝ ᱠᱟᱱᱟ, ᱟᱭᱢᱟ ᱢᱤᱥᱚᱱ ᱢᱮᱱᱟᱜᱼᱟ᱾ ᱴᱷᱤᱠ ᱜᱮᱭᱟ, ᱟᱵᱚ ᱞᱮᱠᱟ ᱟᱭᱢᱟ ᱞᱮᱠᱟᱱᱟᱜ ᱢᱤᱥᱚᱱ ᱢᱮᱱᱟᱜᱼᱟ᱾ ᱚᱱᱟ ᱡᱚᱛᱚ ᱢᱤᱥᱚᱱ ᱞᱟᱹᱜᱤᱫ ᱩᱱᱠᱩ ᱫᱚ ᱯᱚᱭᱥᱟ ᱠᱚ ᱮᱢᱚᱜ ᱠᱟᱱᱟ, ᱢᱟᱹᱦᱱᱟᱹ ᱯᱤᱪᱷᱟᱹ ᱞᱟᱠᱷ ᱞᱟᱠᱷ ᱴᱟᱠᱟ ᱯᱚᱭᱥᱟ ᱮᱢᱚᱜ ᱠᱟᱱᱟ᱾ ᱴᱷᱤᱠ ᱜᱮᱭᱟ, ᱛᱚ ᱚᱱᱟ ᱛᱮᱜᱮ ᱟᱵᱚᱣᱟᱜ ᱠᱟᱞᱤᱥᱤᱭᱟ ᱠᱚ ᱪᱤᱠᱟᱹᱭ ᱦᱩᱭᱩᱜᱼᱟ, ᱢᱤᱫᱴᱮᱡ ᱮᱢ ᱨᱮᱭᱟᱜ ᱦᱚᱸ ᱟᱨ ᱢᱟᱹᱥᱤ ᱨᱮ ᱟᱹᱜᱩ ᱠᱚ ᱨᱮᱭᱟᱜ ᱦᱚᱸ ᱡᱚᱛᱚ ᱪᱤᱠᱟᱹᱭ ᱦᱩᱭᱩᱜᱼᱟ, ᱟᱵᱚ ᱫᱚ ᱪᱮᱫ ᱤᱫᱤ ᱦᱩᱭᱩᱜᱼᱟ᱾ ᱦᱟᱞᱮᱞᱩᱭᱟ᱾ ᱚᱱᱟ ᱢᱚᱛᱚ ᱫᱚ ᱵᱟᱝ ᱠᱟᱱᱟ, ᱠᱚᱭ ᱡᱚᱝ ᱨᱮᱭᱟᱜ᱾ ᱴᱷᱤᱠ ᱜᱮᱭᱟ, ᱫᱤᱱᱟᱹᱢ ᱜᱮ ᱱᱚᱰᱮ ᱫᱚ ᱪᱮᱫ ᱠᱟᱱᱟ? ᱠᱚᱭ ᱡᱚᱝ ᱡᱟᱹᱨᱩᱲ ᱜᱮᱭᱟ ᱱᱚᱣᱟ ᱚᱲᱟᱜ ᱨᱮ᱾ ᱚᱱᱟ ᱢᱚᱛᱞᱚᱵ ᱤᱭᱟᱹ ᱛᱮᱜᱮ ᱱᱚᱰᱮ ᱫᱚ ᱜᱤᱨᱡᱟᱹ ᱚᱲᱟᱜ ᱵᱮᱱᱟᱣ ᱠᱟᱱᱟ᱾ ᱚᱱᱟ ᱧᱩᱛᱩᱢ ᱛᱮ ᱤᱥᱚᱨ ᱟᱨ ᱢᱤᱫ ᱫᱚᱢ ᱵᱚᱱ ᱡᱚᱦᱟᱨᱟᱭᱟ᱾ ᱵᱟᱹᱛᱤ ᱛᱟᱭ ᱠᱟᱱᱟ᱾ ᱟᱫᱚ ᱢᱩᱪᱟᱹᱫ ᱥᱮᱫ ᱨᱮᱵᱚᱱ ᱥᱮᱱ ᱟᱠᱟᱱᱟ ᱥᱮ ᱥᱮᱴᱮᱨ ᱟᱠᱟᱱᱟ᱾ ᱧᱮᱞᱛᱮ ᱵᱟᱹᱲᱛᱤ ᱤᱥᱚᱨ ᱵᱚᱱ ᱥᱟᱨᱦᱟᱣᱮᱭᱟ ᱟᱵᱚᱨᱮᱱ ᱨᱚᱢᱮᱥ ᱫᱟᱫᱟ ᱟᱨ ᱜᱷᱟᱨᱚᱸᱡᱽ ᱨᱮᱱ ᱠᱚ ᱞᱟᱹᱜᱤᱫ᱾ ᱟᱹᱰᱤ ᱵᱚᱞᱮ ᱢᱚᱡᱽ ᱯᱚᱱᱛᱷᱟ ᱠᱟᱛᱮ ᱱᱚᱣᱟ ᱟᱹᱰᱤ ᱢᱚᱡᱽ ᱛᱮ ᱡᱩᱛ ᱞᱟᱹᱜᱤᱫ ᱢᱤᱥᱛᱨᱤ, ᱞᱮᱵᱚᱨ ᱥᱮ ᱠᱟᱴ ᱢᱤᱥᱛᱨᱤ ᱮᱢᱟᱱ ᱛᱮᱭᱟᱜ ᱜᱮ ᱵᱮᱵᱚᱥᱛᱷᱟ ᱠᱟᱛᱮ ᱟᱫᱚ ᱟᱹᱭᱩᱨ ᱟᱠᱟᱫ ᱵᱚᱱᱟᱭ, ᱥᱮ ᱵᱟᱝ? ᱟᱫᱚ ᱫᱟᱫᱟ ᱠᱟᱡᱟᱠ ᱛᱮ ᱴᱷᱟᱭ ᱠᱟᱛᱮ ᱨᱚᱢᱮᱥ ᱫᱟᱫᱟ ᱟᱨ ᱡᱚᱦᱟᱨ ᱵᱚᱱ ᱮᱢᱟ ᱠᱤᱱᱟ᱾ ᱟᱨ ᱢᱤᱫᱴᱮᱱ ᱞᱟᱹᱭ ᱨᱮᱭᱟᱜ ᱠᱟᱱᱟ, ᱱᱩᱠᱤᱱ ᱫᱚ ᱵᱟᱵᱚᱱ ᱦᱤᱲᱤᱧ ᱫᱟ, ᱥᱮ ᱵᱟᱝ? ᱱᱩᱠᱤᱱ ᱵᱟᱡᱽᱱᱟ ᱯᱟᱨᱴᱤ᱾ ᱵᱟᱡᱽᱱᱟ ᱯᱟᱨᱴᱤ, ᱦᱮᱸ᱾ ᱢᱟ ᱱᱩᱠᱤᱱ ᱵᱚᱱ ᱠᱟᱪᱟ ᱧᱟᱢᱟ᱾ ᱥᱮ ᱵᱟᱝ? ᱴᱷᱤᱠ᱾ ᱟᱨ ᱢᱤᱫᱴᱮᱱ ᱱᱚᱣᱟ ᱠᱟᱱᱟ, ᱞᱟᱹᱭ ᱨᱮᱭᱟᱜ ᱱᱚᱣᱟ ᱠᱟᱱᱟ᱾ ᱟᱨ ᱯᱮᱲᱟ ᱠᱚ, ᱚᱠᱚᱭ ᱱᱚᱰᱮ ᱠᱚ ᱯᱮᱲᱟ ᱠᱚ ᱦᱮᱡ ᱠᱟᱱᱟ ᱠᱚ, ᱩᱱᱠᱩ ᱫᱚ ᱯᱚᱭᱥᱟ ᱠᱚ ᱮᱢ ᱠᱟᱛᱮ ᱱᱚᱣᱟ ᱚᱱᱟ ᱥᱯᱤᱠᱟᱨ, ᱚᱱᱟ ᱢᱮᱥᱤᱱ, ᱱᱚᱣᱟ ᱴᱮᱵᱩᱞ, ᱚᱱᱟ ᱥᱯᱤᱠᱟᱨ, ᱟᱨ ᱞᱟᱛᱟᱨ ᱨᱮ ᱢᱮᱱᱟᱜ ᱪᱟᱴᱟᱭ, ᱱᱚᱣᱟ 10ᱴᱤ ᱠᱩᱨᱥᱤ, ᱱᱚᱣᱟ ᱠᱩᱨᱩᱥ, ᱱᱚᱣᱟ ᱴᱮᱵᱩᱞ, ᱱᱚᱣᱟ ᱡᱚᱛᱚ ᱫᱚ ᱚᱠᱚᱭ ᱠᱚ ᱠᱤᱨᱤᱧ ᱟᱠᱟᱫ? ᱯᱮᱲᱟ ᱠᱚ᱾ ᱦᱟᱞᱮᱞᱩᱭᱟ᱾ ᱩᱱᱠᱩ ᱟᱨ ᱢᱤᱫ ᱫᱚᱢ ᱡᱚᱦᱟᱨ ᱵᱚᱱ ᱮᱢᱟ ᱠᱚᱣᱟ᱾ ᱟᱨ ᱤᱱᱟᱹ ᱛᱟᱭᱚᱢ ᱢᱤᱫᱴᱮᱡ ᱵᱟᱱᱟᱢ ᱠᱮᱥᱤᱭᱳ, ᱦᱮᱸ, ᱱᱚᱣᱟ ᱫᱚ ᱵᱟᱝ, ᱱᱩᱭᱟᱜ ᱠᱟᱱᱟ, ᱦᱮᱸ᱾ ᱴᱷᱤᱠ, ᱴᱷᱤᱠ, ᱱᱚᱣᱟ ᱫᱚ ᱱᱩᱭᱟᱜ ᱠᱟᱱᱟ, ᱦᱮᱸ᱾ ᱞᱟᱛᱟᱨ ᱨᱮ ᱢᱤᱫᱴᱮᱡ ᱵᱟᱱᱟᱢ ᱢᱮᱱᱟᱜᱼᱟ, ᱚᱱᱟ ᱵᱟᱱᱟᱢ᱾ ᱟᱨ ᱱᱚᱣᱟ ᱫᱚ ᱪᱮᱫ ᱠᱟᱱᱟ? ᱢᱤᱫᱴᱮᱡ ᱯᱨᱚᱪᱟᱨ ᱠᱟᱹᱢᱤ ᱨᱮ ᱞᱟᱲᱪᱟᱲ ᱞᱟᱹᱜᱤᱫ᱾ ᱱᱚᱣᱟ ᱫᱚ ᱢᱤᱫᱴᱮᱡ ᱪᱚᱸᱜᱟ ᱠᱟᱱᱟ᱾ ᱟᱨ ᱢᱤᱫᱴᱮᱡ ᱵᱟᱱᱟᱢ, ᱢᱤᱫᱴᱮᱡ ᱠᱮᱥᱤᱭᱳ ᱦᱟᱱᱛᱮ ᱢᱮᱱᱟᱜᱼᱟ᱾ ᱚᱱᱟ ᱵᱟᱱᱟᱨ ᱫᱚ ᱪᱮᱫ ᱠᱟᱱᱟ? ᱱᱚᱣᱟ ᱮᱨᱤᱭᱟ ᱨᱮ, ᱱᱚᱣᱟ ᱯᱷᱤᱞᱰ ᱨᱮ ᱯᱨᱚᱪᱟᱨ ᱠᱟᱹᱢᱤ ᱨᱮ ᱞᱟᱲᱪᱟᱲ ᱞᱟᱹᱜᱤᱫ ᱮᱢ ᱠᱟᱜ ᱠᱤᱱᱟ᱾ ᱦᱟᱞᱮᱞᱩᱭᱟ᱾ ᱟᱵᱚ ᱵᱚᱱ ᱧᱟᱢ ᱟᱠᱟᱫᱟ᱾ ᱦᱟᱞᱮᱞᱩᱭᱟ᱾ ᱦᱟᱞᱮᱞᱩᱭᱟ᱾ ᱴᱷᱤᱠ, ᱢᱟ ᱦᱩᱭᱱᱟ᱾ ᱠᱟᱛᱷᱟ ᱵᱩᱡᱷᱟᱹᱣ ᱠᱮᱫᱟ ᱥᱮ ᱵᱟᱝ? ஆனால் ரொம்ப நன்றி. அவங்க ஐயா, ரொம்ப நன்றியா. இப்படி வந்து நீங்க இந்த சபையில கொடுத்த இந்த காரியங்களுக்காக அதிகமா நன்றி சொல்றோம். இந்த டேபிள், இந்த கிளாஸ், அந்த ஸ்பீக்கர்ஸ் எல்லாம் பேசிட்டு ரொம்ப அதிகமா இவங்க மக்கள்கிட்ட சொன்னா ரொம்ப சந்தோஷப்பட்டாங்க. கிடைச்ச உடனே அவங்க ஒரு நாள் கேட்கல, இவங்க சொன்னாங்க, நான் சொன்னோன்னு அதிக சந்தோஷப்பட்டாங்க. ஏன்னா இவ்வளவு எல்லாம் வாங்கணும்னா முடியாத காரியம். ஆனாலும் ᱢᱟ ᱪᱮᱫ ᱯᱮ ᱪᱤᱠᱟᱹᱭᱮᱱᱟ? ᱦᱟᱯᱳᱭ, ᱴᱷᱤᱠ, ᱴᱷᱤᱠ. அது அவங்க சொன்னது ரொம்ப சந்தோஷப்பட்டாங்க. ஸோ அதற்காக நான் அதிகமாக தேவனை துதிக்கிறோம். நீங்க எங்க சபையை நினைச்சு நீங்க கொடுத்ததுக்காக. இது வந்து என்னன்னா, இன்னும் நாங்க மேல இன்னொரு குழாம் வாங்கணும்னு சொல்லி திட்டமிட்டிருக்கோம். அந்த மேல குழாம் போட்டு இந்த வில்லேஜ்ல வந்து டெய்லி இந்த பைபிள் வசனம் இந்த மாதிரிலாம் திட்டமிட்டிருக்காங்க. அதுக்கு அதிகமா நீங்க ஜெபிக்க தேவன் பெரிய காரியங்கள் செய்வார். ᱦᱟᱞᱮᱞᱩᱭᱟ᱾ ᱛᱷᱚᱲᱟ ᱯᱮᱲᱟ ᱠᱚ ᱴᱷᱮᱱ ᱠᱟᱞᱢᱟᱨᱟᱣ ᱥᱩᱨᱩ ᱛᱚᱨᱟ ᱟᱯᱮ ᱠᱟᱛᱮ ᱛᱟᱦᱮᱱᱟ᱾ ᱱᱩᱠᱩ ᱜᱤᱫᱽᱨᱟᱹ ᱠᱚ, ᱮᱭ ᱫᱟ ᱵᱟᱹᱵᱩ ᱠᱚᱲᱟ ᱠᱚ, ᱢᱟ, ᱢᱟ, ᱛᱤᱨᱚ ᱯᱮᱥᱮ᱾ ᱦᱮᱸ, ᱴᱷᱤᱠ ᱜᱮᱭᱟ, ᱢᱩᱪᱟᱹᱫ ᱠᱟᱱᱟ, ᱛᱟᱞᱟ ᱯᱟᱲᱟ ᱵᱟᱯᱞᱟ ᱞᱟᱹᱜᱤᱫ ᱵᱚᱱ ᱪᱟᱞᱟᱜᱼᱟ, ᱦᱮᱸ? ᱢᱤᱫ ᱟᱯᱮ ᱠᱟᱛᱮ ᱛᱟᱦᱮᱱᱟ ᱵᱚᱱ, ᱦᱮᱸ? ᱴᱷᱤᱠ ᱜᱮᱭᱟ? ᱴᱷᱤᱠ᱾ ᱛᱚᱵᱮ ᱱᱚᱣᱟ ᱠᱚ, ᱚᱱᱟ ᱯᱨᱚᱪᱟᱨ ᱞᱟᱹᱜᱤᱫ, ᱱᱚᱣᱟ ᱮᱨᱤᱭᱟ ᱨᱮ ᱯᱨᱚᱪᱟᱨ ᱨᱮ ᱞᱟᱲᱪᱟᱲ ᱞᱟᱹᱜᱤᱫ ᱚᱱᱟ ᱪᱚᱸᱜᱟ ᱟᱨ ᱚᱱᱟ ᱠᱮᱥᱤᱭᱳ ᱵᱟᱱᱟᱢ ᱠᱚ ᱮᱢ ᱟᱠᱟᱱᱟ, ᱚᱱᱟ ᱧᱩᱛᱩᱢ ᱛᱮ ᱤᱥᱚᱨ ᱥᱟᱨᱦᱟᱣ ᱤᱫᱤ ᱠᱟᱱᱟ᱾ ᱚᱱᱠᱟ ᱜᱮ ᱮᱢ ᱨᱮᱭᱟᱜ, ᱢᱟᱱᱮ, ᱜᱚᱲᱚ, ᱟᱨ ᱚᱱᱟ ᱢᱚᱛᱚ ᱫᱚ ᱵᱟᱝ ᱠᱟᱱᱟ, ᱟᱨ ᱩᱱᱠᱩ ᱯᱮᱲᱟ ᱠᱚᱫᱚ ᱪᱮᱫ ᱟᱵᱚ ᱞᱟᱹᱜᱤᱫ ᱡᱟ ᱵᱚᱞᱮ ᱠᱚ ᱡᱮ ᱵᱚᱞᱮ ᱠᱚ ᱛᱟᱦᱮᱱᱟ᱾ ᱦᱟᱞᱮᱞᱩᱭᱟ᱾ ஆனா ஆண்டவரோட கிருபையினால இப்போ நீங்க இங்க வந்திருக்கிறதுனால மக்கள் வந்து ஒவ்வொரு ஃபேமிலிக்கும் 1000 ரூபாய் கலெக்ட் பண்ணியிருக்காங்க நமக்கு சாப்பாடு கொடுக்கறதுக்கு. இதுல இந்த இதுக்கு வெளியில இந்த பந்தல், சேர் எல்லாம் பார்த்தீங்கன்னா எல்லா மக்களே 1000 ரூபாய் கலெக்ட் பண்ணி, ஒரு ஃபேமிலிக்கு 1000 ரூபாய் கலெக்ட் பண்ணி அவங்களே எல்லாமே நடத்திருக்காங்க. இது வந்து என்னுடைய ஒரு தலைவரோட கிடையாது, எல்லாமே அவங்க எல்லாமே பண்றாங்க. அவங்களே நம்மளை வந்து வெல்கம் பண்ணி எல்லாமே நம்ம கொடுக்குறது எல்லாமே அவங்க முழு மனதோட கொடுக்குறாங்க. அதுக்காக மட்டும் ரொம்ப நன்றி. ᱱᱤᱛᱚᱜ ᱢᱩᱪᱟᱹᱫ ᱥᱮᱫ ᱨᱮᱵᱚᱱ ᱥᱮᱴᱮᱨ ᱟᱠᱟᱱᱟ᱾ ᱟᱫᱚ ᱡᱚᱛᱚ ᱦᱚᱲ ᱵᱚᱱ ᱛᱮᱸᱜᱚᱣᱟ᱾ ᱛᱮᱸᱜᱚ ᱚᱠᱛᱮ ᱨᱮ ᱟᱫᱚ ᱵᱚᱱ ᱢᱩᱪᱟᱹᱫ ᱠᱚᱭ ᱡᱚᱝᱟ ᱟᱨ ᱯᱨᱚᱵᱷᱩᱣᱟᱜ ᱠᱚᱭ ᱡᱚᱝ ᱠᱚᱭᱟ᱾ ᱟᱫᱚ ᱵᱷᱚᱨ ᱠᱚᱭ ᱡᱚᱝ, ᱵᱷᱚᱨ ᱵᱚᱱ ᱦᱟᱛᱟᱣᱟ ᱟᱨ ᱵᱷᱚᱨ ᱦᱟᱛᱟᱣ ᱵᱟᱫ ᱱᱩᱭ ᱵᱚᱱ ᱰᱟᱠᱮᱭᱟ᱾ ᱰᱟᱠ ᱠᱮᱫᱟ ᱜᱮ ᱵᱟᱦᱟᱨ ᱵᱚᱱ ᱪᱟᱞᱟᱜ ᱟᱨ ᱯᱷᱳᱴᱳ ᱵᱚᱱ ᱧᱮᱞᱟ᱾ ᱫᱮᱞᱟ ᱫᱟᱭᱟ ᱠᱟᱛᱮ ᱛᱮᱸᱜᱚ ᱛᱟᱵᱚᱱ ᱯᱮ᱾ ᱟᱫᱚ ᱢᱩᱪᱟᱹᱫ ᱠᱚᱭ ᱡᱚᱝᱟ᱾ ᱟᱫᱚ ᱱᱚᱰᱮ ᱠᱟᱱᱟᱭ ᱨᱚᱢᱮᱥ ᱫᱟᱫᱟ᱾ ᱟᱫᱚ ᱢᱩᱪᱟᱹᱫ ᱠᱚᱭ ᱡᱚᱝ ᱨᱮ ᱟᱹᱭᱩᱨ ᱛᱟᱵᱚᱱᱟ᱾ ᱟᱫᱚ ᱢᱩᱪᱟᱹᱫ ᱠᱚᱭ ᱡᱚᱝ ᱯᱨᱚᱵᱷᱩᱣᱟᱜ ᱠᱚᱭ ᱡᱚᱝ ᱵᱚᱱ ᱠᱚᱭᱟ᱾ ᱟᱨ ᱚᱱᱟ ᱫᱚ ᱵᱷᱚᱨ ᱛᱮ ᱚᱱᱟ ᱫᱮᱵᱟ ᱥᱮᱵᱟ ᱵᱚᱱ ᱢᱩᱪᱟᱹᱫ᱾ ᱫᱮᱞᱟ, ᱠᱚᱭ ᱡᱚᱝ ᱟᱵᱚᱱ᱾ ᱠᱚᱭ ᱡᱚᱝ ᱨᱮᱭᱟᱜ ᱢᱟᱱᱮ ᱫᱚ ᱜᱟᱞᱢᱟᱨᱟᱣ ᱨᱮᱭᱟᱜ ᱫᱚ ᱵᱟᱝ ᱠᱟᱱᱟ᱾ ᱦᱮᱸ, ᱴᱷᱤᱠ, ᱢᱮᱫ ᱵᱚᱱ ᱡᱟᱹᱯᱤᱫᱟ ᱟᱨ ᱵᱚᱱ ᱠᱚᱭ ᱡᱚᱝᱟ᱾ ᱢᱮᱫ ᱵᱚᱱ ᱡᱟᱹᱯᱤᱫᱟ ᱟᱨ ᱵᱚᱱ ᱠᱚᱭ ᱡᱚᱝᱟ᱾ ᱥᱟᱱᱟᱢ ᱫᱟᱲᱮ ᱤᱥᱚᱨ ᱵᱟᱵᱟ, ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ᱾ ᱥᱟᱹᱨᱤᱜᱮ ᱡᱤᱥᱩ ᱢᱟᱹᱥᱤ ᱛᱮᱦᱮᱧᱟᱜ ᱫᱤᱱ ᱨᱮ ᱱᱚᱣᱟ ᱩᱫᱽᱜᱷᱟᱴᱚᱱ ᱯᱨᱳᱜᱨᱟᱢ ᱨᱮ ᱜᱚᱲᱚ ᱟᱠᱟᱫ ᱞᱮᱭᱟ, ᱚᱱᱟ ᱧᱩᱛᱩᱢ ᱛᱮᱞᱮ ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱡᱤᱥᱩ ᱢᱟᱹᱥᱤ᱾ ᱟᱱᱴᱟᱱ ᱟᱯᱮ ᱠᱚᱭ ᱡᱤᱥᱩ ᱢᱟᱹᱥᱤ, ᱟᱯᱮ ᱠᱚᱭ ᱡᱚᱝ ᱠᱟᱱ ᱛᱟᱦᱮᱸ ᱠᱟᱱᱟ ᱢᱤᱫᱴᱮᱱ ᱜᱤᱨᱡᱟ ᱚᱲᱟᱜ ᱟᱞᱮ ᱟᱛᱳ ᱨᱮ ᱡᱚᱨᱩᱲᱟ ᱢᱮᱱᱛᱮ ᱡᱤᱥᱩ ᱢᱟᱹᱥᱤ᱾ ᱮ ᱡᱤᱥᱩ ᱢᱟᱹᱥᱤ, ᱟᱢ ᱮᱢ ᱟᱠᱟᱫ ᱞᱮᱭᱟ, ᱚᱱᱟ ᱧᱩᱛᱩᱢ ᱛᱮᱞᱮ ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱡᱤᱥᱩ ᱢᱟᱹᱥᱤ᱾ ᱯᱩᱨᱟᱹ ᱟᱢᱟᱜ ᱫᱟᱭᱟ ᱫᱟᱱ ᱠᱟᱱᱟ ᱡᱤᱥᱩ ᱢᱟᱹᱥᱤ᱾ ᱟᱢᱟᱜ ᱫᱟᱭᱟ ᱛᱮ ᱱᱚᱣᱟ ᱜᱤᱨᱡᱟ ᱚᱲᱟᱜ ᱵᱮᱱᱟᱣ ᱞᱟᱹᱜᱤᱫ ᱜᱚᱲᱚ ᱟᱠᱟᱫ ᱞᱮᱭᱟ, ᱱᱚᱣᱟ ᱠᱚ ᱯᱚᱭᱥᱟ ᱴᱟᱠᱟ ᱠᱚ ᱮᱢ ᱞᱟᱹᱜᱤᱫ ᱩᱱᱠᱩ ᱩᱥᱠᱩᱨ ᱠᱮᱫ ᱠᱚᱣᱟ᱾ ᱟᱨ ᱡᱤᱥᱩ ᱢᱟᱹᱥᱤ ᱚᱱᱠᱟ ᱞᱮᱠᱟᱛᱮ ᱱᱚᱣᱟ ᱜᱤᱨᱡᱟ ᱚᱲᱟᱜ ᱟᱞᱮ ᱞᱮ ᱧᱟᱢ ᱟᱠᱟᱫᱟ, ᱚᱱᱟ ᱧᱩᱛᱩᱢ ᱛᱮ ᱟᱢᱮᱢ ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱵᱟᱲᱮ ᱡᱤᱥᱩ ᱢᱟᱹᱥᱤ᱾ ᱱᱚᱣᱟ ᱛᱮᱦᱮᱧᱟᱜ ᱩᱫᱽᱜᱷᱟᱴᱚᱱ ᱯᱨᱳᱜᱨᱟᱢ ᱨᱮ ᱮᱦᱚᱵ ᱠᱷᱚᱱ ᱢᱩᱪᱟᱹᱫ ᱫᱷᱟᱹᱵᱤᱡ ᱡᱤᱥᱩ ᱢᱟᱹᱥᱤ ᱟᱞᱮ ᱛᱩᱞᱩᱡ ᱮᱢ ᱛᱟᱦᱮᱸ ᱠᱟᱱ ᱛᱟᱦᱮᱸ ᱠᱟᱱᱟᱢ, ᱟᱞᱮ ᱛᱩᱞᱩᱡ ᱮᱢ ᱜᱟᱞᱢᱟᱨᱟᱣ ᱟᱠᱟᱫᱟᱭᱟᱢ, ᱟᱞᱮᱭᱟᱜ ᱥᱟᱨᱦᱟᱣ ᱠᱚ ᱡᱚᱢ ᱠᱟᱥᱛᱟᱣ ᱠᱚ ᱡᱚᱢ ᱡᱚᱛᱚᱢ ᱟᱸᱡᱚᱢ ᱛᱮ ᱡᱤᱥᱩ ᱢᱟᱹᱥᱤ ᱟᱢᱮᱢ ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱵᱟᱲᱮ ᱡᱤᱥᱩ ᱢᱟᱹᱥᱤ᱾ ᱮ ᱡᱤᱥᱩ ᱢᱟᱹᱥᱤ, ᱱᱚᱣᱟ ᱢᱩᱪᱟᱹᱫ ᱥᱚᱢᱚᱭ ᱨᱮ ᱦᱮᱡ ᱠᱟᱱᱟ ᱡᱤᱥᱩ ᱢᱟᱹᱥᱤ᱾ ᱢᱚᱡᱽ ᱛᱮ ᱱᱤᱛ ᱦᱟᱹᱵᱤᱡ ᱟᱢ ᱟᱞᱮ ᱛᱩᱞᱩᱡ ᱮᱢ ᱛᱟᱦᱮᱸ ᱠᱟᱱᱟᱢ᱾ ᱱᱤ ᱤᱥᱚᱨ ᱜᱮ ᱡᱤᱥᱩ ᱢᱟᱹᱥᱤ ᱟᱨᱦᱚᱸ ᱟᱞᱮ ᱛᱩᱞᱩᱡ ᱛᱟᱦᱮᱸ ᱞᱮᱱᱠᱷᱟᱱ ᱛᱟᱭᱚᱢ ᱨᱮ ᱡᱤᱥᱩ ᱢᱟᱹᱥᱤ᱾ ᱮᱠᱮᱱ ᱱᱚᱣᱟ ᱠᱟᱹᱨᱡᱟᱹ ᱚᱲᱟᱜ, ᱱᱚᱣᱟ ᱠᱟᱞᱤᱥᱤᱭᱟ ᱚᱠᱟ ᱩᱫᱽᱜᱷᱟᱴᱚᱱ ᱦᱩᱭ ᱠᱟᱱᱟ, ᱱᱚᱝᱠᱟ ᱞᱮᱠᱟ ᱡᱤᱥᱩ ᱢᱟᱹᱥᱤ ᱟᱨᱦᱚᱸ ᱟᱰᱮ ᱯᱟᱥᱮ ᱟᱛᱳ ᱠᱚᱨᱮ ᱟᱨᱦᱚᱸ ᱚᱱᱠᱟ ᱞᱮᱠᱟ ᱠᱟᱹᱨᱡᱟᱹ ᱚᱲᱟᱜ ᱵᱮᱱᱟᱣ, ᱚᱱᱠᱟ ᱞᱮᱠᱟ ᱠᱟᱞᱤᱥᱤᱭᱟ ᱠᱚ ᱵᱮᱱᱟᱣ ᱞᱟᱹᱜᱤᱫ ᱟᱢ ᱜᱚᱲᱚ ᱟᱞᱮ ᱢᱮ ᱵᱟᱲᱮ ᱡᱤᱥᱩ ᱢᱟᱹᱥᱤ᱾ ᱡᱚᱛᱚ ᱟᱢᱟᱜ ᱛᱤ ᱨᱮ ᱡᱤᱵᱚᱱ ᱠᱟᱱᱟ᱾ ᱮ ᱡᱤᱥᱩ ᱢᱟᱹᱥᱤ, ᱛᱤᱱᱟᱹᱜ ᱯᱮᱲᱟ ᱠᱚ ᱱᱚᱰᱮ ᱠᱚ ᱦᱮᱡ ᱠᱟᱱᱟ ᱠᱚ ᱡᱤᱥᱩ ᱢᱟᱹᱥᱤ, ᱵᱮᱝᱜᱟᱞᱳᱨ ᱞᱩᱠ ᱪᱟᱨᱪ ᱠᱷᱚᱱ ᱛᱤᱱᱟᱹᱜ ᱠᱚ ᱦᱮᱡ ᱠᱟᱱᱟ ᱠᱚ ᱡᱤᱥᱩ ᱢᱟᱹᱥᱤ᱾ ஆண்டவரே, உம்மை துதிக்கிறோம் ஆண்டவரே. அந்த பெங்களூர் சர்ச்சில் இருந்து வந்திருக்கிற ஒவ்வொருவரையும் ஆண்டவரே, நாங்கள் அப்பா பேர் சொல்லாம ஒவ்வொருவரும் ஆசீர்வதிக்கிறோம் ஆண்டவரே. இந்த ஆலயம் கட்டுவதற்கு என்று சொல்லி அவங்க ஆண்டவரே உதாரத்துவமா கொடுத்த அந்த காணிக்கைகளுக்காக நன்றி செலுத்துகிறோம் ஆண்டவரே. இப்படி ஜார்க்கண்ட் மாநிலத்தில் சந்தால் மக்கள் மத்தியிலே ஒரு ஆலயம், இந்த ஆலயம் கட்ட வேண்டும் என்று சொல்லி வாஞ்சையை கொடுத்து ஆண்டவரே, அதற்கு பணத்தை கொடுத்த ஒவ்வொரு குடும்பத்தையும், அந்த சபை குருவானவர், சபை கமிட்டி மெம்பர் ஆண்டவரே, ட்ரெஷரர், செக்ரட்டரி, ஒவ்வொருவரையும் ஆண்டவரே, நீர் ஆண்டவரே, நீர் அவரோடு கூட பேசி நீர் பணத்தை அனுப்பி ஆண்டவரே, ஆலயம் கட்டுவதற்கு செய்த கிருபைக்காக உமக்கு நன்றி செலுத்துகிறோம் ஆண்டவரே. அவர் குடும்பமாக ஒவ்வொருவரையும் நீர் ஆசீர்வதிக்க வேண்டுமாய் ஜெபிக்கிறோம் ஆண்டவரே. உம்முடைய கிருபையின் கரம் அந்த சர்ச்சில் உள்ள ஒவ்வொரு மெம்பர்ஸோடும் கூட என் தேவனே தங்கி தாபரிக்க வேண்டுமாய் ஜெபிக்கிறோம் ஆண்டவரே. இது மூலமாக தேவனே இன்னும் அநேக ஆண்டவரே ஊழியங்களுக்கு கொடுத்து அநேக மிஷன்களை தாங்கி அநேக ஆலயங்களை கட்டி உம்முடைய நாமத்தை மகிமைப்படுத்தத்தக்கதாய் என் தேவனாய் கர்த்தர் நீர் கிருபை செய்ய வேண்டுமாய் ஜெபிக்கிறோம். ᱮ ᱡᱤᱥᱩ, ᱟᱢᱮᱢ ᱡᱚᱦᱟᱨᱟᱢ ᱠᱟᱱᱟᱞᱮ, ᱥᱟᱨᱦᱟᱣ ᱢᱮ ᱠᱟᱱᱟᱞᱮ ᱵᱟᱲᱮ ᱡᱤᱥᱩ᱾ ᱚᱱᱠᱟ ᱞᱮᱠᱟ ᱟᱭᱢᱟ ᱠᱟᱹᱨᱡᱟᱹ ᱚᱲᱟᱜ ᱨᱮᱞᱮ ᱛᱟᱦᱮᱸᱭᱮᱱᱟ, ᱟᱭᱢᱟ ᱞᱮᱠᱟ ᱞᱮ ᱠᱟᱞᱤᱥᱤᱭᱟ ᱵᱮᱱᱟᱣ, ᱚᱱᱠᱟ ᱞᱮᱠᱟ ᱟᱢᱮᱢ ᱟᱢᱟᱜ ᱢᱚᱦᱤᱢᱟ ᱟᱨ ᱟᱢᱮᱢ ᱥᱟᱨᱦᱟᱣ ᱞᱟᱹᱜᱤᱫ ᱟᱢ ᱜᱚᱲᱚ ᱟᱞᱮ ᱢᱮ ᱵᱟᱲᱮ ᱡᱤᱥᱩ ᱢᱟᱹᱥᱤ᱾ ᱡᱚᱛᱚ ᱟᱢᱟᱜ ᱛᱤ ᱨᱮ ᱪᱤᱱᱦᱟᱹ ᱠᱟᱱᱟ᱾ ᱮ ᱡᱤᱥᱩ ᱢᱟᱹᱥᱤ, ᱟᱯᱟᱱ ᱟᱹᱯᱤᱱ ᱚᱲᱟᱜ ᱞᱮ ᱪᱟᱞᱟᱜ ᱠᱟᱱᱟ, ᱡᱮᱢᱚᱱ ᱢᱚᱛᱮ ᱱᱟᱦᱟᱜ ᱚᱲᱟᱜ ᱞᱮ ᱥᱮᱴᱮᱨᱟ, ᱟᱢᱮᱢ ᱥᱟᱨᱦᱟᱣ ᱞᱟᱹᱜᱤᱫ ᱟᱢ ᱜᱚᱲᱚ ᱟᱞᱮ ᱢᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱫᱟ᱾ ᱵᱟᱵᱟ, ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱟᱱᱛ ᱢᱟ, ᱟᱢᱟᱜ ᱨᱟᱡᱽ ᱦᱤᱡᱩᱜ ᱢᱟ᱾ ᱟᱢᱟᱜ ᱢᱚᱱᱮ ᱪᱮᱫ ᱞᱮᱠᱟ ᱥᱮᱨᱢᱟ ᱨᱮ, ᱚᱛ ᱨᱮ ᱵᱟᱲᱮ ᱯᱩᱨᱟᱹᱣ᱾ ᱟᱞᱮᱭᱟᱜ ᱡᱚᱢ ᱡᱚᱢᱟᱜ ᱟᱞᱮ ᱛᱮᱦᱮᱧ ᱮᱢᱟ ᱞᱮ, ᱟᱞᱮᱭᱟᱜ ᱠᱟᱹᱭ ᱠᱚ ᱤᱠᱟᱹ ᱠᱟᱛᱟᱞᱮ, ᱪᱮᱫ ᱞᱮᱠᱟ ᱟᱞᱮ ᱠᱟᱹᱭ ᱠᱚᱞᱮ ᱤᱠᱟᱹ ᱠᱟᱫᱟ᱾ ᱟᱨ ᱵᱤᱰᱟᱹᱣ ᱨᱮ ᱟᱞᱚᱢ ᱥᱮᱴᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮ᱾ ᱪᱮᱫᱟᱜ ᱡᱮ ᱨᱟᱡᱽ, ᱟᱹᱭᱫᱟᱹᱨᱤ ᱥᱚᱫᱟ ᱥᱮ ᱱᱤᱛ ᱟᱨ ᱡᱩᱜᱽ ᱡᱩᱜᱽ᱾ ᱟᱢᱮᱱ᱾ ᱯᱨᱚᱵᱷᱩ ᱟᱵᱚ ᱦᱚᱲ, ᱟᱵᱚᱨᱮᱱ ᱯᱨᱚᱵᱷᱩ ᱡᱤᱥᱩ ᱢᱟᱹᱥᱤ ᱨᱮᱭᱟᱜ ᱫᱟᱭᱟ ᱟᱨ ᱤᱥᱚᱨᱟᱜ ᱫᱩᱞᱟᱹᱲ ᱟᱨ ᱥᱚᱱᱚᱛ ᱡᱤᱣᱤ ᱨᱮᱭᱟᱜ ᱦᱮᱞᱢᱮᱞ ᱱᱚᱰᱮ ᱡᱟᱨᱣᱟ ᱟᱠᱟᱱ ᱟᱢᱨᱮᱱ ᱜᱤᱫᱽᱨᱟᱹ ᱠᱚ, ᱵᱤᱥᱮᱥ ᱠᱟᱭᱛᱮ ᱡᱤᱨᱞᱤ ᱠᱟᱞᱥᱤᱭᱟ ᱨᱮᱱ ᱠᱚ, ᱟᱨ ᱱᱚᱣᱟ ᱯᱷᱟᱥᱴ ᱮᱰ ᱨᱮᱱ ᱠᱚ, ᱱᱚᱣᱟ ᱟᱰᱮ ᱯᱟᱥᱮ ᱠᱷᱚᱱ ᱦᱮᱡ ᱟᱠᱟᱱ ᱥᱟᱱᱟᱢ ᱠᱚ ᱛᱩᱞᱩᱡ, ᱟᱨᱦᱚᱸ ᱟᱞᱮᱨᱮᱱ ᱥᱯᱚᱱᱥᱚᱨ ᱥᱮᱱᱴ ᱞᱩᱠᱥ ᱪᱟᱨᱪ ᱯᱨᱚᱵᱷᱩ ᱯᱟᱥᱴᱚᱨ ᱟᱨ ᱠᱚᱢᱤᱴᱤ ᱨᱮᱱ ᱠᱚ ᱟᱨ ᱚᱸᱰᱮ ᱨᱮᱱ ᱵᱤᱥᱣᱟᱥᱤ ᱠᱚ ᱥᱟᱱᱟᱢ ᱠᱚ ᱥᱚᱸᱜᱮ ᱛᱤᱦᱤᱧ ᱠᱷᱚᱱ ᱡᱟᱭᱡᱩᱜᱽ ᱦᱟᱹᱵᱤᱡ ᱛᱟᱦᱮᱸ ᱟᱠᱟᱱ ᱵᱟᱰᱮ ᱛᱟᱦᱮᱱ ᱢᱟ᱾ ᱟᱢᱮᱱ᱾ ᱢᱟ ᱡᱚᱛᱚ ᱠᱚ ᱡᱤᱥᱩ ᱢᱟᱨᱟᱝ᱾ ᱡᱚᱛᱚ ᱠᱚ ᱡᱤᱥᱩ ᱢᱟᱨᱟᱝ᱾ ᱟᱨ ᱱᱟᱥᱮᱭᱟᱜ ᱵᱚᱱ ᱫᱩᱲᱩᱵᱟ ᱟᱨ ᱱᱚᱣᱟ ᱵᱚᱱ ᱫᱟᱜ ᱠᱟᱛᱮ ᱵᱚᱱ ᱟᱹᱠᱷᱨᱤᱧᱟ ᱟᱨ ᱵᱟᱦᱟ ᱨᱮ ᱪᱟᱞᱟᱣ ᱠᱟᱛᱮ ᱵᱚᱱ ᱯᱷᱳᱴᱳᱜᱼᱟ᱾ ᱢᱟ ᱥᱩᱢᱤ, ᱢᱟ ᱩᱥᱟᱹᱨᱟ᱾ So please, just we are going to share this on the Thompson. ᱢᱟ ᱱᱟᱥᱮᱭᱟᱜ ᱫᱩᱲᱩᱵ ᱛᱟᱵᱚᱱ ᱯᱮ᱾ Please sit. Please relax.